ᱵᱟᱝ ᱧᱮᱞ ᱧᱮᱞ ᱛᱮ ᱚᱠᱛᱚ ᱟᱫᱚ ᱛᱮᱦᱮᱧ ᱫᱚ 32 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱵᱚᱱ ᱮᱛᱚᱦᱚᱵ ᱞᱟᱹᱜᱤᱫᱚᱜ ᱠᱟᱱᱟ᱾ ᱟᱨ ᱛᱮᱦᱮᱧᱟᱜ ᱱᱚᱣᱟ ᱟᱵᱚᱣᱟᱜ ᱚᱱᱚᱬᱦᱮ ᱯᱟᱲᱦᱟᱣ ᱟᱠᱷᱲᱟ ᱫᱚᱭ ᱪᱟᱞᱟᱣ ᱢᱟᱱᱟᱣ ᱛᱟᱵᱚᱱᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱟᱹᱜᱤᱞ ᱢᱟᱱ ᱥᱚᱦᱮᱫ, ᱧᱩᱢᱩᱨᱩᱢ ᱚᱱᱚᱬᱦᱤᱭᱟᱹ ᱢᱟᱱᱚᱛᱟᱱ ᱵᱳᱫᱽᱫᱚᱱᱟᱛᱷ ᱦᱟᱸᱥᱫᱟ ᱥᱤᱨᱤᱡᱟᱞᱟ᱾ ᱥᱤᱨᱤᱡᱟᱞᱟ ᱜᱚᱢᱠᱮᱧ ᱱᱮᱦᱚᱨᱟᱭᱟ, ᱜᱚᱢᱠᱮ ᱫᱮ ᱟᱠᱷᱲᱟ ᱮᱛᱚᱦᱚᱵ ᱛᱟᱵᱚᱱ ᱢᱮ᱾ ᱜᱚᱱᱮᱥ ᱵᱟᱹᱵᱩ, ᱟᱢ ᱱᱤᱭᱟᱹ ᱥᱤᱨᱤᱡᱟᱞᱟ ᱜᱚᱢᱠᱮᱭᱟᱜ ᱠᱟᱛᱷᱟ ᱠᱷᱚᱱ ᱤᱭᱟᱹ ᱛᱟᱵᱚᱱ ᱢᱮ, ᱦᱮᱸ? ᱟᱪᱪᱷᱟ, ᱟᱪᱪᱷᱟ, ᱥᱴᱟᱨᱴ ᱟᱠᱟᱫᱟᱹᱧ ᱛᱚ ᱫᱟᱫᱟ᱾ ᱟᱪᱪᱷᱟ, ᱟᱪᱪᱷᱟ, ᱴᱷᱤᱠ ᱜᱮᱭᱟ᱾ ᱡᱚᱦᱟᱨ ᱜᱮ᱾ ᱥᱟᱹᱜᱩᱱ ᱥᱤᱸᱜᱟᱹᱲ, ᱥᱟᱹᱜᱩᱱ ᱡᱚᱦᱟᱨ, ᱥᱟᱹᱜᱩᱱ ᱫᱟᱨᱟᱢ᱾ ᱟᱥᱚᱜ ᱟᱹᱧ ᱥᱟᱱᱟᱢ ᱠᱚᱜᱮ ᱱᱟᱯᱟᱭ ᱜᱮᱭᱟᱵᱚᱱ᱾ ᱛᱮᱦᱮᱧ ᱫᱚ ᱚᱛᱮ ᱢᱟᱦᱟ, ᱢᱮᱛᱟᱜ ᱢᱮ ᱤᱝᱨᱮᱡᱤ ᱪᱟᱸᱫᱳ ᱨᱮᱭᱟᱜ ᱯᱳᱭᱞᱳ ᱢᱟᱹᱦᱤᱛ᱾ ᱡᱟᱣ ᱦᱤᱥᱟᱹᱵ ᱛᱮᱫᱚ ᱛᱮᱦᱮᱧ ᱫᱚ ᱢᱩᱪᱟᱹᱫ ᱢᱟᱦᱟ ᱦᱩᱭᱩᱜ ᱨᱮᱱᱟᱜ ᱠᱟᱛᱷᱟ, ᱢᱮᱱᱠᱷᱟᱱ ᱦᱚᱞᱟᱱᱚᱜ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱯᱟᱲᱟᱣᱮᱱ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱩᱪᱷᱟᱹᱱ ᱫᱚ ᱛᱷᱩᱠᱟᱹᱢ ᱞᱮ ᱫᱚᱦᱚ ᱞᱮᱫᱟ᱾ ᱪᱮᱫᱟᱜ ᱥᱮ ᱥᱟᱱᱟᱢ ᱠᱚᱜᱮ ᱦᱟᱱᱛᱮ ᱱᱟᱛᱮ ᱡᱚᱯᱲᱟᱣ ᱵᱚᱱ ᱛᱟᱦᱮᱸ ᱞᱮᱱᱟ ᱠᱚᱢ ᱵᱮᱥᱤ᱾ ᱚᱱᱟᱛᱮ ᱛᱮᱦᱮᱧ ᱜᱮ ᱱᱤᱭᱟᱹ ᱪᱟᱸᱫᱳ ᱨᱮᱭᱟᱜ ᱫᱚ ᱯᱳᱭᱞᱳ ᱢᱟᱦᱟ᱾ ᱛᱮᱦᱮᱧᱟᱜ ᱟᱠᱷᱲᱟ ᱪᱟᱪᱞᱟᱣ ᱟᱸᱜᱤᱵᱷᱟᱨ ᱫᱚ ᱤᱧᱟᱹᱜ ᱛᱤᱨᱮ᱾ ᱱᱚᱣᱟ ᱟᱠᱷᱲᱟ ᱨᱮᱱ ᱢᱟᱱᱚᱛᱟᱱ ᱯᱟᱨᱥᱮᱛ ᱜᱚᱢᱠᱮ, ᱢᱟᱱᱚᱛᱟᱱ ᱥᱩᱛᱨᱮᱛ ᱜᱚᱢᱠᱮ, ᱥᱟᱶᱛᱮ ᱥᱟᱱᱟᱢ ᱠᱟᱹᱢᱤᱭᱟᱹ ᱠᱩᱢᱩᱴ ᱠᱚᱜᱮ ᱟᱹᱰᱤ ᱨᱟᱹᱥᱠᱟᱹ ᱥᱟᱞᱟᱜ ᱜᱩᱱ ᱢᱟᱱᱟᱣ, ᱢᱟᱱᱚᱛ ᱡᱚᱦᱟᱨ᱾ ᱡᱚᱦᱟᱨ ᱛᱤᱱ ᱠᱚᱫᱚ ᱡᱚᱦᱟᱨ, ᱫᱩᱞᱟᱹᱲ ᱯᱤᱨᱠᱩ ᱫᱚ ᱥᱚᱱᱚᱛ ᱫᱩᱞᱟᱹᱲᱤᱧ ᱪᱟᱞ ᱟᱠᱚ ᱠᱟᱱᱟ᱾ ᱟᱨᱤᱧ ᱪᱟᱞ ᱟᱠᱚᱣᱟ ᱩᱱᱠᱩ ᱡᱟᱦᱟᱸᱭ ᱛᱮᱦᱮᱧᱟᱜ ᱟᱠᱷᱲᱟ ᱨᱮᱠᱚ ᱥᱮᱞᱮᱫ ᱟᱠᱟᱱ ᱢᱟᱱᱚᱛᱟᱱ ᱢᱟᱱᱚᱛᱤᱭᱟᱹ, ᱯᱟᱹᱨᱩᱠᱷᱤᱭᱟᱹ, ᱚᱱᱚᱞᱤᱭᱟᱹ, ᱚᱱᱚᱲᱦᱤᱭᱟᱹ ᱠᱚ, ᱥᱟᱶᱛᱮ ᱯᱟᱹᱨᱥᱤ ᱥᱟᱶᱦᱮᱫ ᱫᱩᱞᱟᱹᱲᱤᱭᱟᱹ, ᱥᱩᱵᱩᱫᱤᱭᱟᱹ, ᱟᱸᱡᱚᱢᱤᱭᱟᱹ ᱠᱚ, ᱥᱟᱶᱛᱮ ᱩᱱᱠᱤᱱ ᱴᱮᱠᱱᱤᱥᱤᱭᱟᱱ, ᱤᱭᱩᱴᱤᱭᱩᱵᱟᱨ ᱜᱚᱢᱠᱮ ᱠᱤᱱ ᱦᱚᱸ, ᱥᱟᱱᱟᱢ ᱠᱚᱜᱮ ᱚᱠᱛᱚ ᱨᱮᱱᱟᱜ ᱠᱟᱹᱢᱤ ᱫᱮᱭᱟ ᱠᱟᱛᱮ ᱥᱮ ᱮᱸᱰᱮᱞ ᱠᱟᱛᱮ ᱱᱚᱰᱮ ᱯᱮ ᱥᱮᱴᱮᱨ ᱟᱠᱟᱱ ᱫᱚ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱟᱯᱮ ᱠᱚᱣᱟᱜ ᱜᱚᱲᱚ ᱥᱚᱯᱚᱦᱚᱫ ᱮᱠᱟᱞ ᱡᱟᱹᱨᱩᱲ ᱢᱮᱱᱟᱜᱼᱟ᱾ ᱡᱟᱣᱜᱮ ᱱᱚᱝᱠᱟ ᱜᱟᱛᱮ ᱢᱮᱥᱟ ᱠᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱥᱟᱹᱠᱷᱤ ᱥᱚᱵᱷᱟᱭ ᱛᱟᱵᱚᱱ ᱯᱮ᱾ ᱟᱠᱷᱲᱟ ᱫᱚ ᱡᱟᱣᱜᱮ ᱡᱚᱢᱠᱟᱣ ᱥᱮ ᱡᱤᱭᱟᱹᱲ ᱵᱚᱱ ᱫᱚᱦᱚᱭᱟ, ᱱᱚᱣᱟ ᱜᱮ ᱫᱤᱥᱟᱹ ᱫᱚ ᱛᱟᱦᱮᱱ ᱢᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱟᱞᱮᱭᱟᱜ ᱥᱮ ᱩᱱᱠᱩᱣᱟᱜ ᱜᱮ, ᱱᱚᱝᱠᱟ ᱫᱚ ᱢᱚᱱᱮᱨᱮ ᱟᱞᱚᱵᱚᱱ ᱵᱷᱟᱹᱵᱤ ᱡᱚᱝ ᱢᱟ᱾ ᱱᱚᱣᱟ ᱫᱚ ᱟᱢ, ᱤᱧ, ᱟᱵᱚ ᱥᱟᱱᱟᱢ ᱥᱟᱱᱛᱟᱲ ᱡᱟᱹᱛᱤᱭᱟᱜ ᱟᱠᱷᱲᱟ ᱠᱟᱱᱟ ᱢᱮᱱᱛᱮ ᱵᱚᱱ ᱟᱯᱱᱟᱨ ᱡᱚᱝ ᱢᱟ, ᱛᱚᱵᱮ ᱠᱷᱟᱱ ᱜᱮ ᱥᱟᱨ ᱥᱟᱹᱜᱩᱱᱚᱜ ᱛᱟᱵᱚᱱᱟ᱾ ᱟᱫᱚ ᱮᱱᱠᱷᱟᱱ ᱵᱮᱥᱤ ᱠᱟᱛᱷᱟ ᱵᱟᱝ ᱨᱚᱲ ᱠᱟᱛᱮ ᱟᱠᱷᱲᱟ ᱥᱮᱫ ᱜᱮᱵᱚᱱ ᱵᱚᱞᱚᱱᱟ᱾ ᱵᱚᱞᱚᱱ ᱞᱟᱦᱟᱨᱮ ᱮᱛᱚᱦᱚᱵ ᱠᱟᱛᱷᱟ ᱞᱟᱹᱭ ᱞᱟᱹᱜᱤᱫ ᱢᱟᱱᱚᱛᱟᱱ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ ᱱᱮᱦᱚᱨᱟᱭ ᱠᱟᱱᱟ᱾ ᱥᱟᱱᱟᱢ ᱠᱚᱜᱮ ᱡᱚᱦᱟᱨ᱾ ᱛᱮᱦᱮᱧ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ 32 ᱟᱱᱟᱜ ᱟᱵᱚᱣᱟᱜ ᱚᱱᱚᱬᱦᱮ ᱯᱟᱲᱦᱟᱣ ᱟᱠᱷᱲᱟ᱾ ᱯᱳᱭᱞᱳ ᱨᱮᱜᱮ ᱟᱵᱚᱨᱤᱡ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱡᱟᱸᱜᱟ ᱯᱚᱨᱟᱭᱱᱤ ᱨᱮ ᱤᱧᱟᱹᱜ ᱜᱚᱰᱤᱧ ᱪᱟᱞᱮᱫ ᱠᱟᱱᱟ, ᱪᱮᱫᱟᱜ ᱥᱮ ᱦᱚᱞᱟ ᱜᱮ ᱟᱵᱚᱨᱤᱡ ᱢᱚᱦᱟᱠᱚᱵᱤᱭᱟᱜ ᱡᱟᱱᱟᱢ ᱢᱟᱦᱟ ᱯᱟᱨᱚᱢᱮᱱᱟ᱾ ᱟᱫᱚ ᱚᱱᱟ ᱠᱷᱟᱹᱛᱤᱨ ᱟᱵᱚᱣᱟᱜ ᱟᱠᱷᱲᱟ ᱫᱚ ᱛᱮᱦᱮᱧ ᱵᱚᱱ ᱦᱩᱭ ᱦᱚᱪᱚᱭᱮᱫᱟ᱾ ᱦᱚᱞᱟ ᱟᱵᱚᱣᱟᱜ ᱟᱠᱷᱲᱟ ᱦᱩᱭᱩᱜ ᱠᱟᱛᱷᱟ ᱛᱟᱦᱮᱸ ᱠᱟᱱᱟ᱾ ᱛᱚ ᱟᱵᱚᱨᱮᱱ ᱚᱱᱚᱲᱦᱤᱭᱟᱹ ᱠᱚ, ᱟᱭᱢᱟ ᱚᱱᱚᱲᱦᱤᱭᱟᱹ ᱜᱮ ᱦᱟᱸᱰᱮ ᱱᱟᱰᱮ ᱵᱟᱠᱚ ᱛᱟᱦᱮᱸ ᱠᱟᱱᱟ, ᱥᱮᱠᱚ ᱥᱮᱞᱮᱫ ᱮᱱ ᱛᱟᱵᱚᱱᱟ ᱠᱚᱵᱤᱭᱟᱜ ᱡᱟᱱᱟᱢ ᱢᱟᱦᱟ ᱨᱮ᱾ ᱟᱫᱚ ᱚᱱᱟ ᱩᱭᱦᱟᱹᱨ ᱠᱟᱛᱮ ᱜᱮ ᱟᱵᱚ ᱟᱠᱷᱲᱟ ᱫᱚ ᱛᱮᱦᱮᱧ ᱵᱚᱱ ᱥᱟᱯᱲᱟᱣ ᱠᱮᱫᱟ᱾ ᱟᱫᱚ ᱛᱮᱦᱮᱧᱟᱜ ᱟᱠᱷᱲᱟ ᱨᱮᱱ ᱯᱟᱨᱥᱮᱛ ᱢᱟᱱᱚᱛᱟᱱ ᱵᱳᱫᱽᱫᱚᱱᱟᱛᱷ ᱦᱟᱸᱥᱫᱟ ᱜᱚᱢᱠᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱦᱟᱹᱨᱤᱫᱷᱚᱨᱚᱢ ᱦᱟᱸᱥᱫᱟ ᱜᱚᱢᱠᱮ, ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱢᱤᱫᱴᱮᱱ ᱱᱟᱣᱟᱱ ᱟᱠᱷᱲᱟ ᱛᱮᱦᱮᱧ ᱱᱤᱭᱟᱹ ᱪᱟᱸᱫᱚ ᱠᱷᱚᱱ ᱜᱮ ᱥᱮᱞᱮᱫ ᱦᱩᱭᱩᱜ ᱠᱟᱱᱟ, ᱡᱟᱦᱟᱸ ᱫᱚ ᱟᱵᱚ ᱚᱱᱚᱬᱦᱮ ᱪᱮᱛᱟᱱ ᱨᱮ ᱠᱟᱹᱴᱤᱡ ᱠᱟᱛᱷᱟ ᱵᱚᱱ ᱨᱚᱯᱚᱲᱟ᱾ ᱟᱵᱚ ᱛᱟᱞᱟᱨᱮ ᱚᱱᱚᱬᱦᱮ ᱤᱫᱤ ᱠᱟᱛᱮ ᱠᱟᱛᱷᱟ ᱵᱚᱱ ᱮᱯᱮᱢᱟ᱾ ᱟᱫᱚ ᱛᱮᱦᱮᱧ ᱟᱵᱚ ᱚᱱᱚᱬᱦᱮ ᱤᱫᱤ ᱠᱟᱛᱮ ᱠᱷᱟᱴᱚ ᱢᱟᱪᱷᱟᱛᱮ ᱠᱟᱹᱴᱤᱡ ᱠᱟᱛᱷᱟᱭ ᱟᱬᱛᱤ ᱟᱵᱚᱱᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱡᱚᱜᱚ ᱯᱟᱨᱥᱮᱛ ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱜᱚᱢᱠᱮ᱾ ᱟᱨ ᱛᱮᱦᱮᱧ ᱡᱟᱦᱟᱸᱭ ᱟᱵᱚ ᱱᱚᱣᱟ ᱟᱠᱷᱲᱟ ᱨᱮᱱᱟᱜ ᱢᱩᱪᱟᱹᱫ ᱨᱮ ᱥᱟᱨᱦᱟᱣᱱᱟᱭ ᱪᱟᱞ ᱟᱵᱚᱱᱟ ᱢᱟᱱᱚᱛᱤᱭᱟᱹ ᱪᱤᱱᱢᱚᱭᱤ ᱦᱟᱸᱥᱫᱟ ᱢᱟᱨᱟᱱᱰᱤ, ᱟᱨ ᱟᱵᱚ ᱱᱚᱣᱟ ᱤᱭᱩᱴᱤᱭᱩᱵ ᱟᱠᱷᱲᱟ, ᱤᱭᱩᱴᱤᱭᱩᱵ ᱛᱟᱞᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱡᱟᱦᱟᱸ ᱫᱚ ᱫᱤᱥᱚᱢ ᱦᱚᱲ ᱴᱷᱮᱱ ᱠᱤᱱ ᱥᱚᱫᱚᱨ ᱥᱟᱢᱟᱝ ᱮᱫ ᱮ ᱢᱟᱱᱚᱛᱟᱱ ᱜᱚᱱᱮᱥ ᱪᱚᱸᱫᱽᱨᱚ ᱥᱚᱨᱮᱱ ᱜᱚᱢᱠᱮ᱾ ᱟᱨ ᱚᱱᱟ ᱥᱟᱶ ᱥᱟᱶᱛᱮ ᱱᱚᱣᱟ ᱟᱠᱷᱲᱟ ᱨᱮ ᱵᱚᱱ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱟᱨ ᱱᱚᱣᱟ ᱤᱭᱩᱴᱤᱭᱩᱵ ᱨᱮ ᱥᱮᱞᱮᱫ, ᱜᱩᱜᱩᱞ ᱢᱤᱴ ᱨᱮ ᱥᱮᱞᱮᱫ ᱠᱟᱛᱮᱫ ᱵᱚᱱ ᱟᱸᱡᱚᱢᱮᱫ ᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱥᱟᱱᱟᱢ ᱠᱚ ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱡᱟᱣᱜᱮ ᱟᱯᱮ ᱥᱟᱱᱟᱢ ᱠᱚᱣᱟᱜ ᱜᱚᱲᱚ ᱥᱚᱯᱚᱦᱚᱫ ᱛᱮᱜᱮ ᱱᱚᱣᱟ ᱟᱠᱷᱲᱟ ᱱᱚᱝᱠᱟ ᱥᱤᱸᱜᱟᱹᱲ ᱵᱮᱲᱟ ᱟᱵᱚ ᱤᱭᱩᱴᱤᱭᱩᱵ ᱛᱟᱞᱟᱛᱮ ᱵᱚᱱ, ᱜᱩᱜᱩᱞ ᱢᱤᱴ ᱛᱟᱞᱟᱛᱮ ᱵᱚᱱ ᱦᱩᱭ ᱦᱚᱪᱚᱭᱮᱫᱟ᱾ ᱛᱮᱦᱮᱧ ᱫᱚ ᱟᱵᱚ 32 ᱟᱱᱟᱜ ᱟᱠᱷᱲᱟ ᱨᱮᱵᱚᱱ ᱥᱮᱴᱮᱨ ᱜᱚᱫ ᱟᱠᱟᱱᱟ᱾ ᱟᱯᱮ ᱥᱟᱱᱟᱢ ᱠᱚᱣᱟᱜ ᱥᱮᱯᱞᱮᱫ ᱛᱮᱜᱮ ᱚᱱᱚᱬᱦᱮ ᱯᱟᱲᱦᱟᱣ ᱟᱠᱷᱲᱟ ᱱᱩᱱ ᱥᱟᱺᱜᱤᱧ ᱞᱟᱦᱟ ᱦᱮᱡ ᱟᱠᱟᱱᱟ᱾ ᱟᱨ ᱟᱯᱮ ᱠᱚᱣᱟᱜ ᱱᱚᱝᱠᱟ ᱡᱟᱣᱜᱮ ᱜᱚᱲᱚ ᱛᱟᱦᱮᱱᱟ ᱢᱮᱱᱛᱮ ᱤᱧᱟᱹᱜ ᱟᱥ ᱟᱨ ᱯᱟᱹᱛᱭᱟᱹᱣ᱾ ᱟᱨ ᱛᱮᱦᱮᱧ ᱦᱟᱸᱜ ᱡᱟᱦᱟᱸ ᱜᱟᱞᱢᱟᱨᱟᱣ ᱵᱚᱱ ᱟᱸᱡᱚᱢᱟ, ᱱᱤᱭᱟᱹ ᱛᱟᱭᱚᱢ ᱫᱟᱨᱟᱢ ᱚᱱᱠᱟᱜᱮ ᱜᱟᱞᱢᱟᱨᱟᱣ ᱨᱮᱱᱟᱜ ᱨᱤᱠᱟᱹ ᱪᱟᱞᱟᱜ ᱠᱟᱱᱟ᱾ ᱟᱥᱚᱜ ᱟᱹᱧ ᱦᱚᱭᱛᱳ ᱱᱚᱣᱟᱛᱮ ᱟᱵᱚᱣᱟᱜ ᱟᱠᱷᱲᱟ ᱨᱮᱱᱟᱝ ᱠᱟᱹᱴᱤᱡ ᱨᱮᱦᱚᱸ ᱱᱟᱯᱟᱭ ᱵᱚᱱ ᱵᱩᱡᱷᱟᱹᱣᱟ, ᱱᱚᱣᱟᱧ ᱟᱥᱚᱜ ᱠᱟᱱᱟ᱾ ᱟᱨ ᱵᱟᱝ ᱨᱮᱫᱚ ᱡᱟᱦᱟᱸᱭ ᱚᱱᱚᱬᱦᱤᱭᱟᱹ ᱠᱚᱯᱮ ᱥᱮᱞᱮᱫᱚᱜ ᱠᱟᱱ ᱛᱟᱵᱚᱱᱟ, ᱡᱟᱦᱟᱸᱭ ᱚᱱᱚᱬᱦᱤᱭᱟᱹ ᱠᱚ ᱡᱟᱣ ᱜᱮᱯᱮ ᱥᱮᱞᱮᱫ ᱦᱤᱡᱩᱜ ᱠᱟᱱ ᱛᱟᱵᱚᱱᱟ, ᱟᱯᱮ ᱛᱮᱦᱮᱧ ᱱᱚᱜᱼᱚᱭ 32 ᱟᱱᱟᱜ ᱚᱱᱚᱬᱦᱮ ᱟᱠᱷᱲᱟ ᱫᱷᱟᱹᱵᱤᱡ ᱞᱮᱛᱟᱲ ᱜᱮᱯᱮ ᱥᱮᱞᱮᱫ ᱦᱤᱡᱩᱜ ᱠᱟᱱ ᱛᱟᱵᱚᱱᱟ᱾ ᱱᱚᱣᱟ ᱟᱠᱷᱲᱟ ᱛᱤᱱᱟᱹᱜ ᱵᱷᱟᱹᱜᱤ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱟᱨ ᱠᱟᱹᱴᱤᱡ ᱚᱠᱟ ᱞᱮᱠᱟ ᱞᱮᱠᱷᱟᱱ ᱵᱷᱟᱹᱜᱤ ᱦᱩᱭᱩᱜᱼᱟ, ᱱᱚᱣᱟ ᱟᱠᱷᱲᱟ ᱨᱮᱱᱟᱝ ᱟᱨᱚ ᱪᱮᱫ ᱠᱚ ᱡᱚᱲᱟᱣ ᱥᱮ ᱡᱩᱴᱤᱭᱟᱜ ᱠᱷᱟᱱ ᱱᱟᱯᱟᱭᱚᱜᱼᱟ, ᱟᱯᱮ ᱠᱚᱴᱷᱮᱱ ᱦᱚᱸ ᱤᱧ ᱟᱥᱤᱧ ᱫᱚᱦᱚᱭᱮᱫᱟ, ᱟᱯᱮᱭᱟᱜ ᱫᱤᱥ ᱦᱩᱫᱤᱥ ᱯᱮ ᱥᱚᱫᱚᱨ ᱛᱟᱵᱚᱱᱟ, ᱚᱱᱟ ᱯᱮ ᱥᱮᱭᱟᱨᱟ᱾ ᱱᱚᱝᱠᱟ ᱫᱚ ᱟᱞᱚᱯᱮ ᱢᱚᱱᱮᱭ ᱛᱟᱵᱚᱱᱟ ᱡᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱚᱱᱮ ᱠᱚᱭᱮᱠ ᱡᱚᱱ ᱦᱚᱲ ᱠᱚᱣᱟᱜ ᱜᱮ ᱠᱟᱱᱟ ᱥᱮ ᱩᱱᱠᱩᱣᱟᱜ ᱜᱮ ᱠᱟᱱᱟ, ᱱᱚᱣᱟ ᱫᱚ ᱵᱟᱝ᱾ ᱟᱵᱚ ᱥᱟᱱᱟᱢ ᱠᱚᱣᱟᱜ ᱜᱮ ᱠᱟᱱᱟ, ᱡᱟᱦᱟᱸᱭ ᱠᱚᱵᱚᱱ ᱥᱮᱞᱮᱫ ᱦᱤᱡᱩᱜ ᱠᱟᱱᱟ, ᱟᱵᱚ ᱥᱟᱱᱟᱢ ᱠᱚ ᱞᱟᱹᱜᱤᱫ ᱛᱮᱜᱮ ᱱᱚᱣᱟ ᱟᱠᱷᱲᱟ ᱫᱚ᱾ ᱚᱱᱟ ᱞᱮᱠᱟᱛᱮ ᱱᱚᱣᱟ ᱟᱠᱷᱲᱟ ᱨᱮ ᱨᱮᱱᱟᱜ ᱚᱠᱟ ᱞᱮᱠᱟᱛᱮ ᱱᱟᱯᱟᱭ ᱦᱩᱭᱩᱜᱼᱟ, ᱚᱱᱟ ᱫᱤᱥ ᱦᱩᱫᱤᱥ ᱦᱚᱸ ᱟᱯᱮ ᱥᱟᱱᱟᱢ ᱠᱚ ᱯᱮ ᱥᱮᱭᱟᱨ ᱛᱟᱵᱚᱱᱟ᱾ ᱟᱨ ᱱᱚᱣᱟ ᱟᱥ ᱫᱚᱦᱚ ᱠᱟᱛᱮ ᱜᱮ ᱢᱩᱪᱟᱹᱫ ᱨᱮ ᱟᱨᱦᱚᱸ ᱥᱟᱱᱟᱢ ᱠᱚ ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱵᱟᱰᱟᱭ ᱦᱚᱪᱚ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ ᱜᱮ᱾ ᱟᱸᱡᱚᱢ ᱠᱮᱫᱟ ᱵᱚᱱ ᱥᱩᱛᱨᱮᱛ ᱜᱚᱢᱠᱮᱭᱟᱜ ᱮᱛᱚᱦᱚᱵ ᱠᱟᱛᱷᱟ᱾ ᱟᱹᱰᱤ ᱱᱟᱯᱟᱭ, ᱟᱹᱰᱤ ᱪᱚᱨᱚᱠ ᱥᱚᱜᱚᱲ ᱥᱟᱺᱦᱤᱡ ᱮ ᱞᱟᱹᱭᱟᱫ ᱵᱚᱱᱟ᱾ ᱟᱨ ᱱᱚᱣᱟ ᱦᱚᱸᱭ ᱱᱮᱦᱚᱨᱟᱫ ᱵᱚᱱᱟ ᱫᱤᱥᱩᱣᱟᱹ ᱠᱚᱴᱷᱮᱱ ᱥᱮ ᱟᱸᱡᱚᱢᱤᱭᱟᱹ ᱠᱚᱴᱷᱮᱱ, ᱚᱱᱚᱬᱦᱤᱭᱟᱹ ᱠᱚᱴᱷᱮᱱ, ᱡᱮ ᱟᱯᱮ ᱦᱚᱸ ᱱᱚᱣᱟ ᱟᱠᱷᱲᱟ ᱨᱮᱭᱟᱜ ᱵᱩᱜᱤ ᱵᱟᱹᱲᱤᱡ ᱪᱤᱠᱟᱹ ᱞᱮᱠᱟᱨᱮ ᱟᱨᱦᱚᱸ ᱱᱟᱯᱟᱭᱚᱜᱼᱟ, ᱪᱤᱠᱟᱹ ᱞᱮᱠᱟᱨᱮ ᱟᱨᱦᱚᱸ ᱥᱚᱜᱚᱲᱚᱜᱼᱟ, ᱱᱚᱣᱟ ᱠᱚ ᱫᱤᱥ ᱦᱩᱫᱤᱥ ᱟᱯᱮ ᱴᱷᱮᱱ ᱦᱚᱸ ᱟᱸᱥ ᱞᱮ ᱫᱚᱦᱚᱭᱟ᱾ ᱟᱯᱮ ᱦᱚᱸ ᱥᱮᱭᱟᱨ ᱛᱟᱵᱚᱱ ᱯᱮ᱾ ᱱᱚᱣᱟ ᱜᱮ ᱥᱩᱛᱨᱮᱛ ᱜᱚᱢᱠᱮ ᱱᱮᱦᱚᱨ ᱟᱨᱫᱟᱥ ᱠᱮᱫᱟ᱾ ᱟᱥᱟ ᱨᱮᱞᱮ ᱛᱟᱦᱮᱱᱟ, ᱠᱚᱭᱚᱜ ᱦᱚᱨ ᱨᱮᱞᱮ ᱛᱟᱦᱮᱱᱟ ᱟᱯᱮᱭᱟᱜ ᱫᱤᱥ ᱦᱩᱫᱤᱥ ᱞᱟᱹᱜᱤᱫ᱾ ᱟᱪᱪᱷᱟ, ᱱᱤᱛᱚᱜ ᱫᱚ ᱟᱠᱷᱲᱟ ᱥᱮᱫ ᱵᱚᱱ ᱵᱚᱞᱚᱱᱟ, ᱟᱠᱷᱲᱟ ᱵᱚᱱ ᱩᱰᱷᱟᱹᱣ ᱞᱮᱜᱮ, ᱛᱟᱨᱯᱚᱨᱮ ᱱᱟᱦᱟᱜ ᱚᱱᱚᱬᱦᱮ ᱞᱟᱹᱭ ᱛᱮᱫᱚ ᱵᱚᱱ ᱟᱸᱡᱚᱢᱟ ᱜᱟᱞᱚᱪ᱾ ᱱᱤᱛᱚᱜ ᱫᱚ ᱟᱵᱚᱨᱮᱱ ᱜᱮ ᱢᱟᱹᱭ ᱵᱤᱴᱤ, ᱢᱟᱹᱭ ᱥᱩᱨᱚᱡᱽᱢᱚᱱᱤ ᱢᱩᱨᱢᱩᱧ ᱫᱩ ᱫᱮᱞᱟ ᱟᱭ ᱠᱟᱱᱟ ᱛᱮᱦᱮᱧᱟᱜ ᱱᱚᱣᱟ ᱟᱠᱷᱲᱟ ᱨᱮᱱᱟᱜ ᱴᱟᱹᱴᱤ ᱥᱤᱞᱯᱤᱧ ᱞᱟᱰᱟᱜ ᱞᱟᱹᱜᱤᱫ ᱩᱰᱷᱟᱹᱣ ᱥᱮᱨᱮᱧ᱾ ᱫᱮ ᱮᱱᱠᱷᱟᱱ ᱢᱟᱹᱭ ᱥᱩᱨᱚᱡᱽᱢᱚᱱᱤ, ᱟᱠᱷᱲᱟ ᱥᱮᱫ ᱜᱮ ᱵᱚᱞᱚ ᱦᱤᱡᱩᱜ ᱢᱮ᱾ ᱡᱚᱦᱟᱨ ᱜᱮ᱾ ᱦᱚᱞᱟ ᱜᱮ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱯᱟᱨᱚᱢ ᱠᱟᱱᱟ, ᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱯᱟᱨᱚᱢ ᱠᱟᱱᱟ᱾ ᱟᱫᱚ ᱚᱱᱟ ᱫᱤᱥᱟᱹ ᱠᱟᱛᱮ ᱜᱮ ᱟᱭᱟᱜ ᱚᱞ ᱢᱤᱫᱴᱮᱱ ᱥᱮᱨᱮᱧ ᱟᱛᱮ ᱜᱮ ᱛᱮᱦᱮᱧᱟᱜ ᱟᱠᱷᱲᱟ ᱫᱚᱧ ᱩᱰᱷᱟᱹᱣ ᱮᱫᱟ᱾ ᱟᱹᱫᱤᱵᱟᱹᱥᱤ ᱵᱷᱟᱭ, ᱫᱮᱥ ᱨᱮᱱ ᱫᱩᱠ ᱨᱮᱱ ᱟᱹᱫᱤᱵᱟᱹᱥᱤ ᱵᱷᱟᱭ᱾ ᱫᱷᱚᱨᱚᱢ ᱛᱮᱵᱚᱱ ᱫᱟᱯᱟᱞᱚᱜ, ᱠᱤᱨᱤᱭᱟᱹ ᱛᱮᱵᱚᱱ ᱛᱚᱯᱚᱞᱚᱜ, ᱥᱩᱞᱩᱠ ᱛᱮᱵᱚᱱ ᱫᱷᱚᱨᱚᱢ ᱛᱮᱵᱚᱱ ᱫᱟᱯᱟᱞᱚᱜ, ᱠᱤᱨᱤᱭᱟᱹ ᱛᱮᱵᱚᱱ ᱛᱚᱯᱚᱞᱚᱜ, ᱥᱩᱞᱩᱠ ᱛᱮᱵᱚᱱ ᱫᱷᱚᱨᱚᱢ ᱛᱮᱵᱚᱱ ᱫᱟᱯᱟᱞᱚᱜ, ᱠᱤᱨᱤᱭᱟᱹ ᱛᱮᱵᱚᱱ ᱛᱚᱯᱚᱞᱚᱜ, ᱥᱩᱞᱩᱠ ᱛᱮᱵᱚᱱ ᱡᱚᱦᱟᱨ᱾ ᱟᱹᱰᱤ ᱟᱹᱰᱤ ᱥᱟᱨᱦᱟᱣ ᱢᱟᱹᱭ ᱵᱤᱴᱤ ᱥᱩᱨᱩᱡᱽ ᱢᱚᱱᱤ ᱢᱩᱨᱢᱩ, ᱟᱹᱰᱤ ᱱᱟᱯᱟᱭ ᱢᱤᱫ ᱥᱮᱨᱮᱧ, ᱡᱟᱦᱟᱸ ᱥᱮᱨᱮᱧ ᱨᱮᱭᱟᱜ ᱜᱩᱱᱢᱟᱱ ᱵᱤᱪᱟᱹᱨ ᱞᱮᱠᱷᱟᱱ ᱚᱱᱟ ᱫᱚ ᱥᱚᱵ ᱫᱤᱱ ᱜᱮ ᱥᱚᱢᱚᱭ ᱩᱯᱚᱡᱳᱜᱤ ᱢᱮᱱᱛᱮ ᱟᱵᱚ ᱴᱷᱮᱱ ᱱᱤᱛ ᱵᱩᱡᱷᱟᱹᱜ ᱠᱟᱱᱟ᱾ ᱚᱱᱟ ᱫᱚ ᱛᱤᱥ ᱦᱚᱸ ᱵᱟᱝ ᱢᱟᱨᱮᱜᱼᱟ᱾ ᱚᱱᱟ ᱫᱚ ᱟᱵᱚᱣᱟᱜ ᱱᱤᱛᱚᱜ ᱦᱚᱸ ᱥᱚᱢᱚᱭ ᱩᱯᱚᱡᱳᱜᱤ ᱠᱟᱱᱟ ᱢᱮᱱᱛᱮ ᱢᱚᱱᱮ ᱦᱩᱭᱩᱜ ᱠᱟᱱᱟ᱾ ᱟᱹᱰᱤ ᱜᱚᱱᱚᱝᱟᱱ ᱠᱚᱵᱤ ᱜᱩᱨᱩᱣᱟᱜ ᱱᱚᱣᱟ ᱜᱟᱵᱟᱱ ᱥᱮᱨᱮᱧ ᱫᱚ ᱟᱹᱰᱤ ᱜᱮ ᱜᱚᱱᱚᱝᱟᱱ ᱠᱟᱱᱟ ᱟᱵᱚ ᱴᱷᱮᱱ ᱫᱚ᱾ ᱟᱹᱰᱤ ᱱᱟᱯᱟᱭ, ᱟᱹᱰᱤ ᱢᱚᱡᱽ ᱮ ᱥᱮᱨᱮᱧ ᱟᱸᱡᱚᱢᱟᱫ ᱵᱚᱱᱟ, ᱟᱹᱰᱤ ᱨᱟᱹᱥᱠᱟᱹ, ᱟᱹᱰᱤ ᱜᱮ ᱱᱟᱯᱟᱭ ᱵᱩᱡᱷᱟᱹᱣ ᱮᱱᱟ᱾ ᱟᱹᱰᱤ ᱟᱹᱰᱤ ᱥᱟᱨᱦᱟᱣ᱾ ᱢᱟ ᱥᱚᱱᱚᱛ ᱫᱩᱞᱟᱹᱲᱤᱧ ᱪᱟᱞᱟᱭ ᱠᱟᱱᱟ ᱢᱟᱹᱭ ᱥᱩᱨᱩᱡᱽᱢᱚᱱᱤ ᱢᱩᱨᱢᱩ᱾ ᱮᱱᱠᱷᱟᱱ ᱟᱫᱚ ᱱᱤᱛᱚᱜ ᱫᱚ ᱚᱱᱚᱬᱦᱮ ᱟᱠᱷᱲᱟ ᱥᱮᱫ ᱵᱚᱱ ᱪᱟᱞᱟᱜᱼᱟ᱾ ᱚᱱᱟ ᱚᱱᱚᱬᱦᱮ ᱟᱠᱷᱲᱟ ᱵᱚᱞᱚᱱ ᱞᱟᱦᱟᱨᱮ ᱛᱮᱦᱮᱧᱟᱜ ᱢᱤᱫᱴᱮᱱ ᱱᱟᱣᱟ ᱴᱚᱯᱤᱠᱥ ᱥᱮ ᱵᱤᱥᱚᱭ ᱞᱮ ᱥᱤᱨᱡᱟᱹᱣ ᱟᱠᱟᱫᱟ᱾ ᱚᱱᱟ ᱫᱚ ᱟᱵᱚᱣᱟᱜ ᱱᱚᱣᱟ ᱚᱱᱚᱬᱦᱮ ᱵᱟᱨᱮᱛᱮ, ᱚᱱᱚᱬᱦᱮ ᱞᱟᱹᱭᱛᱮ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭ ᱞᱟᱹᱜᱤᱫ ᱢᱟᱱᱚᱛᱟᱱ ᱱᱚᱣᱟ ᱟᱠᱷᱲᱟ ᱨᱮᱱ ᱜᱮ ᱡᱚᱜᱚ ᱯᱟᱨᱥᱮᱛ ᱜᱚᱢᱠᱮ, ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱜᱚᱢᱠᱮᱧ ᱫᱩ ᱫᱮᱞᱟ ᱦᱟᱭ ᱠᱟᱱᱟ᱾ ᱮᱱᱠᱷᱟᱱ ᱚᱱᱚᱬᱦᱮ ᱞᱟᱹᱭᱛᱮ ᱠᱷᱟᱴᱚ ᱢᱟᱪᱷᱟᱛᱮ ᱵᱟᱨ ᱯᱮ ᱠᱟᱛᱷᱟ ᱛᱮ ᱞᱟᱹᱭ ᱨᱮᱱᱟᱜ ᱮᱢ ᱠᱩᱨᱩᱢᱩᱴᱩᱭ ᱛᱟᱵᱚᱱᱟ᱾ ᱢᱤᱭᱩᱴ ᱜᱮᱭᱟ ᱜᱚᱢᱠᱮ, ᱥᱯᱤᱠᱟᱨ ᱢᱤᱭᱩᱴ ᱜᱮᱭᱟ, ᱵᱟᱝ ᱟᱸᱡᱚᱢᱚᱜ ᱠᱟᱱᱟ᱾ ᱢᱟᱭᱤᱠ ᱚᱱ ᱛᱟᱢ, ᱢᱟᱭᱤᱠ ᱚᱱ ᱛᱟᱢ, ᱢᱟᱭᱤᱠ᱾ ᱢᱤᱭᱩᱴ ᱜᱮᱛᱟᱢᱟ᱾ ᱥᱳᱭᱞᱚᱡᱟ ᱵᱟᱹᱵᱩ, ᱢᱟᱭᱤᱠ ᱚᱱ ᱛᱟᱢ᱾ ᱢᱟᱭᱠᱨᱳᱯᱷᱳᱱ ᱚᱯᱷ ᱜᱮᱛᱟᱢᱟ᱾ ᱦᱮᱞᱳ᱾ ᱦᱮᱸ, ᱪᱮᱞᱮ ᱟᱸᱡᱚᱢᱚᱜ ᱠᱟᱱᱟ? ᱦᱮᱸ᱾ ᱟᱸᱡᱚᱢᱚᱜ ᱠᱟᱱᱟ? ᱦᱮᱞᱳ᱾ ᱟᱸᱡᱚᱢᱚᱜ ᱠᱟᱱᱟ, ᱨᱚᱲ ᱢᱮ, ᱨᱚᱲ ᱢᱮ᱾ ᱟᱸᱡᱚᱢ ᱠᱟᱱᱟ ᱵᱟᱝ? ᱟᱪᱪᱷᱟ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱟᱱᱚᱛᱟᱱ ᱯᱟᱨᱥᱮᱛ ᱜᱚᱢᱠᱮ, ᱢᱟᱱᱚᱛᱟᱱ ᱥᱩᱛᱨᱮᱛ ᱜᱚᱢᱠᱮ, ᱟᱨ ᱥᱟᱱᱟᱢ ᱥᱚᱦᱮᱫ ᱠᱚ, ᱟᱨ ᱛᱮᱦᱮᱧ ᱱᱚᱣᱟ ᱟᱠᱷᱲᱟ ᱨᱮ ᱡᱟᱦᱟᱸᱭ ᱚᱱᱚᱲᱤᱭᱟᱹ ᱠᱚ ᱥᱮᱴᱮᱨ ᱟᱠᱟᱱ ᱛᱟᱵᱚᱱ ᱫᱚᱯᱮ, ᱥᱮᱞᱮᱫ ᱟᱠᱟᱱ ᱛᱟᱵᱚᱱ ᱫᱚᱯᱮ, ᱟᱨ ᱥᱟᱱᱟᱢ ᱟᱸᱡᱚᱢᱤᱭᱟᱹ ᱠᱚ ᱤᱧᱟᱹᱜ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱮᱦᱮᱧᱟᱜ ᱟᱠᱷᱲᱟ ᱨᱮ ᱥᱟᱱᱛᱟᱲᱤ ᱪᱷᱚᱱᱫᱚ ᱤᱫᱤ ᱠᱟᱛᱮ ᱞᱟᱹᱭ ᱞᱟᱹᱜᱤᱫ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱵᱷᱟᱨ ᱯᱮ ᱮᱢ ᱟᱠᱟᱣᱫᱤᱧ ᱛᱟᱵᱚᱱᱟ᱾ ᱟᱫᱚ ᱯᱳᱭᱞᱳ ᱚᱠᱟ ᱠᱟᱛᱷᱟ ᱞᱟᱹᱭ ᱵᱩᱡᱷᱟᱹᱣᱤᱧ ᱠᱟᱱᱟ, ᱚᱱᱟ ᱫᱚ ᱦᱩᱭᱩᱜ ᱠᱟᱱᱟ, ᱤᱧ ᱫᱚ ᱥᱟᱱᱛᱟᱲᱤ ᱚᱱᱚᱬᱦᱮ ᱠᱚᱨᱮᱱᱟᱜ ᱪᱷᱚᱱᱫᱚ ᱠᱚ ᱪᱚᱨᱪᱟ ᱪᱚᱨᱪᱟ ᱛᱮ ᱟᱨ ᱵᱟᱝᱞᱟ ᱠᱚᱵᱤᱛᱟ ᱠᱚᱨᱮᱱᱟᱜ ᱪᱷᱚᱱᱫᱚ ᱠᱚᱦᱚᱸ ᱪᱚᱨᱪᱟ ᱛᱟᱞᱟᱛᱮ ᱡᱟᱦᱟᱸᱧ ᱵᱩᱡᱷᱟᱹᱣ ᱧᱟᱢ ᱟᱠᱟᱫᱟ ᱪᱷᱚᱱᱫᱚ ᱤᱫᱤ ᱠᱟᱛᱮ, ᱚᱱᱟ ᱠᱚᱜᱮᱧ ᱞᱟᱹᱭᱟ᱾ ᱟᱫᱚ ᱪᱷᱚᱱᱫᱚ ᱫᱚ ᱪᱮᱫ ᱠᱟᱱᱟ? ᱪᱷᱚᱱᱫᱚ ᱫᱚ ᱦᱩᱭᱩᱜ ᱠᱟᱱᱟ ᱚᱱᱚᱬᱦᱮ ᱨᱮ ᱨᱟᱥᱟᱱ ᱟᱸᱡᱚᱢ ᱥᱤᱵᱤᱞ ᱟᱹᱲᱟᱹ ᱟᱲᱟᱝ ᱜᱟᱵᱟᱱ ᱠᱟᱛᱮ ᱚᱠᱟᱱ ᱢᱚᱡᱽ ᱱᱟᱯᱟᱭᱱᱟ ᱥᱤᱨᱡᱟᱹᱜᱼᱟ, ᱚᱱᱟᱜᱮ ᱪᱷᱚᱱᱫᱚ ᱵᱚᱱ ᱢᱮᱛᱟᱜ ᱠᱟᱱᱟ᱾ ᱚᱱᱚᱬᱦᱮ ᱨᱮ ᱚᱠᱟ ᱟᱹᱲᱟᱹ ᱠᱚᱵᱚᱱ ᱵᱮᱵᱚᱦᱟᱨ ᱫᱚ, ᱚᱱᱟ ᱠᱚᱫᱚ ᱨᱟᱥᱟᱱ ᱟᱸᱡᱚᱢ ᱥᱤᱵᱤᱞ ᱟᱹᱲᱟᱹ ᱟᱲᱟᱝ᱾ ᱟᱫᱚ ᱟᱨ ᱚᱱᱟ ᱠᱚ ᱜᱟᱵᱟᱱ ᱠᱟᱛᱮ ᱢᱚᱡᱽ ᱱᱟᱯᱟᱭᱱᱟ ᱥᱤᱨᱡᱟᱹᱜᱼᱟ᱾ ᱢᱚᱡᱽ ᱱᱟᱯᱟᱭᱱᱟ ᱢᱟᱱᱮ ᱫᱚ ᱤᱧ ᱫᱚᱧ ᱞᱟᱹᱭ ᱦᱚᱪᱚᱭᱮᱫᱟ ᱥᱚᱱᱫᱚᱨᱡᱚ, ᱵᱟᱝᱞᱟ ᱛᱮᱫᱚ ᱠᱚ ᱞᱟᱹᱭᱫᱟ ᱥᱚᱱᱫᱚᱨᱡᱚ ᱢᱤᱫᱴᱤᱡ ᱥᱤᱨᱡᱟᱹᱜᱼᱟ, ᱚᱱᱟ ᱜᱮᱵᱚᱱ ᱢᱮᱛᱟᱜ ᱠᱟᱱᱟ ᱪᱷᱚᱱᱫᱚ ᱫᱚ᱾ ᱥᱟᱶᱛᱮ ᱱᱚᱣᱟ ᱠᱟᱛᱷᱟ ᱠᱚ ᱞᱟᱹᱭ ᱫᱚ ᱢᱚᱱᱮ ᱦᱚᱭ ᱞᱟᱹᱠᱛᱤ ᱜᱮᱭᱟ ᱡᱮ ᱠᱚᱵᱤ ᱥᱟᱫᱷᱩ ᱨᱟᱢᱪᱟᱸᱫᱽ ᱢᱩᱨᱢᱩ ᱫᱚ ᱵᱟᱝᱞᱟ ᱪᱷᱚᱱᱫᱚ ᱠᱷᱚᱱ ᱜᱮ ᱩᱫᱽᱜᱟᱹᱣ ᱧᱟᱢ ᱠᱟᱛᱮ ᱚᱱᱚᱬᱦᱮ ᱠᱚᱫᱚᱭ ᱚᱞ ᱟᱠᱟᱫᱟ᱾ ᱩᱱᱤᱜᱮ ᱯᱳᱭᱞᱳ ᱠᱚᱵᱤ ᱡᱟᱦᱟᱸᱭ ᱵᱟᱝᱞᱟ ᱪᱷᱚᱱᱫᱚ ᱵᱮᱵᱚᱦᱟᱨ ᱟᱠᱟᱫᱟᱭ ᱥᱟᱱᱛᱟᱲᱤ ᱚᱱᱚᱬᱦᱮ ᱚᱞ ᱠᱚᱨᱮ᱾ ᱟᱨ ᱱᱚᱣᱟ ᱥᱟᱶᱛᱮ ᱞᱟᱹᱭ ᱵᱳᱫᱷᱚᱭ ᱴᱷᱤᱠ ᱜᱮᱭᱟ ᱪᱮᱫ ᱪᱚ, ᱡᱮ ᱩᱱᱤᱭᱟᱜ ᱵᱷᱟᱵᱽᱱᱟ ᱦᱚᱸ ᱱᱚᱝᱠᱟ ᱛᱟᱦᱮᱸ ᱠᱟᱱᱟ, ᱢᱟᱱᱮ ᱵᱟᱝᱞᱟ ᱵᱟᱠᱠᱚ ᱜᱚᱴᱷᱚᱱ ᱨᱤᱛᱤ, ᱱᱚᱣᱟ ᱥᱟᱶ ᱥᱟᱱᱛᱟᱲᱤ ᱵᱟᱠᱠᱚ ᱜᱚᱴᱷᱚᱱ ᱨᱤᱛᱤ ᱨᱮᱱᱟᱜ ᱟᱹᱰᱤ ᱛᱮᱫ ᱢᱮᱞ ᱢᱮᱱᱟᱜᱼᱟ᱾ ᱚᱱᱟ ᱠᱟᱛᱷᱟ ᱦᱚᱭᱛᱳᱭ ᱵᱩᱡᱷᱟᱹᱣ ᱞᱮᱫ ᱛᱮᱜᱮ ᱩᱱᱤ ᱢᱚᱱᱮ ᱞᱮᱫᱟᱭ ᱡᱮ ᱪᱷᱚᱱᱫᱚ ᱫᱚ ᱵᱟᱝᱞᱟ ᱪᱷᱚᱱᱫᱚ ᱚᱠᱟ ᱠᱚ ᱢᱮᱱᱟᱜ ᱫᱚ ᱚᱱᱠᱟ ᱵᱷᱟᱵᱛᱮ ᱚᱞ ᱞᱮᱠᱷᱟᱱ ᱱᱟᱯᱟᱭᱚᱜᱼᱟ᱾ ᱟᱪᱪᱷᱟ, ᱱᱚᱰᱮ ᱵᱷᱟᱥᱟᱪᱟᱨᱡᱚ ᱥᱩᱱᱤᱛᱤ ᱠᱩᱢᱟᱨ, ᱰᱚᱠᱴᱚᱨ ᱥᱩᱱᱤᱛᱤ ᱠᱩᱢᱟᱨ ᱪᱚᱴᱴᱳᱯᱟᱫᱽᱫᱷᱟᱭ ᱢᱤᱫᱴᱟᱝ ᱠᱟᱛᱷᱟ ᱩᱭᱦᱟᱹᱨ ᱞᱟᱹᱠᱛᱤ ᱠᱟᱱᱟ ᱢᱮᱱᱛᱮᱧ ᱢᱚᱱᱮᱭᱮᱫᱟ᱾ ᱩᱱᱤ ᱢᱮᱱ ᱟᱠᱟᱫᱟᱭ, ᱵᱟᱝᱞᱟ ᱵᱷᱟᱥᱟ ᱫᱚ ᱟᱹᱫᱤᱵᱟᱹᱥᱤ ᱵᱷᱟᱥᱟ ᱨᱮᱱᱟᱜ ᱪᱷᱟᱸᱪ ᱛᱮ ᱛᱮᱭᱟᱨ ᱟᱨᱡᱚ ᱵᱷᱟᱥᱟ ᱠᱟᱱᱟ᱾ ᱵᱟᱝᱞᱟ ᱵᱷᱟᱥᱟ ᱫᱚ ᱟᱹᱫᱤᱵᱟᱹᱥᱤ ᱵᱷᱟᱥᱟ ᱨᱮᱱᱟᱜ ᱪᱷᱟᱸᱪ ᱛᱮ ᱛᱮᱭᱟᱨ ᱟᱨᱡᱚ ᱵᱷᱟᱥᱟ ᱠᱟᱱᱟ᱾ ᱱᱚᱣᱟ ᱠᱟᱛᱷᱟ ᱫᱚ ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱦᱚᱸᱭ ᱵᱟᱛᱟᱣ ᱟᱠᱟᱫᱟ᱾ ᱰᱚᱠᱴᱚᱨ ᱵᱷᱳᱣᱢᱤᱠ ᱫᱟᱹᱭᱠᱟᱹ ᱟᱛᱮ ᱩᱫᱩᱜ ᱟᱠᱟᱫᱟᱭ, ᱵᱟᱝᱞᱟ ᱨᱮᱱᱟᱜ ᱵᱟᱠᱠᱚ ᱜᱚᱴᱷᱚᱱ ᱨᱤᱛᱤ ᱫᱚ ᱥᱟᱶᱛᱟᱞᱤ ᱵᱟᱠᱠᱚ ᱜᱚᱴᱷᱚᱱ ᱨᱤᱛᱤ ᱥᱟᱝ ᱚᱥᱟᱫᱷᱟᱨᱚᱱ ᱢᱤᱞ ᱢᱮᱱᱟᱜᱼᱟ᱾ ᱟᱫᱚ ᱠᱚᱵᱤᱛᱟ ᱠᱚ, ᱟᱫᱚ ᱠᱚᱵᱤᱛᱟ ᱠᱚ ᱥᱮ ᱚᱱᱚᱬᱦᱮ ᱠᱚ ᱟᱵᱨᱤᱛᱤ ᱡᱚᱠᱷᱚᱡ ᱟᱸᱡᱚᱢ ᱥᱤᱵᱤᱞ ᱠᱟᱛᱷᱟ ᱠᱚ, ᱨᱟᱥᱟᱱ ᱠᱟᱛᱷᱟ ᱠᱚ ᱪᱷᱚᱱᱫᱚ ᱟᱛᱮ ᱥᱟᱵ ᱨᱟᱠᱟᱵ ᱞᱮᱠᱷᱟᱱ ᱢᱚᱱᱮ ᱡᱤᱣᱤ ᱨᱮ ᱵᱷᱮᱫᱟᱜᱼᱟ᱾ ᱚᱱᱟ ᱫᱚ ᱦᱤᱲᱤᱧ ᱞᱟᱹᱜᱤᱫ ᱵᱚᱱ ᱨᱤᱠᱟᱹᱭ ᱨᱮᱦᱚᱸ ᱵᱟᱵᱚᱱ ᱦᱤᱲᱤᱧ ᱫᱟᱲᱮᱭᱟᱜᱼᱟ᱾ ᱱᱚᱣᱟ ᱠᱟᱛᱷᱟ ᱫᱚ ᱨᱚᱵᱤᱱᱫᱨᱚᱱᱟᱛᱷ ᱴᱷᱟᱠᱩᱨᱟᱜ ᱠᱟᱛᱷᱟ ᱠᱟᱱᱟ᱾ ᱩᱱᱤ ᱢᱮᱱ ᱟᱠᱟᱫᱟᱭ, ᱯᱚᱱᱰᱤᱛ ᱤᱥᱥᱚᱨ ᱪᱚᱱᱫᱨᱚ ᱵᱤᱫᱽᱫᱟᱥᱟᱜᱚᱨᱮ ᱚᱞ ᱟᱠᱟᱫᱟ, "ᱡᱚᱞ ᱯᱚᱲᱮ ᱯᱟᱛᱟ ᱱᱚᱲᱮ᱾" ᱱᱚᱣᱟ ᱠᱟᱛᱷᱟ ᱫᱚ ᱤᱧ ᱦᱤᱲᱤᱧ ᱞᱟᱹᱜᱤᱫ ᱛᱤᱱᱟᱹᱜ ᱤᱧ ᱨᱤᱠᱟᱹ ᱟᱠᱟᱫᱟ, ᱢᱮᱱᱠᱷᱟᱱ ᱱᱤᱛ ᱫᱷᱟᱹᱵᱤᱡ ᱛᱮ ᱵᱟᱹᱧ ᱦᱤᱲᱤᱧ ᱫᱟᱲᱮ ᱠᱟᱣᱫᱟ᱾ ᱟᱫᱚ ᱪᱷᱚᱱᱫᱚ ᱨᱮᱱᱟᱜ ᱮᱱᱮᱢ ᱫᱚ ᱚᱱᱟᱜᱮ᱾ ᱱᱚᱣᱟ ᱡᱚᱞ ᱯᱚᱲᱮ ᱯᱟᱛᱟ ᱱᱚᱲᱮ, ᱱᱚᱣᱟ ᱨᱮᱦᱚᱸ ᱪᱷᱚᱱᱫᱚ ᱢᱮᱱᱟᱜᱼᱟ᱾ ᱱᱟᱯᱟᱭ ᱪᱷᱟᱸᱫ ᱟᱛᱮ ᱚᱞ ᱚᱱᱚᱬᱦᱮ ᱦᱚᱸ ᱚᱱᱠᱟᱜᱮ ᱵᱟᱝ ᱦᱤᱲᱤᱧᱚᱜᱼᱟ, ᱥᱚᱞᱦᱮ ᱛᱮᱜᱮ ᱢᱚᱱᱮ ᱨᱮ ᱛᱟᱦᱮᱱᱟ᱾ ᱢᱮᱱ ᱮᱫᱟ ᱠᱚ, ᱪᱷᱚᱱᱫᱚ ᱫᱚ ᱚᱱᱚᱬᱦᱮ ᱨᱮᱱᱟᱜ ᱠᱟᱛᱷᱟ ᱠᱚᱭ ᱥᱚᱪᱚᱞᱟ᱾ ᱚᱱᱚᱬᱦᱮ ᱨᱮᱱᱟᱜ ᱠᱟᱛᱷᱟ ᱨᱮ ᱜᱚᱛᱤ ᱟᱹᱜᱩᱭᱟᱭ, ᱠᱟᱛᱷᱟ ᱨᱮ ᱡᱤᱭᱚᱱ ᱫᱟᱱ ᱮᱢ ᱠᱟᱛᱮ ᱞᱟᱲᱟᱣ ᱦᱚᱪᱚᱭᱟ᱾ ᱟᱵᱮᱜᱽ ᱫᱚ ᱠᱟᱛᱷᱟ ᱟᱨ ᱪᱷᱚᱱᱫᱚ ᱛᱟᱞᱟᱛᱮ ᱯᱟᱡᱟᱣ ᱤᱫᱤ ᱠᱟᱛᱮ ᱦᱮᱞᱮᱠ ᱫᱚᱞᱮᱠᱚᱜᱼᱟ, ᱨᱟᱹᱥᱠᱟᱹ ᱨᱟᱥᱟᱭ ᱥᱤᱨᱡᱟᱹᱣᱟ᱾ ᱪᱷᱚᱱᱫᱚ ᱨᱮᱱᱟᱜ ᱜᱟᱭᱟᱱ ᱛᱮ ᱨᱚᱲ ᱠᱟᱛᱷᱟ ᱵᱟᱵᱚᱱ ᱚᱱᱦᱮᱲᱟ ᱫᱟᱲᱮᱭᱟᱜᱼᱟ᱾ ᱟᱸᱡᱚᱢᱤᱡᱟᱜ ᱢᱚᱱᱮ ᱟᱨ ᱚᱱᱛᱚᱨᱮ ᱴᱟᱱᱟᱣᱟ᱾ ᱡᱟᱦᱟᱸᱭ ᱦᱚᱲᱟᱜ ᱦᱚᱴᱚᱜ ᱨᱮ ᱨᱟᱦᱟ ᱢᱮᱱᱟᱜ ᱛᱟᱭᱟ, ᱩᱱᱤᱭᱟᱜ ᱨᱚᱲ ᱡᱮᱢᱚᱱ ᱢᱚᱡᱽ ᱟᱸᱡᱚᱢᱚᱜᱼᱟ, ᱪᱷᱟᱸᱫ ᱟᱱᱟᱜ ᱚᱱᱚᱬᱦᱮ ᱨᱮᱦᱚᱸ ᱚᱱᱠᱟᱜᱮ ᱢᱚᱡᱽ ᱟᱸᱡᱚᱢᱚᱜᱼᱟ᱾ ᱮᱴᱟᱜ ᱞᱮᱠᱟᱛᱮ ᱞᱟᱹᱭ ᱜᱟᱱᱚᱜᱼᱟ, ᱵᱮᱪᱷᱟᱸᱫ ᱠᱟᱛᱷᱟ ᱫᱚ ᱟᱫᱢᱚᱨᱟ ᱜᱮᱭᱟ᱾ ᱟᱫᱚ ᱵᱟᱝᱞᱟᱛᱮ ᱟᱵᱚᱞ ᱛᱟᱵᱚᱞ ᱢᱤᱫᱴᱮᱱ ᱠᱚᱵᱤᱛᱟᱧ ᱞᱟᱹᱭᱫᱟ, ᱟᱨ ᱚᱱᱠᱟᱜᱮ ᱥᱟᱱᱛᱟᱲᱤ ᱛᱮ ᱢᱤᱫᱴᱟᱝ ᱟᱵᱚᱞ ᱛᱟᱵᱚᱞ ᱠᱚᱵᱤᱛᱟᱧ ᱞᱟᱹᱭᱫᱟ᱾ ᱟᱫᱚ ᱪᱮᱫ ᱞᱮᱠᱟ ᱟᱸᱡᱚᱢᱚᱜᱼᱟ, ᱚᱱᱟ ᱟᱸᱡᱚᱢ ᱛᱟᱵᱚᱱ ᱯᱮ᱾ ᱵᱟᱝᱞᱟ ᱠᱚᱵᱤᱛᱟ᱾ আই কম বাই কম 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 খাও, ছমে ছম। ᱞᱚᱠᱠᱷᱤᱱᱟᱨᱟᱭᱚᱱ ᱦᱟᱸᱥᱫᱟ ᱦᱩᱰᱤᱧ ᱠᱟᱹᱦᱱᱤ ᱠᱩᱫᱷᱩ ᱚᱪᱚᱜ ᱠᱷᱚᱱᱤᱧ ᱦᱟᱛᱟᱣ ᱟᱠᱟᱫᱟ᱾ ᱟᱫᱚ ᱚᱱᱟ ᱢᱟᱲᱟᱝ ᱨᱮ ᱠᱟᱹᱴᱤᱡ ᱤᱧ ᱞᱟᱹᱭᱟᱜ ᱠᱟᱱᱟ᱾ ᱢᱤᱫᱴᱤᱡ ᱦᱚᱲᱮ ᱪᱟᱞᱟᱜ ᱠᱟᱱ ᱛᱟᱦᱮᱸᱫ, ᱩᱱᱤᱭᱟᱜ ᱧᱩᱛᱩᱢ ᱦᱩᱭᱩᱜ ᱠᱟᱱᱟ ᱛᱩᱛᱛᱟᱹ᱾ ᱵᱟᱨ ᱫᱷᱟᱨᱮ ᱤᱭᱟᱹ ᱢᱮᱱᱟᱜᱼᱟ, ᱢᱤᱫ ᱫᱷᱟᱨᱮ ᱵᱤᱨ ᱢᱮᱱᱟᱜᱼᱟ, ᱢᱤᱫ ᱫᱷᱟᱨᱮ ᱵᱩᱨᱩ ᱢᱮᱱᱟᱜᱼᱟ᱾ ᱛᱟᱨᱟᱥᱤᱧᱮ ᱪᱟᱞᱟᱜ ᱠᱟᱱ ᱛᱟᱦᱮᱸᱫ, ᱦᱚᱴᱟᱛ ᱫᱟᱜ ᱦᱮᱡ ᱮᱱᱟ᱾ ᱟᱫᱚ ᱫᱟᱹᱲ ᱫᱟᱹᱲ ᱛᱮ ᱪᱟᱞᱟᱣ ᱠᱟᱛᱮ ᱥᱟᱢᱟᱝ ᱨᱮᱜᱮ ᱢᱤᱫᱴᱤᱡ ᱵᱟᱲᱮ ᱫᱟᱨᱮ ᱛᱟᱦᱮᱸ ᱠᱟᱱᱟ, ᱚᱱᱟ ᱵᱟᱲᱮ ᱫᱟᱨᱮ ᱞᱟᱛᱟᱨ ᱨᱮ ᱛᱤᱸᱜᱩᱭᱮᱱᱟᱭ᱾ ᱢᱮᱱᱠᱷᱟᱱ ᱫᱟᱜ ᱫᱚ ᱵᱟᱝ ᱛᱷᱤᱨᱚᱜ ᱠᱟᱱᱟ᱾ ᱟᱹᱰᱤ ᱜᱷᱟᱹᱲᱤ ᱯᱚᱨ ᱛᱷᱤᱨ ᱮᱱᱟ, ᱢᱮᱱᱠᱷᱟᱱ ᱛᱷᱤᱨ ᱫᱚ ᱵᱟᱝ ᱛᱷᱤᱨ ᱟᱠᱟᱱᱟ, ᱠᱤᱱᱛᱩ ᱠᱚᱢ ᱠᱮᱫᱟᱭ᱾ ᱟᱫᱚ ᱵᱟᱭ ᱪᱟᱞᱟᱣ ᱫᱟᱲᱮᱭᱟᱜ ᱠᱟᱱᱟ᱾ ᱟᱫᱚ ᱜᱟᱢᱪᱷᱟ ᱟᱴᱮᱫ ᱠᱟᱛᱮ ᱚᱸᱰᱮ ᱜᱮ ᱜᱤᱛᱤᱡ ᱮᱱᱟᱭ᱾ ᱛᱟᱞᱟ ᱧᱤᱫᱟᱹ ᱟᱫᱚ ᱥᱮᱨᱮᱧᱮ ᱟᱸᱡᱚᱢ ᱮᱫᱟ᱾ ᱚᱱᱟ ᱥᱮᱨᱮᱧ ᱜᱤᱧ ᱞᱟᱹᱭᱫᱟ᱾ ᱱᱚᱝᱠᱟ ᱥᱮᱨᱮᱧ ᱟᱸᱡᱚᱢᱚᱜ ᱠᱟᱱᱟ᱾ ᱞᱟᱜ ᱞᱟᱯᱟᱲ ᱞᱟᱯᱟᱲ ᱥᱤᱝ, ᱤᱛᱤ ᱩᱛᱤ ᱨᱚᱝ ᱪᱷᱚᱝ, ᱦᱟᱴᱤᱲ ᱦᱟᱴᱟᱲ ᱦᱟᱜ ᱦᱟᱜ, ᱜᱷᱚᱨᱚ ᱜᱷᱚᱱᱴᱚ ᱠᱷᱟᱜ ᱠᱷᱟᱜ᱾ ᱞᱟᱜ ᱞᱟᱯᱟᱲ ᱞᱟᱯᱟᱲ ᱥᱤᱝ, ᱤᱛᱤ ᱩᱛᱤ ᱨᱚᱝ ᱪᱷᱚᱝ, ᱦᱟᱴᱤᱲ ᱦᱟᱴᱟᱲ ᱦᱟᱜ ᱦᱟᱜ, ᱜᱷᱚᱨᱚ ᱜᱷᱚᱱᱴᱚ ᱠᱷᱟᱜ ᱠᱷᱟᱜ᱾ ᱟᱨ ᱨᱩᱭ ᱫᱟᱠᱚ ᱱᱚᱝᱠᱟ, ᱴᱷᱚᱜ ᱴᱷᱚᱠᱚᱲ ᱴᱷᱚᱠᱚᱲ, ᱴᱷᱚᱜ ᱴᱷᱚᱠᱚᱲ ᱴᱷᱚᱠᱚᱲ᱾ ᱟᱨ ᱠᱚ ᱦᱟᱦᱟ ᱞᱮᱫᱟ, ᱠᱚᱵ ᱠᱚᱵ ᱠᱚᱵ᱾ ᱠᱚᱯ, ᱠᱚᱯ, ᱠᱚᱯ᱾ ᱟᱪᱪᱷᱟ ᱞᱟᱴ ᱠᱚ ᱞᱟᱜᱟᱣ ᱟᱠᱟᱫᱟ᱾ ᱠᱟᱛᱷᱟᱡ ᱱᱚᱝᱠᱟᱱ ᱚᱠᱛᱚ ᱫᱚ ᱵᱷᱩᱛ ᱜᱮᱠᱚ ᱵᱟᱯᱞᱟᱜᱼᱟ᱾ ᱦᱮᱸ, ᱵᱷᱩᱛ ᱠᱟᱱ ᱜᱮᱭᱟ ᱠᱚ᱾ ᱩᱱᱤ ᱦᱚᱲᱟᱜ ᱧᱩᱛᱩᱢ ᱫᱚ ᱛᱩᱛᱛᱟᱹ, ᱨᱩᱥᱤᱠᱟ ᱦᱚᱲ ᱵᱩᱞ ᱞᱮᱱᱟᱭ᱾ ᱛᱩᱛᱛᱟᱹ ᱵᱟᱭ ᱡᱤᱣᱤ ᱫᱟᱲᱮᱭᱟᱫᱟ, ᱩᱱᱠᱩᱣᱟᱜ ᱥᱮᱨᱮᱧ ᱨᱮ ᱛᱤ ᱛᱷᱟᱭᱚ ᱟᱛᱮ ᱨᱮᱞᱟ ᱟᱫᱟ᱾ ᱢᱮᱱᱮᱫᱟᱭ, ᱱᱚᱣᱟ ᱦᱚᱸ ᱠᱚᱵᱤᱛᱟ ᱠᱟᱱᱟ, ᱟᱵᱚᱞ ᱛᱟᱵᱚᱞ ᱠᱚᱵᱤᱛᱟ᱾ ᱵᱷᱟᱜ ᱵᱷᱟᱛᱟᱲ ᱵᱷᱟᱛᱟᱲ ᱵᱷᱟᱜ, ᱞᱤᱢᱯᱟᱹ ᱞᱟᱲᱮᱝ ᱞᱟᱜ ᱞᱟᱜ, ᱦᱚᱞᱚᱝ ᱦᱟᱞᱟᱝ ᱦᱤᱝ ᱦᱤᱝ, ᱪᱷᱟᱭᱟᱨ ᱪᱷᱩᱭᱩᱨ ᱪᱷᱤᱝ ᱪᱷᱤᱝ᱾ ᱟᱫᱚ ᱱᱚᱣᱟ ᱠᱤᱱ ᱵᱟᱱᱟᱨ ᱜᱮ ᱟᱵᱚᱞ ᱛᱟᱵᱚᱞ ᱚᱱᱚᱬᱦᱮ᱾ ᱱᱚᱣᱟ ᱠᱤᱱ ᱞᱟᱹᱭ ᱨᱮ ᱥᱟᱶᱛᱮ ᱪᱮᱫ ᱦᱚᱸ ᱵᱟᱹᱱᱩᱜᱼᱟ᱾ ᱱᱚᱣᱟ ᱠᱤᱱ ᱨᱮ ᱠᱤᱪᱷᱩ ᱟᱹᱲᱟᱹ ᱠᱚ ᱥᱟᱡᱟᱣᱟ, ᱢᱮᱱᱠᱷᱟᱱ ᱚᱸᱰᱮ ᱟᱢ ᱥᱮ ᱛᱤᱱᱟᱹᱜ ᱜᱤᱫᱽᱨᱟᱹ ᱢᱚᱱᱮ ᱨᱮ ᱪᱷᱚᱱᱫᱚ ᱨᱮᱱᱟᱜ ᱟᱸᱡᱚᱢ ᱥᱤᱵᱤᱞ ᱦᱚᱛᱮᱛᱮ ᱚᱦᱚᱵᱚᱱ ᱚᱱᱦᱮᱲᱟ ᱠᱮᱭᱟ᱾ ᱚᱱᱟᱛᱮ ᱠᱚᱵᱤᱛᱟ ᱨᱮ ᱪᱷᱚᱱᱫᱚ ᱨᱮᱱᱟᱜ ᱥᱟᱨᱛᱷᱚᱠᱚᱛᱟ ᱥᱮ ᱡᱚᱣᱟᱣᱱᱟ ᱫᱚ ᱢᱮᱱᱟᱜᱼᱟ᱾ ᱪᱷᱚᱱᱫᱚ ᱫᱚ ᱟᱸᱡᱚᱢ ᱛᱮ ᱛᱤᱱᱟᱹᱜ ᱢᱚᱡᱽ ᱥᱤᱵᱤᱞᱟ, ᱚᱱᱟ ᱨᱮᱱᱟᱜ ᱚᱨᱥᱚᱝ ᱮ ᱟᱹᱜᱩ ᱫᱟᱲᱮᱭᱟᱜᱼᱟ, ᱚᱱᱟ ᱨᱮᱱᱟᱜ ᱟᱭᱢᱟ ᱩᱫᱟᱦᱚᱨᱚᱱ ᱵᱚᱱ ᱮᱢ ᱫᱟᱲᱮᱭᱟᱜᱼᱟ᱾ ᱪᱷᱚᱱᱫᱚ ᱨᱮᱱᱟᱜ ᱟᱨ ᱢᱤᱫᱴᱟᱝ ᱠᱟᱹᱢᱤ ᱫᱚ ᱦᱩᱭᱩᱜ ᱠᱟᱱᱟ ᱵᱮᱧᱡᱚᱱᱟ ᱥᱤᱨᱡᱟᱹᱣ᱾ ᱵᱮᱧᱡᱚᱱᱟ ᱢᱮᱱᱛᱮ ᱫᱚ ᱪᱮᱫ ᱵᱩᱡᱷᱟᱹᱜᱼᱟ? ᱵᱟᱝᱞᱟ ᱛᱮᱫᱚ ᱵᱩᱡᱷᱟᱹᱜᱼᱟ ᱚᱱᱛᱚᱨᱱᱤᱦᱤᱛᱚ ᱜᱩᱲᱦᱚ ᱚᱨᱛᱷᱚ᱾ ᱱᱟᱯᱟᱭ ᱚᱱᱚᱬᱦᱮ ᱨᱮᱱᱟᱜ ᱡᱚᱥ ᱫᱚ ᱦᱩᱭᱩᱜ ᱠᱟᱱᱟ ᱚᱠᱟ ᱠᱚᱵᱤᱛᱟ ᱨᱮ ᱥᱚᱡᱷᱮ ᱠᱟᱛᱷᱟ ᱛᱮ ᱡᱟᱦᱟᱸ ᱯᱷᱚᱴᱮᱞᱚᱜ ᱠᱟᱱᱟ, ᱚᱱᱟ ᱨᱮᱱᱟᱜ ᱚᱛᱤᱨᱤᱠᱛᱚ ᱩᱠᱩ ᱠᱟᱛᱷᱟ ᱨᱮᱱᱟᱜ ᱛᱮᱛᱮᱫ ᱛᱟᱦᱮᱱᱟ᱾ ᱟᱫᱚ ᱥᱟᱱᱟᱢ ᱯᱟᱹᱨᱥᱤ ᱨᱮᱱᱟᱜ ᱪᱷᱚᱱᱫᱚ ᱢᱤᱫ ᱞᱮᱠᱟ ᱛᱮᱫᱚ ᱵᱟᱝ ᱥᱤᱨᱡᱟᱹᱣ ᱟᱠᱟᱱᱟ᱾ ᱯᱟᱹᱨᱥᱤ ᱚᱱᱩᱥᱟᱨ ᱛᱮ ᱚᱱᱚᱬᱦᱮ ᱨᱮ ᱪᱷᱚᱱᱫᱚ ᱨᱮᱱᱟᱜ ᱫᱷᱟᱨᱟ ᱛᱮᱭᱟᱨ ᱨᱟᱠᱟᱵ ᱟᱠᱟᱱᱟ᱾ ᱞᱟᱹᱭ ᱜᱟᱱᱚᱜᱼᱟ, ᱤᱝᱨᱮᱡᱤ ᱨᱮᱱᱟᱜ ᱰᱷᱚᱝ ᱛᱮ ᱵᱟᱝᱞᱟ ᱪᱷᱚᱱᱫᱚ ᱵᱟᱠᱚ ᱥᱤᱨᱡᱟᱹᱣ ᱟᱠᱟᱫᱟ᱾ ᱥᱚᱝᱥᱠᱨᱤᱛ ᱨᱮᱱᱟᱜ ᱰᱷᱚᱝ ᱛᱮ ᱵᱟᱝ ᱛᱮᱭᱟᱨ ᱟᱠᱟᱱᱟ ᱵᱟᱝᱞᱟ ᱪᱷᱚᱱᱫᱚ᱾ ᱟᱫᱚ ᱵᱟᱝᱞᱟ ᱨᱮ ᱯᱟᱲᱦᱟᱣ ᱞᱟᱹᱜᱤᱫ ᱯᱚᱨᱤᱠᱚᱞᱯᱚᱱᱟ ᱠᱟᱛᱮ ᱠᱚᱵᱤᱛᱟ ᱨᱮᱱᱟᱜ ᱠᱟᱛᱷᱟ ᱠᱚ ᱞᱟᱹᱭ ᱡᱚᱠᱷᱚᱡ ᱚᱠᱟ ᱚᱠᱟ ᱠᱚᱨᱮ ᱵᱤᱨᱚᱛᱤ ᱟᱹᱜᱩ ᱠᱟᱛᱮ ᱯᱚᱨᱵᱚ ᱠᱚ ᱥᱤᱨᱡᱟᱹᱣᱟ ᱥᱮ ᱠᱚ ᱥᱤᱨᱡᱟᱹᱣ ᱟᱠᱟᱫᱟ, ᱚᱱᱟ ᱵᱚᱱ ᱧᱮᱞ ᱞᱮᱜᱮ ᱠᱟᱹᱴᱤᱡ᱾ ᱟᱫᱚ ᱯᱚᱨᱵᱚ ᱢᱮᱱᱛᱮ ᱫᱚ ᱪᱮᱫ ᱵᱩᱡᱷᱟᱹᱜᱼᱟ? ᱯᱚᱨᱵᱚ, ᱵᱟᱝᱞᱟ ᱨᱮ ᱢᱮᱱᱟᱜᱼᱟ ᱯᱚᱨᱵᱚ᱾ ᱠᱚᱵᱤᱛᱟ ᱨᱮ ᱠᱟᱛᱷᱟ ᱠᱚ ᱩᱪᱪᱟᱨᱚᱱ ᱡᱚᱠᱷᱚᱡ ᱱᱤᱥᱥᱟᱥ ᱦᱟᱛᱟᱣ ᱞᱟᱹᱜᱤᱫ ᱚᱠᱟ ᱚᱠᱟ ᱠᱚᱨᱮ ᱛᱷᱤᱨ ᱨᱮᱱᱟᱜ ᱞᱟᱹᱠᱛᱤ ᱦᱩᱭᱩᱜᱼᱟ, ᱚᱱᱟ ᱠᱚᱨᱮ ᱠᱟᱛᱷᱟ ᱛᱚᱯᱟᱜᱚᱜᱼᱟ᱾ ᱚᱱᱠᱟ ᱵᱷᱟᱵᱛᱮ ᱢᱤᱫ ᱛᱚᱯᱟᱜ ᱠᱷᱚᱱ ᱟᱨ ᱢᱤᱫ ᱛᱚᱯᱟᱜ ᱚᱝᱥᱚ ᱨᱮᱱᱟᱜ ᱧᱩᱛᱩᱢ ᱫᱚᱠᱚ ᱢᱮᱛᱟᱜ ᱠᱟᱱᱟ ᱯᱚᱨᱵᱚ᱾ ᱠᱚᱵᱤ ᱠᱚ ᱯᱚᱨᱤᱠᱚᱞᱯᱚᱱᱟ ᱠᱟᱛᱮ ᱯᱚᱨᱵᱚ ᱠᱚ ᱛᱮᱭᱟᱨᱟ ᱟᱨ ᱯᱚᱨᱵᱚ ᱠᱚᱨᱮᱱᱟᱜ ᱢᱟᱛᱨᱟ ᱠᱚ ᱢᱤᱫᱚᱜ ᱢᱟ, ᱚᱱᱠᱟ ᱵᱷᱟᱵᱛᱮ ᱪᱷᱚᱱᱫᱚ ᱠᱚ ᱛᱮᱭᱟᱨᱟ᱾ ᱟᱫᱚ ᱱᱚᱜᱼᱚᱭ ᱡᱚᱠᱷᱚᱱ ᱜᱟᱞᱢᱟᱨᱟᱣ ᱮᱫᱟᱹᱧ, ᱚᱱᱟ ᱜᱟᱞᱢᱟᱨᱟᱣ ᱨᱮ ᱱᱟᱦᱟᱜ ᱠᱚᱛᱚᱠ ᱜᱩᱞᱟ ᱡᱤᱱᱤᱥ, ᱴᱟᱨᱢ ᱦᱤᱡᱩᱜᱼᱟ, ᱚᱱᱟ ᱠᱚ ᱠᱟᱹᱴᱤᱡ ᱢᱟᱲᱟᱝ ᱨᱮᱜᱮᱧ ᱞᱟᱹᱭ ᱫᱚᱦᱚ ᱠᱟᱜ ᱠᱟᱱᱟ, ᱛᱟᱦᱞᱮ ᱠᱟᱹᱴᱤᱡ ᱱᱟᱯᱟᱭᱚᱜᱼᱟ ᱟᱨᱠᱤ᱾ ᱢᱤᱫ ᱫᱚ ᱦᱩᱭᱩᱜ ᱠᱟᱱᱟ ᱚᱠᱠᱷᱚᱨ, ᱫᱚᱥᱟᱨ ᱫᱚ ᱦᱩᱭᱩᱜ ᱠᱟᱱᱟ ᱢᱟᱛᱨᱟ, ᱛᱮᱥᱟᱨ ᱫᱚ ᱦᱩᱭᱩᱜ ᱠᱟᱱᱟ ᱞᱚᱭ, ᱡᱳᱛᱤ, ᱪᱚᱨᱚᱱ, ᱢᱤᱞ, ᱱᱚᱜᱼᱚ ᱱᱚᱣᱟ ᱠᱚ᱾ ᱟᱫᱚ ᱚᱠᱠᱷᱚᱨ ᱫᱚ ᱪᱮᱫ ᱠᱟᱱᱟ? ᱚᱠᱠᱷᱚᱨ ᱫᱚ ᱦᱩᱭᱩᱜ ᱠᱟᱱᱟ ᱢᱤᱫᱴᱟᱝ ᱟᱹᱲᱟᱹ᱾ ᱢᱤᱫᱴᱟᱝ ᱟᱹᱲᱟᱹ ᱨᱮᱱᱟᱜ ᱛᱤᱱ ᱩᱰᱤᱡ ᱢᱤᱫᱴᱟᱝ ᱛᱮᱵᱚᱱ ᱩᱪᱪᱟᱨᱚᱱᱟ, ᱚᱱᱟᱜᱮ ᱚᱠᱠᱷᱚᱨ ᱫᱚᱠᱚ ᱢᱮᱛᱟᱜ ᱠᱟᱱᱟ᱾ ᱢᱤᱫᱴᱟᱝ ᱛᱮ ᱛᱤᱱᱟᱹᱜ ᱫᱷᱟᱹᱨᱤᱡ ᱵᱚᱱ ᱞᱟᱹᱭᱮᱫ ᱫᱚ, ᱚᱱᱟ ᱫᱚ ᱤᱝᱨᱮᱡᱤ ᱛᱮᱫᱚ ᱥᱤᱞᱮᱵᱮᱞ ᱦᱚᱸᱠᱚ ᱢᱮᱛᱟᱜ ᱠᱟᱱᱟ᱾ ᱚᱠᱠᱷᱚᱨ ᱫᱚ ᱫᱚᱞ ᱦᱚᱸᱠᱚ ᱢᱮᱛᱟᱜ ᱠᱟᱱᱟ᱾ ᱚᱱᱟᱛᱮ ᱢᱤᱫᱴᱟᱝ ᱟᱹᱲᱟᱹ ᱫᱚ ᱢᱤᱫ ᱚᱠᱠᱷᱚᱨ ᱦᱚᱸ ᱦᱩᱭ ᱫᱟᱲᱮᱭᱟᱜᱼᱟ, ᱟᱨ ᱵᱟᱠᱷᱟᱱ ᱵᱟᱨ ᱚᱠᱠᱷᱚᱨ ᱦᱚᱸ ᱦᱩᱭ ᱫᱟᱲᱮᱭᱟᱜᱼᱟ, ᱵᱟᱹᱲᱛᱤ ᱚᱠᱠᱷᱚᱨ ᱦᱚᱸ ᱦᱩᱭ ᱫᱟᱲᱮᱭᱟᱜᱼᱟ᱾ ᱡᱮᱢᱚᱱ ᱢᱤᱫᱴᱤᱡ ᱠᱟᱛᱷᱟᱧ ᱞᱟᱹᱭᱫᱟ, ᱛᱟᱦᱮᱸ ᱠᱟᱱᱟ, ᱱᱚᱣᱟ ᱨᱮ ᱯᱩᱱᱭᱟ ᱚᱠᱠᱷᱚᱨ ᱢᱮᱱᱟᱜᱼᱟ, ᱛᱟ, ᱦᱮᱸ, ᱠᱟ, ᱱᱟ᱾ ᱛᱟᱦᱞᱮ ᱛᱟ ᱢᱤᱫᱴᱤᱡ ᱚᱠᱠᱷᱚᱨ, ᱦᱮᱸ ᱢᱤᱫᱴᱤᱡ ᱚᱠᱠᱷᱚᱨ, ᱠᱟ ᱢᱤᱫᱴᱤᱡ ᱚᱠᱠᱷᱚᱨ, ᱱᱟ ᱢᱤᱫᱴᱤᱡ ᱚᱠᱠᱷᱚᱨ, ᱱᱚᱣᱟ ᱯᱩᱱᱭᱟ ᱚᱠᱠᱷᱚᱨ᱾ ᱟᱵᱟᱨ ᱡᱩᱫᱤᱧ ᱞᱟᱹᱭᱟ ᱪᱮᱫ, ᱱᱚᱣᱟ ᱢᱤᱫᱴᱤᱡ ᱚᱠᱠᱷᱚᱨ ᱠᱟᱱᱟ᱾ ᱵᱟᱹᱱᱩᱜ, ᱱᱚᱣᱟ ᱨᱮ ᱵᱟᱨᱭᱟ ᱚᱠᱠᱷᱚᱨ ᱢᱮᱱᱟᱜᱼᱟ, ᱵᱟ, ᱱᱩᱜ, ᱵᱟᱨᱭᱟ ᱚᱠᱠᱷᱚᱨ ᱢᱮᱱᱟᱜᱼᱟ᱾ ᱱᱚᱜᱼᱚ ᱱᱚᱝᱠᱟ᱾ ᱢᱟᱛᱨᱟ ᱫᱚ ᱪᱮᱫ ᱠᱟᱱᱟ? ᱢᱤᱫᱴᱟᱝ ᱚᱠᱠᱷᱚᱨ ᱩᱪᱪᱟᱨᱚᱱ ᱛᱮ ᱚᱠᱟ ᱥᱚᱢᱚᱭ ᱞᱟᱹᱠᱛᱤᱜᱼᱟ, ᱚᱱᱟ ᱫᱚ ᱢᱟᱛᱨᱟ ᱠᱚ ᱢᱮᱛᱟᱜ ᱠᱟᱱᱟ᱾ ᱚᱱᱟ ᱫᱚ ᱵᱟᱝᱞᱟ ᱨᱮ ᱠᱚᱞᱟ ᱦᱚᱸᱠᱚ ᱢᱮᱛᱟᱜ ᱠᱟᱱᱟ᱾ ᱚᱠᱟ ᱚᱠᱠᱷᱚᱨ ᱩᱪᱪᱟᱨᱚᱱ ᱛᱮ ᱡᱚᱛᱚ ᱠᱷᱚᱱ ᱠᱚᱢ ᱥᱚᱢᱚᱭ ᱞᱟᱜᱟᱜᱼᱟ, ᱚᱱᱟ ᱯᱚᱨᱤᱢᱟᱱ ᱚᱠᱛᱚ ᱫᱚ ᱢᱤᱫ ᱢᱟᱛᱨᱟ ᱠᱚ ᱥᱟᱵᱟ᱾ ᱵᱟᱨ ᱞᱮᱠᱟᱱ ᱚᱠᱠᱷᱚᱨ ᱢᱮᱱᱟᱜᱼᱟ᱾ ᱢᱤᱫ ᱢᱟᱛᱨᱟ ᱨᱮᱱᱟᱜ ᱚᱠᱠᱷᱚᱨ ᱩᱪᱪᱟᱨᱚᱱ ᱛᱮ ᱚᱠᱟ ᱥᱚᱢᱚᱭ ᱞᱟᱜᱟᱜᱼᱟ, ᱚᱱᱟ ᱠᱷᱚᱱ ᱵᱟᱨ ᱢᱟᱛᱨᱟ ᱨᱮᱱᱟᱜ ᱚᱠᱠᱷᱚᱨ ᱩᱪᱪᱟᱨᱚᱱ ᱛᱮᱫᱚ ᱵᱟᱨ ᱜᱩᱱ ᱥᱚᱢᱚᱭ ᱞᱟᱜᱟᱜᱼᱟ, ᱱᱚᱣᱟ ᱠᱟᱛᱷᱟ ᱫᱚ ᱵᱟᱝ, ᱛᱚᱵᱮ ᱵᱮᱥᱤ ᱥᱚᱢᱚᱭ ᱞᱟᱜᱟᱜᱼᱟ᱾ ᱢᱤᱫ ᱚᱠᱠᱷᱚᱨ, ᱢᱤᱫ ᱢᱟᱛᱨᱟ ᱩᱪᱪᱟᱨᱚᱱ ᱛᱮ ᱡᱟ ᱥᱚᱢᱚᱭ ᱞᱟᱜᱟᱜᱼᱟ, ᱵᱟᱨ ᱢᱟᱛᱨᱟ ᱩᱪᱪᱟᱨᱚᱱ ᱛᱮᱫᱚ ᱚᱱᱟ ᱠᱷᱚᱱ ᱫᱩᱜᱩᱱ ᱥᱚᱢᱚᱭ ᱚᱱᱠᱟᱱ ᱫᱚ ᱵᱟᱝ, ᱛᱚᱵᱮ ᱵᱮᱥᱤ ᱥᱚᱢᱚᱭ ᱞᱟᱜᱟᱜᱼᱟ᱾ ᱟᱫᱚ ᱪᱚᱨᱚᱱ, ᱟᱪᱪᱷᱟ, ᱪᱚᱨᱚᱱ ᱡᱩᱫᱤ ᱵᱚᱱ ᱞᱟᱹᱭᱟ, ᱚᱸᱰᱮ ᱢᱤᱫᱴᱤᱡ ᱵᱤᱥᱚᱭ ᱢᱮᱱᱟᱜᱼᱟ, ᱠᱟᱹᱴᱤᱡ ᱵᱟᱝᱞᱟ ᱨᱮ ᱢᱮᱱᱟᱜᱼᱟ, ᱦᱨᱚᱥᱥᱚ ᱡᱚᱛᱤ, ᱯᱩᱨᱱᱚ ᱡᱚᱛᱤ ᱟᱨ ᱢᱚᱫᱽᱫᱷᱚᱢ ᱡᱚᱛᱤ᱾ ᱟᱫᱚ ᱦᱨᱚᱥᱥᱚ ᱡᱚᱛᱤ ᱫᱚ ᱪᱮᱫ? ᱢᱤᱫᱴᱤᱡ ᱠᱚᱵᱤᱛᱟ ᱡᱚᱠᱷᱚᱱ ᱵᱚᱱ ᱯᱟᱲᱦᱟᱣᱟ, ᱢᱤᱫ ᱞᱮᱛᱟᱲ ᱫᱚ ᱵᱟᱵᱚᱱ ᱯᱟᱲᱦᱟᱣᱟ, ᱚᱠᱟ ᱚᱠᱟ ᱡᱚᱠᱷᱚᱱ, ᱚᱠᱟ ᱠᱚᱨᱮ ᱵᱤᱨᱚᱛᱤ ᱞᱟᱜᱟᱜᱼᱟ, ᱱᱤঃশ্বাস ᱦᱟᱛᱟᱣ ᱞᱟᱹᱜᱤᱫ ᱛᱮ ᱵᱤᱨᱚᱛᱤ ᱞᱟᱜᱟᱜᱼᱟ᱾ ᱚᱠᱟᱨᱮ ᱡᱚᱛᱚ ᱠᱷᱚᱱ ᱠᱚᱢ ᱥᱚᱢᱚᱭ ᱞᱟᱜᱟᱜᱼᱟ, ᱚᱱᱟ ᱫᱚ ᱦᱨᱚᱥᱥᱚ ᱡᱚᱛᱤ ᱠᱚ ᱢᱮᱛᱟᱜ ᱠᱟᱱᱟ᱾ ᱟᱨ ᱡᱟᱦᱟᱸ ᱨᱮ ᱵᱮᱥᱤ ᱥᱚᱢᱚᱭ ᱞᱟᱜᱟᱜ ᱠᱟᱱᱟ, ᱚᱱᱟ ᱫᱚ ᱯᱩᱨᱱᱚ ᱡᱚᱛᱤ ᱠᱚ ᱢᱮᱛᱟᱜ ᱠᱟᱱᱟ᱾ ᱛᱚᱵᱮ ᱚᱱᱟ ᱵᱟᱨᱭᱟ ᱛᱟᱞᱟᱨᱮ ᱟᱨ ᱢᱤᱫᱴᱟᱝ ᱡᱚᱛᱤ ᱢᱮᱱᱟᱜᱼᱟ, ᱡᱟᱦᱟᱸ ᱨᱮ ᱚᱱᱟ ᱛᱟᱞᱟᱢᱟᱞᱟ ᱨᱮᱱᱟᱜ ᱠᱟᱱᱟ᱾ ᱫᱚᱢᱮ ᱥᱚᱢᱚᱭ ᱠᱚᱢ ᱵᱟᱝ ᱞᱟᱜᱟᱜᱼᱟ ᱟᱨ ᱵᱮᱥᱤ ᱦᱚᱸ ᱵᱟᱝ ᱞᱟᱜᱟᱜᱼᱟ, ᱚᱱᱠᱟᱱᱟᱜ᱾ ᱛᱚ ᱡᱟᱦᱟᱸ ᱨᱮ ᱯᱩᱨᱱᱚ ᱡᱚᱛᱤ ᱦᱩᱭᱩᱜ ᱠᱟᱱᱟ, ᱠᱚᱵᱤᱛᱟ ᱡᱚᱠᱷᱚᱱ ᱵᱚᱱ ᱮᱦᱚᱵ ᱮᱫᱟ, ᱮᱦᱚᱵ ᱠᱟᱛᱮ ᱡᱟᱦᱟᱸ ᱨᱮ ᱯᱩᱨᱱᱚ ᱡᱚᱛᱤ ᱦᱩᱭᱩᱜ ᱠᱟᱱᱟ, ᱚᱸᱰᱮ ᱫᱷᱟᱹᱨᱤᱡ ᱡᱮ ᱫᱳᱲ, ᱢᱟᱱᱮ ᱠᱚᱵᱤᱛᱟ ᱨᱮᱱᱟᱜ, ᱚᱱᱟ ᱜᱮ ᱦᱩᱭᱩᱜ ᱠᱟᱱᱟ ᱪᱚᱨᱚᱱ ᱫᱚ, ᱪᱚᱨᱚᱱ ᱠᱚ ᱢᱮᱱ ᱮᱫᱟ᱾ ᱮᱪᱷᱟᱲᱟ ᱢᱮᱱᱟᱜᱼᱟ, ᱞᱚᱭ ᱢᱮᱱᱟᱜᱼᱟ᱾ ᱠᱚᱵᱤᱛᱟ ᱯᱟᱲᱦᱟᱣ ᱨᱮᱱᱟᱜ ᱜᱚᱛᱤ ᱫᱷᱟᱨᱟ, ᱡᱟᱦᱟᱸᱛᱮ ᱨᱟᱦᱟ ᱟᱸᱡᱚᱢᱚᱜᱼᱟ, ᱚᱱᱟᱜᱮ ᱞᱚᱭ᱾ ᱜᱚᱛᱤ ᱫᱷᱟᱨᱟ ᱠᱟᱱᱟ᱾ ᱚᱱᱟ ᱫᱚ ᱫᱷᱤᱨ ᱦᱩᱭ ᱫᱟᱲᱮᱭᱟᱜᱼᱟ, ᱚᱱᱟ ᱫᱚ ᱪᱚᱴᱚᱠ ᱦᱚᱸ ᱦᱩᱭ ᱫᱟᱲᱮᱭᱟᱜᱼᱟ, ᱟᱨ ᱵᱟᱝᱠᱷᱟᱱ ᱚᱱᱟ ᱵᱟᱱᱟᱨ ᱨᱮᱱᱟᱜ ᱛᱟᱞᱟᱢᱟᱞᱟ ᱞᱮᱠ ᱫᱷᱟᱨᱟ ᱛᱮᱦᱚᱸ ᱦᱩᱭ ᱫᱟᱲᱮᱭᱟᱜᱼᱟ᱾ ᱟᱫᱚ ᱚᱱᱟᱛᱮ ᱫᱷᱤᱨ ᱞᱚᱭ ᱟᱨ ᱫᱨᱩᱛᱚ ᱞᱚᱭ ᱮᱵᱚᱝ ᱢᱚᱫᱽᱫᱷᱚᱢ ᱞᱚᱭ, ᱱᱚᱜᱼᱚ ᱱᱚᱝᱠᱟ ᱯᱮ ᱨᱚᱠᱚᱢᱟᱜ ᱞᱚᱭ ᱢᱮᱱᱟᱜᱼᱟ᱾ ᱛᱟᱨᱯᱚᱨᱮ ᱢᱤᱞ ᱢᱮᱱᱟᱜᱼᱟ᱾ ᱢᱤᱞ ᱫᱚ ᱠᱚᱵᱤᱛᱟ ᱨᱮ ᱛᱟᱦᱮᱱᱟ, ᱮᱸᱰᱮᱠᱷᱟᱱ ᱵᱷᱟᱜᱮ ᱟᱸᱡᱚᱢᱚᱜᱼᱟ᱾ ᱯᱚᱨᱵᱚ ᱨᱮᱦᱚᱸ ᱚᱱᱟ ᱢᱤᱞ ᱛᱟᱦᱮᱸ ᱫᱟᱲᱮᱭᱟᱜᱼᱟ᱾ ᱢᱤᱫᱴᱤᱡ, ᱵᱟᱨᱭᱟ ᱦᱚᱭᱛᱳ ᱪᱚᱨᱚᱱ ᱢᱮᱱᱟᱜᱼᱟ, ᱢᱤᱫᱴᱤᱡ, ᱦᱚᱭᱛᱳ ᱵᱟᱨᱭᱟ ᱜᱟᱱ ᱯᱚᱨᱵᱚ, ᱯᱮᱭᱟ ᱜᱟᱱ ᱯᱚᱨᱵᱚ ᱢᱮᱱᱟᱜᱼᱟ, ᱯᱚᱨ ᱯᱚᱨ ᱵᱟᱨᱭᱟ ᱯᱚᱨᱵᱚ ᱨᱮ ᱚᱱᱛᱚ ᱢᱤᱞ ᱢᱮᱱᱟᱜᱼᱟ᱾ ᱱᱚᱣᱟᱛᱮ ᱟᱸᱡᱚᱢᱚᱜᱼᱟ ᱵᱷᱟᱜᱮ᱾ ᱟᱨ ᱵᱟᱠᱷᱟᱱ ᱪᱚᱨᱚᱱ ᱨᱮᱦᱚᱸ ᱢᱤᱞ ᱛᱟᱦᱮᱱᱟ, ᱪᱚᱨᱚᱱ ᱨᱮᱱᱟᱜ ᱢᱩᱪᱟᱹᱫ ᱨᱮ ᱚᱱᱛᱚ ᱢᱤᱞ ᱛᱟᱦᱮᱱᱟ᱾ ᱱᱚᱜᱼᱚ ᱱᱚᱝᱠᱟᱱ ᱵᱮᱯᱟᱨ᱾ ᱟᱫᱚ ᱱᱤᱛ ᱫᱚ ᱩᱫᱟᱦᱚᱨᱚᱱ ᱤᱧ ᱮᱢᱮᱫ ᱛᱟᱵᱚᱱᱟ ᱡᱮ ᱪᱮᱫ ᱞᱮᱠᱟᱱᱟᱜ ᱠᱚᱵᱤᱛᱟ ᱠᱚ ᱟᱵᱚᱨᱮᱱ ᱠᱚᱠᱚ ᱚᱞᱮᱫ ᱛᱟᱵᱚᱱᱟ᱾ ᱟᱫᱚ ᱧᱮᱞᱚᱜ ᱠᱟᱱᱟ, ᱥᱟᱶᱛᱟᱞᱤ ᱠᱚᱵᱤᱛᱟ ᱨᱮ ᱥᱚᱨᱚᱵᱨᱤᱛᱛᱚ ᱪᱷᱚᱱᱫᱚ, ᱥᱚᱨᱚᱵᱨᱤᱛᱛᱚ ᱪᱷᱚᱱᱫᱚ ᱟᱹᱰᱤ ᱥᱮᱫᱟᱭ ᱠᱷᱚᱱ ᱢᱮᱱᱟᱜᱼᱟ᱾ ᱟᱨ ᱱᱚᱣᱟ ᱥᱚᱨᱚᱵᱨᱤᱛᱛᱚ ᱪᱷᱚᱱᱫᱚ ᱫᱚ ᱱᱩᱠᱩ ᱵᱟᱝᱞᱟ ᱨᱮᱦᱚᱸ ᱠᱚ ᱦᱟᱛᱟᱣ ᱟᱠᱟᱫ ᱛᱟᱵᱚᱱᱟ, ᱚᱱᱟ ᱫᱚᱠᱚ ᱥᱤᱠᱟᱹᱨ ᱟᱠᱟᱫᱟ ᱠᱚᱵᱤ ᱠᱚ, ᱟᱵᱚ ᱴᱷᱮᱱ ᱠᱷᱚᱱ ᱜᱮᱠᱚ ᱦᱟᱛᱟᱣ ᱟᱠᱟᱫᱟ, ᱚᱱᱟ ᱠᱚ ᱞᱟᱹᱭ ᱫᱟᱠᱚ ᱠᱚᱵᱤ ᱠᱚ᱾ ᱟᱫᱚ ᱢᱤᱫᱴᱤᱡ ᱩᱫᱟᱦᱚᱨᱚᱱ ᱤᱧ ᱮᱢ ᱮᱫᱟ ᱥᱟᱱᱛᱟᱞᱤ ᱛᱮ᱾ ᱚᱱᱟ ᱠᱚᱵᱤᱛᱟ ᱫᱚ ᱱᱚᱜᱼᱚ ᱱᱚᱝᱠᱟ: ᱛᱮᱦᱮᱧ ᱯᱮᱲᱟ ᱛᱟᱦᱮᱱ ᱢᱮᱥᱮ, ᱛᱮᱦᱮᱧ ᱛᱚᱣᱟ ᱫᱟᱠᱟ, ᱜᱟᱯᱟ ᱯᱮᱲᱟ ᱛᱟᱦᱮᱱ ᱢᱮᱥᱮ, ᱜᱟᱯᱟ ᱡᱮᱞ ᱩᱛᱩ᱾ ᱟᱫᱚ ᱛᱮᱦᱮᱧ ᱯᱮᱲᱟ ᱱᱚᱣᱟ ᱢᱤᱫᱴᱤᱡ ᱯᱚᱨᱵᱚ, ᱛᱟᱦᱮᱱ ᱢᱮᱥᱮ ᱱᱚᱣᱟ ᱢᱤᱫᱴᱤᱡ ᱯᱚᱨᱵᱚ, ᱛᱮᱦᱮᱧ ᱛᱚᱣᱟ ᱱᱚᱣᱟ ᱢᱤᱫᱴᱤᱡ ᱯᱚᱨᱵᱚ, ᱫᱟᱠᱟ ᱱᱚᱣᱟ ᱢᱤᱫᱴᱤᱡ ᱯᱚᱨᱵᱚ᱾ ᱱᱚᱣᱟ ᱫᱚ ᱯᱨᱚᱛᱷᱚᱢ ᱪᱚᱨᱚᱱ ᱨᱮ᱾ ᱜᱟᱯᱟ ᱯᱮᱲᱟ ᱛᱟᱦᱮᱱ ᱢᱮᱥᱮ, ᱜᱟᱯᱟ ᱡᱮᱞ ᱩᱛᱩ᱾ ᱟᱫᱚ ᱜᱟᱯᱟ ᱯᱮᱲᱟ ᱱᱚᱣᱟ ᱢᱤᱫᱴᱤᱡ ᱯᱚᱨᱵᱚ, ᱛᱟᱦᱮᱱ ᱢᱮᱥᱮ ᱱᱚᱣᱟ ᱢᱤᱫᱴᱤᱡ ᱯᱚᱨᱵᱚ, ᱜᱟᱯᱟ ᱡᱮᱞ ᱱᱚᱣᱟ ᱢᱤᱫᱴᱤᱡ ᱯᱚᱨᱵᱚ, ᱩᱛᱩ ᱱᱚᱣᱟ ᱟᱨ ᱢᱤᱫᱴᱤᱡ ᱯᱚᱨᱵᱚ᱾ ᱟᱫᱚ ᱱᱚᱜᱼᱚ ᱱᱚᱣᱟ ᱢᱩᱪᱟᱹᱫ ᱨᱮᱱᱟᱜ ᱯᱚᱨᱵᱚ ᱵᱟᱫ ᱛᱮ ᱯᱨᱚᱛᱛᱮᱠᱴᱟ ᱯᱚᱨᱵᱚ ᱨᱮ, ᱢᱤᱢᱤᱫᱴᱮᱱ ᱯᱚᱨᱵᱚ ᱨᱮ ᱯᱚᱱᱭᱟ ᱠᱟᱛᱮ ᱢᱟᱛᱨᱟ ᱢᱮᱱᱟᱜᱼᱟ ᱟᱨ ᱯᱚᱱᱭᱟ ᱚᱠᱠᱷᱚᱨ᱾ ᱟᱫᱚ ᱱᱚᱣᱟ ᱠᱚᱵᱤᱛᱟ ᱪᱷᱚᱱᱫᱚ ᱨᱮᱱᱟᱜ ᱵᱳᱭᱥᱤᱥᱴᱚ ᱥᱮ ᱜᱩᱱ ᱫᱚ ᱦᱩᱭᱩᱜ ᱠᱟᱱᱟ ᱱᱚᱣᱟ, ᱡᱮ ᱱᱚᱣᱟ ᱠᱚᱵᱤᱛᱟ ᱨᱮᱱᱟᱜ ᱪᱷᱚᱱᱫᱚ ᱨᱮ ᱢᱤᱢᱤᱫᱴᱟᱝ ᱚᱠᱠᱷᱚᱨ ᱢᱤᱫ ᱢᱟᱛᱨᱟ ᱠᱟᱛᱮ ᱦᱩᱭᱩᱜᱼᱟ, ᱟᱨ ᱯᱚᱨᱵᱚ ᱠᱚᱫᱚ ᱯᱩᱱ ᱢᱟᱛᱨᱟ ᱠᱟᱛᱮ ᱦᱩᱭᱩᱜᱼᱟ᱾ ᱢᱤᱢᱤᱫᱴᱮᱱ ᱯᱚᱨᱵᱚ, ᱢᱟᱱᱮ ᱢᱩᱪᱟᱹᱫ ᱨᱮᱱᱟᱜ ᱯᱚᱨᱵᱚ ᱵᱟᱫ ᱛᱮ ᱯᱨᱚᱛᱛᱮᱠᱴᱟ ᱯᱚᱨᱵᱚ ᱯᱩᱱ ᱢᱟᱛᱨᱟ ᱠᱟᱛᱮ ᱦᱩᱭᱩᱜᱼᱟ, ᱢᱤᱢᱤᱫᱴᱮᱱ ᱚᱠᱠᱷᱚᱨ ᱢᱤᱫ ᱢᱟᱛᱨᱟ ᱠᱟᱛᱮ ᱦᱩᱭᱩᱜᱼᱟ᱾ ᱱᱚᱜᱼᱚ ᱱᱚᱣᱟ ᱜᱮ ᱦᱩᱭᱩᱜ ᱠᱟᱱᱟ ᱚᱱᱟ ᱥᱚᱨᱚᱵᱨᱤᱛᱛᱚ, ᱱᱚᱣᱟ ᱫᱚᱠᱚ ᱥᱚᱨᱚᱵᱨᱤᱛᱛᱚ ᱪᱷᱚᱱᱫᱚ ᱠᱚ ᱢᱮᱛᱟᱜ ᱠᱟᱱᱟ᱾ ᱱᱚᱣᱟ ᱜᱮ ᱥᱚᱨᱚᱵᱨᱤᱛᱛᱚ ᱪᱷᱚᱱᱫᱚ ᱨᱮᱱᱟᱜ ᱵᱳᱭᱥᱤᱥᱴᱚ᱾ ᱮᱪᱷᱟᱲᱟ ᱦᱩᱭᱩᱜ ᱠᱟᱱᱟ ᱚᱱᱮ ᱯᱨᱚᱛᱛᱮᱠᱴᱟ ᱯᱚᱨᱵᱚ ᱨᱮ ᱡᱮ ᱚᱠᱠᱷᱚᱨ, ᱯᱳᱭᱞᱳ ᱚᱠᱠᱷᱚᱨ, ᱚᱱᱟᱨᱮ ᱥᱟᱥᱟᱜᱷᱟᱛ ᱦᱩᱭᱩᱜᱼᱟ, ᱢᱟᱱᱮ ᱚᱸᱰᱮ ᱩᱪᱪᱟᱨᱚᱱ ᱨᱮ ᱡᱳᱨ ᱮᱢ ᱦᱩᱭᱩᱜᱼᱟ, ᱡᱳᱨ ᱠᱚ ᱮᱢᱟ᱾ ᱡᱮᱢᱚᱱ ᱦᱩᱭᱩᱜ ᱠᱟᱱᱟ, ᱛᱮᱦᱮᱧ ᱯᱮᱲᱟ ᱛᱟᱦᱮᱱ ᱢᱮᱥᱮ, ᱛᱮᱦᱮᱧ ᱛᱚᱣᱟ ᱫᱟᱠᱟ᱾ ᱜᱟᱯᱟ ᱯᱮᱲᱟ ᱛᱟᱦᱮᱱ ᱢᱮᱥᱮ, ᱜᱟᱯᱟ ᱡᱮᱞ ᱩᱛᱩ᱾ ᱟᱫᱚ ᱱᱚᱣᱟ ᱥᱟᱝ ᱵᱟᱝᱞᱟ ᱪᱷᱚᱱᱫᱚ ᱨᱮᱱᱟᱜ ᱢᱤᱞ ᱢᱮᱱᱟᱜᱼᱟ ᱱᱚᱝᱠᱟ, বৃষ্টি পড়ে টাপুর টুপুর, নদেই এলো বান, শিব ঠাকুরের বিয়ে হবে, তিনটি কন্যা দান। ᱛᱟᱦᱞᱮ ᱱᱚᱰᱮ ᱦᱚᱸ ᱠᱤᱱᱛᱩ ᱯᱚᱱᱭᱟ ᱠᱟᱛᱮ, ᱱᱚᱰᱮ ᱦᱚᱸ ᱡᱮ ᱯᱚᱨᱵᱚ ᱠᱚ ᱢᱮᱱᱟᱜ ᱫᱚ, ᱢᱩᱪᱟᱹᱫ ᱨᱮᱱᱟᱜ ᱯᱚᱨᱵᱚ ᱵᱟᱫ ᱛᱮ ᱯᱨᱚᱛᱛᱮᱠᱴᱟ ᱯᱚᱨᱵᱚ ᱨᱮ ᱱᱚᱝᱠᱟ ᱯᱚᱱᱭᱟ ᱠᱟᱛᱮ ᱢᱟᱛᱨᱟ ᱢᱮᱱᱟᱜᱼᱟ, ᱦᱤᱥᱟᱹᱵ ᱞᱮᱠᱷᱟᱱ ᱚᱱᱟ ᱧᱟᱢᱚᱜᱼᱟ᱾ ᱱᱚᱜᱼᱚ ᱱᱚᱣᱟ ᱵᱮᱯᱟᱨ᱾ ᱟᱨ ᱱᱚᱣᱟ ᱥᱚᱨᱚᱵᱨᱤᱛᱛᱚ ᱪᱷᱚᱱᱫᱚ ᱠᱚ ᱢᱮᱛᱟᱜ ᱠᱟᱱᱟ᱾ ᱱᱚᱣᱟ ᱫᱚ ᱥᱚᱨᱚᱵᱨᱤᱛᱛᱚ ᱪᱷᱚᱱᱫᱚ ᱫᱚ ᱫᱨᱩᱛᱚ ᱞᱚᱭ ᱛᱮᱠᱚ ᱯᱟᱲᱦᱟᱣᱟ, ᱢᱟᱱᱮ ᱪᱚᱴᱚ ᱠᱟᱛᱮ ᱠᱚ ᱯᱟᱲᱦᱟᱣᱟ᱾ ᱱᱚᱜᱼᱚ ᱱᱚᱣᱟ ᱦᱩᱭᱩᱜ ᱠᱟᱱᱟ ᱱᱚᱣᱟ ᱨᱮᱱᱟᱜ ᱠᱳᱣᱟᱞᱤᱴᱤ᱾ ᱟᱪᱪᱷᱟ, ᱱᱤᱛ ᱫᱚ ᱟᱨ ᱢᱤᱫᱴᱤᱡ ᱪᱷᱚᱱᱫᱚᱧ ᱞᱟᱹᱭᱫᱟ᱾ ᱚᱱᱟ ᱪᱷᱚᱱᱫᱚ ᱠᱚᱛᱮ ᱠᱚᱵᱤ ᱥᱟᱫᱷᱩ ᱨᱟᱢᱪᱟᱸᱫᱽ ᱢᱩᱨᱢᱩᱭ ᱚᱞ ᱟᱠᱟᱫ ᱛᱟᱵᱚᱱᱟ᱾ ᱠᱷᱟᱹᱞᱤ ᱩᱱᱤ ᱫᱚ ᱥᱚᱭᱞᱮᱱ ᱫᱟ᱾ ᱦᱮᱞᱳ᱾ ᱥᱚᱭᱞᱮᱱ ᱫᱟ᱾ ᱦᱮᱸ᱾ ᱠᱟᱹᱡ ᱤᱭᱟᱹ ᱧᱚᱜ ᱢᱮ, ᱥᱚᱨᱴ ᱧᱚᱜ ᱢᱮ, ᱥᱚᱨᱴ ᱧᱚᱜ ᱢᱮ, ᱟᱢ ᱫᱚ ᱠᱟᱹᱡ ᱥᱚᱢᱚᱭ ᱵᱟᱝ ᱤᱫᱤᱜ ᱠᱟᱱᱟ᱾ ᱟᱪᱪᱷᱟ᱾ ᱛᱟᱦᱮᱸ ᱠᱟᱱᱟ, ᱛᱟᱦᱮᱸ ᱠᱟᱱᱟ ᱢᱚᱧᱪᱚᱯᱩᱨᱤ, ᱚᱱᱟ ᱩᱱᱩᱢᱮᱱᱟ, ᱪᱮᱫ ᱦᱚᱸ ᱵᱟᱹᱱᱩᱜ ᱟᱥᱢᱟᱱᱤ ᱨᱮ, ᱫᱮᱵ ᱠᱚ ᱢᱟᱰᱮᱨ ᱮᱱᱟ᱾ ᱛᱟᱦᱞᱮ ᱱᱚᱰᱮ ᱱᱚᱣᱟ ᱫᱚ ᱦᱩᱭᱩᱜ ᱠᱟᱱᱟ ᱫᱤᱯᱚᱫᱤ ᱪᱷᱚᱱᱫᱚ᱾ ᱱᱚᱣᱟ ᱨᱮᱫᱚ ᱵᱟᱨᱭᱟ ᱠᱟᱛᱮ ᱯᱚᱨᱵᱚ ᱢᱮᱱᱟᱜᱼᱟ ᱯᱨᱚᱛᱛᱮᱠᱴᱟ ᱪᱚᱨᱚᱱ ᱨᱮ, ᱟᱨ ᱥᱮᱥ ᱨᱮ ᱚᱱᱛᱚᱢᱤᱞ ᱢᱮᱱᱟᱜᱼᱟ᱾ ᱟᱨ ᱯᱨᱚᱛᱛᱮᱠᱴᱟ ᱯᱚᱨᱵᱚ ᱨᱮ 8 ᱢᱟᱛᱨᱟ ᱠᱟᱛᱮ ᱢᱮᱱᱟᱜᱼᱟ, 8 ᱢᱟᱛᱨᱟ ᱡᱩᱠᱛᱚ 6 ᱢᱟᱛᱨᱟ ᱠᱟᱛᱮ ᱢᱮᱱᱟᱜᱼᱟ᱾ ᱱᱚᱜᱼᱚ ᱱᱚᱝᱠᱟ᱾ ᱚᱱᱠᱟᱜᱮ ᱩᱱᱤ ᱫᱚ ᱛᱨᱤᱯᱚᱫᱤ ᱪᱷᱚᱱᱫᱚ ᱨᱮᱦᱚᱸ, ᱪᱷᱚᱱᱫᱚ ᱦᱚᱸᱭ ᱚᱞ ᱟᱠᱟᱫᱟ᱾ ᱡᱮᱢᱚᱱ, ᱦᱚᱲ ᱠᱚᱝᱠᱟ ᱟᱵᱚᱱ ᱜᱮᱫᱚ, ᱪᱩᱦᱩᱲ ᱪᱩᱦᱩᱲ ᱮᱱᱮᱡ ᱨᱮᱫᱚ, ᱥᱤᱧ ᱧᱤᱫᱟᱹ ᱵᱚᱱ ᱛᱟᱦᱮᱱ ᱠᱟᱰᱟᱢ ᱠᱟᱰᱟᱢ᱾ ᱱᱚᱣᱟ ᱨᱮᱫᱚ ᱯᱮᱭᱟ ᱯᱚᱨᱵᱚ ᱢᱮᱱᱟᱜᱼᱟ᱾ ᱟᱫᱚ ᱯᱮᱭᱟ ᱯᱚᱨᱵᱚ ᱢᱚᱫᱽᱫᱷᱮ ᱨᱮ ᱦᱩᱭᱩᱜ ᱠᱟᱱᱟ, ᱚᱱᱟ ᱫᱚ 8 ᱡᱩᱠᱛᱚ 8 ᱡᱩᱠᱛᱚ 10 ᱢᱟᱛᱨᱟ ᱢᱮᱱᱟᱜᱼᱟ᱾ ᱦᱮᱸ, ᱟᱨ ᱱᱚᱣᱟ ᱫᱚ ᱫᱷᱤᱨ ᱞᱚᱭ ᱛᱮᱠᱚ ᱯᱟᱲᱦᱟᱣᱟ᱾ ᱟᱨ ᱱᱚᱣᱟ ᱫᱚ ᱡᱚᱠᱷᱚᱱ ᱵᱚᱱ ᱯᱟᱲᱦᱟᱣᱟ, ᱚᱱᱟᱨᱮ ᱢᱤᱫᱴᱤᱡ ᱛᱟᱱ ᱥᱮ ᱥᱩᱨ ᱛᱟᱦᱮᱱᱟ᱾ ᱱᱚᱜᱼᱚ ᱱᱚᱝᱠᱟ᱾ ᱟᱫᱚ ᱮᱭ ᱟᱨ ᱢᱤᱫᱴᱤᱡ ᱦᱩᱭᱩᱜ ᱠᱟᱱᱟ, ᱪᱳᱣᱯᱚᱫᱤ ᱦᱚᱸ ᱢᱮᱱᱟᱜᱼᱟ᱾ ᱪᱳᱣᱯᱚᱫᱤ ᱫᱚ ᱡᱮᱢᱚᱱ, ᱠᱳᱞ ᱥᱟᱶᱛᱟᱞ ᱢᱟᱦᱞᱮ ᱢᱩᱰᱟᱹ, ᱟᱵᱚᱱ ᱡᱚᱛᱚ ᱵᱚᱣᱟᱜ ᱨᱩᱸᱰᱟᱹ, ᱵᱷᱤᱴᱟᱹ ᱢᱟᱹᱴᱤ ᱵᱟᱹᱜᱤᱭᱟᱛᱮ ᱟᱫᱚ ᱵᱟᱵᱚᱱ ᱵᱚᱞ ᱵᱤᱨ᱾ ᱱᱚᱜᱼᱚ ᱱᱚᱣᱟ ᱡᱮ ᱪᱚᱨᱚᱱ, ᱱᱚᱣᱟ ᱨᱮ ᱯᱚᱱᱭᱟ ᱯᱚᱨᱵᱚ ᱢᱮᱱᱟᱜᱼᱟ᱾ ᱟᱨ ᱢᱤᱢᱤᱫᱴᱤᱱ ᱯᱚᱨᱵᱚ ᱨᱮ 8 ᱢᱟᱛᱨᱟ ᱠᱟᱛᱮ ᱢᱮᱱᱟᱜᱼᱟ᱾ ᱯᱨᱚᱛᱷᱚᱢ ᱯᱮᱭᱟ ᱯᱚᱨᱵᱚ ᱨᱮ 8 ᱢᱟᱛᱨᱟ ᱛᱟᱦᱮᱱᱟ, ᱥᱮᱥ ᱨᱮᱱᱟᱜ ᱯᱚᱨᱵᱚ ᱨᱮᱫᱚ 8 ᱢᱟᱛᱨᱟ ᱠᱷᱚᱱ ᱠᱚᱢ ᱦᱚᱸ ᱛᱟᱦᱮᱸ ᱫᱟᱲᱮᱭᱟᱜᱼᱟ᱾ ᱱᱚᱜᱼᱚ ᱱᱚᱣᱟ ᱠᱚ ᱵᱤᱥᱚᱭ᱾ ᱟᱨ ᱛᱚᱵᱮ ᱠᱷᱟᱹᱞᱤ ᱱᱮᱜᱼᱮ ᱱᱤᱭᱟᱹ ᱠᱚ ᱯᱚᱨᱵᱚ, ᱱᱚᱣᱟ ᱠᱚ ᱢᱟᱛᱨᱟ ᱤᱭᱟᱹ ᱟᱛᱮ, ᱪᱷᱚᱱᱫᱚ ᱟᱛᱮ ᱡᱮᱠᱚ ᱚᱞ ᱮᱫᱟ, ᱚᱱᱟ ᱦᱚᱸ ᱵᱟᱝᱟ᱾ ᱮᱪᱷᱟᱲᱟ ᱚᱠᱠᱷᱚᱨ ᱵᱤᱛᱛᱚ ᱪᱷᱚᱱᱫᱚ ᱟᱛᱮ ᱦᱚᱸᱠᱚ ᱚᱞ ᱮᱫᱟ᱾ ᱟᱫᱚᱢ ᱠᱚᱫᱚ, ᱚᱠᱚᱭ ᱠᱚᱫᱚ ᱦᱚᱭᱛᱳ ᱟᱨᱚ ᱢᱟᱛᱨᱟ ᱵᱤᱛᱛᱚ ᱪᱷᱚᱱᱫᱚ ᱟᱛᱮ ᱦᱚᱸᱠᱚ ᱚᱞ ᱮᱫᱟ᱾ ᱢᱩᱞ ᱯᱚᱨᱵᱚ ᱨᱮ ᱢᱟᱛᱨᱟ ᱵᱤᱛᱛᱚ ᱪᱷᱚᱱᱫᱚ ᱨᱮᱫᱚ ᱛᱟᱦᱮᱱᱟ 4 ᱵᱟᱠᱷᱟᱱ 5 ᱵᱟᱠᱷᱟᱱ 6 ᱵᱟᱠᱷᱟᱱ 7, ᱱᱚᱜᱼᱚ ᱱᱩᱱᱟᱹᱜ ᱢᱟᱛᱨᱟ ᱠᱚ ᱛᱟᱦᱮᱱᱟ᱾ ᱟᱫᱚ ᱱᱚᱣᱟ ᱠᱚᱫᱚ ᱟᱵᱚᱱᱟᱜ ᱤᱭᱟᱹ ᱨᱮᱧ ᱧᱮᱞ ᱮᱫᱟ, ᱠᱚᱵᱤᱛᱟ ᱠᱚᱨᱮᱧ ᱧᱮᱞ ᱮᱫᱟ, ᱥᱟᱨᱚᱫᱟ ᱯᱨᱚᱥᱟᱫᱽ ᱠᱤᱥᱠᱩᱣᱟᱜ ᱚᱱᱠᱟ ᱢᱮᱱᱟᱜᱼᱟ, ᱢᱟᱛᱨᱟ ᱵᱤᱛᱛᱚ ᱪᱷᱚᱱᱫᱚ ᱚᱞ ᱟᱠᱟᱫᱟ᱾ ᱡᱮᱢᱚᱱ ᱦᱩᱭᱩᱜ ᱠᱟᱱᱟ, ᱚᱠᱟᱭᱮᱱ ᱛᱟᱢᱮ ᱠᱤᱥᱠᱩ ᱨᱟᱯᱟᱡᱽ, ᱩᱠᱩᱨᱤᱡ ᱛᱟᱢ ᱢᱟᱨᱰᱤ, ᱚᱠᱟᱨᱮ ᱦᱮᱱᱟᱭᱟ ᱥᱚᱨᱮᱱ ᱥᱤᱯᱟᱹᱦᱤ, ᱞᱟᱹᱠᱛᱤ ᱦᱮᱱᱟᱜᱼᱟ ᱥᱟᱹᱨᱫᱤ᱾ ᱱᱚᱣᱟ ᱨᱮ ᱡᱮ ᱯᱚᱨᱵᱚ ᱠᱚ ᱢᱮᱱᱟᱜ ᱫᱚ, ᱱᱚᱣᱟ ᱫᱚ 6 ᱢᱟᱛᱨᱟ ᱠᱟᱛᱮ ᱢᱮᱱᱟᱜᱼᱟ᱾ ᱯᱚᱨᱵᱚ ᱨᱮ ᱥᱮᱥ ᱨᱮᱱᱟᱜ ᱵᱟᱫ ᱛᱮ ᱵᱟᱹᱠᱤ ᱫᱚ 6 ᱢᱟᱛᱨᱟ ᱠᱟᱛᱮ ᱢᱮᱱᱟᱜᱼᱟ᱾ ᱟᱫᱚ ᱱᱚᱜᱼᱚ ᱱᱚᱝᱠᱟᱱᱟᱜ ᱠᱚᱵᱤᱛᱟ ᱠᱚ ᱚᱞ ᱮᱫᱟ, ᱟᱹᱰᱤ ᱨᱚᱠᱚᱢ ᱠᱚᱵᱤᱛᱟ ᱜᱮᱠᱚ ᱚᱞ ᱮᱫᱟ᱾ ᱟᱫᱚ ᱚᱱᱟ ᱫᱚ ᱠᱷᱚᱸᱫᱽᱨᱚᱸᱫᱽ ᱨᱮᱱᱟᱜ ᱵᱤᱥᱚᱭ ᱠᱟᱱᱟ, ᱪᱮᱫ ᱠᱚᱠᱚ ᱚᱞᱮᱫ ᱛᱟᱵᱚᱱᱟ᱾ ᱦᱮᱸ, ᱱᱚᱣᱟ ᱠᱟᱛᱷᱟ ᱠᱚᱜᱮ ᱞᱟᱹᱭ ᱠᱟᱛᱮ ᱟᱫᱚ ᱵᱮᱥᱤ ᱠᱟᱛᱷᱟ ᱫᱚ ᱵᱟᱹᱧ ᱞᱟᱹᱭ ᱮᱫᱟ᱾ ᱱᱚᱣᱟ ᱠᱚᱜᱮ ᱞᱟᱹᱭ ᱠᱟᱛᱮ ᱟᱫᱚ ᱛᱮᱦᱮᱧ ᱫᱚ ᱱᱮᱰᱮ ᱫᱷᱟᱹᱨᱤᱡ ᱜᱤᱧ ᱞᱟᱹᱭ ᱠᱟᱛᱮᱧ ᱢᱩᱪᱟᱹᱫ ᱠᱮᱫ ᱛᱟᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱜᱟᱹᱠᱷᱩᱲᱤᱭᱟᱹ, ᱚᱱᱚᱞᱤᱭᱟᱹ, ᱚᱱᱚᱬᱦᱤᱭᱟᱹ ᱥᱚᱭᱞᱚᱡᱟᱱᱚᱱᱫᱚ ᱦᱟᱸᱥᱫᱟ ᱜᱚᱢᱠᱮ᱾ ᱚᱱᱚᱬᱦᱮ ᱞᱟᱹᱭᱛᱮ ᱛᱮᱦᱮᱧ ᱫᱚ ᱪᱷᱚᱱᱫᱚ ᱜᱟᱵᱟᱱ ᱚᱱᱚᱬᱦᱮ ᱪᱮᱛᱟᱱ ᱨᱮ ᱜᱟᱞᱚᱪ ᱟᱫ ᱵᱚᱱᱟᱭ᱾ ᱟᱹᱰᱤ ᱜᱚᱱᱚᱝᱟᱱ, ᱟᱹᱰᱤ ᱫᱟᱢᱟᱱ ᱠᱟᱛᱷᱟ ᱠᱚ ᱟᱹᱰᱤ ᱢᱚᱡᱽ ᱥᱚᱜᱚᱲ ᱥᱟᱺᱦᱤᱡ ᱚᱲᱮ ᱚᱲᱯᱟᱛᱮ ᱞᱟᱹᱭ ᱯᱟᱥᱱᱟᱣᱟᱫ ᱵᱚᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱤᱧ ᱯᱟᱦᱴᱟ, ᱟᱠᱷᱲᱟ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ, ᱢᱟᱱᱚᱛ ᱡᱚᱦᱟᱨ ᱛᱟᱦᱮᱸ ᱮᱱᱟ᱾ ᱟᱫᱚ ᱚᱠᱛᱚ ᱦᱚᱸ ᱯᱚᱞᱚᱢ ᱤᱫᱤᱜ ᱠᱟᱱᱟ᱾ ᱱᱤᱛᱚᱜ ᱫᱚ ᱟᱠᱷᱲᱟ ᱥᱮᱫ ᱵᱚᱱ ᱪᱟᱞᱟᱜᱼᱟ᱾ ᱟᱹᱰᱤ ᱡᱮᱞᱮᱧ ᱟᱠᱷᱲᱟ ᱢᱮᱱᱟᱜ ᱛᱟᱵᱚᱱᱟ᱾ ᱱᱤᱛᱚᱜ ᱫᱚ ᱚᱱᱚᱬᱦᱮ ᱟᱠᱷᱲᱟ ᱥᱮᱫ ᱜᱮᱵᱚᱱ ᱪᱟᱞᱟᱣ ᱞᱮᱱ ᱜᱮ᱾ ᱢᱟᱲᱟᱝ ᱨᱤᱧ ᱦᱚᱦᱚᱣᱟᱭᱟ ᱚᱱᱚᱬᱦᱮ ᱯᱟᱲᱦᱟᱣ ᱞᱟᱹᱜᱤᱫ ᱢᱟᱱᱚᱛᱟᱱ ᱠᱤᱥᱠᱤᱱᱫᱷᱟ ᱢᱩᱨᱢᱩ᱾ ᱱᱩᱭ ᱫᱚ ᱪᱤᱯᱤᱰᱤ ᱯᱩᱨᱩᱞᱤᱭᱟᱹ ᱠᱷᱚᱱᱮ ᱦᱤᱡᱩᱜ ᱛᱟᱵᱚᱱᱟ᱾ ᱫᱮᱱ ᱠᱷᱟᱱ ᱜᱚᱢᱠᱮ ᱠᱤᱥᱠᱤᱱᱫᱷᱟ ᱢᱩᱨᱢᱩ, ᱢᱮᱱᱟᱢ ᱠᱷᱟᱱ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱜᱮ ᱵᱚᱞᱚ ᱦᱤᱡᱩᱜ ᱢᱮ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱟᱹᱠᱷᱤᱨ ᱫᱤᱥᱟᱹᱭ ᱢᱮᱥᱮ᱾ ᱟᱨ ᱯᱟᱲᱦᱟᱣ ᱟᱠᱷᱲᱟ ᱜᱚᱢᱠᱮ ᱤᱧᱟᱹᱜ ᱠᱚᱦᱚᱸ ᱪᱟ ᱠᱟᱛᱮ ᱤᱧᱟᱹᱜ ᱚᱞ ᱯᱟᱲᱦᱟᱣ ᱵᱚᱱ᱾ ᱚᱱᱟ ᱟᱹᱠᱷᱤᱨ ᱫᱤᱥᱟᱹᱭ ᱢᱮᱥᱮ᱾ ᱱᱤᱛ ᱦᱚᱸ ᱮᱦᱮᱨ ᱢᱮᱱᱟᱢᱟ᱾ ᱴᱷᱟᱹᱣᱠᱟᱹ ᱟᱠᱟᱫᱟᱢ, ᱟᱠᱟᱫᱟᱢ᱾ ᱢᱟᱹᱱᱢᱤ ᱦᱚᱯᱚᱱ ᱛᱮ ᱵᱚᱱ ᱵᱤᱨ ᱫᱟᱨᱮ ᱠᱟᱱ ᱦᱚᱭ ᱦᱤᱸᱥᱤᱫ ᱦᱚᱭ ᱦᱤᱸᱥᱤᱫ ᱛᱮ ᱞᱚ ᱵᱩᱡᱷᱟᱹᱜ ᱠᱟᱱᱟ᱾ ᱫᱤᱥᱟᱹ ᱟᱠᱟᱫ ᱚᱱᱠᱟ ᱪᱮᱫᱟᱜ ᱦᱩᱭᱩᱜ ᱠᱟᱱᱟ? ᱨᱟᱹᱥᱠᱟᱹ ᱡᱚᱝ ᱠᱟᱱᱟᱢ ᱟᱦᱞᱟ ᱞᱮᱠᱟ᱾ ᱟᱦᱞᱟ ᱛᱮ ᱵᱤᱪᱷᱟᱣ ᱯᱟᱲᱟᱜ ᱠᱟᱱᱟ᱾ ᱪᱮᱫᱟᱜ ᱦᱩᱭᱩᱜ ᱠᱟᱱᱟ? ᱛᱮᱦᱮᱧᱟᱜ ᱥᱚᱥᱱᱚᱜ ᱨᱮ ᱱᱚᱝᱠᱟᱱ ᱛᱟᱦᱞᱮ ᱦᱟᱯ ᱫᱤᱱ ᱪᱮᱫ ᱦᱟᱞᱚᱛ? ᱟᱹᱰᱤ ᱫᱤᱥᱟᱹᱭ ᱥᱮ ᱟᱹᱠᱤᱞ ᱚᱠᱟ ᱤᱧᱟᱹᱜ ᱢᱩᱪᱟᱹᱫ᱾ ᱦᱮᱸ, ᱟᱹᱰᱤ ᱜᱮ ᱥᱟᱨᱦᱟᱣ ᱜᱚᱢᱠᱮ᱾ ᱮᱱᱠᱷᱟᱱ ᱱᱮᱴ ᱨᱮᱭᱟᱜ ᱦᱚᱭᱛᱳ ᱮᱴᱠᱮᱴᱚᱬᱮ ᱠᱷᱟᱹᱛᱤᱨ ᱟᱢᱟᱜ ᱚᱱᱚᱬᱦᱮ ᱴᱷᱤᱠ ᱥᱟᱺᱦᱤᱡ ᱵᱟᱝᱞᱮ ᱟᱸᱡᱚᱢ ᱧᱟᱢ ᱞᱮᱫᱟ᱾ ᱢᱟᱱᱮ, ᱤᱧ ᱫᱚ ᱴᱷᱤᱠ ᱥᱟᱺᱦᱤᱡ ᱵᱟᱹᱧ ᱟᱸᱡᱚᱢ ᱧᱟᱢ ᱞᱮᱫᱟ᱾ ᱟᱥᱚᱜ ᱟᱹᱧ ᱟᱢᱟᱜ ᱚᱱᱚᱬᱦᱮ ᱠᱚ ᱡᱟ ᱟᱸᱡᱚᱢ ᱦᱩᱭ ᱠᱟᱱᱟ, ᱟᱹᱰᱤ ᱱᱟᱯᱟᱭ ᱱᱟᱯᱟᱭ ᱚᱱᱚᱬᱦᱮ ᱜᱮᱢ ᱜᱟᱵᱟᱱᱟ᱾ ᱱᱚᱣᱟ ᱦᱚᱸ ᱯᱟᱥᱮᱡ ᱵᱟᱹᱧ ᱟᱸᱡᱚᱢ ᱯᱩᱨᱟᱹᱣ ᱟᱠᱟᱫ ᱨᱮᱦᱚᱸ, ᱟᱥᱟᱭᱟᱹᱧ ᱟᱹᱰᱤ ᱱᱟᱯᱟᱭ ᱚᱱᱚᱬᱦᱮ ᱜᱮ ᱦᱩᱭ ᱠᱟᱱᱟ, ᱟᱹᱰᱤ ᱱᱟᱯᱟᱭ᱾ ᱠᱤᱱᱛᱩ ᱟᱢᱟᱜ ᱚᱱᱟ ᱟᱹᱛᱩ ᱫᱤᱥᱚᱢ ᱠᱷᱚᱱᱟᱜ ᱱᱮᱴ ᱫᱚ ᱪᱮᱫ ᱪᱚ ᱠᱟᱹᱴᱤᱡ ᱜᱚᱱᱰᱚᱜᱳᱞ ᱜᱮ ᱦᱩᱭᱩᱜᱼᱟ᱾ ᱡᱟᱣᱜᱮ ᱟᱢᱟᱜ ᱚᱱᱚᱬᱦᱮ ᱠᱚ ᱱᱚᱜᱼᱚ ᱱᱚᱝᱠᱟ ᱜᱚᱱᱰᱚᱜᱳᱞ ᱜᱮ, ᱴᱷᱤᱠ ᱵᱩᱴᱟᱹ ᱥᱟᱺᱦᱤᱡ, ᱢᱟᱱᱮ, ᱴᱷᱟᱢ ᱴᱷᱟᱢ ᱵᱟᱝ ᱟᱸᱡᱚᱢ ᱴᱷᱤᱠᱟᱹᱜᱼᱟ᱾ ᱡᱟᱭᱦᱳᱠ, ᱥᱮᱴᱮᱨᱚᱜ ᱠᱟᱱ ᱛᱟᱵᱚᱱᱟᱢ, ᱱᱚᱣᱟ ᱜᱮ ᱟᱹᱰᱤ ᱢᱟᱨᱟᱝ ᱠᱟᱛᱷᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱟᱹᱰᱤ ᱟᱹᱰᱤ ᱥᱟᱨᱦᱟᱣ ᱟᱠᱷᱲᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱦᱚᱸ ᱫᱟᱨᱟᱭ ᱠᱟᱱ ᱫᱤᱱ ᱨᱮᱦᱚᱸ ᱟᱠᱷᱲᱟ ᱨᱮ ᱥᱮᱴᱮᱨᱚᱜ ᱨᱮᱱᱟᱜ ᱱᱮᱣᱛᱟ ᱱᱮᱦᱚᱨ ᱛᱟᱦᱮᱸᱭᱮᱱᱟ᱾ ᱱᱤᱭᱟᱹ ᱛᱟᱭᱚᱢ ᱫᱚ ᱥᱟᱺᱜᱤᱧ ᱫᱤᱥᱚᱢ ᱵᱚᱱ ᱪᱟᱞᱟᱜᱼᱟ᱾ ᱵᱷᱚᱸᱡᱽ ᱫᱤᱥᱚᱢ ᱠᱷᱚᱱᱮ ᱫᱟᱨᱟᱭ ᱦᱤᱡᱩᱜ ᱛᱟᱵᱚᱱᱟ ᱢᱟᱱᱚᱛᱟᱱ ᱚᱱᱚᱲᱤᱭᱟᱹ ᱫᱟᱥᱢᱟᱛ ᱢᱩᱨᱢᱩ ᱜᱚᱢᱠᱮ᱾ ᱱᱩᱭ ᱫᱚ ᱫᱩᱢᱫᱩᱢᱟ ᱠᱷᱩᱨᱫᱟ, ᱩᱲᱤᱥᱥᱟ ᱠᱷᱚᱱᱮ ᱥᱮᱴᱮᱨᱚᱜ ᱠᱟᱱ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱚᱠᱛᱚ᱾ ᱢᱟᱱᱚᱛᱟᱱ ᱫᱟᱥᱢᱟᱛ ᱢᱩᱨᱢᱩ ᱜᱚᱢᱠᱮ, ᱜᱟᱛᱮ ᱢᱮᱥᱟ ᱢᱮᱱᱟᱢ ᱠᱷᱟᱱ, ᱫᱮ ᱮᱱᱠᱷᱟᱱ ᱟᱢ ᱦᱚᱸ ᱟᱢᱟᱜ ᱵᱟᱦᱟ ᱰᱟᱹᱞᱤ, ᱚᱱᱚᱬᱦᱮ ᱵᱟᱦᱟ ᱰᱟᱹᱞᱤ ᱡᱟᱛᱮ ᱟᱠᱷᱲᱟ ᱥᱮᱫ ᱜᱮᱢ ᱵᱚᱞᱚ ᱦᱤᱡᱩᱜ ᱛᱟᱵᱚᱱᱟ᱾ ᱟᱢᱟᱜ ᱚᱱᱚᱬᱦᱮ ᱨᱮᱭᱟᱜ ᱧᱩᱛᱩᱢ ᱫᱚ ᱚᱠᱛᱚ᱾ ᱛᱮᱦᱮᱧᱟᱜ 32 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱟᱠᱷᱲᱟ ᱨᱤᱱᱤᱡ ᱯᱟᱨᱥᱮᱛ ᱜᱚᱢᱠᱮ ᱢᱟᱱᱚᱛᱟᱱ ᱵᱳᱭᱫᱚᱱᱟᱛᱷ ᱦᱟᱸᱥᱫᱟ ᱥᱤᱨᱤᱡᱟᱞᱟ, ᱮᱛᱚᱦᱚᱵ ᱠᱟᱛᱷᱟ ᱞᱮᱠᱟᱛᱮ ᱥᱮᱞᱮᱫ ᱟᱠᱟᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣᱱᱟ ᱪᱟᱞ ᱞᱮᱠᱟᱛᱮᱠᱤᱱ ᱥᱮᱴᱮᱨ ᱟᱠᱟᱱ ᱢᱟᱹᱱᱤᱡ ᱪᱤᱱᱢᱚᱭ ᱢᱟᱨᱟᱱᱰᱤ ᱥᱟᱶᱛᱮ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱨ ᱟᱸᱡᱚᱢᱤᱭᱟᱹ ᱠᱚ ᱥᱟᱱᱟᱢ ᱠᱚᱜᱮ ᱤᱧᱟᱹᱜ ᱥᱟᱦᱟ ᱥᱮᱞᱮᱫ ᱡᱚᱦᱟᱨ᱾ ᱛᱮᱦᱮᱧ ᱞᱤᱧ ᱥᱟᱯᱲᱟᱣ ᱟᱠᱟᱫ ᱚᱱᱚᱬᱦᱮ ᱨᱮᱱᱟᱝ ᱧᱩᱛᱩᱢ ᱫᱚ ᱚᱠᱛᱚ᱾ ᱚᱱᱟᱜᱮ ᱯᱟᱲᱦᱟᱣ ᱠᱟᱛᱮ ᱞᱤᱧ ᱟᱸᱡᱚᱢ ᱟᱯᱮ ᱠᱟᱱᱟ᱾ ᱚᱠᱛᱚ᱾ ᱱᱚᱣᱟ ᱫᱷᱟᱹᱨᱛᱤ ᱨᱮᱫᱚ ᱢᱟᱹᱱᱢᱤ ᱡᱟᱱᱟᱢ ᱨᱮᱫᱚ ᱚᱠᱛᱚ ᱡᱟᱹᱱᱤ ᱜᱮᱢ ᱠᱟᱹᱢᱤ ᱮᱱᱟᱝ ᱜᱮᱫᱚ ᱥᱩᱠ ᱨᱮᱢ ᱛᱟᱦᱮᱱ ᱜᱮᱫᱚ᱾ ᱜᱤᱫᱽᱨᱟᱹ ᱯᱤᱫᱽᱨᱟᱹ ᱵᱚᱱ ᱥᱮᱪᱮᱫ ᱟᱠᱚ ᱜᱮ ᱚᱠᱛᱚ ᱨᱮᱱᱟᱝ ᱵᱮᱵᱷᱟᱨ ᱛᱟᱵᱚᱱ ᱜᱮ, ᱚᱠᱟ ᱚᱠᱛᱚ ᱨᱮ ᱚᱠᱟ ᱞᱮᱠᱟ ᱜᱮ ᱠᱟᱹᱢᱤᱛᱮ ᱦᱩᱭ ᱟᱵᱚᱱ ᱜᱮ᱾ ᱟᱭᱳ ᱵᱟᱵᱟ ᱟᱺᱜᱤᱵᱷᱟᱨ ᱜᱮ ᱜᱤᱫᱽᱨᱟᱹ ᱠᱚ ᱥᱮᱪᱮᱫ ᱠᱚ ᱞᱟᱹᱜᱤᱫ ᱜᱮ, ᱚᱠᱛᱚ ᱡᱟᱹᱱᱤ ᱜᱮ ᱠᱟᱹᱢᱤ ᱞᱟᱹᱜᱤᱫ ᱜᱮ ᱥᱤᱠᱷᱱᱟᱹᱛ ᱵᱚᱱ ᱮᱢᱟ ᱠᱚ ᱡᱚᱛᱚ ᱜᱮ᱾ ᱚᱠᱛᱚ ᱡᱟᱹᱱᱤ ᱨᱮᱜᱮ ᱚᱞᱚᱜ ᱵᱚᱱ ᱵᱷᱮᱡᱟ ᱠᱚᱜᱮ, ᱥᱤᱠᱷᱱᱟᱹᱛ ᱦᱚᱨ ᱵᱚᱱ ᱯᱟᱸᱡᱟ ᱟᱠᱚ ᱜᱮ, ᱠᱩᱲᱤ ᱠᱚᱲᱟ ᱡᱚᱛᱚ ᱜᱮ᱾ ᱚᱠᱛᱚ ᱡᱟᱹᱱᱤ ᱨᱮᱜᱮ ᱩᱢᱮᱨ ᱛᱟᱦᱮᱱ ᱨᱮᱜᱮ ᱵᱩᱫᱷᱤ ᱫᱟᱲᱮ ᱵᱚᱱ ᱠᱮᱴᱮᱡ ᱟᱠᱚ ᱜᱮ ᱚᱞᱚᱜ ᱯᱟᱲᱦᱟᱣ ᱛᱮᱜᱮ᱾ ᱚᱞᱚᱜ ᱯᱟᱲᱦᱟᱣ ᱛᱟᱦᱮᱱ ᱨᱮᱫᱚ ᱡᱟᱹᱛᱤ ᱥᱟᱶᱛᱟ ᱦᱚᱸ ᱩᱭᱦᱟᱹᱨᱚᱜ ᱜᱮᱫᱚ᱾ ᱡᱟᱹᱛᱤ ᱥᱟᱶᱛᱟ ᱱᱤᱨᱚᱲ ᱵᱚᱱ ᱫᱚᱦᱚᱭ ᱜᱮ, ᱜᱤᱫᱽᱨᱟᱹ ᱯᱤᱫᱽᱨᱟᱹ ᱵᱚᱱ ᱥᱮᱪᱮᱫ ᱟᱠᱚ ᱜᱮ᱾ ᱫᱟᱲᱮ ᱫᱟᱲᱮ ᱠᱷᱚᱱ ᱫᱚ ᱥᱤᱠᱷᱱᱟᱹᱛ ᱫᱟᱲᱮ ᱜᱮ ᱢᱟᱨᱟᱝ ᱫᱟᱲᱮ ᱫᱚ᱾ ᱥᱤᱠᱷᱱᱟᱹᱛ ᱫᱟᱲᱮ ᱛᱮᱜᱮᱢ ᱟᱹᱥᱩᱞᱚᱜ ᱫᱚ, ᱥᱟᱶᱛᱮ ᱜᱤᱫᱽᱨᱟᱹ ᱯᱤᱫᱽᱨᱟᱹᱢ ᱟᱹᱥᱩᱞ ᱠᱚᱫᱚ᱾ ᱦᱚᱲᱢᱚ ᱫᱟᱲᱮ ᱛᱮᱫᱚ ᱥᱤᱛᱩᱝ ᱨᱮᱜᱮᱢ ᱠᱷᱟᱴᱟᱜ ᱫᱚ, ᱥᱤᱠᱷᱱᱟᱹᱛ ᱫᱟᱲᱮ ᱛᱟᱦᱮᱱ ᱠᱷᱟᱱ ᱫᱚ ᱯᱟᱝᱠᱷᱟ ᱞᱟᱛᱟᱨ ᱨᱮᱢ ᱟᱹᱥᱩᱞᱚᱜ ᱫᱚ᱾ ᱚᱠᱛᱚ ᱡᱟᱹᱱᱤ ᱨᱮᱢ ᱥᱤᱠᱷᱱᱟᱹᱛ ᱞᱮᱱᱠᱷᱟᱱ ᱜᱮ ᱩᱢᱮᱨ ᱛᱟᱦᱮᱱ ᱨᱮᱜᱮ, ᱚᱠᱛᱚ ᱯᱟᱨᱚᱢ ᱞᱮᱱᱠᱷᱟᱱ ᱛᱟᱠ ᱫᱚ ᱟᱫᱚ ᱵᱟᱭ ᱨᱩᱣᱟᱹᱲ ᱫᱚ᱾ ᱟᱫᱚ ᱟᱹᱞᱤᱧᱟᱜ ᱚᱱᱚᱬᱦᱮ ᱯᱟᱲᱦᱟᱣ ᱫᱚ ᱱᱤᱱᱟᱹᱜ ᱨᱮᱜᱮ ᱞᱤᱧ ᱠᱮᱪᱮᱫ ᱠᱮᱜᱼᱟ᱾ ᱢᱟ ᱛᱚᱵᱮ ᱫᱚᱦᱲᱟ ᱡᱚᱦᱟᱨ᱾ ᱡᱚᱦᱟᱨ ᱜᱮ ᱜᱚᱢᱠᱮ᱾ ᱚᱠᱛᱚ ᱧᱩᱛᱩᱢᱟᱱ ᱚᱱᱚᱬᱦᱮ ᱛᱟᱞᱟᱛᱮ ᱟᱹᱰᱤ ᱟᱹᱠᱤᱞ ᱜᱮᱭᱟᱱ ᱠᱟᱛᱷᱟ ᱠᱚᱢ ᱯᱟᱥᱱᱟᱣ ᱠᱮᱫ ᱛᱟᱵᱚᱱᱟ᱾ ᱟᱹᱰᱤ ᱱᱟᱯᱟᱭ᱾ ᱚᱠᱛᱚ ᱫᱚ ᱥᱟᱹᱨᱤᱜᱮ, ᱚᱠᱛᱚ ᱨᱮᱭᱟᱜ ᱜᱚᱱᱚᱝ ᱫᱚ ᱞᱮᱠᱷᱟ ᱡᱚᱠᱷᱟ ᱵᱟᱹᱱᱩᱜᱼᱟ᱾ ᱢᱟᱹᱱᱢᱤ ᱡᱤᱭᱚᱱ ᱨᱮ ᱚᱠᱛᱚ ᱨᱮᱭᱟᱜ ᱜᱚᱱᱚᱝ ᱫᱚ ᱚᱥᱟᱢᱵᱷᱮᱲ, ᱚᱱᱟ ᱫᱚ ᱦᱤᱥᱟᱹᱵ ᱵᱟᱹᱱᱩᱜᱼᱟ᱾ ᱚᱠᱛᱚ ᱴᱷᱤᱠ ᱢᱚᱛᱚ ᱚᱠᱛᱚ ᱨᱮ ᱡᱩᱫᱤᱢ ᱵᱮᱵᱚᱦᱟᱨ ᱫᱟᱲᱮᱭᱟᱜᱼᱟ, ᱛᱟᱦᱚᱞᱮ ᱠᱷᱟᱱ ᱟᱢᱟᱜ ᱩᱱᱱᱚᱛᱤ ᱥᱮ ᱟᱢᱟᱜ ᱰᱮᱵᱷᱞᱚᱯ ᱦᱚᱸ ᱚᱠᱚᱭ ᱦᱚᱸ ᱵᱟᱠᱚ ᱚᱴᱚᱠ ᱫᱟᱲᱮᱭᱟᱜᱼᱟ᱾ ᱟᱹᱰᱤ ᱱᱟᱯᱟᱭ ᱚᱱᱚᱬᱦᱮ ᱦᱩᱭ ᱠᱟᱱᱟ, ᱟᱹᱰᱤ ᱱᱟᱯᱟᱭ ᱯᱟᱲᱦᱟᱣ, ᱱᱟᱯᱟᱭ ᱜᱟᱵᱟᱱ, ᱡᱚᱛᱚ ᱥᱮᱫ ᱛᱮᱜᱮ ᱟᱹᱰᱤ ᱢᱚᱡᱽ ᱦᱩᱭ ᱠᱟᱱᱟ᱾ ᱟᱫᱚ ᱤᱧ ᱯᱟᱦᱴᱟ ᱠᱷᱚᱱᱟᱜ, ᱟᱠᱷᱲᱟ ᱯᱟᱦᱴᱟ ᱠᱷᱚᱱᱟᱜ ᱦᱚᱸ ᱱᱮᱣᱛᱟ ᱱᱮᱦᱚᱨ ᱛᱟᱦᱮᱸᱭᱮᱱᱟ, ᱫᱟᱨᱟᱭ ᱠᱟᱱ ᱫᱤᱱ ᱨᱮᱦᱚᱸ ᱱᱚᱝᱠᱟ ᱜᱮᱢ ᱥᱚᱦᱚᱨ ᱥᱮᱴᱮᱨᱚᱜ ᱛᱟᱵᱚᱱᱟ᱾ ᱟᱨ ᱟᱢ ᱫᱚ ᱡᱟᱣ ᱜᱮᱞᱮ ᱧᱮᱞᱮᱫ ᱢᱮᱭᱟ, ᱟᱹᱰᱤ ᱨᱟᱹᱥᱠᱟᱹ ᱞᱮ ᱵᱩᱡᱷᱟᱹᱣᱟ, ᱱᱩᱱᱟᱹᱜ ᱥᱟᱺᱜᱤᱧ ᱫᱤᱥᱚᱢ ᱠᱷᱚᱱ ᱯᱮ ᱥᱮᱴᱮᱨᱚᱜ ᱠᱟᱱ ᱛᱟᱵᱚᱱᱟ᱾ ᱟᱹᱰᱤ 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 ᱥᱟᱨᱦᱟᱣ᱾ ᱤᱱᱟᱹ ᱛᱟᱭᱚᱢ ᱫᱚ ᱦᱚᱦᱚ ᱦᱩᱭᱩᱜ ᱠᱟᱱᱟ ᱡᱟᱱᱚᱠᱤᱱᱟᱛᱷ ᱦᱟᱸᱥᱫᱟ᱾ ᱱᱩᱭ ᱫᱚ ᱡᱷᱟᱲᱜᱨᱟᱢ ᱠᱷᱚᱱᱮ ᱦᱤᱡᱩᱜ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱵᱮᱨᱮᱞ ᱜᱩᱨᱤᱡ᱾ ᱢᱟᱱᱚᱛᱟᱱ ᱚᱱᱚᱬᱦᱤᱭᱟᱹ ᱡᱟᱱᱚᱠᱤᱱᱟᱛᱷ ᱦᱟᱸᱥᱫᱟ᱾ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱚ ᱫᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱜᱮᱢ ᱵᱚᱞᱚ ᱦᱤᱡᱩᱜᱼᱟ᱾ ᱛᱮᱦᱮᱧ ᱱᱚᱣᱟ 32 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱜᱩᱜᱩᱞ ᱢᱤᱴ ᱛᱟᱞᱟᱛᱮ ᱱᱚᱣᱟ ᱨᱮ ᱯᱳᱭᱞᱳ ᱛᱮᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ ᱟᱨ ᱥᱚᱦᱮᱫ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱤᱧ ᱪᱟᱞ ᱟᱠᱚ ᱠᱟᱱᱟ᱾ ᱥᱟᱶ ᱥᱟᱶᱛᱮ ᱛᱮᱦᱮᱧ ᱯᱟᱨᱥᱮᱛ ᱜᱚᱢᱠᱮ ᱱᱚᱣᱟ ᱟᱠᱷᱲᱟ ᱨᱤᱱᱤᱡ ᱢᱟᱱᱚᱛᱟᱱ ᱵᱳᱭᱫᱚᱱᱟᱛᱷ ᱦᱟᱸᱥᱫᱟ ᱥᱤᱨᱤᱡᱚᱞᱟ, ᱩᱱᱤ ᱦᱚᱸ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱤᱧ ᱪᱟᱞᱟᱭᱟ᱾ ᱟᱨ ᱛᱮᱦᱮᱧ ᱱᱚᱣᱟ ᱟᱠᱷᱲᱟ ᱨᱮ ᱡᱟᱦᱟᱸᱭ ᱠᱚᱵᱚᱱ ᱥᱟᱹᱠᱷᱤ ᱥᱚᱵᱷᱟᱭᱮᱫᱟ, ᱚᱱᱚᱬᱦᱮ ᱵᱚᱱ ᱥᱚᱫᱚᱨ ᱮᱫᱟ, ᱥᱮᱨᱮᱧ ᱵᱚᱱ ᱥᱚᱫᱚᱨᱟ ᱥᱮ ᱥᱮᱨᱮᱧ ᱠᱚᱵᱚᱱ ᱥᱚᱫᱚᱨ ᱮᱫᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱤᱧᱟᱹᱝ ᱚᱱᱚᱬᱦᱮᱧ ᱟᱬᱛᱤᱭᱟᱵᱚᱱ ᱠᱟᱱᱟ᱾ ᱛᱚ, ᱱᱚᱣᱟ ᱞᱟᱦᱟᱨᱮ ᱢᱤᱫᱴᱮᱱ ᱚᱱᱚᱬᱦᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ 31 ᱟᱱᱟᱜ ᱡᱟᱦᱟᱸ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱛᱟᱦᱮᱸ ᱠᱟᱱᱟ, ᱚᱱᱟᱨᱮ ᱢᱤᱫᱴᱮᱱ ᱤᱧ ᱚᱱᱚᱬᱦᱮᱧ ᱥᱚᱫᱚᱨ ᱞᱮᱫᱟ᱾ ᱚᱱᱟ ᱚᱱᱚᱬᱦᱮ ᱨᱮᱱᱟᱜ ᱧᱩᱛᱩᱢ ᱫᱚ ᱛᱟᱦᱮᱸ ᱠᱟᱱᱟ ᱱᱤᱪᱷᱚᱨᱟ ᱫᱩᱞᱟᱹᱲ᱾ ᱟᱫᱚ ᱚᱱᱟ ᱱᱤᱪᱷᱚᱨᱟ ᱫᱩᱞᱟᱹᱲ ᱫᱚ ᱨᱩᱯᱚᱠ ᱚᱱᱚᱬᱦᱮ ᱛᱟᱦᱮᱸ ᱠᱟᱱᱟ᱾ ᱚᱱᱟ ᱱᱤᱪᱷᱚᱨᱟ ᱫᱩᱞᱟᱹᱲ ᱫᱚ ᱵᱚᱸᱜᱟ ᱢᱟᱹᱭ ᱥᱟᱞᱟᱜ ᱡᱟᱦᱟᱸ ᱤᱧᱟᱝ ᱱᱤᱪᱷᱚᱨᱟ ᱫᱩᱞᱟᱹᱲ ᱛᱚᱯᱚᱞ ᱥᱟᱹᱜᱟᱹᱭᱤᱧ ᱛᱮᱭᱟᱨ ᱞᱮᱫᱟ, ᱚᱱᱟ ᱫᱚ ᱵᱩᱡᱷᱟᱹᱣ ᱦᱚᱪᱚ ᱥᱟᱱᱟ ᱞᱤᱫᱤᱧᱟ ᱠᱷᱚᱲᱚᱜᱽᱯᱩᱨ ᱨᱮᱞ ᱪᱟᱹᱠᱨᱤ ᱥᱟᱶ ᱤᱧᱟᱝ ᱡᱚᱯᱚᱲᱟᱣ᱾ ᱚᱱᱟᱜᱮ ᱨᱩᱯᱚᱠ ᱚᱱᱚᱬᱦᱮ ᱞᱮᱠᱟᱛᱤᱧ ᱥᱚᱫᱚᱨ ᱞᱮᱫᱟ᱾ ᱟᱫᱚ ᱛᱮᱦᱮᱧᱟᱜ ᱱᱚᱣᱟ ᱵᱮᱨᱮᱞ ᱜᱩᱨᱤᱡ, ᱤᱧᱟᱝ ᱚᱱᱚᱬᱦᱮ ᱛᱮᱦᱮᱧᱟᱜ ᱡᱟᱦᱟᱸ ᱵᱮᱨᱮᱞ ᱜᱩᱨᱤᱡ, ᱱᱚᱣᱟ ᱦᱚᱸ ᱢᱤᱫᱴᱟᱝ ᱨᱩᱯᱚᱠ ᱚᱱᱚᱬᱦᱮ ᱞᱮᱠᱟ ᱛᱮᱜᱮᱧ ᱥᱚᱫᱚᱨ ᱮᱫᱟ᱾ ᱟᱫᱚ ᱛᱤᱱᱟᱹᱜ ᱴᱟ ᱜᱟᱱᱚᱜ ᱠᱟᱱᱟ ᱵᱟᱝ ᱜᱟᱱᱚᱜ ᱠᱟᱱᱟ, ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱ ᱛᱤᱧᱟ᱾ ᱤᱧᱟᱝ ᱱᱚᱣᱟ ᱚᱱᱚᱬᱦᱮ ᱨᱮᱱᱟᱜ ᱧᱩᱛᱩᱢ ᱫᱚ ᱵᱮᱨᱮᱞ ᱜᱩᱨᱤᱡ᱾ ᱵᱮᱨᱮᱞ ᱜᱩᱨᱤᱡ ᱧᱮᱞᱛᱮ ᱜᱩᱨᱤᱡ ᱩᱨᱩ ᱟᱴᱩ ᱯᱟᱴᱩ, ᱦᱟᱱᱛᱮ ᱱᱟᱛᱮ ᱟᱯᱟᱱ ᱟᱹᱯᱤᱱ ᱡᱷᱚᱛᱚ ᱠᱚ ᱞᱟᱴᱩ ᱯᱟᱴᱩ᱾ ᱵᱮᱨᱮᱞ ᱜᱩᱨᱤᱡ ᱞᱮᱣᱦᱟ ᱠᱟᱛᱮ, ᱴᱷᱩᱴᱠᱤ ᱡᱚᱱᱚᱜ ᱟᱛᱮ, ᱨᱟᱪᱟ ᱯᱤᱸᱰᱟᱹ ᱠᱚ ᱥᱩᱫᱷᱚᱭᱟ ᱵᱮᱨᱮ ᱨᱟᱠᱟᱵ ᱥᱟᱶᱛᱮ᱾ ᱵᱮᱨᱮᱞ ᱜᱩᱨᱤᱡ ᱵᱮᱜᱚᱨ ᱵᱟᱝᱜᱮ ᱯᱷᱟᱨᱪᱟ ᱵᱚᱸᱜᱟ ᱵᱩᱨᱩ ᱛᱷᱟᱱ, ᱮᱱᱦᱚᱸ ᱪᱮᱫᱟᱜ ᱟᱹᱰᱤ ᱚᱠᱛᱚ ᱨᱚᱲ ᱜᱚᱫᱟ ᱵᱚ ᱜᱩᱨᱤᱡ ᱥᱚ ᱠᱟᱱᱟ ᱰᱷᱟᱱ ᱰᱷᱟᱱ᱾ ᱵᱮᱨᱮᱞ ᱜᱚᱡ ᱜᱮ ᱛᱟᱞᱠᱷᱟ ᱦᱚᱛᱚᱫ ᱠᱩᱸᱫᱽᱨᱤ ᱱᱟᱹᱲᱤ, ᱟᱨ ᱩᱫᱽᱜᱟᱹᱨ ᱛᱮᱠᱚ ᱯᱷᱟᱨᱪᱟᱭᱟ ᱨᱟᱠᱟᱵ ᱞᱮᱱᱠᱷᱟᱱ ᱥᱟᱹᱠᱲᱤ᱾ ᱵᱮᱨᱮᱞ ᱜᱩᱨᱤᱡ ᱜᱮᱛᱚ ᱴᱟᱴᱠᱟ ᱩᱛᱟᱹᱨ ᱠᱷᱚᱛ ᱞᱟᱜᱟᱣ ᱞᱮᱠᱷᱟᱱ ᱱᱚᱨᱚᱢ ᱩᱛᱟᱹᱨᱟᱭ ᱥᱟᱱᱟᱢ ᱞᱮᱠᱟᱱ ᱪᱟᱥ ᱦᱟᱥᱟ ᱚᱛ᱾ ᱚᱱᱟ ᱱᱟᱯᱟᱭ ᱜᱩᱱᱚᱢᱟᱱ ᱵᱮᱨᱮᱞ ᱜᱩᱨᱤᱡ ᱡᱩᱫᱤ ᱢᱤᱫ ᱫᱷᱟᱣ ᱜᱚᱭᱴᱷᱟᱜ, ᱥᱮᱸᱜᱮᱞ ᱧᱟᱢ ᱛᱚᱨᱟ ᱦᱩᱨᱩᱢ ᱦᱩᱨᱩᱢ ᱟᱹᱰᱤ ᱞᱚᱜᱚᱱ ᱜᱮ ᱫᱷᱚᱨᱟᱜ᱾ ᱮᱦᱳ ᱜᱷᱟᱨᱚᱸᱡᱤᱭᱟᱹ, ᱵᱮᱨᱮᱞ ᱜᱩᱨᱤᱡ ᱫᱚ ᱵᱮᱨᱮᱞ ᱜᱮ ᱫᱚᱦᱚᱭ ᱢᱮ, ᱟᱞᱚᱢ ᱛᱮᱭᱟᱨᱟ ᱜᱚᱭᱴᱷᱟ ᱪᱟᱹᱠᱛᱤ᱾ ᱜᱷᱟᱨᱚᱸᱡᱽ ᱛᱟᱞᱟᱨᱮ ᱵᱮᱨᱮᱞ ᱜᱩᱨᱤᱡ ᱡᱤᱭᱚᱱ ᱵᱷᱳᱨ ᱜᱮ ᱞᱟᱹᱠᱛᱤ᱾ ᱢᱟ ᱥᱟᱱᱟᱢ ᱠᱚᱜᱮ ᱡᱚᱦᱟᱨ᱾ ᱤᱧᱟᱝ ᱠᱷᱟᱴᱚ ᱢᱟᱪᱷᱟ ᱱᱚᱣᱟ ᱨᱩᱯᱚᱠ ᱚᱱᱚᱬᱦᱮ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱟᱨ ᱢᱤᱫ ᱫᱷᱟᱣ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱸᱡᱚᱢ ᱠᱮᱫᱟ ᱵᱚᱱ ᱵᱮᱨᱮᱞ ᱜᱩᱨᱤᱡ ᱚᱱᱚᱬᱦᱮ, ᱢᱟᱱᱚᱛᱟᱱ ᱚᱱᱚᱬᱦᱤᱭᱟᱹ ᱡᱟᱱᱚᱠᱱᱟᱛᱷ ᱦᱟᱸᱥᱫᱟ ᱜᱚᱢᱠᱮᱭᱟᱜ ᱚᱱᱚᱬᱦᱮ ᱟᱹᱰᱤ ᱢᱚᱡᱽ, ᱟᱹᱰᱤ ᱱᱟᱯᱟᱭ ᱦᱩᱭ ᱠᱟᱱᱟ, ᱟᱹᱰᱤ ᱪᱚᱨᱚᱠ ᱜᱟᱵᱟᱱ᱾ ᱚᱱᱮ ᱟᱡ ᱜᱮ ᱞᱟᱹᱭ ᱵᱩᱡᱷᱟᱹᱣᱟᱫ ᱵᱚᱱᱟ, ᱟᱹᱰᱤ ᱛᱮᱫ ᱜᱮ ᱞᱟᱹᱭ ᱟᱠᱟᱫ ᱵᱚᱱᱟᱭ᱾ ᱟᱫᱚ ᱢᱟ ᱟᱯᱟᱱ ᱟᱹᱯᱤᱱ ᱵᱩᱡᱷᱟᱹᱣ ᱡᱚᱝ ᱛᱟᱵᱚᱱ ᱯᱮ ᱪᱮᱫ ᱞᱮᱠᱟ ᱚᱱᱚᱬᱦᱮ ᱦᱩᱭ ᱠᱟᱱᱟ᱾ ᱟᱹᱰᱤ ᱱᱟᱯᱟᱭ ᱦᱩᱭ ᱠᱟᱱᱟ ᱜᱚᱢᱠᱮ, ᱟᱹᱰᱤ ᱢᱚᱡᱽ᱾ ᱱᱚᱝᱠᱟ ᱜᱮ ᱛᱟᱭᱚᱢ ᱫᱟᱨᱟᱢ ᱦᱚᱸ ᱱᱚᱝᱠᱟᱱ ᱚᱱᱚᱬᱦᱮ ᱠᱚᱜᱮ ᱜᱟᱞᱟᱝ ᱜᱟᱵᱟᱱ ᱠᱟᱛᱮ ᱱᱚᱣᱟ ᱟᱠᱷᱲᱟ ᱨᱮ ᱥᱮᱴᱮᱨᱚᱜ ᱨᱮᱱᱟᱜ ᱱᱮᱣᱛᱟ ᱱᱮᱦᱚᱨ ᱛᱟᱦᱮᱸᱭᱮᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱦᱚᱦᱚᱣᱟᱭ ᱠᱟᱹᱱᱟᱹᱧ ᱢᱟᱱᱚᱛᱤᱭᱟᱹ ᱚᱞᱚᱠᱟ ᱦᱮᱢᱵᱨᱚᱢ᱾ ᱱᱩᱭ ᱫᱚ ᱡᱟᱢᱛᱩᱲᱤᱭᱟᱹ ᱵᱳᱨᱳ ᱯᱩᱨᱩᱞᱤᱭᱟᱹ ᱠᱷᱚᱱᱮ ᱦᱤᱡᱩᱜᱼᱟ᱾ ᱱᱩᱭᱟᱜ ᱚᱱᱚᱬᱦᱮ ᱧᱩᱛᱩᱢ ᱫᱚ ᱮᱵᱷᱮᱱᱚᱜ ᱢᱮ ᱠᱷᱮᱨᱣᱟᱞ᱾ ᱢᱟᱱᱚᱛᱤᱭᱟᱹ ᱚᱞᱚᱠᱟ ᱦᱮᱢᱵᱨᱚᱢ, ᱡᱟᱢᱛᱩᱲᱤᱭᱟᱹ ᱵᱳᱨᱳ ᱯᱩᱨᱩᱞᱤᱭᱟᱹ᱾ ᱡᱩᱫᱤ ᱜᱟᱛᱮ ᱢᱮᱥᱟ ᱢᱮᱱᱟᱢᱟ, ᱛᱚᱠᱷᱟᱡ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚ ᱦᱤᱡᱩᱜᱼᱟ᱾ ᱢᱟᱱᱚᱛᱤᱭᱟᱹ ᱚᱞᱚᱠᱟ ᱦᱮᱢᱵᱨᱚᱢ, ᱡᱟᱢᱛᱩᱲᱤᱭᱟᱹ ᱯᱩᱨᱩᱞᱤᱭᱟᱹ, ᱜᱟᱛᱮ ᱢᱮᱥᱟ ᱢᱮᱱᱟᱢ ᱠᱷᱟᱱ ᱫᱚ ᱫᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚᱱᱟ᱾ ᱚᱱᱚᱬᱦᱮ ᱨᱮᱭᱟᱜ ᱧᱩᱛᱩᱢ ᱮᱵᱷᱮᱱᱚᱜ ᱢᱮ ᱠᱷᱮᱨᱣᱟᱞ᱾ ᱡᱟᱹᱱᱤᱡ ᱠᱷᱟᱱ ᱵᱟᱹᱱᱩᱜ ᱮᱭᱟ ᱥᱮᱞᱮᱫ ᱨᱮ, ᱛᱟᱭᱚᱢ ᱫᱟᱨᱟᱢ ᱦᱚᱦᱚᱣᱟᱭ ᱦᱩᱭᱩᱜᱼᱟ᱾ ᱠᱷᱮᱨᱣᱟᱞ ᱜᱮ ᱮᱵᱷᱮᱱᱮᱫ ᱠᱚᱭ, ᱟᱡ ᱫᱚᱭ ᱡᱟᱹᱯᱤᱫ ᱟᱠᱟᱫᱟ ᱦᱚᱭᱛᱳ᱾ ᱴᱷᱤᱠ ᱜᱮᱭᱟ, ᱤᱱᱟᱹ ᱛᱟᱭᱚᱢ ᱵᱚᱱ ᱦᱚᱦᱚᱣᱟᱭᱟ᱾ ᱰᱚᱠᱴᱚᱨ ᱠᱚᱠᱚᱭ ᱡᱩᱜᱤ, ᱱᱩᱭ ᱫᱚ ᱞᱟᱞᱜᱚᱲ, ᱡᱷᱟᱲᱜᱨᱟᱢ ᱠᱷᱚᱱᱮ ᱦᱤᱡᱩᱜ ᱛᱟᱵᱚᱱᱟ᱾ ᱱᱩᱭ ᱦᱚᱸ ᱧᱩᱢ ᱩᱨᱩᱢ ᱚᱱᱚᱬᱦᱤᱭᱟᱹ ᱠᱟᱱ ᱛᱟᱵᱚᱱᱟ, ᱡᱟᱣᱜᱮ ᱥᱮᱴᱮᱨᱚᱜᱼᱟᱭ ᱱᱚᱣᱟ ᱟᱠᱷᱲᱟ ᱫᱚ᱾ ᱩᱱᱤᱭᱟᱜ ᱚᱱᱚᱬᱦᱮ ᱨᱮᱭᱟᱜ ᱧᱩᱛᱩᱢ ᱫᱚ ᱥᱩᱫᱷᱟᱹᱨᱮᱢ᱾ ᱢᱟᱱᱚᱛᱟᱱ ᱚᱱᱚᱬᱦᱤᱭᱟᱹ ᱰᱚᱠᱴᱚᱨ ᱠᱚᱠᱚᱭ ᱡᱩᱜᱤ, ᱜᱟᱛᱮ ᱢᱮᱥᱟ ᱢᱮᱱᱟᱢ ᱠᱷᱟᱱ, ᱫᱮ ᱮᱱᱠᱷᱟᱱ ᱟᱢᱟᱜ ᱚᱱᱚᱬᱦᱮ ᱵᱟᱦᱟ ᱰᱟᱹᱞᱤᱡ ᱠᱟᱛᱮ ᱟᱠᱷᱲᱟ ᱥᱮᱫ ᱮᱢ ᱵᱚᱞᱚᱱᱟ᱾ ᱠᱚᱭᱚᱜ ᱛᱟᱺᱜᱤ ᱨᱮ ᱢᱮᱱᱟᱜ ᱞᱮᱭᱟ ᱟᱢᱟᱜ ᱚᱱᱚᱬᱦᱮ ᱟᱸᱡᱚᱢ ᱞᱟᱹᱜᱤᱫ᱾ ᱚᱱᱚᱬᱦᱮ ᱨᱮᱭᱟᱜ ᱧᱩᱛᱩᱢ ᱥᱩᱫᱷᱟᱹᱨᱮᱢ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ ᱵᱟᱲᱟᱭ ᱦᱚᱪᱚ ᱠᱟᱛᱮ, ᱤᱧᱟᱹᱜ ᱚᱱᱚᱬᱦᱮᱧ ᱟᱹᱲᱛᱤᱭᱮᱫ ᱛᱤᱧᱟᱹ᱾ ᱛᱮᱦᱮᱧᱟᱜ ᱤᱧᱟᱹᱜ ᱚᱱᱚᱬᱦᱮ ᱨᱮᱱᱟᱜ ᱧᱩᱛᱩᱢ ᱥᱩᱫᱷᱟᱹᱨᱮᱢ᱾ ᱜᱟᱨᱡᱟᱣ ᱟᱛᱤᱧ ᱦᱚᱦᱚᱭ ᱧᱩᱛᱩᱢ, ᱛᱤ ᱫᱚ ᱟᱲᱟᱜ ᱠᱟᱹᱛᱤᱧ ᱢᱮ᱾ ᱵᱟᱡᱟᱨ ᱛᱟᱞᱟᱨᱮ ᱟᱞᱚᱢ, ᱟᱨᱟᱜ ᱢᱟᱭᱟᱢ ᱛᱮ ᱠᱷᱚᱫᱟ ᱥᱟᱹᱨᱤᱭᱟᱠᱟᱱ᱾ ᱩᱭᱦᱟᱹᱨ ᱢᱮᱥᱮ ᱥᱠᱩᱞ ᱠᱚᱞᱮᱡᱽ ᱡᱤᱭᱚᱱ, ᱛᱤᱱᱟᱹᱜ ᱨᱟᱹᱥᱠᱟᱹ ᱪᱮᱦᱮᱞ ᱪᱟᱯᱮ, ᱠᱟᱥᱤ ᱵᱟᱦᱟ ᱞᱮᱠᱟ ᱞᱮᱣᱮᱨ ᱯᱚᱫᱚᱜ, ᱥᱟᱱᱟᱢ ᱠᱟᱛᱷᱟ ᱨᱮᱜᱮ ᱥᱟᱹᱨᱤ, ᱦᱮᱸ ᱥᱟᱹᱨᱤ ᱰᱚᱵᱚᱜ᱾ ᱢᱤᱫ ᱥᱟᱶᱛᱮ ᱡᱚᱢ ᱧᱩ ᱦᱟᱹᱴᱤᱧ ᱦᱚᱨᱚᱜ, ᱥᱩᱞᱩᱠ ᱥᱟᱹᱜᱟᱹᱭ ᱨᱮᱱᱟᱜ ᱠᱤᱥᱟᱹᱲ ᱛᱤᱠᱤᱱ᱾ ᱵᱤᱫᱩ ᱪᱟᱸᱫᱟᱱ ᱮᱫᱨᱮᱜ ᱟᱹᱠᱤᱱ, ᱢᱤᱫ ᱵᱮᱲᱟ ᱵᱟᱞᱟᱝ ᱧᱟᱯᱟᱢ ᱞᱮᱱᱠᱷᱟᱱ, ᱫᱟᱜ ᱨᱮᱱ ᱦᱟᱹᱠᱩ ᱜᱷᱩᱴᱩ ᱨᱮ ᱡᱮᱞᱮᱠᱟ, ᱦᱮᱠᱚᱜ ᱟᱛᱮᱢ ᱨᱟᱜ ᱦᱚᱢᱚᱨᱟ᱾ ᱦᱤᱸᱡᱚᱲ ᱵᱟᱦᱟ ᱡᱤᱲᱤᱫ ᱡᱤᱲᱤᱫ, ᱡᱷᱟᱝᱠᱟ ᱡᱷᱟᱹᱠᱩᱨ, ᱢᱟᱹᱫᱟᱹᱲᱤᱭᱟᱹ ᱨᱩ ᱨᱩᱛᱮ ᱨᱟᱦᱟ, ᱚᱠᱟ ᱥᱮᱫ ᱟᱹᱪᱩᱨ ᱴᱟᱴᱤ ᱢᱚᱱᱮ ᱛᱤᱱ ᱠᱚᱨᱮ ᱪᱚᱭ ᱢᱩᱦᱱᱤ ᱯᱷᱟᱹᱥᱩᱲ᱾ ᱡᱤᱭᱚᱱ ᱨᱮᱱᱟᱜ ᱠᱷᱮᱞᱳᱰ ᱟᱠᱷᱲᱟ ᱨᱮ᱾ ᱚᱠᱛᱚ ᱢᱟᱞᱚᱴ ᱯᱟᱞᱚᱴ ᱯᱟᱨᱠᱚᱢ ᱪᱤᱠᱟᱹᱛᱮᱢ ᱥᱟᱵ ᱫᱚᱦᱚᱭ? ᱥᱟᱹᱨᱤ ᱟᱱᱟᱝ ᱥᱟᱹᱨᱤ ᱥᱟᱨᱡᱚᱢ ᱥᱟᱹᱨᱤ ᱫᱚ ᱢᱟᱱᱟᱣ ᱢᱮ᱾ ᱟᱹᱨᱩᱭᱮᱱᱟᱢ, ᱯᱷᱟᱨᱠᱟᱣᱮᱱᱟᱢ, ᱨᱚᱝᱜᱤᱱ ᱯᱷᱟᱹᱠᱲᱟᱹᱜ ᱛᱮ ᱵᱟᱹᱲᱤᱡ ᱟᱹᱫᱤᱧᱟᱢ, ᱦᱤᱲᱤᱧ ᱠᱤᱫᱤᱧᱟᱢ, ᱢᱚᱰᱟᱨᱱᱤᱡᱤᱢ ᱞᱚᱵᱽ ᱛᱮ᱾ ᱟᱞᱜᱟᱭᱮᱱᱟ ᱥᱚᱦᱟᱜᱽ ᱥᱟᱹᱜᱟᱹᱭ ᱥᱤᱠᱲᱤ, ᱮᱠᱞᱟᱭᱮᱱᱟᱹᱧ ᱢᱟᱹᱱᱢᱤ ᱜᱟᱡᱟᱲ ᱵᱷᱤᱛᱨᱤ᱾ ᱯᱚᱨᱤᱡᱟᱭᱤ ᱞᱮᱠᱟᱢ ᱩᱰᱟᱹᱣ ᱮᱱᱟ ᱱᱟᱱᱟ ᱦᱩᱱᱟᱹᱨ ᱰᱟᱹᱨ, ᱤᱧ ᱫᱩᱧ ᱫᱩᱲᱩᱵ ᱮᱱᱟ ᱫᱷᱚᱨᱚᱢ ᱞᱚᱴᱟ ᱫᱟᱜ ᱥᱩᱨ᱾ ᱞᱚᱴᱚᱢ ᱠᱮᱫᱟᱢ ᱟᱹᱱ ᱟᱹᱨᱤ ᱥᱮᱠᱩᱞᱟᱨ ᱥᱟᱡᱽᱛᱮ, ᱡᱟᱦᱟᱸᱭᱮᱱ ᱜᱮ ᱩᱯᱨᱩᱢ ᱱᱟᱜᱟᱢ, ᱟᱢ ᱫᱚ ᱟᱢ ᱜᱮ᱾ ᱵᱟᱨ ᱥᱮᱨᱢᱟ ᱯᱚᱨᱮᱧ ᱟᱸᱡᱚᱢ ᱠᱮᱫᱟ, ᱡᱟᱹᱱᱤᱡ ᱠᱷᱟᱱ ᱴᱟᱣᱟᱨ ᱨᱮᱱᱟᱜ ᱜᱚᱱᱰᱚᱜᱳᱞ ᱠᱷᱟᱹᱛᱤᱨ ᱢᱟᱱᱚᱛᱟᱱ ᱠᱚᱠᱚᱭ ᱡᱩᱜᱤ ᱫᱚᱭ ᱚᱰᱚᱠᱮᱱ ᱛᱟᱵᱚᱱᱟ ᱢᱚᱱᱮ ᱦᱩᱭᱩᱜ ᱠᱟᱱᱟ᱾ ᱡᱟᱭᱦᱳᱠ, ᱟᱫᱚᱢ ᱪᱤᱠᱟᱹᱭᱟ, ᱱᱚᱣᱟ ᱴᱟᱣᱟᱨ ᱨᱮᱭᱟᱜ ᱵᱮᱯᱟᱨ ᱜᱮ ᱚᱱᱠᱟᱱᱟ᱾ ᱡᱚᱠᱷᱚᱱ ᱛᱚᱠᱷᱚᱱ ᱚᱰᱚᱠ ᱵᱚᱞᱚ ᱦᱩᱭ ᱫᱟᱲᱮᱭᱟᱜᱼᱟ᱾ ᱱᱚᱣᱟ ᱫᱚ ᱢᱚᱞᱚᱝ ᱵᱟᱹᱲᱤᱡ᱾ ᱚᱱᱠᱟᱱ ᱯᱟᱹᱨᱩᱠᱷᱤᱭᱟᱹ ᱚᱱᱚᱞᱤᱭᱟᱹ ᱥᱮ ᱚᱱᱚᱲᱦᱤᱭᱟᱹ ᱚᱱᱚᱬᱦᱮ ᱵᱟᱵᱚᱱ ᱟᱸᱡᱚᱢ ᱫᱟᱲᱮᱭᱟᱫᱟ, ᱱᱚᱣᱟ ᱫᱚ ᱟᱵᱚᱣᱟᱜ ᱜᱮ ᱢᱚᱞᱚᱝ ᱵᱟᱹᱲᱤᱡ ᱞᱟᱹᱭ ᱜᱟᱱᱚᱜᱼᱟ᱾ ᱟᱫᱚ ᱪᱤᱠᱟᱹᱭᱟᱢ, ᱱᱚᱝᱠᱟᱱ ᱜᱮᱭᱟ ᱛᱚ ᱟᱵᱚᱣᱟᱜ ᱟᱠᱷᱲᱟ ᱛᱚ ᱚᱱᱟ ᱴᱟᱣᱟᱨ ᱪᱮᱛᱟᱱ ᱨᱮᱜᱮ ᱞᱟᱫᱮ ᱢᱮᱱᱟᱜᱼᱟ᱾ ᱟᱨ ᱡᱩᱫᱤ ᱛᱟᱭᱚᱢ ᱫᱟᱨᱟᱢ ᱱᱟᱦᱟᱜ ᱥᱚᱢᱚᱭ ᱥᱩᱡᱳᱜᱽ ᱦᱩᱭᱩᱜ ᱠᱷᱟᱱ ᱵᱚᱱ ᱫᱩᱫᱮᱞᱟ ᱟᱭᱟ᱾ ᱱᱚᱝᱠᱟᱱ ᱯᱟᱹᱨᱩᱠᱷᱤᱭᱟᱹ ᱚᱱᱚᱬᱦᱤᱭᱟᱹ ᱠᱚᱣᱟᱜ ᱚᱱᱚᱬᱦᱮ ᱟᱸᱡᱚᱢ ᱞᱟᱹᱜᱤᱫ ᱠᱚᱭᱚᱜ ᱦᱚᱨ ᱨᱮ ᱟᱯᱲᱮ ᱠᱚ ᱛᱟᱦᱮᱱ ᱦᱩᱭᱩᱜ ᱜᱮᱭᱟ᱾ ᱱᱩᱠᱩ ᱠᱚᱣᱟᱜ ᱱᱟᱣᱟ ᱫᱷᱟᱨᱟᱛᱮ ᱜᱟᱞᱟᱝ ᱜᱟᱵᱟᱱ ᱚᱱᱚᱬᱦᱮ ᱟᱸᱡᱚᱢ ᱞᱟᱹᱜᱤᱫ ᱟᱹᱰᱤ ᱟᱥᱟ ᱛᱟᱦᱮᱱᱟ᱾ ᱟᱫᱚ ᱛᱮᱦᱮᱧ ᱫᱚ ᱱᱟᱦᱟᱜ ᱱᱚᱜᱼᱚ ᱱᱚᱝᱠᱟ ᱢᱩᱪᱟᱹᱫ ᱮᱱᱟ, ᱩᱰᱩᱠ ᱮᱱᱟᱭ, ᱵᱟᱵᱚᱱ ᱧᱟᱢᱮ ᱠᱟᱱᱟ᱾ ᱟᱫᱚᱢ ᱪᱤᱠᱟᱹᱭᱟ? ᱜᱚᱢᱠᱮ, ᱤᱧ ᱨᱩᱣᱟᱹᱲ ᱦᱮᱡ ᱟᱠᱟᱱᱟ ᱟᱨ ᱟᱪᱪᱷᱟ, ᱱᱤᱛᱚᱜ ᱴᱷᱤᱠᱚᱜᱼᱟ ᱠᱤ? ᱟᱫᱚ ᱵᱷᱟᱜᱮ ᱧᱚᱜ ᱜᱮᱛᱚ ᱟᱸᱡᱚᱢᱚᱜ ᱠᱟᱱᱟ, ᱪᱮᱫ ᱪᱤᱠᱟᱹᱜ ᱠᱟᱱᱟ ᱧᱮᱞ ᱦᱩᱭᱩᱜ ᱦᱮᱸ, ᱱᱤᱛᱚᱜ ᱫᱚ ᱟᱸᱡᱚᱢᱚᱜ ᱠᱟᱱᱟ᱾ ᱢᱟ᱾ ᱟᱨᱚ ᱠᱤ ᱯᱷᱮᱰ ᱠᱷᱚᱱᱤᱧ ᱞᱟᱹᱭᱟ? ᱦᱮᱸ, ᱫᱚᱥᱟᱨ ᱠᱟᱨᱛᱮ ᱟᱨ ᱢᱤᱫ ᱪᱷᱚᱴᱤᱧ ᱞᱟᱹᱭᱮᱫ ᱛᱟᱵᱚᱱᱟ ᱱᱤᱭᱟᱹ᱾ ᱜᱟᱨᱡᱟᱣ ᱛᱤᱧ ᱦᱚᱦᱚᱭ ᱱᱤᱛᱚᱝ, ᱛᱤ ᱫᱚ ᱟᱲᱟᱜ ᱠᱟᱹᱛᱤᱧ ᱢᱮ᱾ ᱵᱟᱡᱟᱨ ᱛᱟᱞᱟᱨᱮ ᱟᱨᱚᱢ ᱜᱷᱮᱨᱟᱣ ᱤᱧᱟ᱾ ᱤᱧ ᱫᱚ ᱪᱟᱞᱟᱣ ᱦᱚᱪᱚᱣᱟᱹᱧ ᱢᱮ᱾ ᱟᱢ ᱜᱮᱛᱤᱧ ᱯᱟᱹᱭᱞᱟᱹ ᱥᱚᱱᱚᱛ ᱫᱩᱞᱟᱹᱲ᱾ ᱟᱢ ᱵᱟᱹᱜᱤ ᱨᱮᱱᱟᱜ ᱠᱟᱛᱷᱟ ᱪᱤᱠᱟᱹᱧ ᱩᱭᱦᱟᱹᱨ? ᱦᱨᱤᱫᱚᱭ ᱥᱟᱫᱟ ᱠᱟᱜᱚᱡᱽ ᱨᱮ ᱟᱢᱟᱜ ᱧᱩᱛᱩᱢ ᱟᱨᱟᱜ ᱢᱟᱭᱟᱢ ᱛᱤᱧ ᱠᱷᱚᱫᱟ ᱥᱟᱹᱨᱤ ᱟᱠᱟᱫ᱾ ᱩᱭᱦᱟᱹᱨ ᱢᱮᱥᱮ ᱥᱠᱩᱞ ᱠᱚᱞᱮᱡᱽ ᱡᱤᱭᱚᱱ, ᱛᱤᱱᱟᱹᱜ ᱨᱟᱹᱥᱠᱟᱹ ᱪᱮᱦᱮᱞ ᱪᱟᱯᱮ, ᱠᱟᱥᱤ ᱵᱟᱦᱟ ᱞᱮᱠᱟ ᱞᱮᱣᱮᱨ ᱠᱚᱫᱚ, ᱥᱟᱱᱟᱢ ᱠᱟᱛᱷᱟ ᱨᱮᱜᱮ ᱦᱮᱸ ᱥᱟᱹᱨᱤ ᱰᱚᱵᱚᱜ, ᱢᱤᱫ ᱥᱟᱶᱛᱮ ᱡᱚᱢ ᱧᱩ ᱦᱚᱨᱚᱜ ᱦᱟᱹᱴᱤᱧ, ᱥᱩᱞᱩᱠ ᱥᱟᱹᱜᱟᱹᱭ ᱨᱮᱱᱟᱜ ᱠᱤᱥᱟᱹᱲ ᱛᱤᱠᱤᱱ, ᱵᱤᱫᱩ ᱪᱟᱸᱫᱟᱱ ᱮᱫᱨᱮ ᱟᱹᱠᱤᱱ, ᱢᱤᱫ ᱵᱮᱲᱟ ᱵᱟᱞᱟᱝ ᱧᱟᱯᱟᱢ ᱞᱮᱱᱠᱷᱟᱱ, ᱫᱟᱜ ᱨᱮᱱ ᱦᱟᱹᱠᱩ ᱜᱷᱩᱴᱩ ᱨᱮ ᱡᱮᱞᱮᱠᱟ, ᱦᱮᱠᱚ ᱟᱛᱮᱢ ᱨᱟᱜ ᱦᱚᱢᱚᱨᱟ᱾ ᱦᱤᱡᱚᱲ ᱵᱟᱦᱟ ᱡᱤᱨᱤᱫ ᱡᱷᱟᱝᱠᱟ ᱡᱷᱟᱹᱯᱩᱨ, ᱢᱟᱹᱫᱟᱹᱨᱤᱭᱟᱹ ᱨᱩ ᱨᱩ ᱛᱮ ᱨᱟᱦᱟ ᱚᱠᱟ ᱥᱮᱫ ᱮ ᱟᱹᱪᱩᱨ, ᱴᱟᱴᱤ ᱢᱚᱱᱮ ᱛᱤᱱ ᱠᱚᱨᱮ ᱪᱚᱭ ᱢᱩᱦᱱᱤ ᱯᱷᱟᱹᱥᱩᱲ, ᱡᱤᱭᱚᱱ ᱨᱮᱱᱟᱜ ᱠᱷᱮᱞᱳᱰ ᱟᱠᱷᱲᱟ ᱨᱮ᱾ ᱚᱠᱛᱚ ᱢᱟᱞᱚᱴ ᱯᱟᱞᱚᱴ ᱯᱟᱨᱠᱚᱢ ᱪᱤᱠᱟᱹᱛᱮᱢ ᱥᱟᱵ ᱫᱚᱦᱚᱭ, ᱥᱟᱹᱨᱤ ᱟᱱᱟᱝ ᱥᱟᱹᱨᱤ ᱥᱟᱨᱡᱚᱢ, ᱥᱟᱹᱨᱤ ᱫᱚ ᱢᱟᱱᱟᱣ ᱢᱮ᱾ ᱟᱹᱨᱩᱭᱮᱱᱟᱢ, ᱯᱷᱟᱨᱠᱟᱣᱮᱱᱟᱢ, ᱟᱞᱜᱟᱭᱮᱱᱟ ᱥᱚᱦᱟᱜᱽ ᱥᱟᱹᱜᱟᱹᱭ ᱥᱤᱠᱲᱤ, ᱮᱠᱞᱟᱭᱮᱱᱟᱹᱧ ᱢᱟᱹᱱᱢᱤ ᱜᱟᱡᱟᱲ ᱵᱷᱤᱛᱨᱤ, ᱯᱚᱨᱤᱡᱟᱭ ᱞᱮᱠᱟᱢ ᱩᱰᱟᱹᱣ ᱟᱵ ᱮᱱᱟ ᱱᱟᱱᱟ ᱦᱩᱱᱟᱹᱨ ᱰᱟᱹᱨ, ᱤᱧ ᱫᱩᱧ ᱫᱩᱲᱩᱵ ᱮᱱᱟ ᱫᱷᱚᱨᱚᱢ ᱞᱚᱴᱟ ᱫᱟᱜ ᱥᱩᱨ᱾ ᱞᱚᱴᱚᱢ ᱠᱮᱫᱟᱢ ᱟᱹᱱ ᱟᱹᱨᱤ ᱥᱮᱠᱩᱞᱟᱨ ᱥᱟᱡᱽᱛᱮ, ᱡᱟᱦᱟᱸᱭᱮᱱ ᱜᱮ ᱩᱯᱨᱩᱢ ᱱᱟᱜᱟᱢ, ᱟᱢ ᱫᱚ ᱟᱢ ᱜᱮ᱾ ᱵᱟᱨ ᱥᱮᱨᱢᱟ ᱯᱚᱨᱮᱧ ᱟᱸᱡᱚᱢ ᱠᱮᱫᱟ, ᱪᱷᱟᱹᱛᱤᱠ ᱥᱟᱶ ᱮᱢ ᱥᱚᱝᱥᱟᱨ ᱮᱫᱟ᱾ ᱛᱤᱱᱟᱹᱜ ᱨᱟᱹᱥᱠᱟᱹ ᱨᱚᱲ ᱞᱟᱸᱫᱟ ᱪᱷᱮᱡ ᱵᱮᱡ, ᱤᱧ ᱫᱚ ᱢᱤᱱᱟᱹᱧ ᱛᱟᱨᱟᱞ ᱵᱟᱥᱟᱞ ᱚᱠᱚᱭᱮ ᱪᱮᱨᱮᱡ᱾ ᱫᱩᱠ ᱥᱮᱸᱜᱮᱞ ᱛᱮ ᱚᱱᱛᱚᱨ ᱡᱤᱣᱤ ᱦᱮᱸᱰᱮᱡᱚᱜ, ᱥᱩᱠ ᱫᱚ ᱪᱮᱫᱟᱜ ᱱᱚᱝᱠᱟ ᱱᱟᱱᱟᱝ? ᱦᱟᱹᱲᱩᱵ ᱠᱟᱛᱮ ᱨᱮᱦᱚᱸ ᱦᱚᱥᱚᱨ ᱦᱚᱭ ᱧᱤᱨ ᱥᱟᱦᱟᱜ᱾ ᱵᱩᱱᱩᱢ ᱢᱩᱫᱽᱨᱤ ᱞᱮᱠᱟᱱ ᱠᱩᱠᱢᱩ ᱫᱚᱞᱦᱟᱱ ᱱᱟᱥᱮ ᱡᱷᱤᱯᱤᱨ ᱫᱟᱜ ᱛᱮ ᱞᱟᱸᱫᱩᱲ ᱮᱱᱟ᱾ ᱯᱟᱜᱽᱞᱟ ᱠᱚᱝᱠᱟ ᱞᱮᱠᱟᱧ ᱟᱹᱪᱩᱨ ᱵᱤᱦᱩᱨ, ᱜᱷᱟᱱᱮ ᱜᱷᱟᱱᱮ ᱟᱢᱟᱜ ᱠᱟᱛᱷᱟᱧ ᱩᱭᱦᱟᱹᱨ᱾ ᱠᱚᱲᱟᱢ ᱪᱮᱛᱟᱱ ᱢᱮᱫ ᱫᱟᱜ ᱦᱤᱰᱤᱨ ᱦᱤᱰᱤᱨ, ᱦᱤᱨᱠᱟᱹ ᱟᱹᱲᱤᱥ ᱛᱤᱡᱩ ᱞᱮᱠᱟ ᱠᱚ ᱵᱤᱰᱤᱨ᱾ ᱥᱟᱶᱛᱟ ᱫᱤᱥᱚᱢ ᱠᱷᱚᱱ ᱤᱧ ᱦᱚᱥᱚᱨ ᱧᱤᱨ᱾ ᱤᱧ ᱫᱚ ᱱᱤᱛᱚᱝ ᱮᱠᱞᱟ, ᱟᱹᱰᱤ ᱮᱠᱞᱟ, ᱫᱟᱜ ᱫᱟᱨᱟᱢ ᱪᱮᱬᱮ ᱞᱮᱠᱟ ᱢᱩᱨᱩ ᱥᱟᱦᱟᱨᱟ ᱛᱟᱞᱟᱨᱮ᱾ ᱥᱚᱦᱚᱫ ᱛᱚᱦᱚᱫ, ᱥᱚᱦᱚᱫ ᱛᱚᱸᱜᱚᱫ, ᱤᱴᱟᱹᱝ ᱡᱷᱟᱲᱟᱝ, ᱛᱟᱲᱟᱢ ᱟᱠᱟᱫᱟᱹᱧ ᱧᱩᱛ ᱥᱤᱛᱩᱝ ᱮᱞᱟᱝ᱾ ᱚᱠᱟᱨᱤᱧ ᱧᱟᱢ ᱥᱟᱹᱨᱤ ᱫᱩᱞᱟᱹᱲ ᱫᱚᱞᱦᱟᱱ, ᱫᱩᱲᱩᱵ ᱠᱟᱛᱤᱧ ᱴᱷᱮᱱ ᱦᱚᱢᱚᱨ ᱦᱟᱞᱟᱝ᱾ ᱪᱟᱞᱟᱹᱧ ᱢᱮᱥᱮ ᱥᱚᱱᱚᱛ ᱫᱩᱞᱟᱹᱲ ᱢᱟᱲᱟᱝ, ᱫᱷᱟᱹᱨᱛᱤ ᱨᱤᱧ ᱮᱨ ᱤᱨ ᱜᱩᱛᱩ ᱜᱟᱞᱟᱝ᱾ ᱵᱟᱹᱲᱤᱡ ᱮᱫᱨᱮ ᱥᱤᱫᱟᱹᱝ ᱫᱩᱧ ᱮᱴᱮᱫ ᱫᱟᱱᱟᱝ, ᱱᱚᱣᱟ ᱨᱚᱝᱜᱤᱱ ᱡᱤᱭᱚᱱ ᱵᱷᱳᱨ᱾ ᱦᱚᱭ ᱵᱟᱱᱰᱚ ᱪᱩᱵᱟᱹᱜ ᱞᱟᱯᱟ ᱞᱩᱸᱰᱩ, ᱡᱤᱣᱤ ᱢᱟᱭᱱᱚᱢ ᱢᱤᱨᱩ ᱫᱷᱩᱨᱩ ᱫᱷᱩᱥᱩ, ᱪᱮᱫᱟᱜ ᱫᱚ ᱫᱩᱠ ᱜᱮᱢ ᱦᱚᱴᱚᱨ ᱦᱟᱹᱥᱩ? ᱢᱚᱱᱮ ᱡᱤᱣᱤ ᱫᱚ ᱫᱩᱠ ᱥᱩᱠ ᱛᱮ ᱠᱟᱥᱚ ᱡᱤᱭᱚᱱ ᱰᱟᱦᱟᱨ ᱨᱮ᱾ ᱵᱤᱨ ᱵᱩᱨᱩ ᱦᱤᱦᱤᱲᱤ ᱯᱤᱯᱤᱲᱤ ᱥᱟᱦᱟᱨ ᱱᱟᱜᱟᱨ, ᱡᱤᱭᱚᱱ ᱠᱟᱹᱢᱤ ᱦᱚᱨᱟ ᱦᱚᱵᱚᱨ ᱦᱟᱞᱟᱝ ᱥᱟᱱᱟᱧ᱾ ᱫᱤᱞ ᱫᱟᱲᱮ ᱠᱮᱴᱮᱡ, ᱫᱤᱞ ᱫᱟᱲᱮᱧ ᱠᱮᱴᱮᱡ ᱞᱚᱜᱚᱱ ᱛᱟᱲᱟᱢ, ᱛᱟᱭᱚᱢ ᱥᱮᱫ ᱤᱧ ᱠᱚᱭᱚᱜ ᱞᱮᱫᱟ ᱠᱟᱹᱴᱤᱡ ᱪᱟᱞᱟᱝ᱾ ᱯᱮᱯᱟᱨ ᱵᱟᱞᱟ, ᱤᱧ ᱜᱮ ᱯᱮᱯᱟᱨᱮ ᱪᱟᱞᱟᱹᱧ᱾ ᱚᱴᱟᱜ ᱠᱟᱛᱮᱧ ᱧᱮᱞ ᱛᱟᱭᱚᱢ ᱢᱟᱲᱟᱝ, ᱠᱩᱠᱢᱩ ᱥᱮ ᱥᱟᱹᱨᱤ ᱪᱮᱫ ᱤᱧ ᱧᱮᱞᱮᱫ? ᱮᱠᱟᱞ ᱜᱮ ᱵᱟᱹᱧ ᱵᱤᱥᱥᱟᱹᱥᱟᱜ ᱠᱟᱱᱟ ᱤᱧᱟᱜ ᱢᱮᱫ, ᱱᱚᱣᱟ ᱢᱮᱫ᱾ ᱚᱠᱚᱭᱟᱜ ᱱᱤᱛᱷᱚᱨ ᱦᱚᱲᱢᱚ ᱵᱤᱡᱽᱞᱤ ᱞᱮᱠᱟ ᱛᱟᱨᱟᱥᱮᱱ, ᱫᱩᱠ ᱫᱚᱨᱭᱟ ᱨᱤᱧ ᱰᱩᱵᱩᱡ ᱮᱱᱟ ᱫᱷᱟᱹᱨᱛᱤ ᱧᱩᱛᱮᱱ᱾ ᱥᱚᱨᱚᱜᱽ ᱢᱚᱧᱪᱚ ᱯᱟᱛᱟᱞᱯᱩᱨᱤ ᱟᱸᱫᱳᱲ ᱮᱠᱟᱠᱟᱨ, ᱵᱚᱫᱷᱩ ᱠᱷᱩᱱᱮ ᱥᱟᱢᱤ ᱜᱨᱮᱯᱛᱟᱨ᱾ ᱢᱮᱫ ᱫᱟᱜ ᱡᱚᱨᱚᱭᱮᱱ ᱛᱤᱧ ᱟᱨᱦᱚᱸ ᱱᱟᱣᱟ ᱠᱟᱨᱛᱮ᱾ ᱢᱟᱱᱣᱟ ᱨᱮ ᱞᱟᱸᱫᱩᱲ ᱮᱱᱟ ᱡᱤᱭᱟᱹᱞᱤ ᱵᱷᱩᱢᱤᱠᱚᱢᱯᱚ ᱛᱮ᱾ ᱫᱷᱚᱝᱥᱚ ᱥᱛᱩᱯ ᱨᱮ ᱫᱩᱲᱩᱵ ᱠᱟᱛᱮᱧ ᱱᱮᱦᱚᱨ, ᱫᱷᱟᱹᱨᱛᱤ ᱟᱭᱳ, ᱡᱷᱤᱡ ᱢᱮ ᱦᱨᱤᱫᱚᱭ ᱫᱩᱣᱟᱹᱨ, ᱥᱤᱧ ᱪᱟᱸᱫᱚ, ᱟᱨᱛᱤ ᱢᱮ ᱥᱚᱱᱚᱛ ᱫᱩᱞᱟᱹᱲ, ᱟᱞᱚᱢ ᱡᱷᱟᱲᱜᱟᱣ ᱦᱚᱪᱚᱣᱟᱜᱼᱟ ᱠᱩᱪᱤ ᱡᱟᱹᱞᱤ ᱡᱤᱭᱚᱱ, ᱥᱩᱫᱷᱟᱹᱨᱮᱢ ᱱᱤᱭᱟᱹ ᱵᱮᱲᱟ, ᱟᱞᱚᱭ ᱵᱟᱹᱲᱤᱡᱚᱜ ᱢᱟ᱾ ᱡᱚᱦᱟᱨ᱾ ᱛᱮᱦᱮᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱ ᱛᱤᱧᱟᱹ᱾ ᱦᱮᱸ, ᱡᱚᱦᱟᱨ ᱜᱮ ᱜᱚᱢᱠᱮ, ᱟᱹᱰᱤ ᱱᱟᱯᱟᱭ᱾ ᱱᱤᱛᱚᱜ ᱫᱚ ᱱᱟᱯᱟᱭ ᱥᱟᱺᱦᱤᱡ ᱜᱮ ᱟᱸᱡᱚᱢᱮᱱᱟ, ᱡᱩᱫᱤᱭᱳ ᱢᱤᱫ ᱵᱟᱨ ᱡᱟᱭᱜᱟ ᱨᱮ ᱛᱚᱯᱟᱜ ᱦᱩᱭᱱᱟ᱾ ᱮᱱᱠᱷᱟᱱ ᱟᱹᱰᱤ ᱱᱟᱯᱟᱭ ᱚᱱᱚᱬᱦᱮ᱾ ᱱᱚᱣᱟ ᱫᱚ ᱚᱱᱚᱬᱦᱮ ᱫᱚ ᱞᱤᱸᱜᱤᱱ ᱜᱟᱰᱟ ᱫᱟᱜ ᱞᱮᱠᱟᱜᱮ ᱞᱟᱦᱟ ᱪᱟᱞᱟᱜᱼᱟ᱾ ᱚᱠᱟ ᱫᱚ ᱥᱚᱨᱮᱥᱟ, ᱚᱠᱟ ᱫᱚ ᱱᱟᱦᱟᱜ ᱥᱮ ᱢᱚᱰᱟᱨᱱ ᱚᱱᱚᱬᱦᱮ᱾ ᱵᱩᱴᱟᱹ ᱥᱟᱺᱦᱤᱡ ᱚᱦᱚ ᱵᱚ ᱞᱟᱹᱭ ᱩᱨᱤᱡ ᱠᱮᱭᱟ, ᱪᱮᱫᱟᱜ ᱥᱮ ᱛᱮᱦᱮᱧ ᱡᱟᱦᱟᱸ ᱥᱚᱨᱮᱥ ᱥᱮ ᱱᱟᱦᱟᱜ ᱵᱚ ᱢᱮᱛᱟᱜ ᱠᱟᱱᱟ, ᱜᱟᱯᱟ ᱫᱚ ᱚᱱᱟᱜᱮ ᱢᱟᱨᱮᱜᱼᱟ᱾ ᱛᱮᱦᱮᱧ ᱨᱮᱱ ᱯᱟᱯᱟᱲᱦᱟᱣ ᱠᱚ ᱡᱟᱦᱟᱸ ᱫᱚ ᱥᱚᱨᱮᱥ ᱠᱚ ᱢᱮᱛᱟᱜ ᱠᱟᱱᱟ, ᱜᱟᱯᱟ ᱨᱮᱱ ᱚᱱᱟ ᱫᱚ ᱵᱟᱝ ᱦᱚᱸᱠᱚ ᱵᱟᱛᱟᱣ ᱫᱟᱲᱮᱭᱟᱜᱼᱟ᱾ ᱱᱚᱣᱟ ᱜᱮ ᱥᱟᱶᱦᱮᱫ ᱨᱮᱭᱟᱜ ᱡᱤᱭᱚᱱ ᱫᱚ᱾ ᱱᱟᱯᱟᱭ ᱚᱱᱚᱬᱦᱮ, ᱚᱱᱚᱬᱦᱮ ᱫᱚ ᱱᱟᱣᱟ ᱵᱷᱟᱵᱽ ᱫᱷᱟᱨᱟ, ᱱᱟᱣᱟ ᱦᱚᱨᱟ ᱯᱟᱸᱡᱟ ᱨᱮ ᱢᱮᱱᱟᱭ ᱜᱮᱭᱟ, ᱞᱮᱛᱟᱲ ᱜᱮ ᱡᱩᱜᱽ ᱠᱷᱚᱱᱟᱜ ᱡᱩᱜᱽ᱾ ᱱᱚᱝᱠᱟ ᱜᱮ ᱜᱟᱵᱟᱱ ᱛᱟᱵᱚᱱ ᱢᱮ᱾ ᱟᱹᱰᱤ ᱱᱟᱯᱟᱭ, ᱟᱹᱰᱤ ᱥᱚᱨᱮᱥ ᱦᱩᱭ ᱠᱟᱱᱟ ᱟᱢᱟᱜ ᱚᱱᱚᱬᱦᱮ᱾ ᱮᱱᱟᱱ ᱨᱤᱧ ᱞᱟᱹᱭ ᱠᱮᱫ, ᱟᱢᱟᱜ ᱚᱱᱚᱬᱦᱮ ᱟᱸᱡᱚᱢ ᱞᱟᱹᱜᱤᱫ ᱠᱚᱭᱚᱜ ᱦᱚᱨ ᱞᱮ ᱛᱟᱦᱮᱱᱟ ᱟᱠᱷᱲᱟ ᱨᱮ᱾ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱱᱮᱣᱛᱟ ᱱᱮᱦᱚᱨ ᱛᱟᱦᱮᱸᱭᱮᱱᱟ, ᱫᱟᱨᱟᱭ ᱠᱟᱱ ᱫᱤᱱ ᱨᱮᱦᱚᱸ ᱱᱚᱝᱠᱟᱱ ᱥᱚᱨᱮᱥ ᱥᱤᱨᱡᱚᱱ ᱠᱚ ᱟᱛᱮ ᱜᱮ ᱥᱮᱴᱮᱨᱚᱜ ᱛᱟᱵᱚᱱᱟ᱾ ᱡᱚᱦᱟᱨ ᱜᱮ᱾ ᱱᱤᱛᱚᱜ ᱫᱚ ᱟᱵᱚᱨᱮᱱ ᱧᱩᱢᱩᱨᱩᱢ ᱚᱱᱚᱲᱤᱭᱟᱹ ᱢᱟᱱᱚᱛᱟᱱ ᱚᱛᱩᱞ ᱦᱟᱸᱥᱫᱟ, ᱱᱩᱭ ᱫᱚ ᱡᱟᱢᱵᱚᱱᱤ ᱡᱷᱟᱲᱜᱨᱟᱢ ᱠᱷᱚᱱᱮ ᱥᱮᱴᱮᱨᱚᱜ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱥᱮᱪᱮᱫ ᱥᱟᱠᱚᱢ᱾ ᱫᱮ ᱮᱱᱠᱷᱟᱱ ᱚᱛᱩᱞ ᱦᱟᱸᱥᱫᱟ ᱜᱚᱢᱠᱮ, ᱟᱢ ᱦᱚᱸ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚ ᱦᱤᱡᱩᱜ ᱛᱟᱵᱚᱱᱟ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱢᱟᱹᱱ ᱢᱟᱱᱚᱛ ᱡᱚᱦᱟᱨ ᱮᱢ ᱠᱟᱛᱮ, ᱤᱧ ᱜᱮ ᱤᱧᱟᱹᱜ ᱚᱱᱚᱬᱦᱮ ᱥᱮᱞᱮᱫ ᱟᱠᱟᱱ ᱚᱱᱚᱬᱦᱮ ᱥᱮᱪᱮᱫ ᱟᱠᱷᱲᱟ, ᱚᱱᱟᱜᱮ ᱟᱵᱚ ᱥᱟᱱᱟᱢ ᱠᱚ ᱥᱟᱢᱟᱝ ᱨᱮ ᱞᱟᱹᱭ ᱠᱟᱛᱮᱧ, ᱚᱬᱦᱮ ᱠᱟᱛᱮᱧ ᱟᱸᱡᱚᱢ ᱟᱵᱚᱱ ᱠᱟᱱᱟ᱾ ᱚᱛᱮ ᱚᱛᱮ ᱟᱛᱮᱱ ᱢᱮᱥᱮ, ᱪᱤᱨᱜᱟᱹᱞ ᱥᱟᱠᱣᱟ ᱥᱟᱰᱮ ᱟᱸᱡᱚᱢ ᱦᱤᱡᱩᱜ ᱠᱟᱱ, ᱚᱲᱟᱜ ᱠᱚᱪᱟ ᱨᱮᱜᱮ ᱟᱢ ᱫᱚ ᱱᱤᱛ ᱦᱚᱸ ᱦᱟᱲᱟᱢ ᱵᱩᱰᱷᱤ ᱦᱚᱲ ᱞᱮᱠᱟ ᱜᱮᱢ ᱮᱦᱮᱨ ᱡᱤᱠᱤᱜ ᱠᱟᱱ᱾ ᱢᱟᱥᱮ ᱢᱟᱥᱮ ᱥᱟᱡᱟᱣ ᱛᱟᱢ ᱥᱮ ᱱᱟᱦᱟᱜ ᱨᱮᱱᱟᱜ ᱦᱟᱹᱛᱭᱟᱹᱨ ᱟᱸᱜ ᱥᱟᱨ ᱫᱚ, ᱪᱤᱨᱜᱟᱹᱞ ᱥᱟᱠᱣᱟ ᱚᱨᱚᱝ ᱟᱸᱫᱳᱲ ᱠᱟᱛᱮ ᱮᱵᱷᱮᱱ ᱠᱚᱛᱟᱢ ᱠᱷᱮᱨᱣᱟᱞ ᱟᱢᱨᱮᱱ ᱜᱮ ᱵᱤᱨᱟᱹᱫᱟᱹᱞᱤ ᱠᱚᱫᱚ᱾ ᱦᱚᱲᱢᱚ ᱫᱟᱲᱮ ᱜᱚᱛᱚᱨ ᱠᱷᱟᱴᱟᱣ ᱛᱮᱫᱚ ᱵᱟᱹᱫ ᱵᱟᱹᱭᱦᱟᱹᱲ ᱨᱮ ᱡᱚᱢᱟᱜ ᱟᱨᱡᱟᱣ ᱨᱮᱜᱮ ᱞᱟᱜᱟᱜ ᱛᱟᱢᱟ᱾ ᱵᱟᱹᱭᱨᱤ ᱵᱤᱨᱩᱫᱽ ᱱᱟᱦᱟᱜ ᱛᱩᱯᱩᱫ ᱛᱟᱯᱟᱢ ᱨᱮᱫᱚ ᱟᱢᱟᱜ ᱵᱚᱦᱚᱜ ᱦᱟᱛᱟᱝ ᱥᱮ ᱥᱮᱪᱮᱫ ᱥᱤᱠᱷᱱᱟᱹᱛ ᱟᱨ ᱱᱚᱱᱚᱞ ᱰᱚᱜᱽ ᱜᱮ ᱦᱟᱹᱛᱭᱟᱹᱨ ᱠᱟᱱ ᱛᱟᱢᱟ᱾ ᱵᱚᱦᱚᱜ ᱨᱮᱱᱟᱜ ᱟᱢᱟᱜ ᱢᱚᱴᱟ ᱦᱟᱛᱟᱝ ᱡᱟᱦᱟᱸ ᱛᱤᱱᱟᱹᱜ ᱫᱤᱱ ᱥᱮᱪᱮᱫ ᱥᱤᱠᱷᱱᱟᱹᱛ ᱛᱮ ᱵᱟᱝ ᱜᱮᱢ ᱮᱛᱟᱝ ᱮᱫ ᱛᱟᱢᱟ, ᱵᱟᱰᱟᱭ ᱢᱮ ᱩᱢᱤᱱ ᱦᱟᱹᱵᱤᱡ ᱟᱢᱨᱮᱱ ᱵᱟᱹᱭᱨᱤ ᱠᱚᱫᱚ ᱟᱢ ᱧᱮᱞ ᱠᱟᱛᱮ ᱦᱚᱸ ᱛᱤᱥ ᱦᱚᱸ ᱵᱟᱝ ᱠᱚ ᱵᱚᱛᱚᱨᱟᱢᱟ᱾ ᱡᱟᱦᱟᱸ ᱛᱤᱱᱟᱹᱜ ᱫᱤᱱ ᱠᱷᱮᱨᱣᱟᱞ ᱟᱢᱟᱜ ᱥᱮᱪᱮᱫ ᱥᱟᱠᱣᱟ ᱵᱟᱢ ᱚᱨᱚᱝ ᱟᱸᱫᱳᱲᱟ, ᱩᱢᱤᱱ ᱫᱤᱱ ᱫᱚ ᱮᱴᱟᱜ ᱡᱟᱹᱛᱤ ᱠᱚ ᱞᱮᱠᱟ ᱠᱷᱮᱨᱣᱟᱞ ᱟᱢ ᱫᱚ ᱵᱟᱝ ᱜᱮᱢ ᱞᱟᱦᱟ ᱫᱟᱲᱮ ᱠᱚᱜᱼᱟ᱾ ᱫᱮ ᱫᱮᱞᱟ ᱵᱚᱭᱦᱟ ᱵᱩᱦᱤᱱ, ᱥᱟᱱᱟᱢ ᱠᱚᱛᱮ ᱥᱮᱪᱮᱫ ᱥᱟᱠᱣᱟ ᱵᱚᱱ ᱚᱨᱚᱝ ᱟᱸᱫᱳᱲᱟ᱾ ᱛᱟᱭᱚᱢ ᱟᱠᱟᱱ ᱟᱵᱚ ᱠᱷᱮᱨᱣᱟᱞ ᱡᱟᱹᱛᱤ, ᱩᱱᱠᱩ ᱞᱟᱦᱟ ᱟᱠᱟᱱ ᱮᱴᱟᱜ ᱡᱟᱹᱛᱤ ᱠᱚ, ᱛᱚᱵᱮᱭᱮᱱᱟ ᱟᱵᱚ ᱵᱚᱱ ᱞᱟᱜᱟ ᱛᱤᱭᱳᱜ ᱠᱚᱣᱟ᱾ ᱫᱮ ᱫᱮᱞᱟ ᱵᱚᱭᱦᱟ ᱵᱩᱦᱤᱱ, ᱥᱟᱱᱟᱢ ᱠᱚᱛᱮ ᱥᱮᱪᱮᱫ ᱥᱟᱠᱣᱟ ᱵᱚᱱ ᱚᱨᱚᱝ ᱟᱸᱫᱳᱲᱟ᱾ ᱛᱟᱭᱚᱢ ᱟᱠᱟᱱ ᱟᱵᱚ ᱠᱷᱮᱨᱣᱟᱞ ᱡᱟᱹᱛᱤ, ᱩᱱᱠᱩ ᱞᱟᱦᱟ ᱟᱠᱟᱱ ᱮᱴᱟᱜ ᱡᱟᱹᱛᱤ ᱠᱚ, ᱛᱚᱵᱮᱭᱮᱱᱟ ᱟᱵᱚ ᱵᱚᱱ ᱞᱟᱜᱟ ᱛᱤᱭᱳᱜ ᱠᱚᱣᱟ᱾ ᱢᱟ ᱮᱱᱠᱷᱟᱱ ᱱᱚᱰᱮ ᱜᱮ ᱤᱧᱟᱹᱜ ᱦᱩᱰᱤᱧ ᱢᱟᱪᱷᱟ ᱚᱱᱚᱬᱦᱮ ᱫᱚᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱮ ᱢᱟᱱᱚᱛᱟᱱ ᱚᱱᱚᱬᱦᱤᱭᱟᱹ ᱚᱛᱩᱞ ᱦᱟᱸᱥᱫᱟ ᱜᱚᱢᱠᱮ, ᱟᱹᱰᱤ ᱱᱟᱯᱟᱭ ᱦᱩᱰᱤᱧ ᱢᱟᱪᱷᱟ ᱚᱱᱚᱬᱦᱮ ᱨᱮᱦᱚᱸ ᱱᱚᱣᱟ ᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱱᱚᱣᱟ ᱫᱚ ᱢᱤᱫ ᱪᱤᱨᱜᱟᱹᱞ ᱪᱮᱛᱚᱱᱟ ᱪᱮᱸᱜᱷᱟᱣ ᱟᱲᱟᱝ ᱜᱮ ᱱᱚᱰᱮ ᱯᱟᱥᱱᱟᱣᱟᱫ ᱵᱚᱱᱟ᱾ ᱟᱹᱰᱤ ᱱᱟᱯᱟᱭ ᱚᱱᱚᱬᱦᱮ ᱦᱩᱭ ᱟᱠᱟᱱᱟ, ᱟᱹᱰᱤ ᱱᱟᱯᱟᱭ ᱪᱚᱨᱚᱠ ᱜᱟᱵᱟᱱ, ᱚᱱᱠᱟᱜᱮ ᱯᱟᱲᱦᱟᱣ ᱦᱚᱸᱭ ᱯᱟᱲᱦᱟᱣ ᱟᱠᱟᱫ ᱛᱟᱵᱚᱱᱟ᱾ ᱟᱹᱰᱤ ᱟᱹᱰᱤ ᱥᱟᱨᱦᱟᱣ ᱜᱚᱢᱠᱮ, ᱱᱚᱝᱠᱟ ᱜᱮ ᱛᱟᱭᱚᱢ ᱫᱟᱨᱟᱢ ᱱᱚᱝᱠᱟᱱ ᱚᱱᱚᱬᱦᱮ ᱠᱚ ᱟᱛᱮ ᱜᱮ ᱟᱠᱷᱲᱟ ᱨᱮᱢ ᱥᱚᱦᱚᱨ ᱥᱮᱴᱮᱨᱚᱜ ᱛᱟᱵᱚᱱᱟ᱾ ᱤᱧ ᱯᱟᱦᱴᱟ, ᱟᱠᱷᱲᱟ ᱯᱟᱦᱴᱟ ᱠᱷᱚᱱᱟᱜ ᱱᱮᱣᱛᱟ ᱱᱮᱦᱚᱨ ᱛᱟᱦᱮᱸ᱾ ᱱᱤᱛᱚᱜ ᱫᱚᱵᱚᱱ ᱪᱟᱞᱟᱜᱼᱟ ᱯᱩᱨᱩᱞᱤᱭᱟᱹ ᱵᱚᱲᱟ ᱵᱟᱡᱟᱨ᱾ ᱢᱟᱱᱚᱛᱟᱱ ᱚᱱᱚᱬᱦᱤᱭᱟᱹ ᱫᱩᱨᱜᱟᱹ ᱪᱚᱨᱚᱱ ᱢᱩᱨᱢᱩ ᱜᱚᱢᱠᱮ, ᱡᱩᱫᱤ ᱜᱟᱛᱮ ᱢᱮᱥᱟ ᱢᱮᱱᱟᱢᱟ, ᱫᱮ ᱮᱱᱠᱷᱟᱱ ᱟᱢ ᱦᱚᱸ ᱚᱱᱟ ᱟᱢᱟᱜ ᱚᱱᱚᱬᱦᱮ ᱵᱟᱦᱟ ᱰᱟᱹᱞᱤᱡ ᱠᱳᱭᱮᱞ ᱟᱛᱮᱢ ᱥᱚᱦᱚᱨ ᱥᱮᱴᱮᱨᱚᱜᱼᱟ ᱟᱠᱷᱲᱟ ᱥᱮᱫ ᱜᱮ᱾ ᱢᱟᱱᱚᱛᱟᱱ ᱫᱩᱨᱜᱟᱪᱚᱨᱚᱱ ᱢᱩᱨᱢᱩ, ᱵᱚᱲᱟ ᱵᱟᱡᱟᱨ, ᱯᱩᱨᱩᱞᱤᱭᱟᱹ᱾ ᱚᱱᱚᱬᱦᱮ ᱧᱩᱛᱩᱢ ᱠᱳᱭᱮᱞ᱾ ᱚᱠᱛᱚ ᱵᱤᱞᱚᱢᱚᱜ ᱠᱟᱱᱟ, ᱵᱮᱥᱤ ᱚᱠᱛᱚ ᱫᱚ ᱵᱟᱵᱚᱱ ᱮᱢ ᱫᱟᱲᱮᱭᱟᱜᱼᱟ᱾ ᱡᱟᱹᱱᱤᱡ ᱠᱷᱟᱱ ᱜᱟᱛᱮ ᱢᱮᱥᱟ ᱵᱟᱹᱱᱩᱜ ᱟᱠᱟᱫᱮᱭᱟ, ᱢᱮᱱᱟᱭ ᱠᱷᱟᱱ ᱛᱟᱭᱚᱢ ᱫᱟᱨᱟᱢ ᱵᱚᱱ ᱧᱮᱞᱮᱭᱟ ᱱᱟᱦᱟᱜ᱾ ᱱᱤᱛᱚᱜ ᱫᱚ ᱵᱟᱭ ᱥᱮᱴᱮᱨ ᱟᱠᱟᱱᱟ ᱦᱚᱭᱛᱚ᱾ ᱤᱱᱟᱹ ᱛᱟᱭᱚᱢ ᱤᱧ ᱦᱚᱦᱚᱣᱟᱭᱟ ᱱᱟᱢᱟᱞ ᱫᱤᱥᱚᱢ᱾ ᱱᱟᱢᱟᱞ ᱫᱤᱥᱚᱢ ᱠᱷᱚᱱᱟᱜ ᱢᱟᱱᱚᱛᱟᱱ ᱚᱱᱚᱬᱦᱤᱭᱟᱹ ᱱᱟᱢᱟᱞ ᱜᱚᱥᱚ, ᱪᱚᱱᱫᱚᱱᱱᱚᱜᱚᱨ ᱦᱩᱜᱽᱞᱤ ᱠᱷᱚᱱᱟᱜ ᱮ ᱥᱮᱴᱮᱨᱚᱜ ᱠᱟᱱ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱥᱩᱠ ᱫᱩᱠ ᱞᱟᱝ ᱦᱟᱯᱟᱴᱤᱧᱟ᱾ ᱟᱹᱰᱤ ᱱᱟᱯᱟᱭ ᱠᱟᱛᱷᱟ, ᱥᱩᱠ ᱫᱩᱠ ᱞᱟᱝ ᱦᱟᱯᱟᱴᱤᱧᱟ, ᱟᱹᱰᱤ ᱱᱟᱯᱟᱭ ᱧᱩᱛᱩᱢ᱾ ᱫᱮᱱ ᱠᱷᱟᱱ ᱜᱚᱢᱠᱮ, ᱜᱟᱛᱮ ᱢᱮᱥᱟ ᱢᱮᱱᱟᱢ ᱠᱷᱟᱱ ᱟᱢ ᱦᱚᱸ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚᱱ ᱛᱟᱵᱚᱱᱟ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱪᱟᱸᱜᱟ ᱯᱚᱨᱟᱭᱱᱤ ᱨᱮ ᱢᱟᱱᱚᱛ ᱡᱚᱦᱟᱨ᱾ ᱚᱱᱟ ᱥᱟᱶᱛᱮ ᱛᱮᱦᱮᱧ ᱡᱟᱦᱟᱸ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ, ᱚᱱᱟ ᱟᱠᱷᱲᱟ ᱨᱮ ᱥᱮᱴᱮᱨ ᱟᱠᱟᱱ ᱥᱟᱱᱟᱢ ᱚᱱᱚᱬᱦᱤᱭᱟᱹ ᱠᱚ, ᱥᱟᱶᱛᱮ ᱟᱠᱷᱲᱟ ᱪᱟᱪᱟᱞᱤᱭᱟᱹ ᱥᱟᱱᱟᱢ ᱜᱚᱢᱠᱮ ᱠᱚ, ᱤᱧ ᱯᱟᱦᱴᱟ ᱠᱷᱚᱱ ᱢᱟᱱᱚᱛ ᱡᱚᱦᱟᱨ᱾ ᱤᱧᱟᱹᱜ ᱚᱱᱚᱬᱦᱮ ᱥᱩᱠ ᱫᱩᱠ ᱞᱟᱝ ᱦᱟᱯᱟᱴᱤᱧ᱾ ᱦᱟᱱᱮ ᱚᱠᱟ ᱫᱤᱱ ᱪᱟᱸᱫᱚ ᱞᱟᱝ ᱥᱟᱹᱠᱷᱤ ᱠᱮᱫᱮ, ᱛᱟᱹᱠᱤ ᱠᱚ ᱛᱟᱦᱮᱸᱱ ᱟᱹᱛᱩ ᱢᱚᱬᱮ ᱦᱚᱲ, ᱯᱩᱱ ᱠᱚᱬ ᱠᱷᱚᱱ ᱦᱮᱡ ᱥᱮᱴᱮᱨ ᱟᱠᱟᱱ ᱱᱮᱣᱛᱟ ᱯᱮᱲᱟ, ᱥᱮᱴᱮᱨ ᱠᱚ ᱛᱟᱦᱮᱸ ᱠᱟᱱ ᱫᱮᱥ ᱫᱤᱥᱚᱢ ᱦᱚᱲ ᱡᱚᱲ, ᱠᱤᱨᱤᱭᱟᱹᱧ ᱟᱛᱟᱝ ᱠᱮᱫ ᱟᱢ ᱠᱷᱟᱹᱛᱤᱨ᱾ ᱥᱟᱱᱟᱢ ᱥᱩᱠᱤᱧ ᱦᱮᱴᱮᱡ ᱥᱤᱫ ᱯᱮᱴᱮᱡ ᱟᱹᱜᱩᱣᱟᱢᱟ, ᱥᱩᱠ ᱫᱩᱠ ᱞᱟᱝ ᱦᱟᱹᱴᱤᱧ ᱦᱟᱯᱟᱴᱤᱧᱟ᱾ ᱥᱟᱭ ᱥᱟᱥᱟᱭ ᱥᱮᱨᱢᱟ ᱵᱩᱜᱤ ᱵᱟᱹᱲᱤᱡ ᱟᱢ ᱥᱩᱨ ᱨᱤᱧ ᱛᱟᱦᱮᱱᱟ᱾ ᱛᱩᱛᱩᱠ ᱟᱢᱟᱹᱧ ᱫᱩᱠ ᱡᱟᱞᱟ ᱡᱚᱛᱚ, ᱚᱣᱟᱨ ᱢᱤᱭᱟᱹᱧ ᱥᱟᱱᱟᱢ ᱦᱟᱨᱠᱮᱛ ᱠᱷᱚᱱ, ᱵᱩᱡᱽ ᱜᱮ ᱵᱟᱹᱧ ᱵᱩᱡᱽ ᱦᱚᱪᱚᱣᱟ᱾ ᱚᱠᱟ ᱠᱟᱱᱟ ᱢᱚᱱᱮ ᱡᱤᱣᱤ ᱨᱟᱸᱡᱷᱟᱣ, ᱫᱩᱠ ᱦᱟᱨᱠᱮᱛ ᱥᱤᱛᱩᱝ ᱟᱦᱞᱟ ᱱᱟᱥᱟᱣ᱾ ᱥᱟᱱᱟᱢ ᱠᱚ ᱟᱨ ᱢᱤᱫ ᱫᱷᱟᱣ ᱢᱟᱱᱚᱛ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱦᱮᱸ, ᱡᱚᱦᱟᱨ ᱜᱮ ᱜᱚᱢᱠᱮ, ᱢᱟᱱᱚᱛᱟᱱ ᱱᱟᱢᱟᱞ ᱜᱚᱥᱚ᱾ ᱦᱩᱰᱤᱧ ᱢᱟᱪᱷᱟ ᱚᱱᱚᱬᱦᱮ ᱨᱮᱦᱚᱸ ᱱᱚᱣᱟ ᱥᱩᱠ ᱫᱩᱠ ᱞᱟᱝ ᱦᱟᱯᱟᱴᱤᱧᱟ, ᱱᱚᱣᱟ ᱚᱱᱚᱬᱦᱮ ᱛᱟᱞᱟᱛᱮ ᱡᱩᱨᱤᱯᱟᱹᱨᱤᱭᱟᱜ ᱥᱩᱞᱩᱠ ᱥᱟᱹᱜᱟᱹᱭ ᱜᱮ ᱱᱚᱰᱮ ᱫᱚᱭ ᱯᱟᱥᱱᱟᱣᱟᱫ ᱵᱚᱱᱟ, ᱞᱟᱹᱭ ᱯᱟᱥᱱᱟᱣᱟᱫ ᱵᱚᱱᱟ᱾ ᱟᱹᱰᱤ ᱱᱟᱯᱟᱭ ᱚᱱᱚᱬᱦᱮ᱾ ᱟᱹᱰᱤ ᱢᱚᱡᱽ ᱦᱩᱭ ᱠᱟᱱᱟ᱾ ᱛᱤᱨᱤ ᱡᱩᱨᱤ ᱥᱟᱹᱜᱟᱹᱭ ᱫᱚ ᱱᱚᱝᱠᱟ ᱜᱮ ᱦᱩᱭᱩᱜ ᱞᱟᱹᱠ ᱠᱟᱱᱟ᱾ ᱛᱚᱵᱮ ᱟᱱᱟᱜ ᱜᱮᱛᱚ ᱢᱤᱫᱴᱮᱱ ᱜᱷᱟᱨᱚᱸᱡᱽ ᱱᱟᱯᱟᱭ ᱦᱩᱭ ᱫᱟᱲᱮᱭᱟᱜᱼᱟ, ᱢᱤᱫᱴᱮᱱ ᱥᱚᱝᱥᱟᱨ ᱵᱷᱟᱜᱮ ᱛᱮ ᱪᱟᱞᱟᱣ ᱫᱟᱲᱮᱭᱟᱜᱼᱟ, ᱱᱟᱯᱟᱭ ᱛᱮ ᱪᱟᱞᱟᱣ ᱫᱟᱲᱮᱭᱟᱜᱼᱟ᱾ ᱟᱹᱰᱤ ᱱᱟᱯᱟᱭ ᱦᱩᱭ ᱠᱟᱱᱟ, ᱵᱷᱟᱵᱽᱱᱟ ᱛᱟᱢ ᱟᱹᱰᱤ ᱱᱟᱯᱟᱭ, ᱱᱚᱝᱠᱟ ᱜᱮ ᱦᱩᱭᱩᱜ ᱞᱟᱹᱠ ᱠᱟᱱᱟ᱾ ᱱᱤᱛᱚᱜ ᱫᱚ ᱡᱟᱦᱟᱸᱭ ᱮᱱᱟᱝ ᱵᱟᱭ ᱥᱮᱴᱮᱨ ᱞᱮᱱ, ᱢᱟᱱᱚᱛᱤᱭᱟᱹ ᱚᱞᱚᱠᱟ ᱦᱮᱢᱵᱨᱚᱢ, ᱡᱟᱢᱛᱩᱲᱤᱭᱟᱹ ᱵᱳᱨᱳ, ᱯᱩᱨᱩᱞᱤᱭᱟᱹ, ᱡᱩᱫᱤ ᱜᱟᱛᱮ ᱢᱮᱥᱟ ᱢᱮᱱᱟᱢᱟ, ᱱᱤᱛᱚᱜ ᱮᱢ ᱦᱮᱡ ᱫᱟᱲᱮᱭᱟᱜᱼᱟ᱾ ᱦᱤᱡᱩᱜ ᱨᱮᱱᱟᱜ ᱤᱧ ᱱᱮᱦᱚᱨᱟᱢ ᱠᱟᱱᱟ᱾ ᱢᱟᱱᱚᱛᱤᱭᱟᱹ ᱚᱞᱚᱠᱟ ᱦᱮᱢᱵᱨᱚᱢ, ᱡᱩᱫᱤ ᱜᱟᱛᱮ ᱢᱮᱥᱟ ᱥᱮ ᱥᱮᱞᱮᱫ ᱟᱠᱟᱱ ᱠᱷᱟᱱᱮᱢ, ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚᱱᱟ᱾ ᱵᱟᱹᱱᱩᱜ ᱟᱠᱟᱫᱮᱭᱟ᱾ ᱤᱱᱟᱹ ᱛᱟᱭᱚᱢ ᱵᱚᱨᱟᱵᱟᱡᱟᱨ, ᱯᱩᱨᱩᱞᱤᱭᱟᱹ, ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ, ᱟᱢ ᱦᱚᱸ ᱦᱚᱦᱚᱣᱟᱢ ᱠᱟᱱᱟ, ᱡᱩᱫᱤ ᱜᱟᱛᱮ ᱢᱮᱥᱟ ᱢᱮᱱᱟᱜ ᱟᱠᱟᱫ ᱢᱮᱠᱷᱟᱱ, ᱫᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚᱱᱟ᱾ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ, ᱵᱚᱨᱟᱵᱟᱡᱟᱨ, ᱯᱩᱨᱩᱞᱤᱭᱟᱹ᱾ ᱯᱟᱥᱮᱡ ᱠᱷᱟᱱ ᱱᱩᱭ ᱦᱚᱸ ᱵᱟᱭ ᱥᱮᱴᱮᱨ ᱟᱠᱟᱱᱟ᱾ ᱟᱫᱚ ᱱᱤᱛᱚᱜ ᱫᱚ ᱟᱹᱰᱤ ᱜᱷᱟᱹᱲᱤᱡ ᱚᱱᱚᱬᱦᱮ ᱵᱚᱱ ᱟᱸᱡᱚᱢ ᱜᱚᱫ ᱠᱮᱫᱟ᱾ ᱱᱤᱛᱚᱜ ᱫᱚ ᱥᱮᱨᱮᱧ ᱱᱟᱥᱮ ᱟᱹᱲᱛᱤ ᱞᱟᱹᱜᱤᱫ ᱢᱟᱱᱚᱛᱟᱱ ᱨᱩᱥᱤᱠᱟ ᱟᱵᱚᱨᱮᱱ ᱜᱮ ᱡᱷᱟᱲᱜᱨᱟᱢ ᱠᱷᱚᱱᱮ ᱦᱤᱡᱩᱜ ᱛᱟᱵᱚᱱᱟ, ᱢᱟᱱᱚᱛᱟᱱ ᱨᱩᱥᱤᱠᱟ ᱢᱟᱱᱥᱤᱝ ᱥᱚᱨᱮᱱ ᱜᱚᱢᱠᱮ᱾ ᱢᱟᱱᱥᱤᱝ ᱥᱚᱨᱮᱱ, ᱫᱮ ᱮᱱᱠᱷᱟᱱ ᱟᱢᱟᱜ ᱵᱟᱱᱟᱢ ᱟᱛᱮ ᱟᱠᱷᱲᱟ ᱥᱮᱫ ᱮᱢ ᱵᱚᱞᱚ ᱦᱤᱡᱩᱜᱼᱟ ᱟᱨ ᱦᱮᱲᱮᱢ ᱠᱟᱥᱟ ᱨᱟᱹᱥᱠᱟᱹ ᱨᱚᱢᱚᱡᱽ ᱨᱟᱥᱮᱢ ᱟᱬᱛᱤᱭᱟᱞᱮᱭᱟ᱾ ᱢᱟᱱᱥᱤᱝ ᱜᱚᱢᱠᱮ, ᱜᱟᱛᱮ ᱢᱮᱥᱟ ᱢᱮᱱᱟᱢᱟ? ᱡᱚᱦᱟᱨ ᱢᱟᱨᱟᱝ ᱵᱩᱨᱩ ᱦᱤᱨᱞᱟᱹ᱾ ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱱᱚᱜᱼᱚᱭ ᱱᱚᱣᱟ ᱫᱚ ᱵᱟᱹᱭᱥᱟᱹᱠᱷ ᱵᱚᱸᱜᱟ ᱪᱟᱞᱟᱜ ᱠᱟᱱᱟ, ᱟᱵᱚ ᱥᱟᱱᱛᱟᱲ ᱥᱟᱶᱛᱟ ᱨᱮᱫᱚ ᱥᱮᱸᱫᱽᱨᱟ ᱠᱟᱨᱠᱟ ᱨᱮᱱᱟᱜ ᱦᱚᱸ ᱪᱚᱞ ᱢᱮᱱᱟᱜ ᱛᱟᱵᱚᱱᱟ᱾ ᱟᱫᱚ ᱚᱱᱟ ᱞᱮᱠᱟ ᱛᱮᱜᱮ ᱛᱮᱦᱮᱧ ᱫᱚ ᱥᱮᱸᱫᱽᱨᱟ ᱤᱫᱤ ᱠᱟᱛᱮ ᱜᱮᱧ ᱥᱮᱨᱮᱧ ᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱹᱦᱤ ᱠᱟᱜ ᱢᱟ᱾ ᱥᱤᱧ ᱵᱤᱨ ᱫᱚ ᱮᱨᱟ ᱥᱮᱸᱫᱽᱨᱟ ᱫᱚ ᱮᱨᱟ, ᱢᱟᱨᱟᱝ ᱵᱤᱨ ᱫᱚ ᱮᱨᱟ ᱫᱟᱨᱮ ᱠᱟᱱᱟ᱾ ᱢᱟᱨᱟᱝ ᱵᱤᱨ ᱫᱚ ᱮᱨᱟ ᱫᱟᱨᱮ ᱠᱟᱱᱟ ᱫᱚ᱾ ᱩᱰᱩᱠ ᱟᱹᱫᱤᱧᱚᱜ ᱵᱟᱦᱮᱨᱮ ᱠᱟᱹᱫᱤᱧᱚ ᱮᱨᱟ ᱜᱩᱨᱩ ᱥᱮᱛᱟ᱾ ᱵᱟᱦᱮᱨᱮ ᱠᱟᱹᱫᱤᱧᱚ ᱮᱨᱟ ᱜᱩᱨᱩ ᱥᱮᱛᱟ᱾ ᱥᱤᱧ ᱵᱤᱨ ᱫᱚ ᱮᱨᱟ ᱥᱮᱸᱫᱽᱨᱟ ᱮᱨᱟ ᱢᱟᱲᱟᱝ ᱵᱤᱨ ᱫᱚ ᱮᱨᱟ ᱠᱟᱨᱮ᱾ ᱤᱧ ᱫᱩᱧ ᱪᱟᱞᱟᱜ ᱮᱨᱟ ᱥᱮᱸᱫᱽᱨᱟ, ᱮᱨᱟ, ᱤᱧ ᱫᱩᱧ ᱪᱟᱞᱟᱜ ᱮᱨᱟ ᱠᱟᱨᱮ᱾ ᱚᱰᱚᱠ ᱟᱹᱫᱤᱧᱚ ᱮᱨᱟ ᱢᱚᱪᱟ ᱜᱤᱛᱤᱡ ᱫᱚ ᱮᱨᱟ, ᱵᱟᱦᱮᱨ ᱠᱟᱹᱫᱤᱧᱚ ᱮᱨᱟ ᱜᱚᱲᱚ ᱥᱮᱛᱟ ᱫᱚ᱾ ᱵᱟᱦᱮᱨ ᱠᱟᱹᱫᱤᱧᱚ ᱮᱨᱟ ᱜᱚᱲᱚ ᱥᱮᱛᱟ ᱫᱚ᱾ ᱥᱤᱧ ᱫᱚ ᱮᱨᱟ ᱥᱮᱸᱫᱽᱨᱟ ᱫᱚ ᱮᱨᱟ ᱡᱚᱦᱟᱨ᱾ ᱦᱮᱸ, ᱡᱚᱦᱟᱨ ᱜᱮ ᱜᱚᱢᱠᱮ᱾ ᱟᱹᱰᱤ ᱱᱟᱯᱟᱭ ᱥᱮᱨᱮᱧ᱾ ᱠᱟᱛᱷᱟ ᱨᱮ ᱵᱟᱠᱚ ᱞᱟᱹᱭᱟ, ᱚᱠᱛᱚ ᱨᱮᱱᱟᱜ ᱡᱚ ᱵᱤᱞᱤ ᱚᱠᱛᱚ ᱨᱮᱫᱚ ᱟᱹᱰᱤ ᱢᱚᱡᱽ ᱜᱮ ᱥᱤᱵᱤᱞ ᱵᱩᱡᱷᱟᱹᱜᱼᱟ᱾ ᱚᱱᱠᱟᱜᱮ ᱚᱠᱛᱚ ᱨᱮᱱᱟᱜ ᱥᱮᱨᱮᱧ ᱚᱠᱛᱚ ᱨᱮ ᱟᱸᱡᱚᱢ ᱞᱮᱠᱷᱟᱱ ᱡᱤᱣᱤ ᱢᱚᱱᱮ ᱨᱮᱭᱟᱲ ᱜᱚᱫᱚᱜᱼᱟ᱾ ᱟᱹᱰᱤ ᱱᱟᱯᱟᱭ, ᱟᱹᱰᱤ ᱢᱚᱡᱽ ᱥᱤᱵᱤᱞ ᱥᱚᱲᱚᱢ ᱨᱟᱦᱟᱛᱮ ᱥᱮᱨᱮᱧ ᱮ ᱟᱹᱲᱛᱤᱭᱟᱫ ᱵᱚᱱᱟ᱾ ᱟᱹᱰᱤ ᱢᱚᱡᱽ ᱦᱩᱭ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱝᱠᱟ ᱜᱮ ᱛᱟᱭᱚᱢ ᱫᱟᱨᱟᱢ ᱦᱚᱸ ᱟᱠᱷᱲᱟ ᱨᱮ ᱥᱮᱴᱮᱨ ᱠᱟᱛᱮ ᱱᱚᱝᱠᱟᱱ ᱱᱟᱯᱟᱭ ᱱᱟᱯᱟᱭ ᱥᱮᱨᱮᱧ ᱮᱢ ᱟᱹᱲᱛᱤ ᱟᱞᱮᱭᱟ, ᱱᱚᱣᱟ ᱜᱮ ᱟᱥᱟ ᱛᱟᱦᱮᱸᱭᱮᱱᱟ, ᱱᱮᱦᱚᱨ ᱟᱨᱫᱟᱥ ᱛᱟᱦᱮᱸᱭᱮᱱᱟ᱾ ᱱᱤᱛᱚᱜ ᱫᱚ ᱟᱵᱚᱨᱮᱱ ᱧᱩᱢᱩᱨᱩᱢ ᱯᱩᱨᱩᱫᱷᱩᱞ ᱚᱱᱚᱞᱤᱭᱟᱹ ᱢᱟᱱᱚᱛᱟᱱ ᱡᱚᱜᱚᱱᱱᱟᱛᱷ ᱥᱚᱨᱮᱱ, ᱡᱟᱦᱟᱸᱭ ᱫᱚ ᱠᱟᱡᱽᱞᱤ ᱢᱮᱱᱛᱮ ᱵᱚᱱ ᱩᱨᱩᱢᱮᱭᱟ, ᱠᱷᱟᱛᱲᱟ ᱵᱟᱸᱠᱩᱲᱟ ᱠᱷᱚᱱᱮ ᱦᱤᱡᱩᱜ ᱠᱟᱱᱟ᱾ ᱢᱟᱱᱚᱛᱟᱱ ᱡᱚᱜᱚᱱᱱᱟᱛᱷ ᱥᱚᱨᱮᱱ, ᱡᱟᱦᱟᱸᱭ ᱫᱚ ᱠᱟᱡᱽᱞᱤ ᱢᱮᱱᱛᱮ ᱵᱚᱱ ᱩᱨᱩᱢᱮᱭᱟ, ᱠᱷᱟᱛᱲᱟ ᱵᱟᱸᱠᱩᱲᱟ ᱠᱷᱚᱱᱟᱜ᱾ ᱱᱩᱭᱟᱜ ᱚᱱᱚᱬᱦᱮ ᱧᱩᱛᱩᱢ ᱫᱚ ᱥᱩᱞᱩᱠ ᱥᱟᱧᱪᱟᱣ᱾ ᱥᱟᱱᱟᱢ ᱠᱚ ᱥᱟᱨᱦᱟᱣ ᱟᱨ ᱢᱟᱱᱚᱛ ᱡᱚᱦᱟᱨ ᱵᱟᱲᱟᱭ ᱦᱚᱪᱚ ᱠᱟᱛᱮ ᱛᱮᱦᱮᱧᱟᱜ ᱚᱱᱚᱬᱦᱮᱧ ᱯᱟᱲᱦᱟᱣ ᱮᱫᱟ, ᱥᱩᱞᱩᱠ ᱥᱟᱧᱪᱟᱣ᱾ ᱥᱮᱛᱟᱜ ᱵᱮᱲᱟ ᱨᱮᱱᱟᱜ ᱠᱟᱛᱷᱟᱧ ᱦᱤᱲᱤᱧ ᱩᱛᱟᱹᱨ ᱠᱮᱫᱟ᱾ ᱡᱟᱸᱜᱟ ᱞᱟᱛᱟᱨ ᱨᱮᱱᱟᱜ ᱦᱟᱥᱟᱧ ᱦᱚᱥᱮᱡ ᱦᱚᱪᱚ ᱠᱮᱫᱟ᱾ ᱢᱩᱪᱟᱹᱫ ᱟᱠᱟᱱ ᱟᱭᱳ ᱦᱚᱵᱚᱨ ᱨᱮ ᱥᱟᱨᱟ ᱜᱷᱟᱹᱲᱤ ᱯᱷᱟᱸᱫᱟ, ᱚᱠᱚᱭ ᱤᱧᱟᱹᱜ ᱡᱚᱫ ᱠᱟᱹᱛᱤᱧᱟ ᱟᱧᱪᱟᱨ ᱛᱮ ᱢᱮᱫ ᱫᱟᱜ᱾ ᱱᱤᱥᱩᱱ ᱰᱟᱹᱦᱤ ᱰᱟᱦᱟᱨ ᱛᱮ ᱛᱟᱲᱟᱢ ᱛᱟᱲᱟᱢ ᱛᱮ ᱛᱟᱨᱟᱥᱤᱧ ᱵᱮᱲᱟ ᱦᱚᱸ ᱛᱟᱲᱟᱢ ᱯᱟᱨᱚᱢ ᱠᱟᱛᱮ ᱱᱤᱛᱚᱜ ᱫᱚ ᱤᱧᱟᱹᱜ ᱢᱟᱸᱡᱟᱱ ᱵᱮᱲᱟ ᱵᱤᱫᱟᱹᱜ ᱵᱮᱲᱟ᱾ ᱟᱹᱭᱠᱟᱹᱣ ᱤᱫᱟᱹᱧ ᱡᱤᱭᱚᱱ ᱥᱟᱹᱨᱭᱟᱹᱲ ᱫᱷᱟᱹᱨᱛᱤ ᱪᱩᱢᱟᱹᱲᱟ᱾ ᱢᱤᱫ ᱫᱷᱟᱣ ᱚᱛ ᱥᱮᱫ, ᱢᱤᱫ ᱫᱷᱟᱣ ᱥᱮᱨᱢᱟ ᱥᱮᱫ ᱤᱧ ᱠᱚᱭᱚᱜ ᱮᱫᱟ, ᱢᱤᱫ ᱫᱷᱟᱣ ᱟᱯᱲᱮ ᱥᱮᱫ, ᱢᱤᱫ ᱫᱷᱟᱣ ᱢᱟᱹᱱᱢᱤ ᱥᱮᱫ ᱤᱧ ᱵᱮᱸᱜᱮᱫ ᱮᱫᱟ᱾ ᱵᱚᱦᱚᱜ ᱪᱮᱛᱟᱱ ᱨᱮ ᱢᱤᱫᱴᱟᱝ ᱵᱚᱛᱚᱨᱟᱱ ᱦᱮᱸᱫᱮ ᱨᱤᱢᱤᱞ, ᱵᱚᱛᱚᱨ ᱜᱮ ᱟᱬᱜᱚ ᱦᱤᱡᱩᱜ ᱠᱟᱱ ᱡᱟᱢᱟᱞ ᱪᱩᱢᱩᱞ᱾ ᱡᱟᱦᱟᱸ ᱛᱤᱱ ᱫᱤᱱ ᱱᱚᱣᱟ ᱫᱟᱹᱵ ᱨᱤᱢᱤᱞ ᱜᱩᱨᱞᱟᱹᱣᱜᱼᱟ, ᱩᱱᱫᱤᱱ ᱟᱵᱚᱣᱟᱜ ᱨᱤᱦᱤᱴ ᱴᱷᱟᱹᱭ ᱛᱷᱤᱛᱤ ᱵᱟᱝ ᱜᱤᱨᱦᱟᱹᱨᱚᱜᱼᱟ᱾ ᱚᱱᱟ ᱨᱤᱢᱤᱞ ᱵᱟᱝ ᱥᱟᱦᱟ ᱫᱟᱲᱮᱭᱟᱜ ᱠᱷᱟᱱ ᱟᱵᱚ ᱵᱚᱱ ᱢᱟᱹᱡᱩᱞᱚᱜᱼᱟ, ᱟᱵᱚᱣᱟᱜ ᱛᱷᱟᱹᱭ ᱛᱷᱤᱛᱤ ᱫᱷᱟᱹᱨᱛᱤ ᱛᱟᱞᱟ ᱠᱷᱚᱱ ᱱᱤᱯᱩᱡᱚᱜᱼᱟ᱾ ᱢᱟᱹᱡᱩᱞᱚᱜ ᱢᱮᱱᱛᱮ ᱥᱟᱱᱟᱢ ᱜᱮ ᱟᱵᱚᱣᱟᱜ ᱱᱟᱥᱟᱜᱼᱟ, ᱛᱷᱟᱹᱭ ᱛᱷᱤᱛᱤ ᱢᱮᱱᱛᱮ ᱫᱷᱟᱹᱨᱛᱤ ᱨᱮ ᱟᱵᱚ ᱵᱚᱱ ᱡᱤᱭᱟᱹᱲᱚᱜᱼᱟ᱾ ᱜᱷᱩᱲᱟᱹᱣ ᱦᱤᱡᱩᱜ ᱠᱟᱱ ᱧᱩᱛᱟᱹᱛ ᱨᱮ ᱟᱸᱫᱷᱟ ᱮᱥᱮᱫ ᱚᱠᱛᱚ, ᱠᱟᱲᱟᱝ ᱧᱩᱛᱟᱹᱛ ᱡᱟᱸᱜᱮ ᱜᱤᱭᱟᱹᱧ, ᱱᱚᱣᱟ ᱜᱮᱛᱤᱧ ᱵᱟᱠᱛᱚ᱾ ᱤᱧ ᱫᱚ ᱵᱟᱧᱪᱟᱜ ᱥᱟᱱᱟᱧᱟ, ᱢᱟᱹᱱᱢᱤ ᱞᱮᱠᱟᱛᱮ ᱵᱟᱧᱪᱟᱣ, ᱫᱷᱟᱹᱨᱛᱤ ᱛᱟᱞᱟᱨᱮ ᱢᱟᱹᱱᱢᱤᱭᱟᱜ ᱥᱩᱞᱩᱠ ᱥᱟᱹᱜᱟᱹᱭ ᱥᱟᱧᱪᱟᱣ᱾ ᱡᱚᱦᱟᱨ ᱜᱮ᱾ ᱡᱚᱦᱟᱨ ᱜᱮ ᱜᱚᱢᱠᱮ, ᱟᱹᱰᱤ ᱱᱟᱯᱟᱭ ᱢᱤᱫ ᱚᱥᱟᱫᱷᱟᱨᱚᱱ ᱚᱱᱚᱬᱦᱮ ᱜᱮ ᱞᱟᱹᱭ ᱜᱟᱱᱚᱜᱼᱟ᱾ ᱟᱹᱰᱤ ᱢᱚᱡᱽ ᱦᱩᱭ ᱠᱟᱱᱟ, ᱟᱹᱰᱤ ᱱᱟᱯᱟᱭ ᱱᱟᱦᱟᱜ ᱚᱱᱚᱬᱦᱮ᱾ ᱱᱚᱣᱟ ᱠᱚ ᱢᱤᱫ ᱰᱚᱸᱰᱮᱠ ᱟᱸᱡᱚᱢ ᱠᱟᱛᱮ ᱱᱚᱣᱟ ᱠᱚᱨᱮᱱᱟᱜ ᱛᱩᱞᱟᱹᱡᱚᱠᱷᱟ ᱫᱚ ᱟᱡᱷᱟᱴ ᱧᱚᱜ ᱜᱮᱭᱟ, ᱮᱱᱦᱚᱸ ᱟᱸᱡᱚᱢ ᱠᱟᱛᱮ ᱟᱹᱰᱤ ᱢᱚᱡᱽ ᱵᱩᱡᱷᱟᱹᱣ ᱦᱩᱭ ᱠᱟᱱᱟ ᱢᱮᱱᱛᱮ ᱢᱚᱱᱮ ᱦᱩᱭᱩᱜ ᱠᱟᱱᱟ᱾ ᱟᱨ ᱵᱷᱤᱛᱨᱤ ᱥᱮᱫ ᱵᱚᱞᱚᱱ ᱦᱩᱭᱩᱜ ᱠᱷᱟᱱ ᱫᱚ ᱱᱚᱣᱟ ᱫᱚ ᱵᱟᱨ ᱵᱟᱨ ᱟᱸᱡᱚᱢ ᱦᱩᱭᱩᱜᱼᱟ ᱥᱮ ᱯᱟᱲᱦᱟᱣ ᱦᱩᱭᱩᱜᱼᱟ, ᱛᱚᱵᱮ ᱟᱱᱟᱜ ᱜᱮ ᱱᱚᱣᱟ ᱨᱮᱭᱟᱜ ᱵᱤᱪᱟᱹᱨ ᱵᱤᱥᱞᱮᱥᱚᱱ ᱠᱟᱛᱮ ᱵᱩᱜᱤ ᱵᱟᱹᱲᱤᱡ ᱞᱟᱹᱭ ᱫᱚ ᱜᱟᱱᱚᱜᱼᱟ᱾ ᱟᱹᱰᱤ ᱱᱟᱯᱟᱭ ᱦᱩᱭ ᱠᱟᱱᱟ᱾ ᱛᱟᱭᱚᱢ ᱫᱟᱨᱟᱢ ᱦᱚᱸ ᱱᱚᱝᱠᱟ ᱜᱮ ᱱᱮᱣᱛᱟ ᱛᱟᱦᱮᱸᱭᱮᱱᱟ᱾ ᱟᱠᱷᱲᱟ ᱨᱮ ᱚᱵᱚᱥᱥᱚ ᱡᱟᱣᱜᱮᱢ ᱥᱮᱴᱮᱨᱚᱜ ᱠᱟᱱ ᱛᱟᱵᱚᱱᱟ, ᱟᱢ ᱫᱚ ᱢᱮᱱᱟᱢ ᱜᱮᱭᱟ ᱟᱨᱮᱢ ᱛᱟᱦᱮᱱᱟ, ᱱᱚᱣᱟ ᱜᱮ ᱟᱥᱟ ᱛᱟᱦᱮᱸᱭᱮᱱᱟ ᱟᱢ᱾ ᱱᱤᱛᱚᱜ ᱫᱚᱧ ᱦᱚᱦᱚᱣᱟᱭᱟ ᱪᱟᱢᱯᱟᱠᱤᱭᱟᱹ ᱵᱟᱸᱠᱩᱲᱟ ᱢᱟᱱᱚᱛᱟᱱ ᱚᱱᱚᱲᱦᱤᱭᱟᱹ ᱴᱷᱮᱱᱴᱟ ᱢᱩᱨᱢᱩ ᱜᱚᱢᱠᱮ᱾ ᱢᱟᱱᱚᱛᱟᱱ ᱴᱷᱮᱱᱴᱟ ᱢᱩᱨᱢᱩ ᱜᱚᱢᱠᱮ, ᱪᱟᱢᱯᱟᱠᱤᱭᱟᱹ ᱵᱟᱸᱠᱩᱲᱟ, ᱡᱩᱫᱤ ᱜᱟᱛᱮ ᱢᱮᱥᱟ ᱢᱮᱱᱟᱢᱟ, ᱫᱮᱱ ᱠᱷᱟᱱ ᱟᱢ ᱦᱚᱸ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚ ᱦᱤᱡᱩᱜ ᱛᱟᱵᱚᱱᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱛᱮᱦᱮᱧ 33 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱯᱟᱥᱮᱡ ᱜᱚᱢᱠᱮ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱥᱟᱶ ᱡᱚᱯᱲᱟᱣ ᱥᱟᱱᱟᱢ ᱠᱚᱜᱮ ᱤᱧᱟᱹᱜ ᱢᱟᱱᱚᱛ ᱡᱚᱦᱟᱨ ᱮᱢ ᱠᱟᱛᱮ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱠᱚᱭᱮᱞ ᱟᱲᱟᱝ᱾ ᱯᱷᱟᱹᱜᱩᱱ ᱪᱟᱹᱛ ᱵᱚᱸᱜᱟ ᱥᱮᱴᱮᱨ ᱞᱮᱱᱠᱷᱟᱱ ᱜᱮ ᱵᱤᱨ ᱵᱩᱨᱩ ᱫᱟᱨᱮ ᱱᱟᱹᱲᱤ ᱱᱟᱣᱟ ᱨᱩᱯ ᱛᱮ ᱥᱟᱡᱟᱜᱼᱟ᱾ ᱱᱟᱱᱟ ᱦᱩᱱᱟᱹᱨ ᱵᱟᱦᱟ ᱨᱮᱱᱟᱜ ᱢᱚᱦᱚᱠ ᱥᱚ ᱛᱮ ᱜᱚᱴᱟ ᱫᱷᱟᱹᱨᱛᱤ ᱟᱸᱫᱽᱠᱟᱜᱼᱟ᱾ ᱩᱨᱜᱩᱢ ᱦᱮᱢᱟᱞ ᱦᱤᱸᱥᱤᱫ ᱦᱚᱭ ᱢᱚᱱᱮᱨᱮ ᱨᱟᱹᱥᱠᱟᱹᱭ ᱥᱟᱲᱮᱨ ᱦᱚᱪᱚᱭ᱾ ᱦᱟᱹᱨᱭᱟᱹᱲ ᱥᱟᱜᱮᱱ ᱥᱟᱠᱟᱢ ᱫᱟᱱᱟᱝ ᱠᱷᱚᱱ ᱠᱩᱭᱞᱤᱭᱟᱜ ᱠᱟᱛᱞᱮ ᱠᱩᱦᱩ ᱠᱩᱦᱩ ᱠᱚᱭᱮᱞ ᱟᱲᱟᱝ ᱟᱸᱡᱚᱢᱚᱜᱼᱟ᱾ ᱥᱟᱱᱛᱟᱲ ᱠᱚᱣᱟᱜ ᱢᱟᱨᱟᱝ ᱯᱚᱨᱚᱵᱽ ᱵᱟᱦᱟ ᱜᱮᱪᱚᱭ ᱪᱮᱨᱮᱡ ᱫᱟᱨᱟᱢᱟ᱾ ᱞᱚᱞᱚ ᱥᱤᱛᱩᱝ ᱫᱟᱜ ᱡᱟᱹᱯᱩᱫ ᱯᱟᱨᱚᱢᱚᱜᱼᱟ, ᱯᱟᱨᱚᱢᱚᱜᱼᱟ ᱦᱮᱢᱟᱞ ᱦᱟᱣᱮᱫ ᱨᱤᱛᱩ, ᱥᱮᱴᱮᱨᱚᱜᱼᱟ ᱨᱮᱭᱟᱲ ᱨᱟᱵᱟᱝ ᱫᱤᱱ᱾ ᱥᱮᱨᱢᱟ ᱟᱹᱪᱩᱨᱚᱜᱼᱟ, ᱯᱷᱟᱹᱜᱩᱱ ᱪᱟᱹᱛ ᱟᱨᱦᱚᱸ ᱥᱮᱴᱮᱨᱚᱜᱼᱟ᱾ ᱤᱥᱤᱫ ᱦᱚᱭᱛᱮ ᱯᱟᱺᱰᱩ ᱥᱟᱠᱟᱢ ᱡᱷᱟᱲᱜᱟᱣ ᱧᱩᱨᱩᱜᱼᱟ, ᱥᱟᱜᱮᱱ ᱥᱟᱠᱟᱢ ᱟᱨ ᱵᱟᱦᱟᱛᱮ ᱵᱤᱨ ᱵᱩᱨᱩ ᱫᱟᱨᱮ ᱱᱟᱹᱲᱤ ᱦᱚᱸ ᱥᱟᱡᱟᱣ ᱨᱩᱣᱟᱹᱲᱚᱜᱼᱟ᱾ ᱵᱟᱦᱟ ᱨᱮᱱᱟᱜ ᱢᱚᱦᱚᱠ ᱥᱚᱛᱮ ᱫᱷᱟᱹᱨᱛᱤ ᱦᱚᱸ ᱢᱩᱦᱱᱤᱜᱼᱟ᱾ ᱩᱨᱜᱩᱢ ᱦᱮᱢᱟᱞ ᱦᱤᱸᱥᱤᱫ ᱦᱚᱭ ᱦᱚᱸ ᱦᱚᱲᱢᱚᱭ ᱜᱟᱭᱜᱚᱢ ᱛᱚᱨᱟᱭᱟ᱾ ᱵᱟᱦᱟ ᱯᱚᱨᱚᱵᱽ ᱟᱨᱦᱚᱸ ᱫᱟᱨᱟᱭᱟ᱾ ᱢᱮᱱᱠᱷᱟᱱ ᱞᱮᱜᱮᱡ ᱞᱮᱜᱮᱡ ᱥᱟᱜᱮᱱ ᱥᱟᱠᱟᱢ ᱛᱮ ᱥᱟᱡᱟᱣ ᱫᱟᱨᱮ ᱥᱟᱠᱟᱢ ᱫᱟᱱᱟᱝ ᱠᱷᱚᱱ ᱠᱩᱭᱞᱤᱭᱟᱜ ᱠᱩᱦᱩ ᱠᱩᱦᱩ ᱠᱚᱭᱮᱞ ᱟᱲᱟᱝ ᱛᱤᱥ ᱦᱚᱸ ᱟᱫᱚ ᱵᱟᱝ ᱟᱸᱡᱚᱢ ᱦᱤᱡᱩᱜᱼᱟ᱾ ᱠᱚᱭᱮᱞ, ᱟᱢ ᱫᱚ ᱡᱟᱦᱟᱸ ᱨᱮᱜᱮ ᱢᱮᱱᱟᱢ, ᱢᱚᱡᱽ ᱛᱮᱜᱮ ᱛᱟᱦᱮᱱ ᱢᱮ ᱵᱟᱲᱮ᱾ ᱠᱚᱭᱮᱞ, ᱟᱢᱟᱜ ᱟᱲᱟᱝ ᱫᱚ ᱨᱟᱣᱟᱣ ᱟᱠᱟᱫ ᱜᱮ ᱛᱟᱦᱮᱱᱟ ᱥᱟᱱᱛᱟᱲ ᱵᱤᱨᱟᱹᱫᱟᱹᱞᱤ ᱠᱚᱣᱟᱜ ᱚᱱᱛᱚᱨ ᱠᱷᱟᱹᱞᱤ ᱢᱟᱭᱟᱝ ᱠᱩᱸᱰᱤ ᱨᱮ᱾ ᱛᱟᱹᱯᱤᱧ ᱛᱟᱠᱮᱨᱚᱜᱼᱟ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱧᱩᱛᱩᱢ ᱡᱟᱦᱮᱨ ᱛᱷᱟᱱ ᱚᱱᱟ ᱵᱤᱫ ᱫᱷᱤᱨᱤ ᱠᱚᱨᱮ᱾ ᱡᱚᱦᱟᱨ᱾ ᱦᱮᱸ ᱜᱚᱢᱠᱮ, ᱢᱩᱪᱟᱹᱫ ᱮᱱᱟ ᱱᱚᱰᱮ ᱜᱮ᱾ ᱵᱟᱝ ᱟᱸᱡᱚᱢᱚᱜ ᱠᱟᱱᱟ᱾ ᱢᱤᱭᱩᱴ ᱜᱮᱭᱟ, ᱥᱤᱨᱤᱡᱟᱞᱟ ᱜᱚᱢᱠᱮ, ᱢᱤᱭᱩᱴ ᱜᱮᱛᱟᱢᱟ᱾ ᱦᱮᱸ? ᱟᱪᱪᱷᱟ, ᱟᱪᱪᱷᱟ᱾ ᱦᱮᱸ, ᱴᱷᱤᱠ ᱜᱮᱭᱟ, ᱡᱚᱦᱟᱨ ᱜᱮ ᱜᱚᱢᱠᱮ᱾ ᱟᱹᱰᱤ ᱱᱟᱯᱟᱭ ᱚᱱᱚᱬᱦᱮ, ᱟᱹᱰᱤ ᱢᱚᱡᱽ ᱦᱩᱭ ᱟᱠᱟᱱᱟ, ᱢᱚᱡᱽ ᱜᱟᱵᱟᱱ, ᱟᱹᱰᱤ ᱢᱚᱡᱽ ᱮᱢ ᱵᱚᱨᱱᱚᱱᱟ ᱟᱠᱟᱫᱟ ᱠᱚᱭᱮᱞ ᱟᱲᱟᱝ ᱛᱟᱞᱟᱛᱮ᱾ ᱟᱹᱰᱤ ᱢᱚᱡᱽ ᱢᱤᱫᱴᱮᱱ ᱯᱷᱟᱹᱜᱩᱱ ᱵᱚᱸᱜᱟ, ᱵᱟᱹᱭᱥᱟᱹᱠᱷ ᱵᱚᱸᱜᱟ ᱨᱮᱭᱟᱜ ᱠᱟᱛᱷᱟ ᱠᱚᱢ ᱡᱷᱟᱞᱠᱟᱣ ᱨᱟᱠᱟᱵ ᱦᱚᱪᱚ ᱟᱠᱟᱫᱟ, ᱟᱹᱰᱤ ᱢᱚᱡᱽ ᱦᱩᱭ ᱟᱠᱟᱱᱟ᱾ ᱟᱢᱟᱜ ᱜᱟᱵᱟᱱ ᱠᱚᱫᱚ ᱱᱚᱝᱠᱟᱱ ᱜᱮᱭᱟ, ᱚᱵᱚᱥᱥᱚ ᱡᱟᱣ ᱜᱮᱞᱮ ᱟᱸᱡᱚᱢ ᱟᱠᱟᱫᱟ᱾ ᱟᱹᱰᱤ ᱱᱟᱯᱟᱭ ᱦᱩᱭ ᱟᱠᱟᱱᱟ, ᱟᱹᱰᱤ ᱱᱟᱯᱟᱭᱮᱢ ᱯᱟᱲᱦᱟᱣ ᱟᱠᱟᱫᱟ᱾ ᱱᱚᱝᱠᱟ ᱜᱮ ᱫᱟᱨᱟᱭ ᱠᱟᱱ ᱫᱤᱱ ᱨᱮᱦᱚᱸ ᱦᱤᱡᱩᱜ ᱨᱮᱱᱟᱜ ᱥᱮ ᱱᱚᱰᱮ ᱜᱟᱛᱮ ᱢᱮᱥᱟ ᱨᱮᱱᱟᱜ ᱱᱮᱣᱛᱟ ᱱᱮᱦᱚᱨ ᱛᱟᱦᱮᱱ ᱠᱟᱱᱟ ᱤᱧ ᱯᱟᱦᱴᱟ, ᱟᱠᱷᱲᱟ ᱯᱟᱦᱴᱟ ᱠᱷᱚᱱᱟᱜ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱪᱟᱞᱟᱜ ᱟᱵᱚᱱ ᱵᱟᱸᱠᱩᱲᱟ᱾ ᱵᱟᱸᱠᱩᱲᱟ ᱜᱮ ᱢᱟᱱᱚᱛᱟᱱ ᱚᱱᱚᱬᱦᱤᱭᱟᱹ ᱨᱟᱢᱞᱟᱞ ᱴᱩᱰᱩ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱮ ᱞᱚᱜᱚᱱ ᱫᱷᱟᱨᱟ ᱜᱮ ᱟᱢ ᱦᱚᱸ ᱟᱠᱷᱲᱟ ᱥᱮᱫ ᱮᱢ ᱵᱚᱞᱚ ᱦᱤᱡᱩᱜᱼᱟ᱾ ᱟᱢᱟᱜ ᱚᱱᱚᱬᱦᱮ ᱨᱮᱭᱟᱜ ᱧᱩᱛᱩᱢ ᱫᱚ ᱥᱤᱛᱩᱝ ᱨᱤᱛᱩ᱾ ᱢᱟᱱᱚᱛᱟᱱ ᱨᱟᱢᱞᱟᱞ ᱴᱩᱰᱩ ᱜᱚᱢᱠᱮ, ᱵᱟᱸᱠᱩᱲᱟ, ᱡᱚᱦᱟᱨ᱾ ᱡᱚᱦᱟᱨ ᱜᱮ᱾ 32 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱛᱮᱦᱮᱧᱟᱜ ᱟᱠᱷᱲᱟ ᱪᱟᱪᱞᱟᱣᱤᱡ ᱥᱟᱶᱛᱮ ᱟᱠᱷᱲᱟ ᱨᱮ ᱥᱮᱞᱮᱫ ᱟᱠᱟᱱ ᱥᱟᱸᱜᱮ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱤᱭᱟᱹ, ᱟᱨᱦᱚᱸ ᱩᱠᱩ ᱫᱟᱱᱟᱝ ᱠᱷᱚᱱ ᱟᱸᱡᱚᱢ ᱟᱛᱮᱱᱮᱫ ᱢᱟᱨᱟᱝ ᱠᱚᱫᱚ ᱤᱧᱟᱹᱜ ᱢᱟᱱᱚᱛ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱦᱮᱢᱟᱞ ᱛᱷᱩᱢ ᱪᱟᱞ ᱠᱟᱛᱮ ᱟᱹᱲᱛᱤᱭᱮᱫᱟ ᱛᱮᱦᱮᱧᱟᱜ ᱤᱧᱟᱹᱜ ᱚᱱᱚᱬᱦᱮ ᱥᱤᱛᱩᱝ ᱨᱤᱛᱩ᱾ ᱵᱟᱹᱭᱥᱟᱹᱠᱷ ᱡᱷᱮᱸᱴ ᱫᱚ ᱥᱤᱛᱩᱝ ᱨᱤᱛᱩ, ᱩᱱᱜᱮ ᱥᱤᱵᱤᱞ ᱟᱹᱢᱥᱤ ᱩᱛᱩ᱾ ᱥᱤᱛᱩᱝ ᱫᱟᱨᱟᱝ ᱫᱟᱨᱟᱝ, ᱦᱚᱲᱢᱚ ᱦᱤᱨᱟᱹᱢ ᱜᱟᱨᱟᱢ, ᱟᱸᱡᱮᱫ ᱨᱚᱦᱚᱲ ᱫᱟᱨᱦᱟ, ᱯᱩᱠᱷᱨᱤ, ᱰᱟᱹᱰᱤ ᱜᱷᱟᱴ, ᱥᱤᱛᱩᱝ ᱨᱤᱛᱩ ᱨᱮ ᱛᱮᱛᱟᱝ ᱛᱮ ᱡᱤᱣᱤ ᱪᱷᱟᱴᱯᱟᱴ᱾ ᱛᱤᱠᱤᱱ ᱵᱮᱲᱟ ᱪᱟᱢᱟᱞ ᱪᱩᱢᱩᱞ, ᱦᱮᱢᱟᱞ ᱵᱩᱡᱷᱟᱹᱜ ᱫᱟᱨᱮ ᱩᱢᱩᱞ, ᱡᱤᱨᱟᱹᱜ ᱠᱟᱹᱢᱤ ᱞᱟᱸᱜᱟ, ᱩᱢᱩᱞ ᱰᱟᱦᱟᱨ ᱪᱟᱸᱜᱟ, ᱫᱟᱨᱮ ᱞᱟᱯᱷᱟᱝ ᱠᱩᱭᱞᱤ ᱠᱩᱦᱩᱭ ᱜᱷᱟᱱᱮ ᱜᱷᱟᱱᱮ, ᱛᱤᱨᱯᱤᱛ ᱜᱚᱫᱚᱜ ᱵᱤᱪᱷᱚᱠ ᱡᱤᱣᱤ ᱢᱟᱱᱮ ᱢᱟᱱᱮ᱾ ᱫᱟᱨᱮ ᱪᱮᱛᱟᱱ ᱟᱭᱢᱟ ᱨᱮᱨᱮᱧ, ᱟᱸᱫᱳᱲ ᱜᱚᱴᱟ ᱞᱮᱛᱟᱲ ᱥᱮᱨᱮᱧ, ᱵᱟᱯᱷᱟ ᱧᱩᱨᱦᱟᱹ ᱩᱞ, ᱜᱤᱫᱽᱨᱟᱹ ᱠᱚ ᱫᱟᱜ ᱨᱮ ᱵᱩᱞ, ᱥᱤᱛᱩᱝ ᱨᱤᱛᱩ ᱜᱩᱡᱩᱜ, ᱦᱮᱸᱥᱮᱞ ᱰᱚᱜᱽ, ᱫᱟᱨᱮ ᱱᱟᱹᱲᱤ, ᱫᱟᱜ ᱫᱟᱨᱟᱢ ᱪᱮᱬᱮᱭ ᱠᱚᱭᱚᱜ, ᱥᱮᱨᱢᱟ ᱡᱟᱹᱲᱤ᱾ ᱥᱤᱛᱩᱝ ᱮᱞᱟᱝ ᱛᱮ ᱚᱛ ᱞᱚᱞᱚᱜ, ᱛᱤᱠᱤᱱ ᱛᱮᱜᱮ ᱚᱲᱟᱜ ᱵᱚᱞᱚᱜ, ᱥᱚᱠᱲᱟ ᱦᱟᱥᱟ ᱯᱟᱲᱟᱜ, ᱨᱚᱸᱜᱚᱜ ᱠᱟᱱᱛᱷᱟ ᱟᱲᱟᱜ, ᱟᱸᱡᱮᱫ ᱫᱟᱜ ᱨᱮ ᱦᱟᱹᱠᱩ ᱡᱚᱛᱚ ᱞᱟᱠᱟᱵ ᱞᱟᱠᱟᱵ, ᱢᱟᱹᱱᱢᱤ ᱥᱟᱶᱛᱮ ᱡᱚᱛᱚ ᱡᱤᱭᱟᱹᱞᱤ ᱟᱠᱟᱵ ᱥᱟᱠᱟᱵ᱾ ᱜᱟᱹᱭ, ᱵᱤᱛᱠᱤᱞ, ᱰᱟᱝᱨᱟ, ᱠᱟᱰᱟ, ᱵᱮᱜᱚᱨ ᱜᱷᱟᱥ ᱛᱮ ᱟᱸᱰᱟ ᱢᱟᱰᱟ, ᱫᱟᱬᱟᱱ ᱚᱦᱚᱲ ᱵᱚᱦᱚᱲ, ᱟᱴᱮᱱ ᱜᱟᱡᱟᱲ ᱨᱚᱦᱚᱲ, ᱥᱤᱛᱩᱝ ᱟᱹᱣᱨᱤ ᱛᱮ ᱨᱩᱣᱟᱹᱲ ᱠᱚ ᱜᱩᱛᱤ ᱠᱚᱲᱟ, ᱠᱟᱹᱲᱢᱤ ᱠᱩᱲᱤ ᱜᱚᱭᱴᱷᱟᱭ ᱦᱟᱞᱟᱝ ᱛᱟᱞᱟ ᱡᱷᱚᱲᱟ᱾ ᱠᱟᱹᱢᱤ ᱦᱚᱲ ᱫᱚ ᱦᱟᱥᱟ ᱠᱷᱟᱫᱟᱱ, ᱟᱫᱚᱢ ᱠᱚᱫᱚ ᱠᱚᱭᱞᱟ ᱠᱷᱟᱫᱟᱱ, ᱚᱠᱚᱭ ᱵᱷᱟᱴᱟ ᱤᱴᱟᱹ, ᱜᱤᱫᱟᱹᱨ ᱫᱚ ᱫᱟᱨᱮ ᱵᱩᱴᱟᱹ, ᱛᱤᱠᱤᱱ ᱚᱠᱛᱮ ᱞᱩᱞᱦᱟᱹ ᱰᱩᱵᱩᱡᱚᱜ ᱫᱟᱜ ᱢᱟᱹᱰᱤ, ᱥᱤᱸᱜᱟᱹᱲ ᱚᱠᱛᱮ ᱞᱟᱸᱜᱟ ᱯᱷᱟᱹᱨᱭᱟᱹ ᱵᱚᱰᱚᱡ ᱦᱟᱺᱰᱤ᱾ ᱯᱟᱛᱟ ᱯᱚᱨᱚᱵᱽ ᱯᱚᱱᱚᱛ ᱯᱟᱠᱟᱲ, ᱧᱮᱧᱮᱞ ᱦᱚᱲ ᱚᱸᱰᱮ ᱠᱚ ᱜᱟᱡᱟᱲ, ᱥᱟᱢᱟᱝ ᱥᱟᱢᱟᱝ ᱧᱮᱯᱮᱞ, ᱨᱟᱹᱥᱠᱟᱹ ᱪᱮᱦᱮᱞ ᱪᱮᱯᱮᱞ, ᱫᱚᱢᱮᱞ ᱫᱚᱢᱮᱞ ᱥᱟᱸᱜᱟᱛ ᱯᱮᱲᱟ ᱫᱟᱫᱟ ᱦᱤᱞᱤ, ᱮᱯᱮᱢ ᱪᱟᱯᱟᱞ ᱯᱟᱨᱠᱚᱢ ᱞᱟᱹᱰᱩ ᱯᱟᱱ ᱴᱷᱤᱞᱤ᱾ ᱥᱮᱸᱫᱽᱨᱟ ᱠᱚᱲᱟ ᱪᱮᱬᱮ ᱴᱩᱴᱤ, ᱢᱟᱹᱭ ᱛᱟᱠᱚ ᱫᱚ ᱞᱚᱠᱷᱟ ᱜᱩᱴᱤ᱾ ᱵᱚᱦᱚᱜ ᱩᱫᱽᱜᱟᱹᱨ ᱡᱚᱨᱚᱜ, ᱦᱟᱛᱚᱢ ᱠᱟᱱᱛᱷᱟᱭ ᱨᱚᱨᱚᱜ, ᱥᱟᱦᱟᱱ ᱥᱟᱠᱟᱢ ᱵᱟᱹᱱᱤᱡ ᱟᱹᱜᱩᱭ ᱜᱚᱜᱚ ᱛᱟᱠᱚ, ᱡᱟᱹᱯᱩᱫ ᱢᱟᱲᱟᱝ ᱡᱚᱜᱟᱣ ᱵᱟᱜᱟᱣ ᱠᱟᱹᱢᱤᱭᱟᱠᱚ᱾ ᱠᱤᱛᱟᱹ, ᱢᱮᱞᱞᱮᱡ, ᱠᱩᱸᱭᱰᱤ ᱵᱤᱞᱤ, ᱛᱚᱞᱟᱥ ᱟᱹᱜᱩᱭ ᱢᱟᱨᱟᱝ ᱦᱤᱞᱤ, ᱜᱚᱪᱷᱟᱨᱮ ᱵᱤᱨ ᱟᱲᱟᱜ, ᱟᱝᱥᱤ ᱛᱟᱭ ᱢᱟᱫ ᱯᱟᱲᱟᱜ, ᱛᱟᱨᱚᱵ ᱠᱳᱫ, ᱡᱚ ᱵᱤᱞᱤ ᱛᱮ ᱞᱮᱣᱮᱨ ᱰᱟᱹᱨ, ᱢᱟᱦᱨᱟ ᱠᱚᱲᱟ ᱠᱚ ᱦᱟᱞᱟᱝ ᱡᱚᱢ ᱟᱜᱟᱢ ᱰᱟᱹᱨ᱾ ᱢᱟᱸᱡᱟᱱ ᱨᱟᱠᱟᱵ ᱦᱮᱸᱫᱮ ᱨᱤᱢᱤᱞ, ᱚᱴᱟᱝ ᱦᱤᱡᱩᱜ ᱯᱤᱨᱤᱞ ᱯᱤᱨᱤᱞ, ᱵᱤᱡᱽᱞᱤ ᱨᱤᱢᱤᱞ ᱦᱩᱰᱩᱨ, ᱜᱷᱟᱱᱮ ᱟᱨᱮᱞ ᱵᱩᱡᱩᱨ, ᱫᱚᱦᱲᱟ ᱫᱚᱦᱲᱟ ᱨᱩᱣᱟᱹᱲ ᱦᱤᱡᱩᱜ ᱛᱩᱨᱩᱭ ᱨᱤᱛᱩ, ᱡᱟᱹᱯᱩᱫ ᱢᱟᱲᱟᱝ ᱱᱤᱨᱚᱱ ᱛᱟᱭᱚᱢ ᱥᱤᱛᱩᱝ ᱨᱤᱛᱩ᱾ ᱡᱚᱦᱟᱨ᱾ ᱜᱚᱢᱠᱮ, ᱢᱟᱱᱚᱛᱟᱱ ᱨᱟᱢᱞᱟᱞ ᱴᱩᱰᱩ ᱜᱚᱢᱠᱮᱭᱟᱜ ᱚᱱᱚᱬᱦᱮ ᱵᱚᱱ ᱟᱸᱡᱚᱢ ᱠᱮᱫᱟ, ᱥᱤᱛᱩᱝ ᱨᱤᱛᱩ᱾ ᱥᱟᱹᱨᱤ ᱩᱛᱟᱹᱨ ᱜᱮ ᱚᱲᱮ ᱚᱲᱯᱟᱛ ᱮᱠᱫᱚᱢ ᱴᱷᱟᱢ ᱴᱷᱟᱢ ᱵᱩᱴᱟᱹ ᱥᱟᱺᱦᱤᱡ ᱜᱮ ᱱᱚᱣᱟ ᱥᱤᱛᱩᱝ ᱨᱤᱛᱩ ᱛᱟᱞᱟᱛᱮ ᱥᱤᱛᱩᱝ ᱫᱤᱱ ᱨᱮᱱᱟᱜ ᱠᱟᱛᱷᱟᱭ ᱞᱟᱹᱭ ᱯᱟᱥᱱᱟᱣ ᱟᱠᱟᱫ ᱵᱚᱱᱟ, ᱚᱞ ᱯᱟᱥᱱᱟᱣ ᱟᱠᱟᱫᱟᱭ᱾ ᱟᱹᱰᱤ ᱱᱟᱯᱟᱭ ᱜᱟᱵᱟᱱ, ᱱᱟᱯᱟᱭ ᱯᱟᱲᱦᱟᱣ, ᱟᱹᱰᱤ ᱢᱚᱡᱽ ᱦᱩᱭ ᱟᱠᱟᱱᱟ᱾ ᱮᱠᱫᱚᱢ ᱦᱟᱺᱰᱤ ᱦᱚᱸᱢ ᱠᱚᱰᱚᱡ ᱦᱚᱪᱚ ᱠᱮᱫ ᱞᱮᱭᱟ᱾ ᱥᱤᱛᱩᱝ ᱨᱮ ᱦᱟᱺᱰᱤ ᱠᱚᱰᱚᱡ ᱪᱮᱫ ᱞᱮᱠᱟ ᱡᱩᱛ ᱵᱩᱡᱷᱟᱹᱜᱼᱟ, ᱩᱞᱤ ᱫᱟᱜ ᱠᱚ ᱢᱩ ᱦᱚᱪᱚ ᱜᱚᱫ ᱠᱮᱫ ᱞᱮᱭᱟ᱾ ᱟᱫᱚ ᱱᱟᱯᱟᱭ, ᱟᱹᱰᱤ ᱱᱟᱯᱟᱭ ᱦᱩᱭ ᱠᱟᱱᱟ᱾ ᱱᱚᱝᱠᱟ ᱜᱮ ᱛᱟᱭᱚᱢ ᱫᱟᱨᱟᱢ ᱦᱚᱸ ᱟᱨ ᱱᱚᱝᱠᱟᱱ ᱱᱟᱯᱟᱭ ᱱᱟᱯᱟᱭ ᱚᱱᱚᱬᱦᱮ ᱵᱟᱦᱟ ᱰᱟᱹᱞᱤᱡ ᱟᱛᱮ ᱱᱚᱣᱟ ᱟᱠᱷᱲᱟ ᱨᱮᱢ ᱥᱚᱦᱚᱨ ᱥᱮᱴᱮᱨᱚᱜ ᱛᱟᱵᱚᱱᱟ, ᱱᱚᱣᱟ ᱜᱮ ᱟᱥ ᱛᱟᱦᱮᱸᱭᱮᱱᱟ᱾ ᱟᱨ ᱥᱟᱶᱛᱮ ᱟᱨᱫᱟᱥ ᱦᱚᱸ ᱛᱟᱦᱮᱸᱭᱮᱱᱟ, ᱫᱟᱨᱟᱭ ᱠᱟᱱ ᱫᱤᱱ ᱦᱚᱸ ᱱᱚᱝᱠᱟ ᱥᱮᱴᱮᱨᱚᱜ ᱜᱮᱭᱟ᱾ ᱱᱤᱛᱚᱜ ᱫᱚᱧ ᱦᱚᱦᱚᱭᱟ ᱢᱟᱱᱚᱛᱟᱱ ᱚᱱᱚᱬᱦᱤᱭᱟᱹ ᱱᱤᱨᱚᱧᱡᱚᱱ ᱠᱤᱥᱠᱩ ᱜᱚᱢᱠᱮ᱾ ᱱᱩᱭ ᱫᱚ ᱡᱷᱟᱲᱜᱨᱟᱢ ᱠᱷᱚᱱᱮ ᱦᱤᱡᱩᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱱᱟᱣᱟ ᱥᱮᱨᱢᱟ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱡᱷᱟᱲᱜᱨᱟᱢ ᱠᱷᱚᱱᱮ ᱦᱤᱡᱩᱜ ᱠᱟᱱ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱱᱟᱣᱟ ᱥᱮᱨᱢᱟ᱾ ᱱᱤᱨᱚᱧᱡᱚᱱ ᱠᱤᱥᱠᱩ ᱜᱚᱢᱠᱮ, ᱜᱟᱛᱮ ᱢᱮᱥᱟ ᱢᱮᱱᱟᱢ ᱠᱷᱟᱱ, ᱫᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚᱱᱟ ᱟᱨ ᱟᱢᱟᱜ ᱱᱟᱣᱟ ᱥᱮᱨᱢᱟ ᱯᱟᱲᱦᱟᱣ ᱠᱟᱛᱮᱢ ᱟᱸᱡᱚᱢ ᱟᱵᱚᱱᱟ᱾ ᱡᱟᱹᱱᱤᱡ ᱠᱷᱟᱱ ᱵᱟᱹᱱᱩᱜ ᱟᱠᱟᱫᱮᱭᱟ᱾ ᱚᱠᱛᱚ ᱦᱚᱸ ᱯᱚᱞᱚᱢ ᱤᱫᱤᱜ ᱠᱟᱱ ᱛᱟᱵᱚᱱᱟ᱾ ᱱᱤᱛᱚᱜ ᱫᱚ ᱪᱟᱞᱟᱣ ᱞᱮᱱ ᱜᱮᱵᱚᱱ, ᱛᱟᱭᱚᱢ ᱫᱟᱨᱟᱢ ᱵᱚᱱ ᱦᱚᱦᱚᱣᱟᱭᱟ ᱱᱟᱜ᱾ ᱱᱤᱛᱚᱜ ᱫᱚᱵᱚᱱ ᱪᱟᱞᱟᱣ ᱞᱮᱱ ᱜᱮ ᱥᱟᱺᱜᱤᱧ ᱫᱤᱥᱚᱢ ᱩᱛᱛᱚᱨ ᱵᱚᱝᱜᱚ, ᱱᱚᱵᱚᱜᱨᱟᱢ ᱠᱷᱚᱱᱮ ᱦᱤᱡᱩᱜ ᱛᱟᱵᱚᱱᱟ, ᱱᱚᱵᱚᱜᱨᱟᱢ ᱢᱩᱨᱥᱤᱫᱟᱵᱟᱫᱽ ᱠᱷᱚᱱᱟᱜ ᱦᱤᱡᱩᱜᱼᱟ ᱢᱟᱱᱚᱛᱟᱱ ᱚᱱᱚᱬᱦᱤᱭᱟᱹ ᱠᱷᱮᱞᱟᱨᱟᱢ ᱢᱩᱨᱢᱩ ᱜᱚᱢᱠᱮ᱾ ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱮ ᱟᱢᱟᱜ ᱚᱱᱚᱬᱦᱮ ᱵᱟᱲᱦᱟ ᱞᱮᱠᱟᱛᱮ ᱟᱠᱷᱲᱟ ᱥᱮᱫ ᱮᱢ ᱵᱚᱞᱚ ᱦᱤᱡᱩᱜᱼᱟ᱾ ᱱᱩᱭᱟᱜ ᱚᱱᱚᱬᱦᱮ ᱧᱩᱛᱩᱢ ᱫᱚ ᱥᱤᱠᱲᱤᱡ᱾ ᱥᱮᱫ ᱜᱚᱢᱠᱮ, ᱥᱩᱛᱨᱮᱛ ᱜᱚᱢᱠᱮ, ᱟᱨ ᱛᱮᱦᱮᱧ ᱟᱠᱷᱲᱟ ᱪᱟᱪᱟᱞᱤᱭᱟᱹ ᱥᱟᱶᱛᱮ ᱱᱚᱰᱮ ᱥᱮᱞᱮᱫ ᱟᱠᱟᱱ ᱚᱱᱚᱬᱦᱮ ᱥᱮᱨᱮᱧ ᱠᱚ ᱪᱟᱞ ᱠᱟᱛᱮ ᱛᱮᱦᱮᱧᱟᱜ ᱤᱧᱟᱹᱜ ᱦᱩᱰᱤᱧ ᱦᱩᱰᱤᱧ ᱚᱱᱚᱬᱦᱮ ᱥᱤᱠᱲᱤᱡ, ᱚᱱᱟᱜᱮ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱡᱟᱝ ᱡᱤᱞ ᱵᱟᱹᱱᱩᱜ ᱛᱟᱠᱚ ᱩᱱᱠᱩ ᱫᱚ ᱥᱤᱠᱲᱤᱡ, ᱡᱟᱦᱟᱸ ᱴᱷᱮᱱ ᱠᱚ ᱜᱮᱨ ᱞᱮᱱᱠᱷᱟᱱ ᱦᱟᱹᱥᱩᱣᱟ ᱠᱤᱬᱤᱡ ᱠᱤᱬᱤᱡ᱾ ᱵᱟᱹᱱᱩᱜᱼᱟ ᱰᱟᱴᱟ ᱩᱱᱠᱩᱣᱟᱜ, ᱦᱚᱲᱢᱚ ᱦᱚᱸ ᱵᱟᱝ ᱠᱮᱴᱮᱡ, ᱨᱟᱢᱟ ᱵᱟᱫ ᱠᱟᱛᱮᱫ ᱟᱵᱚᱣᱟᱜ ᱜᱚᱴᱟ ᱜᱮᱠᱚ ᱥᱮᱴᱮᱡ᱾ ᱨᱟᱜᱟᱠᱚ ᱥᱤᱧ ᱧᱤᱫᱟᱹ ᱨᱟᱣ ᱨᱟᱣ ᱨᱟᱣ, ᱥᱤᱠᱲᱤᱡᱟᱜ ᱯᱟᱹᱴᱤ ᱡᱟᱞᱟᱛᱮ ᱮᱵᱷᱮᱱᱚᱜ ᱟᱢ ᱟᱹᱰᱤ ᱫᱷᱟᱣ᱾ ᱞᱟᱸᱜᱟ ᱨᱮᱸᱜᱮᱡ ᱦᱚᱲᱢᱚ ᱜᱤᱛᱤᱡ ᱡᱤᱨᱟᱹᱣ ᱚᱠᱛᱮ, ᱫᱷᱟᱣ ᱫᱷᱟᱣ ᱠᱚ ᱦᱤᱡᱩᱜᱼᱟ ᱥᱤᱠᱲᱤᱡ ᱢᱤᱫ ᱥᱟᱶᱛᱮ ᱡᱷᱩᱢᱞᱟᱹᱭ ᱟᱛᱮ᱾ ᱥᱤᱧ ᱧᱤᱫᱟᱹ ᱥᱤᱠᱲᱤᱡ ᱜᱮᱜᱮᱨᱟᱠᱚ ᱵᱩᱜᱤᱛᱮ, ᱩᱱᱠᱩ ᱞᱟᱹᱜᱤᱫ ᱦᱚᱲ ᱛᱷᱟᱭᱚᱭᱟᱠᱚ ᱵᱷᱟᱹᱜᱤᱛᱮ᱾ ᱧᱩᱦᱩᱢ ᱛᱚᱨᱟ ᱵᱚᱞᱚᱜ ᱟᱠᱚ ᱰᱟᱝᱨᱟ ᱜᱚᱲᱟ ᱛᱮ, ᱩᱱᱠᱩ ᱞᱟᱜᱟ ᱞᱟᱹᱜᱤᱫ ᱦᱚᱲ ᱠᱚᱸᱜ ᱠᱚᱣᱟ ᱠᱚ ᱚᱱᱟᱛᱮ᱾ ᱡᱟᱦᱟᱸᱭ ᱦᱚᱲᱟᱜ ᱵᱟᱹᱱᱩᱜ ᱛᱟᱠᱚᱣᱟ ᱞᱟᱭᱞᱚᱱ ᱞᱩᱜᱽᱲᱤ ᱢᱚᱥᱟᱨᱤ, ᱩᱱᱠᱩ ᱴᱷᱮᱱ ᱫᱚ ᱥᱤᱠᱲᱤᱡ ᱵᱩᱡᱷᱟᱹᱣ ᱟᱠᱚ ᱮᱠᱟᱞ ᱠᱤᱥᱟᱹᱲ ᱜᱮ᱾ ᱫᱟᱜ ᱨᱮ ᱡᱟᱱᱟᱢ ᱛᱟᱠᱚ, ᱜᱷᱩᱴᱩ ᱨᱮᱫᱚ ᱵᱟᱥ, ᱦᱚᱲᱟᱜ ᱢᱟᱭᱟᱢ ᱪᱮᱯᱮᱡ ᱜᱮ ᱩᱱᱠᱩᱣᱟᱜ ᱫᱚ ᱪᱟᱥ᱾ ᱠᱚ ᱫᱟᱞ ᱠᱚᱣᱟ ᱪᱟᱴᱟᱥ ᱪᱟᱴᱟᱥ, ᱟᱧᱪᱟᱨ ᱛᱮᱠᱚ ᱫᱟᱞ ᱠᱚᱣᱟ ᱯᱟᱴᱟᱥ ᱯᱟᱴᱟᱥ᱾ ᱫᱷᱩᱢᱟᱹ ᱞᱮᱠᱚ ᱠᱷᱟᱱ ᱠᱚ ᱫᱟᱹᱲ ᱟᱠᱚ ᱫᱷᱟᱣ ᱫᱷᱟᱣ ᱟᱛᱮ, ᱡᱟᱦᱟᱸ ᱴᱷᱮᱱ ᱠᱚ ᱜᱮᱨ ᱞᱮᱱ ᱠᱷᱟᱱ ᱵᱟᱵᱟᱫᱼᱟ ᱥᱟᱶ ᱥᱟᱶ᱾ ᱠᱩᱞᱟᱹᱭ ᱠᱚ ᱫᱟᱹᱲᱟ ᱮᱠᱟᱞ ᱯᱷᱩᱨᱜᱩᱨ ᱟᱛᱮ, ᱥᱤᱠᱲᱤᱡ ᱠᱚ ᱜᱮᱨ ᱞᱮᱱ ᱠᱷᱟᱱ ᱞᱟᱸᱜᱟᱜ ᱟᱢ ᱜᱟᱹᱫᱩᱨ ᱜᱟᱹᱫᱩᱨ᱾ ᱡᱚᱢ ᱟᱠᱚ ᱢᱟᱭᱟᱢ ᱴᱩᱨᱩ ᱴᱩᱨᱩ ᱴᱩᱨᱩ, ᱟᱨ ᱵᱟᱠᱚ ᱫᱟᱲᱮ ᱞᱟᱡ ᱢᱟ ᱠᱩᱨᱩ ᱠᱩᱨᱩ᱾ ᱡᱚᱦᱟᱨ ᱜᱮ᱾ ᱱᱚᱰᱮ ᱜᱮ ᱤᱧᱟᱹᱜ ᱠᱷᱟᱴᱚ ᱢᱟᱪᱷᱟ ᱱᱚᱰᱮᱧ ᱢᱩᱪᱟᱹᱫ ᱠᱮᱫᱟ᱾ ᱦᱮᱸ, ᱡᱚᱦᱟᱨ ᱜᱮ ᱜᱚᱢᱠᱮ, ᱟᱹᱰᱤ ᱢᱚᱡᱽ, ᱟᱹᱰᱤ ᱱᱟᱯᱟᱭ ᱚᱱᱚᱬᱦᱮ ᱦᱩᱭ ᱠᱟᱱᱟ᱾ ᱦᱮᱸ, ᱥᱤᱠᱲᱤᱡ ᱫᱚ ᱟᱵᱚᱨᱮᱱ ᱵᱟᱹᱭᱨᱤ ᱠᱟᱱ ᱜᱮᱭᱟ ᱠᱚ ᱥᱟᱹᱨᱤ ᱜᱮ᱾ ᱥᱤᱠᱲᱤᱡ ᱜᱮᱛᱚ ᱟᱵᱚᱣᱟᱜ ᱡᱤᱣᱤ ᱵᱟᱹᱛᱤ ᱠᱚ ᱤᱬᱤᱡᱟ᱾ ᱥᱟᱹᱨᱤ ᱜᱮ ᱱᱩᱠᱩ ᱫᱚ ᱟᱹᱰᱤ ᱟᱵᱚᱨᱮᱱ ᱪᱚᱨᱚᱢ ᱥᱚᱛᱨᱩ ᱠᱟᱱ ᱜᱮᱭᱟ ᱠᱚ᱾ ᱟᱹᱰᱤ ᱱᱟᱯᱟᱭ ᱚᱱᱚᱬᱦᱮ ᱦᱩᱭ ᱠᱟᱱᱟ, ᱟᱹᱰᱤ ᱢᱚᱡᱽ ᱜᱟᱵᱟᱱ᱾ ᱚᱵᱚᱥᱥᱚ ᱟᱢᱟᱜ ᱚᱱᱚᱬᱦᱮ ᱠᱚᱫᱚ ᱱᱚᱝᱠᱟᱱ ᱜᱟᱵᱟᱱ ᱜᱮ ᱦᱩᱭᱩᱜᱼᱟ, ᱡᱟᱣ ᱠᱷᱚᱱ ᱜᱮ ᱧᱮᱞ ᱟᱹᱜᱩ ᱦᱩᱭ ᱠᱟᱱᱟ, ᱟᱸᱡᱚᱢ ᱟᱹᱜᱩ ᱦᱩᱭ ᱠᱟᱱᱟ, ᱟᱹᱰᱤ ᱢᱚᱡᱽ ᱦᱩᱭ ᱠᱟᱱᱟ, ᱟᱹᱰᱤ ᱜᱚᱱᱚᱝᱟᱱ ᱜᱟᱵᱟᱱ, ᱜᱚᱱᱚᱝᱟᱱ ᱚᱱᱚᱬᱦᱮ, ᱟᱹᱰᱤ ᱱᱟᱯᱟᱭ ᱦᱩᱭ ᱠᱟᱱᱟ᱾ ᱱᱚᱝᱠᱟ ᱜᱮ ᱛᱟᱭᱚᱢ ᱫᱟᱨᱟᱢ ᱦᱚᱸ ᱱᱚᱜᱼᱚ ᱱᱚᱝᱠᱟᱱ ᱚᱱᱚᱬᱦᱮ ᱠᱚ ᱟᱛᱮ ᱜᱮ ᱥᱮᱴᱮᱨ ᱥᱮᱴᱮᱨᱚᱜ ᱛᱟᱵᱚᱱᱟ᱾ ᱱᱚᱣᱟ ᱜᱮ ᱱᱮᱦᱚᱨ, ᱱᱮᱣᱛᱟ, ᱟᱨᱫᱟᱥ ᱛᱟᱦᱮᱸᱭᱮᱱᱟ᱾ ᱱᱤᱛᱚᱜ ᱫᱚ ᱪᱟᱞᱟᱜ ᱟᱵᱚᱱ ᱯᱩᱨᱩᱞᱤᱭᱟᱹ, ᱦᱩᱲᱟ ᱵᱟᱸᱠᱩᱲᱟ, ᱦᱩᱲᱟ ᱯᱩᱨᱩᱞᱤᱭᱟᱹ᱾ ᱦᱩᱲᱟ ᱯᱩᱨᱩᱞᱤᱭᱟᱹ ᱠᱷᱚᱱᱮ ᱦᱤᱡᱩᱜ ᱠᱟᱱ ᱛᱟᱵᱚᱱᱟ ᱢᱟᱱᱚᱛᱟᱱ ᱚᱱᱚᱬᱦᱤᱭᱟᱹ ᱜᱚᱵᱮᱥᱥᱚᱨ ᱢᱟᱱᱰᱤ ᱜᱚᱢᱠᱮ᱾ ᱱᱩᱭᱟᱜ ᱚᱱᱚᱬᱦᱮ ᱧᱩᱛᱩᱢ ᱫᱚ ᱨᱟᱺᱰᱤ ᱟᱭᱳ᱾ ᱡᱚᱦᱟᱨ ᱜᱮ᱾ ᱱᱚᱣᱟ ᱥᱟᱱᱛᱟᱲᱤ ᱯᱟᱲᱦᱟᱣ ᱟᱠᱷᱲᱟ ᱥᱮᱴᱮᱨ ᱟᱠᱟᱱ ᱥᱟᱱᱟᱢ ᱠᱚ ᱤᱧ ᱜᱩᱱ ᱧᱩᱛᱩᱢ ᱢᱟᱱᱮ ᱡᱩᱨᱤ ᱵᱮᱜᱚᱨ ᱪᱤᱠᱟᱹ ᱯᱟᱨᱚᱢ ᱜᱤᱫᱟᱹᱨ ᱯᱤᱫᱟᱹᱨ ᱚᱞᱚᱜ ᱯᱟᱲᱦᱟᱣ ᱯᱚᱭᱥᱟ ᱵᱟᱹᱱᱩᱜ ᱛᱤᱧ ᱠᱩᱞ ᱠᱚᱣᱟ ᱤᱧ᱾ ᱧᱤᱫᱟᱹ ᱥᱩᱠ ᱟᱠᱟᱫ ᱮᱠᱞᱟ ᱦᱚᱲ ᱟᱨ ᱤᱫᱤ ᱛᱟᱞᱟ ᱵᱮᱱᱟᱣ ᱯᱩᱨᱟᱹᱣ ᱠᱟᱹᱢᱤ ᱠᱚ ᱡᱚᱦᱟᱨ ᱜᱮ᱾ ᱜᱚᱢᱠᱮ, ᱟᱹᱰᱤ ᱫᱩᱠ ᱥᱟᱞᱟᱜ ᱜᱤᱧ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱟᱢᱟᱜ ᱦᱚᱸ ᱪᱤᱠᱟᱹ ᱨᱮᱭᱟᱜ ᱪᱮᱫ ᱜᱮ ᱵᱟᱹᱱᱩᱜ ᱛᱟᱢᱟ᱾ ᱱᱮᱴ ᱥᱮ ᱴᱟᱣᱟᱨ ᱨᱮᱭᱟᱜ ᱜᱚᱱᱰᱚᱜᱳᱞ ᱠᱷᱟᱹᱛᱤᱨ ᱟᱢᱟᱜ ᱚᱱᱚᱬᱦᱮ ᱴᱷᱤᱠ ᱥᱟᱺᱦᱤᱡ ᱫᱚ ᱵᱟᱝ ᱟᱸᱡᱚᱢ ᱞᱮᱱᱟ᱾ ᱱᱚᱣᱟ ᱫᱚ ᱟᱢᱟᱜ ᱦᱚᱸ ᱪᱤᱠᱟᱹ ᱨᱮᱭᱟᱜ ᱪᱮᱫ ᱦᱚᱸ ᱵᱟᱹᱱᱩᱜᱼᱟ, ᱟᱞᱮᱭᱟᱜ ᱦᱚᱸ ᱪᱤᱠᱟᱹ ᱨᱮᱭᱟᱜ ᱪᱮᱫ ᱜᱮ ᱵᱟᱹᱱᱩᱜᱼᱟ᱾ ᱟᱫᱚᱢ ᱪᱤᱠᱟᱹᱭᱟ, ᱱᱚᱝᱠᱟ ᱜᱮ ᱦᱩᱭ ᱫᱟᱲᱮᱭᱟᱜᱼᱟ᱾ ᱛᱮᱦᱮᱧ ᱫᱚ ᱴᱷᱤᱠ ᱴᱷᱟᱠ ᱵᱟᱝᱞᱮ ᱟᱸᱡᱚᱢ ᱫᱟᱲᱮ ᱠᱟᱣᱫᱟ᱾ ᱡᱟᱹᱱᱤᱡ ᱠᱷᱟᱱ ᱚᱱᱚᱬᱦᱮ ᱫᱚ ᱱᱟᱯᱟᱭ ᱜᱮ ᱦᱩᱭ ᱟᱠᱟᱱ ᱛᱟᱢᱟ᱾ ᱟᱥᱟ ᱛᱟᱦᱮᱸᱭᱮᱱᱟ ᱫᱟᱨᱟᱭ ᱠᱟᱱ ᱫᱤᱱ ᱨᱮᱦᱚᱸᱢ ᱥᱮᱴᱮᱨᱚᱜᱼᱟ ᱟᱨ ᱱᱚᱝᱠᱟᱱ ᱱᱟᱯᱟᱭ ᱚᱱᱚᱬᱦᱮ ᱠᱚᱢ ᱯᱟᱲᱦᱟᱣ ᱟᱸᱡᱚᱢ ᱟᱵᱚᱱᱟ᱾ ᱱᱤᱛᱚᱜ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱᱟ ᱢᱟᱱᱚᱛᱟᱱ ᱚᱱᱚᱬᱦᱤᱭᱟᱹ ᱚᱢᱚᱞ ᱦᱮᱢᱵᱨᱚᱢ᱾ ᱠᱚᱢᱚᱞ ᱦᱮᱢᱵᱨᱚᱢ ᱜᱚᱢᱠᱮ, ᱡᱷᱟᱲᱜᱨᱟᱢ, ᱡᱩᱫᱤ ᱜᱟᱛᱮ ᱢᱮᱥᱟ ᱢᱮᱱᱟᱢᱟ, ᱫᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚ ᱦᱤᱡᱩᱜᱼᱟ᱾ ᱢᱩᱪᱟᱹᱫ ᱥᱮᱫ ᱵᱚᱱ ᱦᱮᱡ ᱜᱚᱫ ᱟᱠᱟᱱᱟ᱾ ᱚᱠᱛᱚ ᱦᱚᱸ ᱥᱮᱴᱮᱨ ᱜᱚᱫᱚᱜ ᱠᱟᱱᱟ ᱢᱩᱪᱟᱹᱫᱚᱜ ᱨᱮᱱᱟᱜ᱾ ᱟᱫᱚ ᱢᱟᱱᱚᱛᱟᱱ ᱚᱢᱚᱞ ᱦᱮᱢᱵᱨᱚᱢ ᱜᱚᱢᱠᱮ, ᱡᱩᱫᱤ ᱜᱟᱛᱮ ᱢᱮᱥᱟ ᱢᱮᱱᱟᱢᱟ, ᱫᱮ ᱞᱚᱜᱚᱱ ᱫᱷᱟᱨᱟ ᱜᱮ ᱟᱠᱷᱲᱟ ᱥᱮᱫ ᱮᱢ ᱵᱚᱞᱚ ᱦᱤᱡᱩᱜ ᱛᱟᱵᱚᱱᱟ᱾ ᱟᱨ ᱟᱢᱟᱜ ᱱᱟᱯᱟᱭ ᱥᱤᱨᱡᱚᱱ, ᱜᱚᱱᱚᱝᱟᱱ ᱥᱤᱨᱡᱚᱱ, ᱪᱤᱛᱟᱹᱨ ᱧᱩᱛᱩᱢᱟᱱ ᱚᱱᱚᱬᱦᱮᱢ ᱯᱟᱲᱦᱟᱣ ᱛᱟᱵᱚᱱᱟ᱾ ᱰᱷᱮᱨ ᱚᱠᱛᱚ ᱫᱚ ᱵᱟᱝᱞᱮ ᱮᱢ ᱫᱟᱲᱮᱭᱟᱜ ᱠᱟᱱᱟ, ᱡᱟᱹᱱᱤᱡ ᱠᱷᱟᱱ ᱱᱩᱭ ᱦᱚᱸ ᱜᱟᱛᱮ ᱢᱮᱥᱟ ᱵᱟᱹᱱᱩᱜ ᱮᱭᱟ᱾ ᱟᱨ ᱢᱤᱫ ᱪᱷᱚᱴᱤᱧ ᱦᱚᱦᱚᱣᱟᱭᱟ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱡᱟᱦᱟᱸᱭ ᱫᱚ ᱡᱷᱟᱲᱜᱨᱟᱢ ᱠᱷᱚᱱ ᱥᱮᱴᱮᱨᱚᱜᱼᱟ᱾ ᱩᱱᱤᱭᱟᱜ ᱚᱱᱚᱬᱦᱮ ᱨᱮᱭᱟᱜ ᱧᱩᱛᱩᱢ ᱫᱚ ᱱᱟᱣᱟ ᱥᱮᱨᱢᱟ᱾ ᱱᱤᱨᱚᱧᱡᱚᱱ ᱠᱤᱥᱠᱩ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱚ ᱟᱢᱟᱜ ᱚᱱᱚᱬᱦᱮ ᱵᱟᱦᱟ ᱰᱟᱹᱞᱤᱡ ᱟᱛᱮᱢ ᱥᱮᱴᱮᱨᱚᱜᱼᱟ᱾ ᱥᱟᱶᱛᱮ ᱚᱢᱚᱞ ᱦᱮᱢᱵᱨᱚᱢ ᱜᱚᱢᱠᱮ ᱦᱚᱸᱧ ᱱᱮᱦᱚᱨᱟᱭ ᱠᱟᱱᱟ, ᱟᱢ ᱦᱚᱸ ᱡᱩᱫᱤ ᱢᱮᱱᱟᱢᱟ, ᱫᱮ ᱟᱹᱵᱤᱱ ᱵᱟᱨ ᱦᱚᱲ ᱵᱷᱤᱛᱨᱤ ᱨᱮ ᱡᱟᱦᱟᱸᱭ ᱜᱮ ᱢᱤᱫ ᱦᱚᱲ ᱵᱚᱞᱚᱱ ᱵᱤᱱ ᱟᱠᱷᱲᱟ ᱥᱮᱫ᱾ ᱟᱨ ᱵᱟᱝᱠᱷᱟᱱ ᱛᱮᱦᱮᱧ ᱞᱮᱠᱟ ᱫᱚ ᱟᱠᱷᱲᱟ ᱞᱮ ᱢᱩᱪᱟᱹᱫ ᱤᱫᱤᱭᱮᱫᱟ, ᱟᱫᱚ ᱛᱟᱺᱜᱤ ᱨᱮᱱᱟᱜ ᱚᱠᱛᱚ ᱫᱚ ᱵᱟᱹᱱᱩᱜ ᱟᱠᱟᱫᱟ᱾ ᱰᱷᱮᱨ ᱫᱚ ᱵᱟᱝᱞᱮ ᱛᱟᱺᱜᱤ ᱫᱟᱲᱮᱭᱟᱵᱤᱱᱟ᱾ ᱡᱩᱫᱤ ᱵᱟᱹᱱᱩᱜ ᱵᱤᱱ ᱜᱮ ᱠᱷᱟᱱ ᱟᱠᱷᱲᱟ ᱫᱚ ᱢᱩᱪᱟᱹᱫ ᱥᱮᱫ ᱞᱮ ᱞᱟᱦᱟ ᱤᱫᱤᱭᱮᱫᱟ᱾ ᱛᱮᱦᱮᱧ ᱞᱮᱠᱟ ᱫᱚ ᱚᱱᱚᱬᱦᱮ ᱯᱟᱲᱦᱟᱣ ᱟᱠᱷᱲᱟ ᱫᱚᱵᱚᱱ ᱢᱩᱪᱟᱹᱫ ᱟᱠᱟᱫ ᱞᱮᱠᱟᱜᱮ᱾ ᱟᱨ ᱱᱤᱛᱚᱜ ᱫᱚ ᱢᱩᱪᱟᱹᱫ ᱨᱮ ᱢᱤᱫ ᱢᱩᱪᱟᱹᱫ ᱥᱮᱨᱮᱧ ᱨᱩᱥᱤᱠᱟ ᱵᱚᱱ ᱦᱚᱦᱚᱣᱟᱭᱟ᱾ ᱩᱱᱤᱭᱟᱜ ᱥᱮᱨᱮᱧ ᱨᱟᱥᱮᱛᱮ ᱢᱩᱪᱟᱹᱫ ᱨᱮ ᱱᱩᱱ ᱜᱷᱟᱹᱲᱤᱡ ᱚᱱᱚᱬᱦᱮ ᱟᱸᱡᱚᱢ ᱟᱸᱡᱚᱢ ᱛᱮ ᱡᱤᱣᱤ ᱢᱚᱱᱮ ᱠᱚ ᱵᱷᱟᱜᱮ ᱵᱟᱝ ᱵᱩᱡᱷᱟᱹᱜ ᱠᱟᱱᱟ᱾ ᱩᱱᱤᱭᱟᱜ ᱥᱮᱨᱮᱧ ᱨᱟᱥᱮᱛᱮ ᱡᱤᱣᱤ ᱢᱚᱱᱮ ᱵᱚᱱ ᱟᱫᱟᱭ ᱛᱟᱵᱚᱱᱟ᱾ ᱩᱱᱤᱜᱤᱧ ᱦᱚᱦᱚᱣᱟᱭᱟ, ᱩᱱᱤ ᱨᱩᱥᱤᱠᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ᱾ ᱫᱮ ᱮᱱᱠᱷᱟᱱ ᱜᱚᱢᱠᱮ, ᱟᱢᱜᱮ ᱦᱤᱡᱩᱜ ᱛᱟᱵᱚᱱ ᱢᱮ᱾ ᱟᱨ ᱛᱮᱦᱮᱧᱟᱜ ᱢᱩᱪᱟᱹᱫ ᱥᱮᱨᱮᱧ ᱫᱚ ᱟᱢ ᱜᱮᱢ ᱟᱬᱛᱤ ᱛᱟᱵᱚᱱᱟ᱾ ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱢᱤᱫ ᱫᱷᱟᱣ ᱞᱟᱥᱟᱲᱦᱮᱫ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱟᱠᱷᱲᱟ ᱨᱮᱱᱟᱜ ᱢᱩᱪᱟᱹᱫ ᱥᱮᱨᱮᱧ ᱢᱮᱱᱫᱚ ᱱᱚᱣᱟ ᱟᱠᱷᱲᱟ ᱠᱷᱚᱱ ᱵᱤᱫᱟᱹᱭᱚᱜ ᱨᱮᱱᱟᱜ ᱚᱠᱛᱚ ᱥᱮᱴᱮᱨ ᱟᱠᱟᱱ ᱛᱟᱵᱚᱱᱟ᱾ ᱟᱫᱚ ᱴᱷᱤᱠ ᱚᱱᱠᱟ ᱜᱮ ᱟᱵᱚ ᱱᱚᱣᱟ ᱠᱷᱮᱨᱣᱟᱞ ᱦᱚᱯᱚᱱ ᱠᱚᱣᱟᱜ ᱵᱟᱯᱞᱟ ᱛᱟᱭᱚᱢ ᱠᱩᱲᱤ ᱜᱤᱫᱽᱨᱟᱹ ᱡᱚᱠᱷᱚᱱᱮ ᱵᱟᱯᱞᱟ ᱠᱟᱛᱮ ᱡᱚᱠᱷᱚᱱᱮ ᱵᱤᱫᱟᱹᱭᱚᱜ ᱠᱟᱱᱟ, ᱚᱱᱟ ᱵᱤᱫᱟᱹᱭᱚᱜ ᱚᱠᱛᱚ ᱨᱮᱜᱮ ᱚᱠᱟ ᱞᱮᱠᱟ ᱢᱚᱱᱮ ᱡᱤᱣᱤ ᱨᱟᱜᱮᱫ ᱛᱟᱭᱟᱭ, ᱚᱱᱟᱜᱮ ᱟᱵᱚ ᱠᱷᱟᱴᱚ ᱢᱟᱪᱷᱟᱛᱮ ᱱᱚᱣᱟ ᱤᱧ ᱥᱮᱨᱮᱧ ᱤᱧ ᱟᱬᱛᱤᱭᱟᱵᱚᱱ ᱠᱟᱱᱟ᱾ ᱛᱚᱵᱮ ᱱᱚᱣᱟ ᱫᱚ ᱡᱟᱦᱟᱸ ᱟᱛᱳ ᱠᱷᱚᱱ ᱠᱩᱲᱤ ᱜᱤᱫᱽᱨᱟᱹ ᱵᱤᱫᱟᱹᱭ ᱠᱟᱛᱮ ᱪᱟᱞᱟᱜᱼᱟᱭ, ᱚᱱᱟ ᱟᱛᱳ ᱨᱮᱱᱟᱜ ᱧᱩᱛᱩᱢ ᱞᱟᱹᱭ ᱨᱮᱱᱟᱜ ᱠᱟᱛᱷᱟ, ᱟᱫᱚ ᱱᱚᱰᱮ ᱫᱚ ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱡᱟᱭᱦᱳᱠ, ᱱᱚᱜᱼᱚᱭ ᱡᱮ ᱢᱤᱫᱴᱟᱝ ᱠᱩᱲᱤ ᱦᱚᱯᱚᱱ, ᱛᱤᱨᱞᱟᱹ ᱦᱚᱯᱚᱱᱟᱜ ᱢᱤᱫᱴᱟᱝ ᱦᱟᱦᱟᱲᱟ ᱡᱤᱭᱚᱱ, ᱡᱟᱦᱟᱸ ᱡᱤᱭᱚᱱ ᱫᱚ ᱢᱤᱫ ᱴᱷᱮᱱ ᱡᱟᱱᱟᱢ ᱠᱟᱛᱮ ᱟᱨ ᱢᱤᱫ ᱴᱷᱮᱱ ᱡᱚᱲᱟᱣ ᱢᱤᱫ ᱠᱟᱛᱮ ᱚᱸᱰᱮᱱᱟᱜ ᱜᱷᱟᱨᱚᱸᱡᱽ ᱥᱮ ᱥᱩᱞᱩᱠ ᱥᱟᱹᱜᱟᱹᱭ ᱛᱚᱞ ᱛᱚᱯᱚᱞ ᱛᱟᱞᱟᱛᱮ ᱞᱟᱦᱟ ᱤᱫᱤᱭᱟ, ᱩᱱ ᱚᱠᱛᱚ ᱨᱮ ᱢᱤᱫᱴᱟᱝ ᱟᱛᱳ ᱨᱮ ᱛᱟᱦᱮᱱ ᱠᱷᱚᱱ ᱡᱚᱠᱷᱚᱱ ᱵᱤᱫᱟᱹᱭ ᱠᱟᱛᱮ ᱥᱮᱱᱚᱜᱚᱜ ᱠᱟᱱᱟᱭ, ᱢᱚᱱᱮ ᱡᱤᱣᱤ ᱪᱮᱫ ᱞᱮᱠᱟ ᱟᱴᱯᱟᱴᱟᱜ ᱠᱟᱱ ᱛᱟᱭᱟ, ᱚᱱᱟᱜᱮ ᱱᱚᱣᱟ ᱥᱮᱨᱮᱧ ᱨᱟᱦᱟ ᱛᱟᱞᱟᱛᱮ ᱟᱬᱛᱤᱭᱟᱵᱚ ᱠᱟᱱᱟ᱾ ᱢᱟᱱᱮ ᱵᱟᱝ ᱪᱟᱞᱟᱜ ᱥᱟᱱᱟᱭᱮ ᱠᱟᱱ ᱞᱮᱠᱟ ᱥᱮ ᱯᱟᱹᱦᱤᱞ ᱠᱟᱛᱷᱟ ᱩᱭᱦᱟᱹᱨ ᱤᱫᱤᱭᱮᱫ ᱞᱮᱠᱟ ᱱᱚᱝᱠᱟᱱᱟᱜ ᱥᱮᱨᱮᱧ᱾ ᱵᱷᱮᱱᱛᱤ ᱫᱤᱱ ᱟᱭᱳ ᱫᱚ ᱠᱤᱛᱟᱹ ᱠᱟᱹᱨᱩ᱾ ᱵᱷᱮᱱᱛᱤ ᱫᱤᱱ ᱟᱭᱳ ᱫᱚ ᱥᱟᱹᱜᱩᱱ ᱥᱩᱯᱟᱹᱨᱤ᱾ ᱠᱩᱞᱦᱤ ᱢᱩᱪᱟᱹᱫ ᱰᱟᱹᱰᱤ ᱠᱩᱧ ᱫᱟᱜ ᱫᱚ ᱧᱮᱞᱚᱜ ᱛᱚᱨᱟ᱾ ᱠᱩᱞᱦᱤ ᱢᱩᱪᱟᱹᱫ ᱰᱟᱹᱰᱤ ᱠᱩᱧ ᱫᱟᱜ ᱫᱚ ᱧᱮᱞᱚᱜ ᱛᱚᱨᱟ᱾ ᱵᱷᱮᱱᱛᱤ ᱫᱤᱱ ᱟᱭᱳ ᱫᱚ ᱴᱩᱴᱠᱤ ᱡᱚᱲᱚ᱾ ᱵᱷᱮᱱᱛᱤ ᱫᱤᱱ ᱟᱭᱳ ᱫᱚ ᱫᱟᱫᱨᱟ ᱦᱟᱴᱟ᱾ ᱟᱛᱳ ᱨᱮᱱᱟᱜ ᱠᱩᱞᱦᱤ ᱫᱷᱩᱲᱤ ᱫᱚ ᱧᱚᱧᱚ ᱛᱚᱨᱟ᱾ ᱠᱩᱞᱦᱤ ᱫᱷᱩᱲᱤ ᱫᱚ ᱧᱚᱧᱚ ᱛᱚᱨᱟ᱾ ᱵᱮᱸᱜᱮᱫ ᱟᱭᱳ ᱜᱚ ᱠᱤᱛᱟᱹ ᱠᱟᱰᱩ᱾ ᱵᱮᱸᱜᱮᱫ ᱟᱭᱳ ᱜᱚ ᱥᱟᱹᱜᱩᱱ ᱥᱩᱯᱟᱹᱲᱤ᱾ ᱠᱩᱞᱦᱤ ᱢᱩᱪᱟᱹᱫ ᱰᱟᱹᱰᱤ ᱫᱟᱜ ᱫᱚᱧ ᱞᱚ ᱛᱚᱨᱟᱭᱟ᱾ ᱠᱩᱞᱦᱤ ᱢᱩᱪᱟᱹᱫ ᱰᱟᱹᱰᱤ ᱠᱩᱧᱩ ᱫᱟᱜ ᱫᱚᱧ ᱞᱚ ᱛᱚᱨᱟᱭᱟ᱾ ᱠᱩᱞᱦᱤ ᱢᱩᱪᱟᱹᱫ ᱰᱟᱹᱰᱤ ᱠᱩᱧᱩ ᱫᱟᱜ ᱫᱚᱧ ᱞᱚ ᱛᱚᱨᱟᱭᱟ᱾ ᱡᱚᱦᱟᱨ ᱜᱮ᱾ ᱢᱟ, ᱠᱷᱟᱴᱚ ᱢᱟᱪᱷᱟ ᱥᱮᱨᱮᱧ ᱱᱚᱰᱮ ᱜᱮᱧ ᱢᱩᱪᱟᱹᱫ ᱠᱮᱫᱟ᱾ ᱟᱨ ᱢᱤᱫ ᱫᱷᱟᱣ ᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱞᱟᱥᱟᱲᱦᱮᱫ ᱡᱚᱦᱟᱨ᱾ ᱦᱮᱸ, ᱡᱚᱦᱟᱨ ᱜᱮ ᱜᱚᱢᱠᱮ᱾ ᱥᱟᱹᱨᱤᱜᱮ ᱵᱤᱫᱟᱹᱭ ᱵᱮᱲᱟ ᱫᱚ ᱱᱚᱝᱠᱟᱱ ᱥᱤᱱ ᱜᱮᱛᱚ ᱛᱮᱭᱟᱨᱚᱜᱼᱟ᱾ ᱵᱤᱫᱟᱹᱭ ᱵᱮᱲᱟ ᱫᱚ ᱢᱮᱫ ᱫᱟᱜ ᱜᱮᱛᱚ ᱠᱚ ᱡᱚᱨᱚ ᱦᱚᱪᱚᱭᱟ ᱠᱩᱲᱤ ᱜᱤᱫᱽᱨᱟᱹ᱾ ᱟᱫᱚᱢ ᱪᱤᱠᱟᱹᱭᱟ, ᱠᱩᱲᱤ ᱜᱤᱫᱽᱨᱟᱹ ᱡᱟᱱᱟᱢ ᱛᱚ ᱚᱱᱠᱟ ᱜᱮ ᱪᱟᱞᱟᱜᱼᱟ, ᱦᱩᱭᱩᱜ ᱛᱟᱠᱚᱣᱟ᱾ ᱟᱭᱳ ᱵᱟᱵᱟᱣᱟᱜ ᱢᱚᱱᱮ ᱡᱤᱣᱤ ᱦᱚᱸ ᱪᱷᱟᱴᱯᱟᱴᱟᱣ ᱜᱚᱫᱚᱜ ᱜᱮᱭᱟ ᱠᱩᱲᱤ ᱜᱤᱫᱽᱨᱟᱹ ᱵᱤᱫᱟᱹᱭ ᱚᱠᱛᱮ ᱵᱮᱲᱟ ᱨᱮ᱾ ᱱᱚᱜᱼᱚ ᱱᱚᱝᱠᱟ ᱡᱩᱫᱤ ᱨᱟᱜ ᱨᱚᱫᱚᱱ ᱟᱠᱚ, ᱚᱠᱚᱭ ᱞᱮᱠᱟᱱ ᱟᱭᱳ ᱵᱟᱵᱟᱣᱟᱜ ᱢᱮᱫ ᱫᱟᱜ ᱵᱟᱝ ᱡᱚᱨᱚᱜᱼᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ, ᱵᱟᱝ ᱠᱚ ᱛᱟᱦᱮᱸ ᱫᱟᱲᱮᱭᱟᱜᱼᱟ ᱛᱷᱤᱨ ᱫᱚ᱾ ᱟᱹᱰᱤ ᱱᱟᱯᱟᱭ ᱵᱤᱫᱟᱹᱭ ᱵᱮᱲᱟ ᱨᱮ ᱥᱟᱹᱨᱤᱜᱮ ᱛᱮᱦᱮᱧ ᱟᱢᱟᱜ ᱥᱮᱨᱮᱧ ᱛᱟᱞᱟᱛᱮ ᱟᱞᱮᱭᱟᱜ ᱢᱮᱫ ᱫᱟᱜ ᱦᱚᱸᱢ ᱡᱚᱨᱚ ᱦᱚᱪᱚ ᱜᱚᱫ ᱠᱮᱫ ᱛᱟᱞᱮᱭᱟ᱾ ᱟᱹᱰᱤ ᱱᱟᱯᱟᱭ, ᱟᱹᱰᱤ ᱢᱚᱡᱽ ᱦᱩᱭ ᱠᱟᱱᱟ᱾ ᱱᱚᱝᱠᱟ ᱜᱮ ᱫᱟᱨᱟᱭ ᱠᱟᱱ ᱫᱤᱱ ᱨᱮᱦᱚᱸ ᱱᱚᱜᱼᱚ ᱱᱚᱝᱠᱟᱱ ᱚᱠᱛᱚ ᱱᱟᱹᱯᱤᱛ ᱥᱮᱨᱮᱧ ᱥᱮᱨᱮᱧ ᱠᱟᱛᱮ ᱟᱵᱚᱱᱟᱜ ᱱᱚᱣᱟ ᱟᱠᱷᱲᱟᱢ ᱡᱚᱢᱠᱟᱣ ᱫᱚᱦᱚᱭ ᱛᱟᱵᱚᱱᱟ᱾ ᱱᱚᱣᱟ ᱜᱮ ᱱᱮᱦᱚᱨ ᱟᱨᱫᱟᱥ ᱛᱟᱦᱮᱸᱭᱮᱱᱟ᱾ ᱫᱟᱨᱟᱭ ᱠᱟᱱ ᱫᱤᱱ ᱨᱮᱦᱚᱸ ᱟᱢ ᱥᱮᱞᱮᱫᱚᱜ ᱛᱟᱵᱚᱱᱟ᱾ ᱡᱚᱦᱟᱨ ᱜᱮ ᱮᱱᱠᱷᱟᱱ᱾ ᱟᱫᱚ ᱛᱮᱦᱮᱧ ᱞᱮᱠᱟ ᱫᱚ ᱟᱠᱷᱲᱟ ᱵᱚᱱ ᱢᱩᱪᱟᱹᱫ ᱠᱮᱫᱟ, ᱢᱩᱪᱟᱹᱫ ᱩᱛᱟᱹᱨ ᱮᱱᱟ ᱥᱮᱨᱮᱧ, ᱢᱩᱪᱟᱹᱫ ᱥᱮᱨᱮᱧ᱾ ᱟᱫᱚ ᱱᱤᱛᱚᱜ ᱫᱚ ᱢᱩᱪᱟᱹᱫ ᱥᱮᱫ ᱜᱮᱵᱚᱱ ᱪᱟᱞᱟᱜᱼᱟ᱾ ᱢᱩᱪᱟᱹᱫ ᱠᱟᱛᱷᱟ, ᱱᱤᱛᱚᱜ ᱫᱚ ᱥᱮ ᱥᱟᱨᱦᱟᱣᱱᱟ ᱪᱟᱞ ᱞᱟᱹᱜᱤᱫ ᱤᱧ ᱫᱩ ᱫᱮᱞᱟ ᱦᱟᱭ ᱠᱟᱱᱟ ᱱᱚᱣᱟ ᱟᱠᱷᱲᱟ ᱨᱮᱱ ᱜᱮ ᱨᱟᱹᱥᱤᱭᱟᱹ ᱢᱟᱱᱚᱛᱤᱭᱟᱹ ᱢᱩᱞᱩᱡ ᱞᱟᱸᱫᱟ ᱢᱩᱴᱷᱟᱹᱱ ᱠᱩᱸᱭᱰᱤ ᱢᱤᱨᱩ ᱟᱲᱟᱝ, ᱠᱩᱦᱩ ᱠᱩᱭᱞᱤ, ᱨᱚᱲ ᱢᱟ ᱴᱟᱲᱟᱝ ᱴᱟᱲᱟᱝ, ᱦᱳᱭ ᱩᱱᱤᱜᱮ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱛᱮᱦᱮᱧᱟᱜ ᱟᱠᱷᱲᱟ ᱤᱫᱤ ᱠᱟᱛᱮ ᱢᱩᱪᱟᱹᱫ ᱠᱟᱛᱷᱟ ᱥᱮ ᱥᱟᱨᱦᱟᱣᱱᱟ ᱪᱟᱞ ᱞᱟᱹᱜᱤᱫ ᱤᱧ ᱫᱩᱫᱟᱞᱟ ᱟᱭ ᱠᱟᱱᱟ᱾ ᱜᱤᱫᱽᱨᱟᱹ ᱩᱰᱩᱠ ᱠᱚᱢ ᱯᱮ᱾ ᱡᱚᱦᱟᱨ ᱜᱮ ᱫᱟ᱾ ᱥᱟᱨᱦᱟᱣ ᱜᱮ᱾ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱚᱦᱚᱨ ᱥᱮᱴᱮᱨ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱥᱟᱱᱟᱢ ᱠᱚᱜᱮ ᱤᱧ ᱯᱟᱦᱴᱟ ᱠᱷᱚᱱ ᱞᱟᱥᱟᱬᱦᱮᱫ ᱜᱚᱰ ᱡᱚᱦᱟᱨ ᱤᱧ ᱪᱟᱞ ᱟᱠᱚ ᱠᱟᱱᱟ᱾ ᱦᱚᱞᱟ ᱜᱮ ᱡᱟᱦᱟᱸ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱡᱟᱱᱟᱢ ᱢᱟᱦᱟ ᱯᱟᱨᱚᱢ ᱟᱠᱟᱱᱟ, ᱚᱱᱟ ᱨᱮᱱᱟᱜ ᱛᱮᱦᱮᱧ ᱫᱚᱥᱟᱨ ᱦᱤᱞᱳᱜ ᱠᱟᱱᱟ᱾ ᱟᱹᱰᱤ ᱞᱮᱠᱟᱱ ᱱᱟᱯᱟᱭ ᱱᱟᱯᱟᱭ ᱟᱡᱟᱜ ᱫᱤᱥ ᱦᱩᱫᱤᱥ ᱠᱚ ᱛᱮᱦᱮᱧ ᱦᱚᱸ ᱢᱚᱱᱮᱨᱮ ᱜᱩᱨᱞᱟᱹᱜ ᱠᱟᱱ ᱜᱮᱛᱟᱵᱚᱱᱟ᱾ ᱟᱫᱚ ᱱᱚᱜᱼᱚᱭ ᱡᱮ ᱛᱮᱦᱮᱧ ᱡᱟᱦᱟᱸ ᱚᱱᱚᱬᱦᱮ ᱯᱟᱲᱦᱟᱣ ᱟᱠᱷᱲᱟ ᱵᱚᱱ ᱯᱟᱨᱚᱢ ᱠᱮᱜᱼᱟ, ᱱᱚᱣᱟ ᱫᱚ 32 ᱟᱱᱟᱜ ᱛᱟᱦᱮᱸ ᱠᱟᱱᱟ᱾ ᱟᱹᱰᱤ ᱱᱟᱯᱟᱭ ᱦᱩᱭᱮᱱᱟ ᱛᱟᱵᱚᱱ᱾ ᱟᱨ ᱱᱚᱰᱮ ᱡᱟᱦᱟᱸ ᱛᱤᱱᱟᱹᱜ ᱜᱮ ᱫᱤᱱᱟᱹᱢ ᱜᱮᱵᱚᱱ ᱥᱟᱹᱠᱷᱤ ᱥᱚᱵᱷᱟᱭᱮᱫ, ᱫᱤᱱᱟᱹᱢ ᱜᱮᱵᱚᱱ ᱫᱩ ᱫᱮᱞᱟ ᱨᱮᱵᱚᱱ ᱥᱮᱞᱮᱫᱚᱜ ᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱯᱩᱭᱞᱩ ᱨᱮᱜᱮ ᱵᱚᱱ ᱟᱸᱡᱚᱢ ᱠᱮᱜᱼᱟ ᱫᱤᱡᱚᱯᱚᱫᱚ ᱦᱟᱸᱥᱫᱟ ᱜᱚᱢᱠᱮ, ᱡᱟᱦᱟᱸᱭ ᱠᱤ ᱟᱵᱚ ᱱᱚᱣᱟ ᱟᱠᱷᱲᱟ ᱨᱤᱱᱤᱡ ᱥᱮᱠᱨᱮᱴᱟᱨᱤ ᱠᱟᱱᱟᱭ᱾ ᱮᱛᱚᱦᱚᱵ ᱠᱟᱛᱷᱟ ᱵᱚᱱ ᱟᱸᱡᱚᱢ ᱠᱮᱜᱼᱟ᱾ ᱥᱟᱹᱨᱤᱜᱮ ᱟᱹᱰᱤ ᱱᱟᱯᱟᱭ ᱠᱟᱛᱷᱟ᱾ ᱛᱮᱦᱮᱧᱟᱜ ᱡᱟᱦᱟᱸ ᱠᱟᱹᱢᱤ ᱦᱚᱨᱟ ᱪᱮᱛᱟᱱ ᱨᱮ ᱮᱛᱚᱦᱚᱵ ᱨᱮ ᱞᱟᱹᱭᱟᱫ ᱵᱚᱱᱟᱭ, ᱮᱛᱚᱦᱚᱵ ᱠᱷᱚᱱ ᱢᱩᱪᱟᱹᱫ ᱥᱟᱱᱟᱢ ᱦᱚᱲᱮ ᱥᱟᱨᱦᱟᱣ ᱠᱮᱫ ᱵᱚᱱᱟ, ᱫᱩ ᱫᱮᱞᱟ ᱟᱫ ᱵᱚᱱᱟᱭ᱾ ᱟᱨ ᱟᱡᱟᱜ ᱠᱩᱨᱩᱢᱩᱴᱩ ᱠᱷᱟᱹᱛᱤᱨ ᱛᱮᱜᱮ ᱱᱚᱜᱼᱚ ᱱᱚᱣᱟ ᱯᱨᱳᱜᱨᱟᱢ ᱠᱚᱫᱚ ᱫᱤᱱᱟᱹᱢ ᱜᱮ ᱥᱟᱯᱲᱟᱣ ᱤᱫᱤᱜ ᱠᱟᱱᱟ᱾ ᱟᱨ ᱩᱱᱤ ᱫᱚ ᱱᱚᱣᱟ ᱟᱠᱷᱲᱟ ᱨᱮ ᱡᱟᱦᱟᱸ ᱪᱟᱞᱟᱣ ᱞᱟᱹᱜᱤᱫ ᱛᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱟᱹᱰᱤ ᱡᱩᱛ ᱥᱟᱺᱦᱤᱡ ᱮ ᱧᱮᱞ ᱫᱟᱨᱟᱢ ᱛᱟᱵᱚᱱᱟ, ᱩᱱᱤ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱚᱱᱟ ᱛᱟᱭᱚᱢ ᱤᱧ ᱥᱟᱨᱦᱟᱣᱮ ᱠᱟᱱᱟ ᱫᱟᱫᱟ ᱵᱳᱭᱫᱚᱱᱟᱛᱷ ᱦᱟᱸᱥᱫᱟ ᱥᱤᱨᱤᱡᱟᱞᱟ᱾ ᱩᱱᱟᱹᱜ ᱦᱟᱱᱮ ᱮᱱᱟᱝ ᱠᱷᱚᱱ, ᱮᱦᱚᱵ ᱛᱟᱨᱟ ᱠᱷᱚᱱ ᱱᱚᱜᱼᱚᱭ ᱢᱩᱪᱟᱹᱫ ᱫᱷᱟᱹᱵᱤᱡ ᱡᱚᱛᱚ ᱦᱚᱲᱮ ᱫᱮᱞᱟᱦᱟᱫ ᱵᱚᱱᱟ ᱟᱨ ᱚᱱᱚᱬᱦᱮ ᱟᱸᱡᱚᱢ ᱠᱟᱛᱮ ᱚᱱᱟ ᱠᱚ ᱪᱮᱛᱟᱱ ᱨᱮ ᱟᱡᱟᱜ ᱵᱟᱨ ᱠᱟᱛᱷᱟ ᱞᱟᱹᱭ ᱠᱟᱛᱮ ᱱᱚᱜᱼᱚᱭ ᱡᱮ ᱥᱟᱨᱦᱟᱣ ᱠᱮᱫ ᱵᱚᱱᱟᱭ, ᱚᱱᱟ ᱠᱷᱟᱹᱛᱤᱨ ᱩᱱᱤ ᱦᱚᱸ ᱟᱹᱰᱤ ᱟᱹᱰᱤ ᱥᱟᱨᱦᱟᱣ᱾ ᱟᱨ ᱟᱠᱷᱲᱟ, ᱱᱚᱝᱠᱟᱱᱟᱜ ᱟᱠᱷᱲᱟ ᱠᱚ ᱪᱟᱞᱟᱣ ᱨᱮᱱᱟᱜ ᱡᱟᱦᱟᱸ ᱟᱸᱜᱤᱵᱷᱟᱨ, ᱱᱤᱛ ᱛᱮᱦᱮᱧ ᱨᱮᱱᱟᱜ ᱠᱟᱛᱷᱟ ᱫᱚ ᱵᱟᱝᱟ, ᱫᱤᱱᱟᱹᱢ ᱜᱮ ᱜᱚᱜ ᱟᱹᱜᱩᱭᱮᱫ ᱛᱟᱵᱚᱱᱟᱭ᱾ ᱟᱨ ᱟᱹᱰᱤ ᱱᱟᱯᱟᱭ ᱠᱟᱹᱢᱤ ᱦᱚᱨᱟ ᱦᱚᱸ ᱪᱟᱞᱟᱣ ᱮᱱ ᱛᱟᱵᱚᱱᱟ, ᱟᱹᱰᱤ ᱱᱟᱯᱟᱭ ᱛᱚᱨᱟᱣ ᱠᱮᱜᱼᱟ᱾ ᱚᱱᱟ ᱠᱷᱟᱹᱛᱤᱨ ᱫᱟᱫᱟ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱢ ᱫᱚ ᱫᱩ ᱫᱮᱞᱟ ᱟᱠᱷᱲᱟ ᱜᱮᱞᱮ ᱛᱟᱦᱮᱱᱟ᱾ ᱢᱟ ᱮᱱᱠᱷᱟᱱ ᱡᱚᱦᱟᱨ ᱥᱟᱶᱛᱮ ᱥᱟᱨᱦᱟᱣ᱾ ᱮᱛᱚᱦᱚᱵ ᱥᱮᱨᱮᱧ, ᱡᱟᱦᱟᱸ ᱠᱤ ᱟᱠᱷᱲᱟ ᱩᱰᱷᱟᱹᱣ ᱥᱮᱨᱮᱧ ᱛᱟᱦᱮᱸ ᱠᱟᱱᱟ, ᱚᱱᱟ ᱫᱚᱭ ᱥᱮᱨᱮᱧ ᱠᱮᱫ ᱛᱟᱵᱚᱱᱟ ᱥᱩᱨᱩᱡᱽᱢᱩᱱᱤ ᱢᱩᱨᱢᱩ᱾ ᱩᱱᱤᱭᱟᱜ ᱥᱮᱨᱮᱧ ᱛᱟᱞᱟᱛᱮ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱟᱵᱚ ᱵᱚᱱ ᱟᱸᱡᱚᱢ ᱠᱮᱜᱼᱟ᱾ ᱟᱹᱰᱤ ᱱᱟᱯᱟᱭ, ᱟᱹᱰᱤ ᱞᱤᱴᱷᱩᱨ ᱟᱲᱟᱝ ᱛᱮ ᱥᱮᱨᱮᱧ ᱟᱸᱡᱚᱢᱟᱫ ᱵᱚᱱᱟᱭ᱾ ᱟᱹᱰᱤ ᱱᱟᱯᱟᱭ ᱜᱮ ᱦᱩᱭ ᱠᱟᱱᱟ ᱢᱟᱹᱭ, ᱟᱨ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱫᱚ ᱟᱞᱮ ᱫᱚ ᱫᱩ ᱫᱮᱞᱟ ᱟᱠᱟᱱ ᱞᱮ ᱛᱟᱦᱮᱱᱟ, ᱟᱨ ᱟᱢ ᱦᱚᱸ ᱥᱮᱴᱮᱨᱚᱜ ᱟᱢ ᱢᱮᱱᱛᱮ ᱟᱞᱮᱭᱟᱜ ᱟᱸᱥ ᱟᱨ ᱟᱨᱫᱟᱥ ᱦᱚᱸ ᱛᱟᱦᱮᱱ ᱠᱟᱱᱟ᱾ ᱚᱱᱟ ᱛᱟᱭᱚᱢ ᱥᱚᱭᱞᱚᱡᱟᱱᱚᱱᱫᱚ ᱦᱟᱸᱥᱫᱟ ᱫᱟᱫᱟ ᱥᱟᱹᱨᱤᱜᱮ ᱟᱹᱰᱤ ᱱᱟᱯᱟᱭ ᱱᱟᱯᱟᱭ ᱠᱟᱛᱷᱟ ᱠᱚ ᱟᱵᱚᱭ ᱞᱟᱹᱭᱟᱫ ᱵᱚᱱᱟ, ᱡᱟᱦᱟᱸ ᱵᱟᱝ ᱵᱟᱲᱟᱭ ᱟᱠᱟᱱᱟ ᱚᱱᱠᱟᱱᱟᱜ ᱠᱚᱦᱚᱸ ᱩᱱᱤ ᱛᱤᱥ ᱥᱮᱫᱟᱭ ᱠᱷᱚᱱ ᱥᱚᱜ ᱟᱠᱟᱫ, ᱥᱮᱴᱮᱡ ᱟᱠᱟᱫ, ᱛᱤᱱᱟᱹᱜ ᱛᱤᱱᱟᱹᱜ ᱯᱩᱛᱷᱤ, ᱛᱤᱱᱟᱹᱜ ᱛᱤᱱᱟᱹᱜ ᱵᱩᱦᱤ, ᱛᱤᱱᱟᱹᱜ ᱛᱤᱱᱟᱹᱜ ᱯᱚᱛᱚᱵ ᱠᱚ ᱯᱟᱲᱦᱟᱣ ᱠᱟᱛᱮ ᱱᱚᱣᱟ ᱠᱚ ᱩᱱᱤ ᱡᱟᱣᱨᱟ ᱞᱮᱫ ᱛᱟᱦᱮᱸᱫ ᱮ, ᱟᱨ ᱚᱱᱟ ᱠᱚ ᱟᱵᱚ ᱱᱚᱣᱟ ᱟᱠᱷᱲᱟ ᱨᱮ ᱟᱞᱟᱭ ᱠᱮᱜᱼᱟᱭ ᱟᱨ ᱟᱹᱰᱤ ᱱᱟᱯᱟᱭ ᱞᱟᱹᱭᱟᱫ ᱵᱚᱱᱟ᱾ ᱚᱱᱟ ᱠᱷᱟᱹᱛᱤᱨ ᱫᱟᱫᱟ ᱟᱹᱰᱤ ᱟᱹᱰᱤ ᱥᱟᱨᱦᱟᱣ᱾ ᱡᱟᱦᱟᱸ ᱞᱮᱠᱟ ᱟᱡᱟᱜ ᱨᱚᱲ ᱨᱮ ᱛᱟᱦᱮᱸ ᱠᱟᱱᱟ, ᱚᱱᱚᱬᱦᱮ ᱪᱮᱛᱟᱱ ᱨᱮ ᱪᱮᱫ ᱞᱮᱠᱟ ᱨᱟᱥᱟ ᱟᱨ ᱚᱱᱚᱬᱦᱮ ᱫᱚ ᱪᱮᱫ ᱞᱮᱠᱟ ᱟᱸᱡᱚᱢ ᱥᱤᱵᱤᱞ ᱟᱨ ᱚᱱᱟ ᱟᱹᱲᱟᱹ ᱟᱲᱟᱝ ᱠᱚ ᱚᱠᱟ ᱞᱮᱠᱟ ᱦᱩᱭᱩᱜᱼᱟ, ᱚᱱᱟ ᱠᱚᱭ ᱞᱟᱹᱭᱟᱫ ᱵᱚᱱᱟ᱾ ᱩᱴᱤ ᱩᱴᱤ ᱱᱚᱣᱟ ᱪᱮᱛᱟᱱ ᱨᱮ ᱡᱟᱦᱟᱸᱭ ᱩᱱᱤ ᱠᱷᱚᱸᱫᱽᱨᱚᱸᱫᱽ ᱠᱟᱛᱮ ᱧᱟᱢ ᱞᱮᱜᱼᱟᱭ, ᱚᱱᱟᱭ ᱞᱟᱹᱭᱟᱫ ᱵᱚᱱᱛᱮ ᱟᱵᱚ ᱦᱚᱸ ᱟᱹᱰᱤ ᱜᱟᱱ ᱠᱟᱛᱷᱟ ᱟᱹᱠᱤᱞ ᱨᱮᱵᱚᱱ ᱟᱹᱜᱩ ᱠᱮᱜᱼᱟ᱾ ᱚᱱᱟ ᱠᱷᱟᱹᱛᱤᱨ ᱫᱟᱫᱟ ᱥᱚᱭᱞᱚᱡᱟᱱᱚᱱᱫᱚ ᱦᱟᱸᱥᱫᱟ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞᱟᱭ ᱠᱟᱱᱟ᱾ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱫᱩ ᱫᱮᱞᱟ ᱟᱠᱟᱱ ᱞᱮ ᱛᱟᱦᱮᱱᱟ ᱫᱟᱫᱟ, ᱟᱨᱦᱚᱸ ᱱᱚᱝᱠᱟᱱᱟᱜ ᱠᱟᱛᱷᱟ ᱠᱚ ᱡᱚᱛᱚ ᱦᱚᱲ ᱟᱸᱡᱚᱢ ᱞᱟᱹᱜᱤᱫ ᱞᱮ ᱨᱤᱠᱟᱹᱭᱟ᱾ ᱮᱛᱚᱦᱚᱵ ᱨᱮᱜᱮ ᱟᱨᱦᱚᱸ ᱚᱱᱚᱬᱦᱮ ᱥᱮᱱ ᱵᱚᱱ ᱵᱚᱞᱚ ᱞᱮᱱᱟ, ᱡᱟᱦᱟᱸ ᱠᱤ ᱠᱤᱥᱠᱤᱱᱫᱟ ᱞᱟᱹᱭᱟᱫ ᱵᱚᱱᱟ, ᱟᱹᱠᱷᱤᱨ ᱫᱤᱥᱟᱹᱭ ᱢᱮᱥᱮ᱾ ᱚᱱᱟ ᱚᱱᱚᱬᱦᱮ ᱨᱮ ᱟᱹᱰᱤ ᱪᱮᱦᱨᱟ ᱦᱩᱭ ᱟᱠᱟᱱᱟ ᱦᱚᱭᱛᱚ, ᱟᱫᱚ ᱱᱮᱴ ᱠᱚ ᱯᱨᱚᱵᱞᱮᱢ ᱠᱷᱟᱹᱛᱤᱨ ᱛᱮ ᱤᱧ ᱦᱚᱸ ᱱᱟᱦᱟᱜ ᱵᱟᱹᱧ ᱟᱸᱡᱚᱢ ᱧᱟᱢ ᱟᱠᱟᱫᱼᱟ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱟᱨ ᱠᱤᱥᱠᱤᱱᱫᱟ ᱵᱟᱹᱵᱩ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱹᱰᱤ ᱱᱟᱯᱟᱭ ᱱᱟᱯᱟᱭ ᱚᱱᱚᱬᱦᱮ ᱞᱮ ᱟᱸᱡᱚᱢ ᱟᱠᱟᱫᱼᱟ᱾ ᱱᱚᱣᱟ ᱦᱚᱸ ᱦᱚᱭᱛᱚ ᱚᱱᱠᱟ ᱜᱮ ᱱᱟᱯᱟᱭ ᱜᱮᱭᱟ, ᱛᱚᱵᱮ ᱟᱨᱦᱚᱸ ᱱᱚᱝᱠᱟᱱᱟᱜ ᱚᱱᱚᱬᱦᱮ ᱟᱹᱜᱩ ᱠᱟᱛᱮ ᱱᱚᱣᱟ ᱟᱵᱚᱣᱟᱜ ᱟᱠᱷᱲᱟ ᱨᱮᱢ ᱦᱤᱡᱩᱜᱼᱟ ᱢᱮᱱᱛᱮ ᱟᱞᱮ ᱫᱩ ᱫᱮᱞᱟ ᱟᱠᱟᱱ ᱞᱮ ᱛᱟᱦᱮᱱᱟ᱾ ᱟᱨ ᱟᱢ ᱦᱚᱸ ᱟᱢᱟᱜ ᱚᱱᱚᱬᱦᱮᱢ ᱱᱚᱰᱮᱢ ᱟᱹᱲᱛᱤᱭᱟᱞᱮᱭᱟ᱾ ᱢᱟ ᱮᱱᱠᱷᱟᱱ ᱥᱟᱨᱦᱟᱣ ᱥᱟᱶᱛᱮ ᱢᱟᱱᱚᱛ ᱡᱚᱦᱟᱨ᱾ ᱚᱱᱠᱟᱜᱮ ᱟᱨᱦᱚᱸ ᱵᱚᱱ ᱟᱸᱡᱚᱢ ᱠᱮᱜᱼᱟ ᱫᱟᱥᱢᱟᱛ ᱢᱩᱨᱢᱩ ᱜᱚᱢᱠᱮᱭᱟᱜ ᱡᱟᱦᱟᱸ ᱚᱱᱚᱬᱦᱮ ᱚᱠᱛᱚ, ᱟᱹᱰᱤ ᱱᱟᱯᱟᱭ ᱟᱨ ᱫᱤᱥ ᱦᱩᱫᱤᱥ ᱛᱟᱞᱟᱛᱮ ᱥᱮᱪᱮᱫ ᱞᱮᱠᱟᱱᱟᱜ ᱠᱟᱛᱷᱟ ᱚᱱᱚᱬᱦᱮ ᱛᱮ ᱟᱵᱚᱭ ᱟᱹᱲᱛᱤᱭᱟᱫ ᱵᱚᱱᱟ᱾ ᱟᱹᱰᱤ ᱱᱟᱯᱟᱭ ᱦᱩᱭ ᱠᱟᱱᱟ, ᱟᱹᱰᱤ ᱪᱮᱦᱨᱟ ᱚᱱᱚᱬᱦᱮ᱾ ᱟᱨ ᱱᱚᱜᱼᱚᱭ ᱡᱮ ᱥᱮᱪᱮᱫ ᱞᱮᱠᱟᱱᱟᱜ ᱚᱱᱚᱬᱦᱮ ᱟᱵᱚ ᱵᱚᱱ ᱟᱸᱡᱚᱢ ᱧᱟᱢ ᱠᱮᱜᱼᱟ ᱟᱨ ᱵᱚᱱ ᱟᱸᱜᱚᱪ ᱠᱮᱜᱼᱟ, ᱟᱨ ᱪᱮᱫ ᱱᱚᱣᱟ ᱨᱮᱱᱟᱜ ᱫᱤᱥ ᱦᱩᱫᱤᱥ ᱠᱚᱵᱚᱱ ᱵᱟᱲᱟᱭ ᱠᱮᱜᱼᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱹᱵᱤᱱ ᱦᱚᱸ ᱫᱤᱱᱟᱹᱢ ᱜᱮ ᱱᱮᱣᱛᱟ ᱟᱠᱟᱞᱮ ᱛᱟᱦᱮᱱᱟ ᱟᱨ ᱱᱚᱝᱠᱟ ᱜᱮ ᱟᱹᱵᱤᱱᱟᱜ ᱚᱱᱚᱬᱦᱮ ᱵᱤᱱ ᱞᱟᱹᱭᱟ ᱢᱮᱱᱛᱮ ᱟᱞᱮ ᱠᱚ ᱞᱮ ᱛᱟᱺᱜᱤ ᱟᱠᱟᱜᱼᱟ᱾ ᱚᱱᱠᱟᱜᱮ ᱡᱟᱱᱚᱠᱤᱱᱟᱛᱷ ᱦᱟᱸᱥᱫᱟ ᱟᱡᱟᱜ ᱡᱟᱦᱟᱸ ᱚᱱᱚᱬᱦᱮ ᱵᱮᱨᱮᱞ ᱜᱩᱨᱤᱡ, ᱟᱹᱰᱤ ᱱᱟᱯᱟᱭ ᱚᱱᱚᱬᱦᱮ᱾ ᱟᱡ ᱞᱟᱹᱭ ᱠᱟᱛᱷᱟ ᱛᱮ ᱡᱟᱦᱟᱸ ᱨᱩᱯᱚᱠ ᱚᱱᱚᱬᱦᱮ ᱛᱟᱦᱮᱸ ᱠᱟᱱᱟ, ᱥᱟᱹᱨᱤᱜᱮ ᱟᱹᱰᱤ ᱱᱟᱯᱟᱭ ᱜᱟᱵᱟᱱ ᱠᱟᱱᱟ ᱜᱩᱨᱤᱡ ᱪᱮᱛᱟᱱ ᱨᱮ᱾ ᱟᱹᱰᱤ ᱱᱟᱯᱟᱭ, ᱯᱩᱨᱟᱹ ᱜᱩᱨᱤᱡ ᱪᱮᱛᱟᱱ ᱨᱮ ᱡᱟᱦᱟᱸ ᱜᱮᱵᱚᱱ ᱟᱸᱡᱚᱢ ᱠᱮᱜᱼᱟ, ᱡᱚᱛᱚ ᱦᱚᱭᱛᱚ ᱚᱠᱚᱭ ᱚᱠᱟ ᱞᱮᱠᱟ ᱵᱚᱱ ᱵᱩᱡᱷᱟᱹᱣ ᱧᱟᱢ ᱠᱮᱜᱼᱟ, ᱚᱱᱟ ᱫᱚ ᱛᱟᱭᱚᱢ ᱫᱟᱨᱟᱢ ᱛᱮ ᱟᱨᱦᱚᱸ ᱵᱚᱱ ᱧᱮᱞᱟ᱾ ᱟᱨ ᱫᱟᱫᱟ, ᱟᱹᱰᱤ ᱱᱟᱯᱟᱭ ᱜᱟᱵᱟᱱ, ᱟᱹᱰᱤ ᱱᱟᱯᱟᱭ ᱚᱱᱚᱬᱦᱮ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ ᱟᱨ ᱟᱢ ᱦᱚᱸᱢ ᱥᱮᱴᱮᱨᱚᱜ ᱜᱮᱭᱟ᱾ ᱢᱤᱫ ᱥᱮᱫᱟᱭ ᱠᱷᱚᱱ ᱱᱚᱰᱮ ᱢᱮᱱᱟᱢᱟ, ᱟᱨᱦᱚᱸᱢ ᱦᱤᱡᱩᱜ ᱜᱮᱭᱟ ᱢᱮᱱᱛᱮ ᱟᱞᱮᱭᱟᱜ ᱟᱥᱟ ᱟᱨ ᱟᱨᱫᱟᱥ ᱞᱮ ᱫᱚᱦᱚᱭᱮᱜᱼᱟ᱾ ᱚᱱᱠᱟᱜᱮ ᱰᱚᱠᱴᱚᱨ ᱠᱚᱠᱚᱭ ᱡᱩᱜᱤ ᱭᱟᱜ ᱡᱟᱦᱟᱸ ᱚᱱᱚᱬᱦᱮ ᱛᱟᱦᱮᱸ ᱠᱟᱱᱟ ᱥᱩᱫᱷᱟᱹᱨᱮᱢ, ᱟᱹᱰᱤ ᱱᱟᱯᱟᱭ ᱚᱱᱚᱬᱦᱮ ᱛᱟᱦᱮᱸ ᱠᱟᱱᱟ᱾ ᱟᱡᱟᱜ ᱢᱚᱱᱮ ᱨᱮᱱᱟᱜ ᱠᱟᱛᱷᱟ ᱱᱚᱰᱮ ᱜᱟᱵᱟᱱ ᱠᱟᱛᱮ ᱥᱚᱫᱚᱨ ᱟᱠᱟᱫᱟᱭ᱾ ᱟᱫᱚ ᱟᱡᱟᱜ ᱜᱟᱵᱟᱱ ᱦᱤᱥᱟᱹᱵ ᱛᱮ ᱟᱡ ᱮ ᱮᱠᱞᱟ ᱟᱠᱟᱱᱟ᱾ ᱟᱫᱚ ᱱᱚᱣᱟ ᱠᱟᱛᱷᱟ ᱫᱚ ᱵᱟᱝ ᱠᱟᱱᱟ, ᱛᱚᱵᱮ ᱱᱚᱜᱼᱚᱭ ᱚᱱᱚᱬᱦᱮ ᱛᱟᱞᱟᱛᱮ ᱡᱮ ᱟᱵᱚ ᱞᱟᱹᱭ ᱥᱚᱫᱚᱨᱟᱫ ᱵᱚᱱᱟᱭ, ᱮᱱᱠᱷᱟᱱ ᱟᱵᱚ ᱦᱚᱸ ᱚᱱᱟ ᱨᱮᱱᱟᱜ ᱦᱟᱹᱴᱤᱧ ᱛᱮᱫ, ᱚᱱᱟ ᱨᱮᱱᱟᱜ ᱨᱟᱥᱟ ᱛᱮᱫ ᱵᱚᱱ ᱧᱟᱢ ᱠᱮᱜᱼᱟ᱾ ᱟᱨ ᱟᱡᱟᱜ ᱡᱤᱣᱤ ᱨᱮᱱᱟᱜ ᱠᱟᱛᱷᱟ, ᱢᱚᱱᱮ ᱨᱮᱱᱟᱜ ᱠᱟᱛᱷᱟ ᱜᱟᱵᱟᱱ ᱠᱟᱛᱮ ᱟᱵᱚ ᱠᱚ ᱛᱟᱞᱟᱨᱮ ᱟᱞᱟᱭ ᱠᱮᱫ ᱠᱷᱟᱹᱛᱤᱨ ᱛᱮ, ᱟᱹᱲᱛᱤ ᱠᱮᱫ ᱠᱷᱟᱹᱛᱤᱨ ᱛᱮ ᱩᱱᱤ ᱦᱚᱸ ᱟᱹᱰᱤ ᱟᱹᱰᱤ ᱥᱟᱨᱦᱟᱣ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱱᱚᱝᱠᱟ ᱜᱮ ᱫᱩ ᱫᱮᱞᱟ ᱟᱠᱟᱱ ᱞᱮ ᱛᱟᱦᱮᱱᱟ᱾ ᱟᱨᱦᱚᱸ ᱱᱚᱝᱠᱟᱱᱟᱜ ᱱᱟᱯᱟᱭ ᱱᱟᱯᱟᱭ ᱚᱱᱚᱬᱦᱮ ᱠᱚᱞᱮ ᱟᱸᱡᱚᱢᱟ ᱢᱮᱱᱛᱮ ᱟᱞᱮᱭᱟᱜ ᱟᱸᱥ ᱛᱟᱦᱮᱱᱟ᱾ ᱢᱟ ᱮᱱᱠᱷᱟᱱ ᱥᱟᱨᱦᱟᱣ ᱥᱟᱶᱛᱮ ᱢᱟᱱᱚᱛ ᱡᱚᱦᱟᱨ᱾ ᱚᱱᱠᱟᱜᱮ ᱟᱨᱦᱚᱸ ᱵᱚᱱ ᱟᱸᱡᱚᱢ ᱠᱮᱜᱼᱟ ᱚᱛᱩᱞ ᱦᱟᱸᱥᱫᱟ ᱫᱟᱫᱟ ᱦᱟᱜ ᱡᱟᱦᱟᱸ ᱚᱱᱚᱬᱦᱮ ᱛᱟᱦᱮᱸ ᱠᱟᱱᱟ ᱥᱮᱪᱮᱫ ᱥᱟᱠᱣᱟ᱾ ᱱᱚᱣᱟ ᱚᱱᱚᱬᱦᱮ ᱛᱟᱞᱟᱛᱮ ᱪᱤᱨᱜᱟᱹᱞ ᱟᱲᱟᱝ ᱱᱚᱱᱚᱞ ᱨᱮᱱᱟᱜ ᱦᱟᱹᱛᱭᱟᱹᱨ ᱛᱮ ᱜᱟᱵᱟᱱ ᱞᱟᱹᱭ ᱥᱚᱫᱚᱨ ᱥᱟᱹᱨᱤᱜᱮ ᱟᱹᱰᱤ ᱱᱟᱯᱟᱭ ᱦᱩᱭ ᱠᱟᱱᱟ᱾ ᱥᱮᱪᱮᱫ ᱥᱟᱠᱣᱟ ᱱᱚᱰᱮ ᱚᱨᱚᱝ ᱟᱫ ᱵᱚᱱᱟᱭ ᱟᱨ ᱱᱚᱝᱠᱟ ᱜᱮ ᱫᱤᱱᱟᱹᱢ ᱜᱮ ᱱᱟᱯᱟᱭ ᱟᱲᱟᱝ ᱛᱮ ᱴᱷᱟᱢ ᱴᱷᱟᱢ ᱚᱱᱚᱬᱦᱮ ᱠᱚᱭ ᱞᱟᱹᱭ ᱥᱚᱫᱚᱨᱟ᱾ ᱟᱨ ᱫᱟᱫᱟ, ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱱᱚᱝᱠᱟ ᱜᱮ ᱟᱨᱦᱚᱸ ᱚᱱᱚᱬᱦᱮ ᱞᱮ ᱟᱸᱡᱚᱢ ᱫᱟᱲᱮᱭᱟᱜᱼᱟ ᱢᱮᱱᱛᱮ ᱟᱞᱮᱭᱟᱜ ᱦᱚᱸ ᱟᱸᱥ ᱛᱟᱦᱮᱸᱭᱮᱱᱟ᱾ ᱢᱟ ᱮᱱᱠᱷᱟᱱ ᱢᱟᱱᱚᱛ ᱡᱚᱦᱟᱨ᱾ ᱚᱱᱠᱟᱜᱮ ᱟᱨᱦᱚᱸ ᱵᱚᱱ ᱟᱸᱡᱚᱢ ᱠᱮᱜᱼᱟ ᱱᱟᱢᱟᱞ ᱜᱚᱥᱚ, ᱡᱟᱦᱟᱸ ᱚᱱᱚᱬᱦᱮ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱥᱩᱠ ᱫᱩᱠ ᱞᱟᱝ ᱦᱟᱹᱴᱤᱧ ᱦᱟᱹᱯᱟᱹᱴᱤᱧᱟ᱾ ᱟᱹᱰᱤ ᱱᱟᱯᱟᱭ ᱢᱚᱱᱮ ᱡᱤᱣᱤ ᱨᱮᱱᱟᱜ ᱠᱟᱛᱷᱟ᱾ ᱱᱚᱣᱟ ᱚᱱᱚᱬᱦᱮ ᱫᱚ ᱟᱹᱰᱤ ᱱᱟᱯᱟᱭ ᱦᱩᱭ ᱠᱟᱱᱟ᱾ ᱡᱟᱦᱟᱸ ᱞᱮᱠᱟ ᱟᱡᱟᱜ ᱱᱚᱣᱟ ᱡᱟᱦᱟᱸ ᱩᱭᱦᱟᱹᱨ, ᱥᱩᱞᱩᱠ ᱥᱟᱹᱜᱟᱹᱭ ᱜᱟᱞᱟᱝ ᱜᱟᱵᱟᱱ ᱠᱟᱛᱮ ᱱᱚᱰᱮ ᱡᱟᱦᱟᱸ ᱞᱟᱹᱭ ᱥᱚᱫᱚᱨ, ᱟᱹᱰᱤ ᱱᱟᱯᱟᱭ ᱦᱩᱭ ᱠᱟᱱᱟ᱾ ᱟᱨ ᱱᱚᱝᱠᱟ ᱜᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ᱾ ᱟᱨ ᱱᱚᱝᱠᱟ ᱜᱮ ᱚᱱᱚᱬᱦᱮ ᱠᱚᱞᱮ ᱟᱸᱡᱚᱢᱟ᱾ ᱟᱨ ᱱᱚᱜᱼᱚᱭ ᱡᱮ ᱚᱱᱚᱬᱦᱮ ᱠᱚᱵᱚᱱ ᱞᱟᱹᱭᱮᱜᱼᱟ, ᱩᱱᱟᱹᱜ ᱱᱟᱯᱟᱭ ᱱᱟᱯᱟᱭ ᱚᱱᱚᱬᱦᱮ ᱠᱚ, ᱱᱚᱣᱟ ᱨᱮᱱᱟᱜ ᱡᱟᱦᱟᱸ ᱢᱮᱞᱟᱝᱠᱤ ᱛᱮᱭᱟᱨ ᱟᱠᱟᱱᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ, ᱱᱚᱝᱠᱟ ᱜᱮ ᱱᱚᱝᱠᱟᱱᱟᱜ ᱱᱟᱯᱟᱭ ᱱᱟᱯᱟᱭ ᱚᱱᱚᱬᱦᱮ ᱞᱟᱹᱭ ᱨᱮᱱᱟᱜ ᱫᱟᱣ ᱢᱟᱵᱚ ᱧᱟᱢᱮᱫ ᱜᱮᱭᱟ, ᱟᱨ ᱟᱸᱡᱚᱢ ᱨᱮᱱᱟᱜ ᱦᱚᱸ ᱫᱟᱣ ᱵᱚ ᱧᱟᱢᱮᱜᱼᱟ᱾ ᱟᱨ ᱡᱟᱦᱟᱸ ᱱᱚᱣᱟ ᱠᱚ ᱨᱮᱠᱚᱨᱰ ᱫᱚᱦᱚᱜ ᱠᱟᱱᱟ, ᱩᱱᱠᱤᱱ ᱵᱟᱹᱵᱩ ᱠᱚᱦᱚᱸ ᱥᱟᱶᱛᱮᱧ ᱥᱟᱨᱦᱟᱣ ᱛᱟᱨᱟᱭᱮᱫ ᱠᱤᱱᱟ᱾ ᱟᱨ ᱱᱟᱢᱟᱞ ᱜᱚᱥᱚ, ᱟᱹᱰᱤ ᱱᱟᱯᱟᱭ ᱡᱟᱦᱟᱸ ᱚᱱᱚᱬᱦᱮ ᱠᱚ ᱞᱟᱹᱭᱩᱜᱚᱜ ᱠᱟᱱᱟ, ᱱᱚᱣᱟ ᱠᱚ ᱛᱟᱦᱮᱸ ᱩᱛᱟᱹᱨᱚᱜ ᱠᱟᱱ ᱛᱟᱵᱚᱱᱟ᱾ ᱱᱚᱣᱟ ᱠᱷᱟᱹᱛᱤᱨ ᱦᱚᱸ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱱᱚᱝᱠᱟ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ ᱟᱨ ᱟᱸᱡᱚᱢ ᱞᱟᱹᱜᱤᱫ ᱞᱮ ᱨᱤᱠᱟᱹᱭᱟ ᱟᱨ ᱱᱚᱣᱟ ᱠᱚ ᱵᱩᱡᱷᱟᱹᱣ ᱞᱟᱹᱜᱤᱫ ᱦᱚᱸᱞᱮ ᱨᱤᱠᱟᱹᱭᱟ᱾ ᱟᱹᱰᱤ ᱱᱟᱯᱟᱭ ᱦᱩᱭ ᱠᱟᱱᱟ᱾ ᱚᱱᱠᱟᱜᱮ ᱢᱟᱱᱥᱤᱝ ᱥᱚᱨᱮᱱ ᱫᱟ ᱦᱟᱜ ᱡᱟᱦᱟᱸ ᱥᱮᱨᱮᱧ, ᱩᱱᱟᱹᱜ ᱱᱟᱯᱟᱭ ᱵᱟᱱᱟᱢ ᱨᱮᱛᱟ ᱠᱟᱛᱮ ᱟᱵᱚ ᱱᱚᱰᱮ ᱥᱮᱨᱮᱧᱟᱫ ᱵᱚᱱᱟᱭ, ᱥᱮᱸᱫᱽᱨᱟ ᱪᱮᱛᱟᱱ ᱨᱮ ᱱᱟᱯᱟᱭ ᱥᱮᱨᱮᱧ ᱮ ᱟᱹᱲᱛᱤᱭᱟᱫ ᱵᱚᱱᱟ᱾ ᱟᱹᱰᱤ ᱱᱟᱯᱟᱭ ᱦᱩᱭ ᱠᱟᱱᱟ᱾ ᱡᱟᱣ ᱥᱮᱫᱟᱭ ᱠᱷᱚᱱ ᱜᱮᱵᱚᱱ ᱟᱸᱡᱚᱢᱮ ᱠᱟᱱᱟ, ᱢᱤᱫ ᱮᱦᱚᱵ ᱛᱟᱨᱟ ᱠᱷᱚᱱ ᱟᱡᱟᱜ ᱥᱮᱨᱮᱧ ᱦᱚᱸ ᱟᱹᱰᱤ ᱱᱟᱯᱟᱭ, ᱟᱹᱰᱤ ᱪᱮᱦᱨᱟ ᱞᱤᱴᱷᱩᱨ ᱟᱲᱟᱝ ᱛᱮ ᱱᱚᱰᱮ ᱵᱚᱱ ᱟᱸᱡᱚᱢᱮᱜᱼᱟ᱾ ᱫᱤᱱᱟᱹᱢ ᱜᱮᱵᱚᱱ ᱫᱩ ᱫᱮᱞᱟ ᱟᱭ ᱠᱟᱱᱟ᱾ ᱟᱨ ᱱᱚᱝᱠᱟ ᱜᱮ ᱫᱟᱫᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ ᱟᱨ ᱟᱢ ᱦᱚᱸᱢ ᱥᱚᱦᱚᱨ ᱥᱮᱴᱮᱨᱚᱜᱼᱟ ᱟᱨ ᱱᱟᱯᱟᱭ ᱱᱟᱯᱟᱭ ᱥᱮᱨᱮᱧ ᱠᱚᱢ ᱟᱹᱲᱛᱤᱭᱟᱵᱚᱱᱟ ᱢᱮᱱᱛᱮ ᱟᱞᱮᱭᱟᱜ ᱟᱸᱥ ᱟᱨ ᱟᱨᱫᱟᱥ ᱛᱟᱦᱮᱸᱭᱮᱱᱟ᱾ ᱚᱱᱠᱟᱜᱮ ᱱᱤᱛᱚᱜ ᱚᱱᱟ ᱛᱟᱭᱚᱢ ᱵᱚᱱ ᱟᱸᱡᱚᱢ ᱠᱮᱜᱼᱟ ᱡᱚᱜᱚᱱᱱᱟᱛᱷ ᱥᱚᱨᱮᱱ, ᱡᱟᱦᱟᱸ ᱠᱤ ᱠᱟᱡᱚᱞᱤ ᱫᱟ, ᱟᱹᱰᱤ ᱪᱮᱦᱨᱟ ᱚᱱᱚᱬᱦᱮ ᱛᱟᱦᱮᱸ ᱠᱟᱱᱟ᱾ ᱚᱱᱚᱬᱦᱮ ᱨᱮᱱᱟᱜ ᱧᱩᱛᱩᱢ ᱛᱟᱦᱮᱸ ᱠᱟᱱᱟ ᱥᱩᱞᱩᱠ ᱥᱟᱧᱪᱟᱣ᱾ ᱟᱹᱰᱤ ᱱᱟᱯᱟᱭ ᱚᱱᱚᱬᱦᱮ ᱥᱟᱹᱨᱤᱜᱮ᱾ ᱱᱚᱣᱟ ᱥᱟᱶᱛᱟ ᱨᱮ ᱟᱵᱚ ᱥᱟᱱᱟᱢ ᱠᱚᱜᱮ ᱵᱚᱱ ᱟᱸᱡᱚᱢᱮᱜᱼᱟ, ᱡᱟᱦᱟᱸ ᱱᱚᱣᱟ, ᱚᱱᱟ ᱠᱚ ᱱᱚᱰᱮ ᱜᱟᱜ ᱠᱟᱛᱮ, ᱜᱟᱵᱟᱱ ᱠᱟᱛᱮ ᱟᱵᱚ ᱵᱩᱡᱷᱟᱹᱣ ᱞᱮᱠᱟᱱᱟᱜ ᱟᱹᱲᱟᱹ ᱛᱮ ᱱᱚᱰᱮ ᱞᱟᱹᱭ ᱥᱚᱫᱚᱨᱟᱫ ᱵᱚᱱᱟᱭ᱾ ᱟᱹᱰᱤ ᱱᱟᱯᱟᱭ ᱦᱩᱭ ᱠᱟᱱᱟ᱾ ᱱᱤᱭᱟᱹ ᱫᱷᱟᱣ ᱜᱮ ᱫᱟᱫᱟ ᱫᱚ ᱥᱟᱦᱤᱛᱭᱚ ᱮᱠᱟᱰᱮᱢᱤ ᱨᱮᱱᱟᱜ ᱥᱚᱨᱮᱥ ᱥᱤᱨᱯᱷᱟᱹᱭ ᱟᱢᱮᱴ ᱟᱠᱟᱫ ᱛᱟᱵᱚᱱᱟ᱾ ᱚᱱᱟ ᱠᱷᱟᱹᱛᱤᱨ ᱦᱚᱸ ᱟᱹᱰᱤ ᱟᱹᱰᱤ ᱥᱟᱨᱦᱟᱣ ᱞᱮ ᱪᱟᱞᱮᱜᱼᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱱᱚᱝᱠᱟ ᱱᱚᱝᱠᱟᱱ ᱚᱱᱚᱬᱦᱮ ᱠᱷᱟᱹᱛᱤᱨ ᱜᱮ ᱱᱚᱜᱼᱚᱭ ᱱᱩᱱᱟᱹᱜ ᱥᱚᱨᱮᱥ ᱴᱷᱟᱶ ᱨᱮ ᱵᱚᱱ ᱥᱮᱴᱮᱨ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱫᱟᱫᱟ, ᱟᱢ ᱴᱷᱮᱱ ᱠᱷᱚᱱ ᱦᱚᱸ ᱟᱹᱰᱤ ᱫᱤᱥ ᱦᱩᱫᱤᱥ ᱟᱞᱮ ᱦᱚᱸᱞᱮ ᱠᱷᱚᱡᱚᱜᱼᱟ᱾ ᱢᱟ ᱮᱱᱠᱷᱟᱱ, ᱥᱟᱨᱦᱟᱣ ᱥᱟᱶᱛᱮ ᱢᱟᱱᱚᱛ ᱡᱚᱦᱟᱨ ᱞᱮ ᱪᱟᱞᱮᱜᱼᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱚᱱᱠᱟᱜᱮ ᱚᱱᱟ ᱛᱟᱭᱚᱢ ᱵᱚᱱ ᱟᱸᱡᱚᱢ ᱠᱮᱜᱼᱟ ᱴᱷᱮᱱᱴᱟ ᱢᱩᱨᱢᱩ ᱜᱚᱢᱠᱮᱭᱟᱜ ᱡᱟᱦᱟᱸ ᱠᱚᱭᱮᱞ ᱟᱲᱟᱝ ᱚᱱᱚᱬᱦᱮ᱾ ᱵᱤᱨ ᱵᱩᱨᱩ ᱪᱮᱛᱟᱱ ᱨᱮ ᱱᱚᱣᱟ ᱫᱚ ᱜᱟᱵᱟᱱ ᱞᱮᱱᱟ, ᱫᱟᱨᱮ ᱱᱟᱹᱲᱤ ᱛᱮ ᱪᱮᱫ ᱞᱮᱠᱟ ᱥᱟᱡᱟᱣ ᱟᱠᱟᱱᱟ, ᱚᱱᱟ ᱜᱟᱜ ᱠᱟᱛᱮ, ᱜᱟᱵᱟᱱ ᱠᱟᱛᱮ ᱱᱚᱰᱮ ᱞᱟᱹᱭ ᱥᱚᱫᱚᱨᱟᱫ ᱵᱚᱱᱟᱭ᱾ ᱟᱨ ᱱᱚᱜᱼᱚᱭ ᱡᱮ ᱵᱟᱦᱟ ᱢᱟᱜ ᱢᱚᱬᱮ ᱨᱮᱱᱟᱜ ᱠᱟᱛᱷᱟ ᱠᱚᱦᱚᱸ ᱜᱟᱞᱟᱝ ᱜᱟᱵᱟᱱ ᱢᱮᱥᱟ ᱟᱠᱟᱭ, ᱥᱟᱹᱨᱤᱜᱮ ᱟᱹᱰᱤ ᱱᱟᱯᱟᱭ᱾ ᱵᱤᱨ ᱫᱷᱤᱨᱤ ᱥᱤᱫᱚ ᱥᱟᱢᱟᱝ ᱨᱮ ᱪᱮᱫ ᱞᱮᱠᱟ ᱵᱚᱱ ᱡᱚᱦᱟᱨᱮᱜᱼᱟ, ᱚᱱᱟ ᱠᱚᱦᱚᱸᱭ ᱞᱟᱹᱭ ᱥᱚᱫᱚᱨ ᱟᱠᱟᱫ ᱵᱚᱱᱟ᱾ ᱟᱹᱰᱤ ᱱᱟᱯᱟᱭ ᱚᱱᱚᱬᱦᱮ ᱦᱩᱭ ᱠᱟᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱞᱮ ᱪᱟᱞᱮᱜᱼᱟ᱾ ᱢᱟ ᱮᱱᱠᱷᱟᱱ ᱱᱚᱰᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ ᱟᱨ ᱱᱚᱰᱮ ᱦᱤᱡᱩᱜ ᱞᱟᱹᱜᱤᱫ ᱟᱢ ᱦᱚᱸᱢ ᱨᱤᱠᱟᱹᱭ ᱛᱟᱵᱚᱱᱟ᱾ ᱥᱟᱨᱦᱟᱣ ᱜᱮ᱾ ᱚᱱᱠᱟᱜᱮ ᱨᱟᱢᱞᱟᱞ ᱴᱩᱰᱩ ᱜᱚᱢᱠᱮ, ᱥᱤᱛᱩᱝ ᱨᱤᱛᱩ ᱚᱱᱚᱬᱦᱮ ᱨᱮᱱᱟᱜ ᱧᱩᱛᱩᱢ ᱛᱟᱦᱮᱸ ᱠᱟᱱᱟ᱾ ᱱᱚᱣᱟ ᱚᱱᱚᱬᱦᱮ ᱨᱮᱱᱟᱜ ᱧᱩᱛᱩᱢ ᱟᱨ ᱚᱱᱚᱬᱦᱮ ᱫᱚ ᱵᱟᱭ ᱵᱷᱮᱜᱟᱨᱟ, ᱵᱟᱭ ᱡᱩᱫᱟᱹᱦᱟ᱾ ᱥᱤᱛᱩᱝ ᱨᱮᱱᱟᱜ ᱟᱹᱭᱠᱟᱹᱣ ᱱᱚᱣᱟ ᱚᱱᱚᱬᱦᱮ ᱛᱟᱞᱟ ᱛᱮᱜᱮ ᱞᱚᱞᱚ ᱛᱟᱯ ᱨᱮᱱᱟᱜ ᱛᱟᱹᱯᱤᱥ ᱡᱚᱛᱚ ᱦᱚᱲ ᱵᱚᱱ ᱟᱹᱭᱠᱟᱹᱣ ᱜᱚᱫ ᱞᱮᱜᱼᱟ᱾ ᱥᱟᱱᱟᱢ ᱠᱚᱜᱮ ᱦᱚᱲᱢᱚ ᱨᱮ ᱵᱟᱡᱟᱣ ᱜᱚᱫᱟᱫ ᱵᱚᱱ ᱞᱮᱠᱟ ᱵᱚᱱ ᱵᱩᱡᱷᱟᱹᱣ ᱠᱮᱜᱼᱟ᱾ ᱥᱤᱛᱩᱝ ᱨᱤᱛᱩ ᱨᱮᱱᱟᱜ ᱡᱟᱦᱟᱸ ᱥᱟᱹᱨᱤ ᱪᱤᱛᱟᱹᱨ ᱱᱚᱰᱮ ᱫᱚ ᱠᱷᱚᱫᱟ ᱟᱠᱟᱱᱟ, ᱟᱹᱰᱤ ᱱᱟᱯᱟᱭ ᱦᱩᱭ ᱠᱟᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ ᱞᱮ ᱪᱟᱞᱮᱜᱼᱟ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ᱾ ᱢᱟ ᱮᱱᱠᱷᱟᱱ ᱢᱟᱱᱚᱛ ᱡᱚᱦᱟᱨ᱾ ᱚᱱᱠᱟ ᱜᱮ ᱚᱱᱟ ᱛᱟᱭᱚᱢ ᱵᱚᱱ ᱟᱸᱡᱚᱢ ᱠᱮᱜᱼᱟ ᱠᱷᱮᱞᱟᱨᱟᱢ ᱢᱩᱨᱢᱩ ᱟᱜ ᱡᱟᱦᱟᱸ ᱚᱱᱚᱬᱦᱮ ᱥᱤᱠᱲᱤᱡ᱾ ᱥᱟᱹᱨᱤᱜᱮ ᱥᱤᱠᱲᱤᱡ ᱨᱮᱱᱟᱜ ᱡᱟᱦᱟᱸ ᱪᱤᱛᱟᱹᱨ ᱱᱚᱰᱮ ᱞᱟᱹᱭ ᱥᱚᱫᱚᱨ ᱠᱮᱜᱼᱟᱭ ᱵᱟᱹᱵᱩ, ᱩᱱᱤ ᱦᱚᱸ ᱟᱹᱰᱤ ᱱᱟᱯᱟᱭᱮ ᱜᱟᱵᱟᱱ ᱟᱠᱟᱜᱼᱟ᱾ ᱨᱟᱣ ᱨᱟᱣ ᱥᱤᱠᱲᱤᱡ᱾ ᱟᱨᱦᱚᱸ ᱤᱧ ᱦᱤᱥᱟᱹᱵ ᱛᱮᱢᱟ ᱩᱱᱠᱩ ᱢᱟ ᱢᱟᱢᱚ ᱢᱟᱢᱚ ᱠᱚ ᱦᱚᱦᱚᱭᱟ᱾ ᱟᱫᱚ ᱥᱤᱠᱲᱤᱡ ᱪᱮᱛᱟᱱ ᱨᱮ ᱱᱚᱜᱼᱚᱭ ᱡᱮ ᱩᱱᱟᱹᱜ ᱱᱟᱯᱟᱭ ᱜᱟᱵᱟᱱ, ᱱᱚᱜᱼᱚᱭ ᱱᱤᱛᱚᱜ ᱤᱧᱤᱧ ᱫᱩᱲᱩᱵ ᱟᱠᱟᱱ ᱨᱮᱦᱚᱸ ᱦᱚᱭᱛᱚ ᱢᱤᱫᱴᱟᱝ ᱵᱟᱨᱭᱟ ᱫᱚ ᱤᱧ ᱨᱤᱱ ᱦᱚᱸᱠᱚ ᱵᱟᱹᱭᱨᱤ ᱠᱟᱱ ᱜᱮᱭᱟ ᱟᱨ ᱤᱧ ᱦᱚᱸ ᱦᱚᱭᱛᱚ ᱠᱚ ᱦᱚᱞᱚ ᱠᱚᱪᱚ ᱜᱚᱫᱤᱧ ᱠᱟᱱ ᱜᱮᱭᱟ᱾ ᱟᱹᱰᱤ ᱱᱟᱯᱟᱭ ᱚᱱᱚᱬᱦᱮ ᱦᱩᱭ ᱠᱟᱱᱟ ᱵᱟᱹᱵᱩ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ᱾ ᱟᱨ ᱟᱢ ᱦᱚᱸ ᱟᱢᱟᱜ ᱱᱚᱝᱠᱟ ᱱᱟᱯᱟᱭ ᱱᱟᱯᱟᱭ ᱚᱱᱚᱬᱦᱮ ᱠᱚ ᱟᱹᱜᱩ ᱠᱟᱛᱮ ᱱᱚᱰᱮᱢ ᱦᱤᱡᱩᱜ ᱛᱟᱵᱚᱱᱟ᱾ ᱟᱨ ᱥᱟᱱᱟᱢ ᱠᱚᱵᱚᱱ ᱟᱸᱡᱚᱢᱮᱜᱼᱟ, ᱟᱨ ᱥᱟᱱᱟᱢ ᱠᱚᱞᱮ ᱟᱸᱡᱚᱢᱮᱜᱼᱟ᱾ ᱟᱨ ᱱᱚᱜᱼᱚᱭ ᱡᱮ ᱟᱵᱚ ᱱᱚᱣᱟ ᱢᱮᱞᱟᱝᱠᱤ ᱛᱟᱞᱟᱛᱮ ᱥᱟᱱᱟᱢ ᱦᱚᱲ ᱠᱚᱴᱷᱮᱱ ᱵᱚᱱ ᱥᱮᱴᱮᱨ ᱫᱟᱲᱮᱭᱟᱜ ᱠᱟᱱᱟ ᱤᱭᱩᱴᱤᱭᱩᱵ ᱛᱟᱞᱟᱛᱮ, ᱚᱱᱟ ᱦᱚᱸ ᱟᱹᱰᱤ ᱢᱟᱨᱟᱝ ᱮᱱᱮᱢ ᱠᱟᱱ ᱜᱮᱭᱟ᱾ ᱟᱹᱰᱤ ᱟᱹᱰᱤ ᱥᱟᱨᱦᱟᱣ ᱵᱟᱹᱵᱩ, ᱟᱨᱦᱚᱸ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ ᱟᱨ ᱟᱢ ᱦᱚᱸᱢ ᱥᱮᱴᱮᱨᱚᱜᱼᱟ ᱢᱮᱱᱛᱮ ᱟᱞᱮᱭᱟᱜ ᱟᱸᱥ ᱦᱚᱸ ᱛᱟᱦᱮᱸᱭᱮᱱᱟ᱾ ᱚᱱᱠᱟᱜᱮ ᱟᱸᱡᱚᱢ ᱠᱮᱜᱼᱟ ᱵᱚᱱ ᱚᱱᱟ ᱛᱟᱭᱚᱢ ᱜᱚᱯᱮᱥᱚᱨ ᱢᱟᱱᱰᱤ ᱜᱚᱢᱠᱮᱭᱟᱜ ᱡᱟᱦᱟᱸ ᱨᱟᱱᱰᱤ ᱟᱭᱳ ᱚᱱᱚᱬᱦᱮ᱾ ᱟᱫᱚ ᱱᱚᱣᱟ ᱫᱚ ᱠᱟᱹᱴᱤᱡ ᱮᱴᱠᱮᱴᱚᱬᱮ ᱦᱩᱭ ᱜᱚᱫ ᱮᱱᱟ, ᱦᱚᱭᱛᱚ ᱤᱧ ᱫᱚ ᱵᱟᱹᱧ ᱟᱸᱡᱚᱢ ᱧᱟᱢ ᱟᱠᱟᱫᱼᱟ, ᱱᱮᱴ ᱨᱮᱱᱟᱜ ᱯᱨᱚᱵᱞᱮᱢ ᱦᱩᱭ ᱫᱟᱲᱮᱭᱟᱜᱼᱟ᱾ ᱟᱨ ᱟᱹᱰᱤ ᱱᱟᱯᱟᱭ ᱜᱮ ᱯᱟᱞᱮ ᱚᱱᱚᱬᱦᱮ ᱫᱚ ᱦᱩᱭ ᱞᱮᱱ ᱛᱟᱦᱮᱸᱫ᱾ ᱟᱫᱚ ᱡᱟᱭᱦᱳᱠ, ᱟᱵᱚᱣᱟᱜ ᱠᱚᱯᱟᱲ ᱜᱮ ᱠᱷᱟᱨᱟᱯ ᱛᱟᱦᱮᱸ ᱠᱟᱱᱟ, ᱡᱟᱦᱟᱸ ᱠᱤ ᱵᱟᱵᱚᱱ ᱟᱸᱡᱚᱢ ᱴᱷᱤᱠ ᱫᱟᱲᱮ ᱠᱟᱣᱫᱟ᱾ ᱟᱫᱚ ᱛᱚᱵᱮ ᱨᱮᱦᱚᱸ ᱥᱟᱨᱦᱟᱣ ᱜᱮ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ᱾ ᱟᱨ ᱱᱟᱯᱟᱭ ᱱᱟᱯᱟᱭ ᱚᱱᱚᱬᱦᱮ ᱠᱚ ᱜᱟᱵᱟᱱ ᱠᱟᱛᱮ, ᱜᱟᱞᱟᱝ ᱠᱟᱛᱮ ᱱᱚᱰᱮ ᱞᱟᱹᱭ ᱥᱚᱫᱚᱨ ᱞᱟᱹᱜᱤᱫ ᱟᱞᱮ ᱱᱮᱣᱛᱟ ᱵᱟᱨᱛᱮ ᱦᱚᱸᱞᱮ ᱥᱮᱴᱮᱨᱟ᱾ ᱢᱟ ᱮᱱᱠᱷᱟᱱ ᱥᱟᱨᱦᱟᱣ ᱜᱮ ᱟᱨ ᱥᱟᱶᱛᱮ ᱢᱟᱱᱚᱛ ᱡᱚᱦᱟᱨ᱾ ᱚᱱᱠᱟᱜᱮ ᱢᱩᱪᱟᱹᱫ ᱥᱮᱨᱮᱧ ᱵᱚᱱ ᱟᱸᱡᱚᱢ ᱠᱮᱜᱼᱟ ᱫᱟᱫᱟ ᱡᱟᱱᱚᱠᱤᱱᱟᱛᱷ ᱦᱟᱸᱥᱫᱟᱜ ᱴᱷᱮᱱ ᱠᱷᱚᱱ᱾ ᱢᱟᱲᱟᱝ ᱦᱚᱸ ᱚᱱᱚᱬᱦᱮ ᱞᱟᱹᱭ ᱠᱮᱜᱼᱟᱭ, ᱚᱱᱟ ᱛᱟᱭᱚᱢ ᱥᱮᱨᱮᱧ ᱨᱮᱱᱟᱜ ᱫᱟᱣ ᱦᱚᱸ ᱟᱹᱰᱤ ᱱᱟᱯᱟᱭ ᱱᱚᱰᱮ ᱥᱮᱨᱮᱧᱟᱫ ᱵᱚᱱᱟᱭ᱾ ᱟᱨ ᱞᱤᱴᱷᱩᱨ ᱟᱲᱟᱝ ᱛᱮ ᱡᱟᱣ ᱫᱤᱱ ᱠᱷᱚᱱ ᱜᱮᱵᱚᱱ ᱟᱸᱡᱚᱢ ᱟᱠᱟᱫᱼᱟ, ᱟᱹᱰᱤ ᱱᱟᱯᱟᱭ ᱥᱮᱨᱮᱧ, ᱟᱹᱰᱤ ᱱᱟᱯᱟᱭ ᱱᱟᱯᱟᱭ ᱜᱟᱵᱟᱱ ᱠᱚ᱾ ᱟᱨ ᱱᱚᱜᱼᱚᱭ ᱡᱮ ᱱᱩᱱᱟᱹᱜ ᱪᱮᱦᱨᱟ ᱵᱟᱱᱟᱢ ᱨᱮᱛᱟ ᱛᱟᱞᱟᱛᱮ ᱥᱮᱨᱮᱧ ᱨᱮᱱᱟᱜ ᱨᱟᱹᱲ ᱥᱟᱶ ᱥᱟᱶᱛᱮ ᱱᱚᱰᱮ ᱟᱵᱚ ᱠᱚᱦᱚᱸ ᱢᱤᱫᱴᱟᱝ ᱢᱚᱱᱮ ᱡᱤᱣᱤ ᱨᱮ ᱨᱟᱹᱥᱠᱟᱹᱭ ᱟᱹᱜᱩ ᱦᱚᱪᱚ ᱟᱠᱟᱫ ᱛᱟᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱜᱮ ᱱᱚᱣᱟ ᱟᱠᱷᱲᱟ ᱨᱮ ᱵᱚᱱ ᱦᱮᱡ ᱥᱮᱴᱮᱨᱚᱜ ᱠᱟᱱᱟ, ᱥᱟᱱᱟᱢ ᱠᱚᱜᱮ ᱤᱧ ᱯᱟᱦᱴᱟ ᱠᱷᱚᱱ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛ ᱡᱚᱦᱟᱨᱤᱧ ᱪᱟᱞᱮᱜᱼᱟ ᱟᱨ ᱟᱹᱰᱤ ᱟᱹᱰᱤ ᱥᱟᱨᱦᱟᱣ ᱤᱧ ᱪᱟᱞᱮᱜᱼᱟ᱾ ᱱᱚᱝᱠᱟ ᱜᱮ ᱫᱤᱱᱟᱹᱢ ᱜᱮ ᱱᱚᱝᱠᱟᱱᱟᱜ ᱟᱠᱷᱲᱟ ᱠᱚᱵᱚᱱ ᱥᱟᱯᱲᱟᱣᱟ ᱟᱨ ᱟᱯᱮ ᱥᱟᱱᱟᱢ ᱠᱚᱜᱮ ᱱᱚᱰᱮ ᱫᱩ ᱫᱮᱞᱟ ᱟᱠᱟᱞᱮ ᱛᱟᱦᱮᱱᱟ ᱟᱨ ᱱᱚᱰᱮ ᱟᱯᱮᱭᱟᱜ ᱡᱟᱦᱟᱸ ᱚᱱᱚᱬᱦᱮ ᱱᱚᱰᱮ ᱟᱸᱡᱚᱢ ᱥᱟᱶ ᱥᱟᱶᱛᱮ ᱟᱨ ᱟᱨᱦᱚᱸ ᱮᱴᱟᱜ ᱠᱚᱦᱚᱸ ᱠᱚ ᱟᱸᱡᱚᱢ ᱥᱟᱸᱜᱮᱭᱟ, ᱚᱱᱟ ᱨᱮᱱᱟᱜ ᱡᱟᱦᱟᱸ ᱦᱚᱨ ᱵᱚᱱ ᱦᱚᱨᱟ ᱟᱠᱟᱜᱼᱟ, ᱚᱱᱟ ᱠᱷᱟᱹᱛᱤᱨ ᱥᱟᱱᱟᱢ ᱠᱚᱣᱟᱜ ᱜᱮ ᱞᱟᱹᱠᱛᱤ ᱱᱚᱰᱮ ᱢᱮᱱᱟᱜᱼᱟ᱾ ᱢᱟ ᱮᱱᱠᱷᱟᱱ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱭᱟ᱾ ᱟᱹᱰᱤ ᱟᱹᱰᱤ ᱡᱚᱦᱟᱨ ᱟᱨ ᱫᱤᱱᱟᱹᱢ ᱜᱮ ᱱᱚᱣᱟ ᱟᱠᱷᱲᱟ ᱵᱚᱱ ᱥᱟᱹᱠᱷᱤ ᱥᱚᱵᱷᱟᱭ ᱢᱟ᱾ ᱢᱟ ᱮᱱᱠᱷᱟᱱ ᱥᱟᱱᱟᱢ ᱠᱚ ᱢᱟᱱᱚᱛ ᱡᱚᱦᱟᱨ᱾ ᱟᱸᱡᱚᱢ ᱠᱮᱫᱟ ᱵᱚᱱ ᱛᱮᱦᱮᱧᱟᱜ ᱟᱠᱷᱲᱟ ᱱᱟᱱᱟ ᱦᱩᱱᱟᱹᱨ ᱚᱱᱚᱬᱦᱮ ᱛᱮ ᱥᱟᱯᱲᱟᱣ ᱞᱮᱱ ᱢᱤᱫ ᱢᱚᱡᱽ ᱥᱩᱜᱩᱲ ᱟᱠᱷᱲᱟ ᱥᱟᱶᱛᱮ ᱡᱤᱣᱤ ᱞᱟᱲᱮᱡ ᱢᱚᱱᱮ ᱪᱮᱨᱮᱡ ᱥᱮᱨᱮᱧ ᱨᱟᱥᱮ ᱦᱚᱸᱵᱚᱱ ᱪᱮᱯᱮᱡ ᱦᱟᱯᱟᱴᱤᱧ ᱟᱱᱟ᱾ ᱢᱩᱪᱟᱹᱫ ᱨᱮ ᱢᱩᱪᱟᱹᱫ ᱠᱟᱛᱷᱟ ᱥᱮ ᱥᱟᱨᱦᱟᱣ ᱨᱮᱱᱟᱜ ᱪᱟᱞ ᱦᱚᱸ ᱢᱟᱱᱚᱛᱤᱭᱟᱹ ᱪᱤᱱᱢᱚᱭ ᱢᱟᱨᱟᱱᱰᱤ ᱚᱲᱮ ᱚᱲᱯᱟᱛ ᱴᱷᱟᱢ ᱴᱷᱟᱢ ᱥᱤᱵᱤᱞ ᱥᱚᱲᱚᱢ ᱨᱟᱦᱟᱛᱮ ᱥᱟᱨᱦᱟᱣ ᱠᱮᱫ ᱵᱚᱱᱟ᱾ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱯᱟᱦᱴᱟ ᱟᱠᱷᱲᱟ ᱯᱟᱦᱴᱟ ᱠᱷᱚᱱᱟᱜ ᱞᱟᱥᱟᱲᱦᱮᱫ ᱜᱮ ᱛᱟᱦᱮᱸᱭᱮᱱᱟ ᱥᱚᱱᱚᱛ ᱫᱩᱞᱟᱹᱲ᱾ ᱛᱟᱭᱚᱢ ᱫᱟᱨᱟᱢ ᱦᱚᱸ ᱥᱮᱴᱮᱨ ᱞᱟᱹᱜᱤᱫ ᱱᱚᱝᱠᱟ ᱜᱮ ᱱᱮᱣᱛᱟ ᱱᱮᱦᱚᱨ ᱛᱟᱦᱮᱸᱭᱮᱱᱟ᱾ ᱟᱫᱚ ᱚᱠᱛᱚ ᱦᱚᱸ ᱟᱹᱰᱤ ᱛᱮᱫ ᱯᱚᱞᱚᱢ ᱟᱠᱟᱱᱟ, ᱵᱮᱥᱤ ᱠᱟᱛᱷᱟ ᱨᱚᱲ ᱨᱮᱭᱟᱜ ᱚᱠᱛᱚ ᱵᱟᱹᱱᱩᱜ ᱛᱟᱵᱚᱱᱟ᱾ ᱱᱤᱛᱚᱜ ᱫᱚ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱡᱩᱫᱤ ᱥᱮᱴᱮᱨ ᱢᱮᱱᱟᱭᱟ ᱥᱮ ᱥᱮᱞᱮᱫ ᱢᱮᱱᱟᱭ ᱠᱷᱟᱱ, ᱠᱷᱟᱴᱚ ᱢᱟᱪᱷᱟᱛᱮ ᱵᱟᱨ ᱠᱟᱛᱷᱟ ᱞᱟᱹᱭ ᱞᱟᱹᱜᱤᱫ ᱤᱧ ᱫᱩ ᱫᱮᱞᱟᱣᱟᱭ ᱠᱟᱱᱟ᱾ ᱥᱟᱨᱦᱟᱣ ᱜᱮ ᱫᱟᱫᱟ, ᱡᱚᱦᱟᱨ ᱜᱮ᱾ ᱦᱮᱸ, ᱡᱚᱦᱟᱨ ᱜᱮ᱾ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱡᱩᱫᱤ ᱜᱟᱛᱮ ᱢᱮᱥᱟ ᱢᱮᱱᱟᱢᱟ, ᱢᱩᱪᱟᱹᱫ ᱨᱮ ᱵᱟᱨ ᱠᱟᱛᱷᱟ ᱟᱢᱟᱜ ᱢᱚᱪᱟ ᱠᱷᱚᱱ ᱟᱸᱡᱚᱢ᱾ ᱥᱟᱱᱟᱢ ᱠᱚ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱛᱮᱦᱮᱧ ᱫᱚ ᱟᱵᱚᱱ 32 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱦᱩᱭ ᱥᱟᱹᱛ ᱮᱱᱟ᱾ ᱛᱚ ᱛᱮᱦᱮᱧ ᱡᱟᱦᱟᱸᱭ ᱠᱚᱵᱚᱱ ᱜᱟᱛᱮ ᱢᱮᱥᱟ ᱞᱮᱱᱟ, ᱩᱱᱠᱩ ᱥᱟᱱᱟᱢ ᱚᱱᱚᱬᱦᱤᱭᱟᱹ ᱠᱚ ᱟᱨ ᱥᱟᱱᱟᱢ ᱜᱟᱞᱚᱪᱤᱭᱟᱹ ᱠᱚ ᱥᱟᱨᱦᱟᱣ ᱮᱢ ᱦᱩᱭᱩᱜ ᱠᱟᱱᱟ᱾ ᱟᱨ ᱥᱟᱨᱦᱟᱣ ᱮᱢ ᱠᱟᱛᱮ ᱩᱱᱠᱩ ᱴᱷᱮᱱ ᱦᱚᱸ ᱤᱧ ᱱᱚᱣᱟ ᱟᱠᱷᱲᱟᱭ ᱨᱤᱱ ᱠᱟᱱᱟ ᱢᱮᱱᱛᱮ ᱱᱚᱝᱠᱟᱱᱟᱜ ᱢᱤᱫᱴᱟᱝ ᱟᱵᱚᱱᱟᱜ ᱟᱠᱷᱲᱟ ᱯᱟᱦᱴᱟ ᱠᱷᱚᱱ ᱛᱟᱦᱮᱱ ᱠᱟᱱᱟ ᱠᱟᱛᱷᱟ ᱫᱚ᱾ ᱛᱚ ᱛᱮᱦᱮᱧ ᱢᱤᱫ ᱠᱟᱛᱷᱟ ᱜᱮ ᱱᱚᱰᱮᱧ ᱞᱟᱹᱭᱟ, ᱟᱹᱰᱤ ᱱᱟᱯᱟᱭ ᱚᱱᱚᱬᱦᱮ ᱜᱮ ᱦᱮᱡ ᱥᱮᱴᱮᱨᱚᱜ ᱠᱟᱱ ᱛᱟᱵᱚᱱᱟ᱾ ᱟᱨ ᱚᱱᱚᱬᱦᱮ ᱥᱟᱶᱛᱮ ᱡᱟᱦᱟᱱ ᱠᱟᱛᱷᱟ ᱚᱱᱚᱬᱦᱮ ᱵᱟᱠᱷᱨᱟ ᱛᱮᱵᱚᱱ ᱜᱟᱞᱢᱟᱨᱟᱣ ᱠᱮᱫᱟ, ᱥᱮ ᱚᱱᱟ ᱨᱮᱱᱟᱜ ᱢᱤᱫᱴᱟᱝ ᱠᱟᱛᱮ ᱛᱟᱦᱮᱱᱟ ᱯᱨᱚᱛᱮᱠ ᱪᱟᱸᱫᱚ ᱠᱮ ᱪᱟᱸᱫᱚ ᱜᱮ, ᱱᱚᱣᱟ ᱟᱨᱚ ᱵᱚᱱ ᱟᱹᱜᱩ ᱠᱚᱣᱟ, ᱡᱟᱦᱟᱸᱭ ᱠᱚ ᱮᱱᱛᱮ ᱚᱱᱠᱟᱱ ᱠᱟᱹᱡ ᱠᱟᱹᱡ ᱚᱱᱚᱬᱦᱮ ᱥᱚᱢᱵᱚᱱᱫᱷᱮ ᱠᱚ ᱩᱱᱠᱩ ᱠᱚ ᱵᱟᱲᱟᱭᱟ᱾ ᱱᱤᱭᱟᱹ ᱫᱷᱟᱣ ᱫᱚ ᱪᱷᱚᱱᱫᱚ ᱪᱮᱛᱟᱱ ᱨᱮ ᱜᱟᱞᱢᱟᱨᱟᱣ ᱛᱟᱦᱮᱸ ᱠᱟᱱ ᱛᱟᱦᱮᱸᱫ, ᱚᱱᱟ ᱪᱷᱚᱱᱫᱚ ᱜᱮ ᱟᱵᱚᱱᱮ ᱜᱟᱞᱢᱟᱨᱟᱣ ᱟᱸᱡᱚᱢᱟᱫ ᱵᱚᱱᱟ ᱢᱟᱱᱚᱛᱟᱱ ᱥᱚᱞᱤᱡᱟᱱᱚᱱᱫᱚ ᱦᱟᱸᱥᱫᱟ ᱜᱚᱢᱠᱮ, ᱪᱷᱚᱱᱫᱚ ᱤᱫᱤ ᱠᱟᱛᱮ᱾ ᱪᱷᱚᱱᱫᱚ ᱚᱱᱚᱬᱦᱮ ᱫᱚ ᱪᱮᱫ ᱵᱚᱱ, ᱚᱠᱟ ᱨᱚᱠᱚᱢ ᱛᱮ ᱜᱟᱵᱟᱱᱚᱜᱼᱟ ᱮᱵᱚᱝ ᱚᱠᱟ ᱨᱚᱠᱚᱢ ᱛᱮ ᱟᱵᱚᱱ ᱴᱷᱮᱱ ᱦᱩᱭᱩᱜᱼᱟ, ᱦᱩᱭ ᱫᱟᱲᱮᱭᱟᱜᱼᱟ, ᱚᱱᱟ ᱨᱮᱱᱟᱜ ᱢᱤᱫᱴᱟᱝ ᱨᱟᱥᱟ ᱨᱮᱱᱟᱜ ᱠᱟᱛᱷᱟ ᱟᱨ ᱪᱮᱫ ᱪᱮᱫ ᱠᱚ ᱛᱟᱦᱮᱸ ᱫᱟᱲᱮᱭᱟᱜᱼᱟ, ᱚᱱᱟ ᱪᱷᱚᱱᱫᱚ ᱪᱮᱛᱟᱱ ᱨᱮ ᱚᱱᱟᱜᱮ ᱠᱟᱹᱡ ᱮ ᱞᱟᱹᱭ ᱟᱸᱡᱚᱢᱟᱫ ᱵᱚᱱᱟ ᱠᱷᱟᱴᱚ ᱢᱟᱪᱷᱟᱛᱮ᱾ ᱱᱤᱭᱟᱹ ᱛᱟᱭᱱᱚᱢ ᱫᱚ ᱟᱨᱦᱚᱸ ᱦᱤᱡᱩᱜ ᱟᱠᱚ ᱡᱟᱦᱟᱸᱭ ᱜᱮᱵᱚᱱ ᱦᱟᱸᱜ ᱠᱷᱟᱱ ᱵᱚᱱ ᱟᱹᱜᱩ ᱠᱚᱣᱟ, ᱩᱱ ᱫᱚ ᱟᱵᱚᱱᱟᱜ ᱛᱟᱦᱮᱱᱟ ᱱᱟᱝ ᱥᱤᱢᱵᱚᱞ ᱪᱮᱛᱟᱱ ᱨᱮ ᱢᱤᱫᱴᱟᱝ ᱜᱟᱞᱢᱟᱨᱟᱣ ᱛᱟᱦᱮᱱᱟ᱾ ᱱᱤᱭᱟᱹ ᱛᱟᱭᱱᱚᱢᱟᱜ ᱫᱟᱨᱟᱭ ᱠᱟᱱ ᱜᱮ ᱥᱤᱢᱵᱚᱞ, ᱡᱟᱦᱟᱸ ᱫᱚᱵᱚᱱ ᱢᱮᱛᱟᱜ ᱠᱟᱱᱟ ᱯᱨᱚᱛᱤᱠᱤ ᱪᱮᱛᱟᱱ ᱨᱮ ᱢᱤᱫᱴᱟᱝ, ᱯᱨᱚᱛᱤᱠ ᱪᱮᱛᱟᱱ ᱨᱮ ᱢᱤᱫᱴᱟᱝ ᱟᱞᱳᱪᱚᱱᱟ ᱜᱟᱞᱢᱟᱨᱟᱣ ᱚᱱᱠᱟᱱᱟᱜ ᱛᱟᱦᱮᱸ ᱫᱟᱲᱮᱭᱟᱜᱼᱟ᱾ ᱟᱫᱚ ᱢᱤᱫᱴᱟᱝ ᱱᱮᱦᱚᱨ ᱱᱚᱰᱮ, ᱫᱩᱠ ᱨᱮᱱᱟᱜ ᱱᱮᱦᱚᱨ ᱢᱤᱫᱴᱟᱝ ᱤᱧ ᱞᱟᱹᱭᱫᱟ᱾ ᱱᱚᱰᱮ ᱫᱚ ᱟᱵᱚ ᱱᱚᱣᱟ ᱟᱠᱷᱲᱟ ᱡᱟᱦᱟᱸ ᱪᱟᱞᱟᱜ ᱠᱟᱱᱟ ᱥᱮᱵᱚᱱ ᱪᱟᱞᱟᱣ ᱦᱚᱪᱚᱭᱮᱫᱟ ᱱᱟᱝ ᱛᱮᱦᱮᱧ ᱫᱷᱟᱹᱨᱤᱡ ᱛᱮ, ᱛᱚ ᱱᱚᱰᱮ ᱫᱚ ᱠᱟᱹᱡ ᱪᱚᱴᱚᱠ ᱠᱟᱹᱡ ᱵᱚᱱ ᱢᱩᱠᱷᱚᱥᱛᱚ ᱠᱟᱜᱼᱟ ᱤᱭᱟᱹ ᱠᱚ, ᱱᱚᱣᱟ ᱚᱱᱚᱬᱦᱮ ᱠᱚ᱾ ᱟᱫᱚ ᱵᱟᱠᱷᱟᱡ ᱦᱟᱸᱜ ᱨᱮᱠᱚᱨᱰᱤᱝ ᱞᱮᱱᱠᱷᱟᱱ ᱤᱭᱩᱴᱤᱭᱩᱵ ᱨᱮ, ᱩᱱ ᱫᱚ ᱟᱸᱡᱚᱢ ᱡᱚᱝ ᱛᱮ ᱚᱱᱟ ᱦᱚᱸ ᱛᱚ ᱡᱩᱛ ᱵᱟᱝ ᱵᱩᱡᱷᱟᱹᱜᱼᱟ ᱡᱚᱛᱚ ᱦᱚᱲᱟᱜ᱾ ᱚᱱᱟ ᱥᱮᱫ ᱞᱮᱠᱟᱛᱮ ᱢᱤᱫᱴᱟᱝ ᱡᱤᱱᱤᱥ ᱤᱧ ᱞᱟᱹᱭᱟ, ᱞᱟᱦᱟ ᱠᱷᱚᱱ ᱜᱮ ᱠᱤᱱᱛᱩ ᱯᱨᱚᱥᱛᱩᱛ ᱠᱟᱛᱮ, ᱛᱮᱭᱟᱨᱚᱜ ᱠᱟᱛᱮ ᱦᱤᱡᱩᱜ ᱛᱟᱵᱚᱱ ᱯᱮ᱾ ᱡᱮ ᱛᱮᱭᱟᱨ ᱠᱟᱛᱮ ᱦᱮᱡ ᱞᱮᱱᱠᱷᱟᱱ ᱫᱚ ᱟᱯᱮ ᱜᱮᱯᱮ ᱟᱸᱡᱚᱢᱟ ᱡᱚᱠᱷᱚᱱ ᱜᱮ ᱚᱱᱟ ᱤᱭᱩᱴᱤᱭᱩᱵ ᱨᱮ, ᱮᱱᱠᱷᱟᱱ ᱜᱮ ᱡᱩᱛ ᱯᱮ ᱵᱩᱡᱷᱟᱹᱣ ᱧᱟᱢᱟ᱾ ᱮᱵᱚᱝ ᱱᱚᱣᱟ ᱟᱠᱷᱲᱟ ᱦᱚᱸ ᱟᱨᱦᱚᱸ ᱪᱮᱴᱷᱟᱜᱼᱟ, ᱵᱷᱟᱜᱮ ᱞᱮᱠᱟᱜᱼᱟ ᱢᱮᱱᱛᱮ ᱤᱧᱤᱧ ᱢᱚᱱᱮᱭᱟ᱾ ᱛᱚ ᱚᱱᱟ ᱨᱮᱱᱟᱜ ᱠᱟᱛᱷᱟ ᱫᱚ ᱟᱵᱚᱱ ᱵᱷᱤᱛᱤᱨ ᱨᱮᱜᱮ ᱥᱟᱱᱟᱢ ᱦᱚᱲ ᱡᱩᱫᱤ ᱵᱚᱱ ᱱᱚᱣᱟ ᱠᱟᱹᱢᱤ ᱦᱚᱨᱟ ᱨᱮᱵᱚᱱ ᱛᱟᱦᱮᱱᱟ, ᱛᱟᱦᱞᱮ ᱚᱱᱟ ᱡᱤᱱᱤᱥ ᱫᱚ ᱦᱩᱭ ᱫᱟᱲᱮᱭᱟᱜᱼᱟ᱾ ᱛᱚ ᱟᱵᱚᱱ ᱦᱚᱸᱛᱚ ᱥᱩᱜᱩᱲ ᱢᱤᱫᱴᱟᱝ ᱡᱤᱱᱤᱥ ᱵᱚᱱ ᱠᱷᱚᱡᱚᱜ ᱠᱟᱱ ᱜᱮᱭᱟ ᱟᱠᱷᱲᱟ ᱢᱟᱫᱽᱫᱷᱚᱢ ᱛᱮ᱾ ᱟᱨ ᱱᱚᱣᱟ ᱠᱚᱫᱚ ᱠᱤᱱᱛᱩ ᱱᱤᱡᱮ ᱜᱮ ᱰᱤᱥᱤᱯᱞᱤᱱ ᱢᱤᱫᱴᱟᱝ ᱪᱟᱞᱟᱣ ᱤᱫᱤ ᱨᱮᱱᱟᱜ ᱠᱟᱛᱷᱟ ᱛᱟᱦᱮᱱ ᱛᱟᱵᱚᱱᱟ᱾ ᱟᱨ ᱱᱚᱰᱮ ᱫᱚ ᱢᱤᱫᱴᱟᱝ ᱡᱤᱱᱤᱥ ᱱᱚᱣᱟ, ᱚᱱᱮ ᱡᱮ ᱨᱮᱠᱚᱨᱰ ᱨᱮ ᱵᱚᱞᱚᱱ ᱠᱟᱱᱟ, ᱟᱸᱡᱚᱢᱚᱜ ᱠᱟᱱᱟ ᱤᱧᱟᱹᱜ ᱠᱟᱛᱷᱟ, ᱚᱱᱠᱟᱱᱟᱜ ᱠᱟᱛᱷᱟ ᱫᱚ ᱦᱟᱹᱯᱤ ᱦᱟᱛᱟᱲ ᱠᱟᱜᱼᱟ ᱵᱚᱱ᱾ ᱠᱟᱨᱚᱱ ᱩᱱᱤ ᱫᱚ ᱡᱟᱦᱟᱸᱭ ᱥᱚᱧᱪᱟᱞᱚᱠ, ᱩᱱᱤ ᱟᱡ ᱛᱮᱜᱮ ᱵᱩᱡᱷᱟᱹᱣᱟᱭ ᱡᱮ ᱵᱟᱝ ᱟᱸᱡᱚᱢᱚᱜ ᱠᱟᱱ ᱠᱷᱟᱱ, ᱟᱫᱚ ᱚᱸᱰᱮ ᱫᱚ ᱩᱱᱤ ᱜᱮ ᱦᱟᱸᱜ ᱮ ᱞᱟᱹᱭᱟ, "ᱵᱟᱝ ᱟᱸᱡᱚᱢᱚᱜ ᱠᱟᱱ ᱛᱟᱢᱟ ᱟᱢᱟᱜ ᱠᱟᱛᱷᱟ ᱠᱚ, ᱢᱟ ᱟᱨ ᱮᱴᱟᱜ ᱨᱚᱠᱚᱢ ᱛᱮ ᱟᱨᱦᱚᱸ ᱞᱟᱹᱭ ᱢᱮ᱾" ᱟᱨ ᱱᱮᱴ ᱠᱚ ᱡᱩᱫᱤ ᱪᱟᱵᱟᱜᱼᱟ ᱱᱟᱝ ᱥᱮ ᱡᱟᱦᱟᱱᱟᱜ ᱜᱚᱱᱰᱚᱜᱳᱞᱚᱜᱼᱟ, ᱚᱱᱟ ᱨᱮᱱᱟᱜ ᱫᱚ ᱞᱟᱹᱭ ᱨᱮᱱᱟᱜ ᱫᱚ ᱪᱮᱫ ᱦᱚᱸ ᱵᱟᱹᱱᱩᱜᱼᱟ᱾ ᱚᱸᱰᱮ ᱫᱚ ᱮᱱᱦᱤᱞᱳᱜ ᱫᱚ ᱚᱱᱟ ᱢᱟ ᱦᱮᱸᱜᱮ᱾ ᱱᱚᱜᱼᱚ ᱱᱚᱝᱠᱟᱱᱟᱜ ᱠᱟᱛᱷᱟ ᱠᱚ ᱟᱵᱚᱱ ᱛᱮᱦᱮᱧ ᱱᱤᱭᱟᱹᱜᱤᱧ ᱞᱟᱹᱭᱫᱟ, ᱫᱟᱨᱟᱭ ᱠᱟᱱ ᱫᱤᱱ ᱨᱮ ᱟᱵᱚᱱ ᱡᱚᱠᱷᱚᱱ ᱵᱚᱱ ᱯᱨᱳᱜᱨᱟᱢᱟ, ᱱᱚᱜᱼᱚ ᱱᱚᱣᱟ ᱥᱮᱫ ᱫᱤᱥᱟᱹ ᱫᱚᱦᱚ ᱦᱩᱭᱩᱜ ᱛᱟᱵᱚᱱᱟ ᱡᱮ ᱟᱵᱚᱱᱟᱜ ᱡᱟᱦᱟᱸ ᱨᱮᱠᱚᱨᱰᱤᱝᱚᱜ ᱠᱟᱱᱟ, ᱱᱚᱣᱟ ᱨᱮᱠᱚᱨᱰᱤᱝ ᱴᱟᱜ ᱡᱮᱱᱚ ᱵᱷᱟᱜᱮ ᱞᱮᱠᱟ ᱟᱸᱡᱚᱢ ᱧᱟᱢᱚᱜ ᱢᱟ᱾ ᱱᱟᱦᱟᱜ ᱯᱚᱨᱮᱛᱮ ᱡᱚᱠᱷᱚᱱ ᱵᱚᱱ ᱟᱸᱡᱚᱢᱟ, ᱩᱱ ᱥᱚᱢᱚᱭ᱾ ᱱᱤᱭᱟᱹ ᱢᱮᱱ ᱠᱟᱛᱮ ᱜᱮ ᱛᱮᱦᱮᱧᱟᱜ ᱜᱟᱞᱢᱟᱨᱟᱣ ᱫᱚ ᱤᱧ ᱫᱚᱧ ᱢᱩᱪᱟᱹᱫ ᱠᱮᱫᱟ᱾ ᱟᱹᱰᱤ ᱟᱹᱰᱤ ᱧᱤᱫᱟᱹ ᱜᱚᱫ ᱟᱠᱟᱱᱟ, ᱟᱫᱚ ᱵᱟᱵᱚᱱ ᱜᱟᱞᱢᱟᱨᱟᱣᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ, ᱡᱚᱦᱟᱨ ᱛᱟᱦᱮᱸᱭᱮᱱᱟ᱾ ᱟᱸᱡᱚᱢ ᱠᱮᱫᱟ ᱵᱚᱱ ᱜᱚᱱᱚᱝᱟᱱ ᱠᱟᱛᱷᱟ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤᱪᱚᱨᱚᱱ ᱦᱟᱸᱥᱫᱟ ᱢᱚᱪᱟ ᱠᱷᱚᱱᱟᱜ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱟᱫᱚ ᱱᱚᱜᱼᱚᱭ ᱱᱚᱝᱠᱟᱱ ᱨᱟᱹᱥᱠᱟᱹ ᱨᱚᱢᱚᱡᱽ, ᱦᱮᱥᱮᱡ ᱥᱮᱠᱮᱡ, ᱨᱟᱜ ᱞᱟᱸᱫᱟ, ᱟᱹᱠᱤᱞ ᱜᱮᱭᱟᱱ, ᱫᱤᱥ ᱦᱩᱫᱤᱥ ᱛᱟᱞᱟᱛᱮ ᱥᱟᱯᱲᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱞᱚᱵᱚᱱ ᱮᱸᱰᱮᱞ ᱢᱟ᱾ ᱱᱮᱣᱛᱟ ᱛᱟᱦᱮᱸᱭᱮᱱᱟ ᱪᱟᱸᱫᱳᱠᱤᱭᱟᱹ ᱱᱚᱣᱟ ᱟᱠᱷᱲᱟ ᱨᱮ ᱜᱟᱛᱮ ᱢᱮᱥᱟ ᱠᱟᱛᱮ, ᱜᱟᱛᱮ ᱢᱮᱥᱟ ᱞᱟᱹᱜᱤᱫ ᱥᱟᱱᱟᱢ ᱚᱱᱚᱞᱤᱭᱟᱹ, ᱚᱱᱚᱲᱦᱤᱭᱟᱹ, ᱨᱩᱥᱤᱠᱟ, ᱟᱸᱡᱚᱢᱤᱭᱟᱹ ᱥᱟᱱᱟᱢ ᱠᱚᱜᱮ ᱜᱟᱛᱮ ᱜᱟᱯᱟᱛᱮ ᱰᱚᱰᱮ ᱰᱚᱯᱚᱰᱮ ᱟᱨᱛᱟ ᱜᱚᱢ ᱞᱮᱠᱟ ᱢᱟᱰᱨᱟᱣ ᱠᱟᱛᱮ ᱫᱚᱢᱮᱞ ᱫᱚᱢᱮᱞ ᱥᱮᱴᱮᱨᱚᱜ ᱛᱟᱵᱚᱱ ᱯᱮ, ᱥᱮᱞᱮᱫᱚᱜ ᱛᱟᱵᱚᱱ ᱯᱮ᱾ ᱟᱠᱷᱲᱟ ᱫᱚ ᱡᱤᱭᱟᱹᱲ ᱵᱚᱱ ᱫᱚᱦᱚᱭ ᱜᱮᱭᱟ᱾ ᱵᱩᱨᱩ ᱡᱷᱟᱨᱱᱟ ᱜᱟᱰᱟ ᱞᱮᱠᱟ ᱡᱟᱣᱜᱮ ᱞᱤᱸᱜᱤ ᱟᱠᱟ ᱛᱟᱦᱮᱱᱟ ᱵᱚᱦᱚᱲᱮ ᱯᱚᱦᱚᱲ᱾ ᱢᱟ ᱛᱚᱵᱮ ᱛᱮᱦᱮᱧ ᱫᱚ ᱤᱱᱟᱹᱜ ᱜᱮᱧ ᱨᱚᱲ᱾ ᱡᱚᱦᱟᱨ᱾ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱡᱚᱦᱟᱨ ᱜᱮ, ᱛᱮᱦᱮᱧ ᱫᱚ ᱤᱱᱟᱹᱜ ᱜᱮ, ᱟᱹᱰᱤ ᱧᱤᱫᱟᱹ᱾ ᱦᱮᱸ, ᱦᱮᱸ, ᱦᱮᱸ᱾